ᱛᱟᱞᱟ ᱢᱟᱹᱭ, ᱛᱟᱞᱟ ᱢᱟᱹᱭ᱾ ᱦᱮᱸ ᱫᱟ᱾ ᱦᱮᱸ, ᱪᱮᱫ ᱞᱮᱠᱟ ᱠᱷᱮᱞ ᱠᱚ ᱮᱦᱚᱵ ᱡᱟᱣᱨᱟᱭᱟ? ᱥᱮ ᱟᱨ ᱠᱤᱪᱷᱩ ᱜᱷᱟᱹᱲᱤᱡ ᱠᱚ ᱛᱟᱦᱮᱸ ᱠᱚᱜᱼᱟ? ᱯᱮᱲᱟ ᱢᱟ ᱛᱟᱵᱚ ᱠᱚ ᱥᱮᱴᱮᱨ ᱮᱱᱟ᱾ ᱦᱳᱭ, ᱚᱱᱟᱜᱤᱧ ᱢᱮᱱᱮᱫᱼᱟ᱾ ᱮᱦᱚᱵ ᱡᱟᱣᱨᱟᱭᱟᱵᱚᱱ, ᱡᱟᱦᱟᱸᱭ ᱜᱮ ᱦᱟᱸᱜ ᱛᱟᱭᱚᱢ ᱛᱮᱠᱚ ᱡᱩᱲᱟᱹᱜᱼᱟ᱾ ᱜᱟᱱᱚᱜ ᱜᱮᱭᱟ᱾ ᱟᱪᱪᱷᱟ᱾ ᱵᱟᱠᱷᱟᱱ 5 ᱢᱤᱱᱤᱴ ᱢᱟ ᱟᱨ 5 ᱢᱤᱱᱤᱴ ᱜᱟᱱ᱾ 5 ᱢᱤᱱᱤᱴ ᱜᱟᱱ ᱛᱟᱺᱜᱤ ᱧᱚᱜ ᱢᱟ ᱵᱟᱠᱷᱟᱱ᱾ ᱟᱪᱪᱷᱟ, ᱴᱷᱤᱠ ᱜᱮᱭᱟ᱾ ᱟᱹᱰᱤ ᱠᱚ ᱠᱚᱢ ᱜᱮᱭᱟ᱾ ᱥᱟᱱᱟᱢ ᱠᱚ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ᱾ हो गया? जा रहा है। कहाँ जा रहा है? इधर, इधर। तीन तो यहाँ से हो जाएगा। क्या दिखा रहे हो ना? हमको नहीं पता, कीबोर्ड कोई दिक्कत कर रहा है इसमें। क्या पता। तो छोड़ देंगे तो नहीं दिखेगा, सो हटा देंगे ना, नहीं दिखेगा। 45 ᱡᱟᱦᱟᱸ ᱞᱮᱠᱟ ᱜᱮ ᱦᱩᱭᱩᱜᱼᱟ, ᱮᱦᱚᱵ᱾ ᱴᱷᱤᱠ᱾ ᱟᱫᱚ ᱟᱠᱷᱲᱟ ᱵᱚ ᱮᱦᱚᱵ ᱮᱫᱟ᱾ ᱛᱟᱞᱟᱝ ᱢᱮ᱾ ᱦᱳᱭ ᱫᱟ᱾ ᱮᱦᱚᱵ ᱡᱟᱨᱣᱟᱭᱟᱵᱚᱱ᱾ ᱦᱳᱭ, ᱦᱳᱭ, ᱛᱟᱦᱚᱞᱮ ᱜᱮ ᱱᱟᱜ ᱠᱚ ᱡᱩᱲᱟᱹᱜ ᱟᱠᱚ, ᱧᱮᱞᱟᱵᱚᱱ, ᱦᱳᱭ᱾ ᱴᱷᱤᱠ ᱜᱮᱭᱟ᱾ ᱛᱮᱦᱮᱧ ᱧᱩᱦᱩᱢ ᱢᱟᱦᱟ 5 ᱢᱟᱨᱪ 2022, ᱟᱭᱥᱣᱟ ᱯᱩᱨᱵᱤ ᱥᱤᱝᱵᱷᱩᱢ ᱟᱨ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱫᱤᱥᱚᱢ ᱡᱷᱟᱲᱠᱷᱚᱸᱰᱤ ᱦᱚᱛᱮᱛᱮ ᱥᱟᱯᱲᱟᱣ ᱟᱠᱟᱫ ᱣᱮᱵᱤᱱᱟᱨ ᱦᱚᱛᱮᱛᱮ ᱢᱤᱫ ᱥᱟᱶᱦᱮᱫ ᱟᱠᱷᱲᱟ, ᱡᱟᱦᱟᱸ ᱨᱮᱭᱟᱜ ᱥᱟᱛᱟᱢ ᱫᱚ ᱦᱩᱭᱩᱜ ᱠᱟᱱᱟ ᱵᱟᱦᱟ ᱵᱚᱸᱜᱟ᱾ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮᱧ ᱟᱛᱟᱝ ᱫᱟᱨᱟᱢᱮᱫ ᱵᱚᱱᱟ᱾ ᱟᱨ ᱱᱚᱣᱟ ᱥᱟᱶᱦᱮᱫ ᱟᱠᱷᱲᱟ ᱨᱮ ᱛᱮᱦᱮᱧ ᱟᱵᱚ ᱢᱟᱨᱟᱝ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱢᱟᱹᱱ ᱞᱚᱪᱷᱢᱚᱱ ᱠᱤᱥᱠᱩ ᱜᱚᱢᱠᱮ, ᱯᱟᱨᱥᱮᱛ ᱵᱷᱟᱨᱚᱛ ᱡᱟᱠᱟᱛ ᱚᱱᱚᱞᱤᱭᱟᱹ ᱜᱟᱶᱛᱟ᱾ ᱟᱨ ᱢᱟᱹᱱᱟᱱ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱢᱟᱹᱱ ᱯᱤᱛᱟᱢᱵᱚᱨ ᱢᱟᱹᱡᱷᱤ, ᱡᱚᱜᱚ ᱯᱟᱨᱥᱮᱛ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ᱾ ᱚᱱᱟ ᱥᱟᱶᱛᱮ ᱡᱟᱦᱟᱸ ᱜᱮ ᱥᱮᱱᱴᱨᱟᱞ ᱠᱚᱢᱤᱴᱤ ᱨᱮ ᱡᱩᱫᱤ ᱵᱚᱱ ᱥᱮᱴᱮᱨ ᱟᱠᱟᱱᱟ ᱵᱚᱱ, ᱡᱟᱦᱟᱸ ᱜᱮ ᱵᱚᱱ ᱥᱮᱞᱮᱫ ᱟᱠᱟᱱᱟ, ᱥᱟᱱᱟᱢ ᱠᱚᱜᱮᱞᱤᱧ ᱟᱛᱟᱝ ᱫᱟᱨᱟᱢᱮᱫ ᱵᱚᱱᱟ᱾ ᱟᱨ ᱛᱮᱦᱮᱧᱟᱜ ᱱᱚᱣᱟ ᱡᱟᱦᱟᱸ ᱥᱟᱶᱦᱮᱫ ᱟᱠᱷᱲᱟ ᱠᱟᱱᱟ, ᱱᱚᱣᱟ ᱨᱮᱫᱚ ᱜᱟᱞᱚᱪᱤᱭᱟᱹ ᱞᱮᱠᱟᱛᱮ ᱥᱮᱞᱮᱫ ᱢᱮᱱᱟᱜ ᱠᱚᱣᱟ ᱯᱨᱚᱯᱷᱮᱥᱚᱨ ᱨᱟᱢᱚ ᱴᱩᱰᱩ, ᱟᱨ ᱫᱚᱥᱟᱨ ᱨᱮᱫᱚ ᱢᱟᱹᱱᱤᱡ ᱡᱚᱵᱟ ᱢᱩᱨᱢᱩ, ᱧᱩᱛᱩᱢᱟᱱ ᱚᱱᱚᱞᱤᱭᱟᱹ, ᱟᱨ ᱛᱮᱥᱟᱨ ᱫᱚ ᱞᱮᱫᱮᱢ ᱢᱟᱨᱰᱤ, ᱡᱟᱦᱟᱸᱭ ᱫᱚ ᱱᱟᱭᱠᱮ ᱥᱟᱶᱛᱮ ᱥᱟᱶᱛᱟ ᱥᱩᱥᱟᱹᱨᱤᱭᱟᱹ ᱠᱟᱱᱟᱭ᱾ ᱟᱫᱚ ᱛᱮᱦᱮᱧᱟᱜ ᱱᱚᱣᱟ ᱟᱠᱷᱲᱟ ᱱᱟᱭᱛᱮ ᱱᱟᱯᱟᱭ ᱛᱮ ᱥᱟᱨ ᱥᱟᱹᱜᱩᱱ ᱠᱚᱜ ᱞᱟᱹᱜᱤᱫ ᱱᱮᱦᱚᱨ ᱠᱚᱣᱟᱹᱧ ᱵᱤᱫᱩ ᱪᱟᱸᱫᱟᱱ ᱫᱷᱚᱨᱚᱢ ᱛᱷᱟᱱ ᱨᱤᱱ ᱡᱟᱦᱟᱸ ᱥᱮᱞᱮᱫᱤᱭᱟᱹ ᱠᱚ ᱢᱮᱱᱟᱜ ᱠᱚᱣᱟ, ᱩᱱᱠᱩ ᱴᱷᱮᱱ ᱱᱮᱦᱚᱨ ᱠᱚᱣᱟ ᱡᱮ ᱛᱮᱦᱮᱧᱟᱜ ᱱᱚᱣᱟ ᱦᱤᱛᱟᱹᱞ ᱚᱬᱦᱮ ᱠᱟᱛᱮ ᱛᱮᱦᱮᱧᱟᱜ ᱱᱚᱣᱟ ᱟᱠᱷᱲᱟ ᱵᱚᱱ ᱥᱟᱨ ᱥᱟᱹᱜᱩᱱᱟᱜᱼᱟ᱾ ᱵᱤᱫᱩ ᱪᱟᱸᱫᱟᱱ ᱫᱷᱚᱨᱚᱢ ᱠᱷᱟᱨᱤᱱ ᱥᱮᱞᱮᱫᱤᱭᱟᱹ ᱠᱚᱴᱷᱮᱱ ᱤᱧᱟᱹᱜ ᱱᱮᱦᱚᱨ᱾ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱟᱨ ᱱᱚᱣᱟ ᱦᱤᱛᱟᱹᱞ ᱚᱬᱦᱮ ᱞᱮ ᱮᱦᱚᱵᱮᱜᱼᱟ᱾ ᱞᱟᱥᱟᱬᱦᱮᱫ ᱜᱮ ᱫᱷᱚᱨᱚᱢ, ᱞᱟᱥᱟᱬᱦᱮᱫ ᱜᱮ, ᱞᱟᱥᱟᱬᱦᱮᱫ᱾ ᱵᱤᱦᱩᱨ ᱞᱟᱲᱟ ᱪᱟᱞᱟᱜ ᱠᱟᱱ᱾ ᱵᱩᱜᱤ ᱢᱮᱱᱮᱛ ᱪᱚᱝ ᱵᱟᱝ ᱫᱚ ᱵᱟᱹᱲᱤᱡ ᱢᱮᱱᱮᱛ ᱪᱚᱝ, ᱵᱩᱜᱤ ᱢᱮᱱᱮᱛ ᱪᱚᱝ ᱵᱟᱝ ᱫᱚ ᱵᱟᱹᱲᱤᱡ ᱢᱮᱱᱮᱛ ᱪᱚᱝ, ᱥᱮᱨᱮᱧ ᱛᱟᱢᱮᱢ ᱨᱟᱹᱯᱩᱫ ᱟᱨᱦᱚᱸ ᱨᱟᱹᱯᱩᱫᱮᱢ ᱥᱮᱨᱮᱧ᱾ ᱥᱮᱨᱮᱧ ᱛᱟᱢᱮᱢ ᱨᱟᱹᱯᱩᱫ ᱟᱨᱦᱚᱸ ᱨᱟᱹᱯᱩᱫᱮᱢ ᱥᱮᱨᱮᱧ᱾ ᱞᱟᱥᱟᱲᱦᱮᱫ ᱜᱮ ᱫᱷᱚᱨᱚᱢ, ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱚᱢ, ᱞᱟᱥᱟᱲᱦᱮᱫ ᱜᱮ᱾ ᱟᱢᱟᱜ ᱢᱟᱭᱟᱢ ᱟᱲᱟᱝ ᱫᱷᱚᱨᱚᱢ ᱞᱟᱥᱟᱲᱦᱮᱫ ᱜᱮ᱾ ᱟᱢᱟᱜ ᱢᱟᱭᱟᱢ ᱟᱲᱟᱝ ᱫᱷᱚᱨᱚᱢ ᱞᱟᱥᱟᱲᱦᱮᱫ ᱜᱮ᱾ ᱟᱢᱟᱜ ᱢᱟᱭᱟᱢ ᱟᱲᱟᱝ ᱫᱷᱚᱨᱚᱢ ᱞᱟᱥᱟᱲᱦᱮᱫ ᱜᱮ᱾ ᱡᱚᱦᱟᱨ᱾ ᱟᱹᱰᱤ ᱟᱹᱰᱤ ᱥᱟᱨᱦᱟᱣ ᱵᱤᱫᱩ ᱪᱟᱸᱫᱟᱱ ᱫᱷᱚᱨᱚᱢ ᱛᱷᱟᱱ ᱨᱤᱱ ᱥᱤᱠᱩ, ᱟᱹᱰᱤ ᱱᱟᱯᱟᱭ ᱟᱨ ᱟᱹᱰᱤ ᱪᱮᱨᱦᱟ ᱟᱵᱚᱣᱟᱜ ᱱᱚᱣᱟ ᱦᱤᱛᱟᱹᱞ ᱚᱬᱦᱮ ᱠᱟᱛᱮ ᱛᱮᱦᱮᱧᱟᱜ ᱱᱚᱣᱟ ᱟᱵᱚᱣᱟᱜ ᱥᱟᱶᱦᱮᱫ ᱟᱠᱷᱲᱟ ᱠᱚ ᱥᱟᱨ ᱥᱟᱹᱜᱩᱱ ᱠᱮᱜᱼᱟ᱾ ᱟᱹᱰᱤ ᱟᱹᱰᱤᱧ ᱥᱟᱨᱦᱟᱣᱮᱫ ᱠᱚᱣᱟ ᱡᱤᱣᱤ ᱚᱱᱛᱚᱨ ᱛᱮ᱾ ᱟᱫᱚ ᱛᱮᱦᱮᱧᱟᱜ ᱱᱚᱣᱟ ᱟᱠᱷᱲᱟ ᱨᱮ ᱱᱮᱦᱚᱨᱤᱭᱟᱹᱧ ᱢᱟᱹᱱᱤᱡ ᱥᱟᱨᱚ ᱦᱟᱸᱥᱫᱟ, ᱡᱟᱦᱟᱸ ᱜᱮ ᱥᱮᱴᱮᱨ ᱟᱠᱟᱱ ᱯᱮᱲᱟ ᱠᱚ ᱟᱨ ᱡᱟᱦᱟᱸᱭ ᱜᱮᱵᱚᱱ ᱥᱮᱞᱮᱫ ᱟᱠᱟᱱ ᱥᱟᱱᱟᱢ ᱠᱚᱜᱮ ᱛᱮᱦᱮᱧ ᱫᱟᱨᱟᱢ ᱫᱟᱜ ᱵᱚᱱᱟ᱾ ᱥᱟᱨᱚ᱾ ᱟᱸᱡᱚᱢ ᱥᱟᱱᱟᱭᱮᱫ ᱢᱮ ᱠᱷᱟᱱ ᱛᱟᱦᱮᱸᱫ᱾ ᱥᱟᱱᱟᱢ ᱠᱚ ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱦᱚᱛᱮᱛᱮ ᱥᱟᱯᱲᱟᱣ ᱟᱠᱟᱱ ᱢᱤᱫ ᱣᱮᱵᱽᱞᱟᱭᱤᱱ ᱥᱟᱶᱦᱮᱫ ᱠᱟᱹᱢᱤ ᱦᱚᱨᱟ ᱵᱟᱦᱟ ᱵᱚᱸᱜᱟ ᱨᱮ ᱦᱮᱡ ᱥᱮᱴᱮᱨ ᱟᱠᱟᱱ ᱢᱟᱹᱱᱟᱱ ᱠᱚ ᱥᱟᱶᱛᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱥᱟᱶᱦᱮᱫ ᱫᱩᱞᱟᱹᱲᱤᱭᱟᱹ, ᱥᱟᱶᱛᱟ ᱫᱚᱨᱚᱫᱤᱭᱟᱹ ᱠᱚ, ᱢᱟᱨᱟᱝ ᱠᱚᱫᱚ ᱤᱧᱟᱹᱜ ᱢᱟᱱᱚᱛ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱟᱹᱰᱤ ᱱᱟᱯᱟᱭ ᱟᱨ ᱨᱟᱹᱥᱠᱟᱹᱧ ᱵᱩᱡᱷᱟᱹᱣᱮᱫᱼᱟ ᱡᱮ ᱛᱮᱦᱮᱧ ᱱᱚᱣᱟ ᱥᱟᱶᱦᱮᱫ ᱠᱟᱹᱢᱤ ᱦᱚᱨᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱨᱮᱱᱟᱜ ᱫᱟᱣ ᱤᱧ ᱧᱟᱢ ᱟᱠᱟᱫᱼᱟ᱾ ᱟᱭᱥᱣᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱫᱚ ᱟᱹᱰᱤ ᱞᱟᱦᱟ ᱠᱷᱚᱱ ᱜᱮ ᱥᱟᱶᱦᱮᱫ ᱠᱟᱹᱢᱤ ᱦᱚᱨᱟ ᱠᱚᱭ ᱥᱟᱯᱲᱟᱣ ᱟᱹᱜᱩ ᱟᱠᱟᱫᱼᱟ ᱟᱨ ᱥᱟᱶᱦᱮᱫ ᱦᱟᱨᱟ ᱵᱩᱨᱩ ᱥᱮ ᱞᱟᱦᱟᱱᱛᱤ ᱨᱮ ᱞᱮᱛᱟᱲ ᱜᱮ ᱪᱷᱩᱴᱟᱹᱣ ᱟᱠᱟᱱ ᱢᱮᱱᱟᱭᱟ᱾ ᱟᱵᱚᱣᱟᱜ ᱵᱟᱦᱟ ᱵᱚᱸᱜᱟ ᱫᱚ ᱯᱟᱨᱟᱵᱽ ᱪᱮ ᱵᱚᱸᱜᱟ ᱨᱮ ᱟᱡᱟᱜ ᱢᱤᱫ ᱢᱚᱦᱚᱛ ᱴᱷᱟᱶ ᱢᱮᱱᱟᱜᱼᱟ᱾ ᱵᱟᱦᱟ ᱵᱚᱸᱜᱟ ᱫᱚ ᱵᱚᱸᱜᱟ ᱵᱩᱨᱩ, ᱞᱟᱭᱼᱞᱟᱠᱪᱟᱨ, ᱮᱱᱮᱡ ᱥᱮᱨᱮᱧ, ᱫᱷᱚᱨᱚᱢ, ᱟᱹᱨᱤᱪᱟᱹᱞᱤ ᱨᱮᱱᱟᱜ ᱨᱟᱭᱨᱤᱛ ᱢᱮᱱᱟᱜᱼᱟ᱾ ᱵᱟᱦᱟ ᱨᱮᱱᱟᱜ ᱢᱮᱱᱮᱛ ᱜᱮ ᱵᱟᱦᱟ ᱦᱩᱭᱩᱜ ᱠᱟᱱᱟ, ᱡᱟᱦᱟᱸ ᱫᱚ ᱵᱚᱸᱜᱟ ᱦᱤᱞᱳᱜ ᱦᱚᱸ ᱥᱟᱨᱡᱚᱢ ᱵᱟᱦᱟ ᱟᱨ ᱢᱟᱛᱠᱚᱢ ᱜᱮᱞᱮ ᱵᱚᱸᱜᱟ ᱵᱩᱨᱩ ᱠᱚ ᱥᱟᱢᱟᱝ ᱨᱮᱵᱚᱱ ᱪᱟᱞ ᱟᱠᱚ ᱠᱟᱱᱟ᱾ ᱥᱟᱱᱟᱢ ᱠᱚᱜᱮ ᱵᱟᱦᱟ ᱵᱚᱸᱜᱟ ᱤᱫᱤ ᱠᱟᱛᱮ ᱵᱟᱰᱟᱭ ᱞᱮᱠ ᱠᱟᱱᱟ᱾ ᱛᱮᱦᱮᱧᱟᱜ ᱱᱚᱣᱟ ᱣᱮᱵ ᱞᱟᱭᱤᱱ ᱦᱚᱛᱮᱛᱮ ᱥᱟᱯᱲᱟᱣ ᱟᱠᱟᱱ ᱥᱟᱶᱦᱮᱫ ᱠᱟᱹᱢᱤ ᱦᱚᱨᱟ ᱦᱚᱸ ᱵᱟᱦᱟ ᱵᱚᱸᱜᱟ ᱤᱫᱤ ᱠᱟᱛᱮ ᱜᱮ ᱜᱟᱞᱚᱪ ᱫᱚᱦᱚ ᱟᱠᱟᱱᱟ᱾ ᱱᱚᱣᱟ ᱜᱟᱞᱚᱪ ᱨᱤᱱᱤᱡ ᱢᱟᱹᱱ ᱞᱚᱪᱷᱢᱚᱱ ᱠᱤᱥᱠᱩ, ᱟᱢ ᱫᱚ ᱢᱤᱫ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱠᱟᱱᱟᱢ᱾ ᱫᱷᱟᱱᱟᱨᱟ ᱦᱟᱭ ᱥᱠᱩᱞ, ᱨᱟᱱᱤᱵᱟᱸᱫᱷ, ᱵᱟᱸᱠᱩᱲᱟ, ᱯᱚᱪᱷᱤᱢ ᱵᱟᱝᱜᱟᱞ ᱨᱤᱱᱤᱡ ᱢᱟᱪᱮᱛ ᱦᱚᱸ ᱠᱟᱱᱟᱢ᱾ ᱯᱚᱛᱚᱵ ᱯᱩᱛᱷᱤ ᱠᱚᱫᱚ ᱠᱟᱸᱥᱟᱭ ᱠᱩᱢᱟᱨᱤ ᱠᱷᱚᱱ ᱢᱤᱞᱚᱱ ᱜᱷᱟᱴ, ᱛᱮᱨᱫᱮᱡ ᱦᱚᱨᱟᱥᱤ ᱨᱮ ᱥᱤᱥᱤᱨ, ᱢᱟᱨᱥᱟᱞ ᱩᱢᱩᱞ, ᱥᱟᱱᱛᱟᱲᱤ ᱥᱟᱶᱦᱮᱫ ᱯᱚᱦᱟ, ᱢᱟᱹᱱᱢᱤ ᱵᱟᱧᱪᱟᱣ ᱟᱭ ᱚᱠᱟ ᱟᱸᱥ ᱛᱮ, ᱥᱟᱶᱛᱟᱞᱤ ᱵᱷᱟᱥᱟ ᱞᱤᱯᱤᱨ ᱜᱨᱚᱦᱚᱱ ᱡᱳᱜᱽᱭᱚᱛᱟ ᱳ ᱟᱱᱛᱚᱨᱡᱟᱛᱤᱠ ᱠᱷᱮᱛᱨᱮ ᱛᱟᱨ ᱯᱨᱮᱠᱠᱷᱤᱛ ᱯᱚᱛᱚᱵ ᱠᱚ ᱪᱷᱟᱯᱟ ᱥᱚᱫᱚᱨ ᱟᱠᱟᱱᱟ᱾ ᱟᱢ ᱫᱚ ᱟᱹᱰᱤ ᱢᱟᱨᱟᱝ ᱪᱤᱠᱤ ᱫᱩᱞᱟᱹᱲᱤᱭᱟᱹ ᱠᱟᱱᱟᱢ᱾ ᱥᱮᱪᱮᱫ ᱟᱨ ᱥᱟᱶᱛᱟ ᱞᱟᱦᱟᱱᱛᱤ ᱞᱟᱹᱜᱤᱫ ᱟᱭᱢᱟ ᱜᱟᱶᱛᱟ ᱠᱚ ᱥᱟᱶ ᱡᱚᱱᱚᱲᱟᱣ ᱢᱮᱱᱟᱜ ᱟᱠᱟᱫ ᱢᱮᱭᱟ᱾ ᱟᱢᱟᱜ ᱚᱞ ᱠᱚᱫᱚ ᱥᱟᱱᱛᱟᱲᱤ ᱟᱨ ᱵᱟᱝᱞᱟ ᱛᱮ ᱥᱟᱶᱦᱮᱫ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱥᱟᱶᱦᱮᱫ ᱪᱮᱛᱟᱱ ᱟᱨ ᱥᱟᱶᱛᱟ ᱞᱟᱦᱟᱱᱛᱤ ᱨᱮ ᱟᱢᱟᱜ ᱱᱟᱯᱟᱭ ᱠᱩᱨᱩᱢᱩᱴᱩ ᱠᱟᱹᱢᱤ ᱦᱚᱨᱟ ᱞᱟᱹᱜᱤᱫ ᱟᱭᱢᱟ ᱜᱟᱶᱛᱟ ᱥᱮᱫ ᱠᱷᱚᱱ ᱢᱟᱱᱚᱛ ᱟᱠᱟᱫ ᱢᱮᱭᱟ ᱠᱚ᱾ ᱚᱱᱟ ᱥᱟᱶᱛᱮ ᱟᱭᱥᱣᱟ ᱥᱮᱱᱴᱨᱟᱞ ᱠᱚᱢᱤᱴᱤ ᱨᱤᱱᱤᱡ ᱯᱟᱨᱥᱮᱛ ᱦᱚᱸ ᱠᱟᱱᱟᱢ᱾ ᱱᱚᱣᱟ ᱵᱟᱦᱟ ᱵᱚᱸᱜᱟ ᱨᱮ ᱚᱠᱛᱚ ᱮᱢ ᱠᱟᱛᱮ ᱥᱮᱞᱮᱫ ᱮᱱᱟ, ᱚᱱᱟ ᱞᱟᱹᱜᱤᱫ ᱟᱭᱥᱣᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ, ᱜᱩᱨᱩ ᱜᱚᱢᱠᱮ ᱮᱠᱟᱰᱮᱢᱤ ᱟᱨ ᱤᱧ ᱯᱟᱦᱴᱟ ᱥᱮᱫ ᱠᱷᱚᱱ ᱢᱟᱱᱚᱛ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱯᱮᱲᱟ ᱞᱮᱠᱟᱛᱮ ᱥᱮᱴᱮᱨ ᱢᱮᱱᱟᱭᱟ ᱢᱟᱹᱱ ᱯᱤᱛᱟᱢᱵᱚᱨ ᱢᱟᱹᱡᱷᱤ᱾ ᱟᱢ ᱫᱚ ᱧᱩᱛᱩᱢᱟᱱ ᱚᱱᱚᱞᱤᱭᱟᱹ, ᱦᱩᱞᱜᱟᱹᱨᱤᱭᱟᱹ, ᱥᱟᱶᱛᱟ ᱫᱚᱨᱚᱫᱤᱭᱟᱹ ᱠᱟᱱᱟᱢ᱾ ᱥᱟᱞ 2012 ᱨᱮ ᱡᱤᱵᱽ ᱡᱤᱭᱟᱹᱞᱤ ᱠᱚᱣᱟᱜ ᱜᱤᱫᱽᱨᱟᱹ ᱠᱟᱹᱦᱱᱤ ᱯᱚᱛᱚᱵ ᱤᱫᱤ ᱠᱟᱛᱮ ᱥᱟᱦᱤᱛᱭᱚ ᱟᱠᱟᱫᱮᱢᱤ ᱱᱟᱣᱟ ᱫᱤᱞᱞᱤ ᱠᱷᱚᱱ ᱜᱤᱫᱽᱨᱟᱹ ᱥᱟᱶᱦᱮᱫ ᱥᱤᱨᱯᱟᱹ ᱛᱮᱠᱚ ᱢᱟᱹᱱ ᱦᱟᱞᱟᱝ ᱟᱠᱟᱫ ᱢᱮᱭᱟ᱾ ᱟᱢᱟᱜ ᱚᱱᱚᱞ ᱠᱚ ᱟᱭᱢᱟ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱟᱢᱟᱜ ᱮᱱᱮᱢ ᱫᱚ ᱥᱟᱶᱦᱮᱫ ᱠᱟᱹᱢᱤ ᱦᱚᱨᱟ ᱟᱨ ᱥᱟᱶᱛᱟ ᱞᱟᱦᱟᱱᱛᱤ ᱨᱮ ᱟᱹᱰᱤ ᱜᱮ ᱫᱟᱢᱟᱱᱟᱝᱟ᱾ ᱟᱭᱢᱟ ᱜᱟᱶᱛᱟ ᱠᱚ ᱥᱟᱶ ᱡᱚᱱᱚᱲᱟᱣ ᱢᱮᱱᱟᱜ ᱟᱠᱟᱫ ᱢᱮᱭᱟ᱾ ᱱᱤᱛ ᱫᱚ ᱟᱭᱥᱣᱟ ᱥᱮᱱᱴᱨᱟᱞ ᱠᱚᱢᱤᱴᱤ ᱨᱮ ᱡᱳᱜᱚ ᱯᱟᱨᱥᱮᱛ ᱞᱮᱠᱟᱛᱮ ᱢᱮᱱᱟᱢᱟ᱾ ᱥᱟᱶᱦᱮᱫ ᱠᱟᱹᱢᱤ ᱦᱚᱨᱟ ᱨᱮᱦᱚᱸ ᱞᱮᱛᱟᱲ ᱜᱮ ᱪᱷᱩᱴᱟᱹᱣ ᱟᱠᱟᱱ ᱢᱮᱱᱟᱢᱟ᱾ ᱱᱚᱣᱟ ᱵᱟᱦᱟ ᱵᱚᱸᱜᱟ ᱨᱮ ᱟᱢ ᱦᱚᱸ ᱢᱟᱱᱚᱛ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱯᱟᱨᱥᱮᱛ ᱞᱮᱠᱟᱛᱮ ᱢᱮᱱᱟᱭᱟ ᱢᱟᱹᱱ ᱵᱤᱨ ᱯᱟᱴᱟ ᱢᱩᱨᱢᱩ᱾ ᱟᱢ ᱫᱚ ᱟᱯᱜᱨᱮᱰ ᱢᱤᱰᱤᱞ ᱥᱠᱩᱞ ᱨᱤᱱᱤᱡ ᱢᱩᱬᱩᱛ ᱢᱟᱪᱮᱛ ᱠᱟᱱᱟᱢ᱾ ᱚᱱᱟ ᱥᱟᱶᱛᱮ ᱟᱭᱥᱣᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱨᱤᱱᱤᱡ ᱯᱟᱨᱥᱮᱛ ᱟᱨ ᱡᱟᱦᱮᱨ ᱛᱷᱟᱱ ᱠᱚᱢᱤᱴᱤ ᱨᱤᱱᱤᱡ ᱡᱳᱜᱚ ᱥᱩᱠᱨᱚᱛ ᱦᱚᱸ ᱠᱟᱱᱟᱢ᱾ ᱟᱢ ᱫᱚ ᱚᱱᱚᱞᱤᱭᱟᱹ, ᱚᱱᱚᱲᱦᱤᱭᱟᱹ, ᱛᱚᱨᱡᱚᱢᱤᱭᱟᱹ ᱦᱚᱸ ᱠᱟᱱᱟᱢ᱾ ᱢᱩᱱᱥᱤ ᱯᱨᱮᱢᱪᱟᱸᱫᱽ ᱟᱜ ᱯᱚᱛᱚᱵ ᱯᱨᱚᱛᱤᱜᱽᱜᱟ, ᱟᱱᱚᱱᱫ ᱢᱚᱴᱷ ᱥᱟᱱᱛᱟᱲᱤ ᱛᱮ ᱛᱚᱨᱡᱚᱢᱟ ᱟᱠᱟᱫᱼᱟ᱾ ᱟᱢᱟᱜ ᱚᱱᱚᱞ, ᱚᱱᱚᱬᱦᱮ ᱠᱚᱫᱚ ᱦᱚᱲ ᱥᱚᱢᱵᱟᱫ, ᱚᱞᱚᱝ, ᱥᱚᱵᱚᱨᱱᱟᱠᱷᱟ ᱮᱢᱟᱱ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱟᱢ ᱦᱚᱸ ᱵᱟᱦᱟ ᱵᱚᱸᱜᱟ ᱨᱤᱧ ᱥᱟᱹᱜᱩᱱ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱟᱠᱷᱲᱟ ᱪᱟᱪᱟᱞᱟᱣᱤᱡ ᱞᱮᱠᱟᱛᱮ ᱢᱮᱱᱟᱭᱟ ᱢᱟᱹᱱᱤᱡ ᱛᱟᱞᱟ ᱴᱩᱰᱩ᱾ ᱟᱢ ᱫᱚ ᱧᱩᱛᱩᱢᱟᱱ ᱚᱱᱚᱞᱤᱭᱟᱹ, ᱛᱚᱨᱡᱚᱢᱤᱭᱟᱹ ᱠᱟᱱᱟᱢ᱾ ᱥᱟᱞ 2015 ᱨᱮ ᱦᱤᱱᱫᱤ ᱥᱤᱱᱮᱢᱟ ᱯᱚᱨᱤᱱᱤᱛᱟ ᱥᱟᱱᱛᱟᱲᱤ ᱛᱮ ᱛᱚᱨᱡᱚᱢᱟ ᱟᱠᱟᱫ ᱵᱟᱯᱞᱟᱱᱤᱡ ᱯᱚᱛᱚᱵ ᱤᱫᱤ ᱠᱟᱛᱮ ᱥᱟᱦᱤᱛᱭᱚ ᱟᱠᱟᱫᱮᱢᱤ ᱱᱟᱣᱟ ᱫᱤᱞᱞᱤ ᱠᱷᱚᱱ ᱛᱚᱨᱡᱚᱢᱟ ᱥᱤᱨᱯᱷᱟᱹ ᱛᱮᱠᱚ ᱢᱟᱹᱱ ᱦᱟᱞᱟᱝ ᱟᱠᱟᱫ ᱢᱮᱭᱟ᱾ ᱟᱢᱟᱜ ᱯᱩᱛᱷᱤ ᱠᱚᱫᱚ ᱵᱟᱦᱟ ᱵᱟᱲᱜᱮ, ᱥᱤᱠᱟᱹᱴ ᱱᱟᱹᱲᱤ, ᱜᱚᱨᱟ ᱛᱚᱨᱡᱚᱢᱟ ᱯᱚᱛᱚᱵ ᱠᱚ ᱪᱷᱟᱯᱟ ᱥᱚᱫᱚᱨ ᱟᱠᱟᱱᱟ᱾ ᱟᱢᱟᱜ ᱚᱱᱚᱞ ᱠᱚᱦᱚᱸ ᱟᱭᱢᱟ ᱯᱟᱛᱷᱟᱢ ᱨᱮ ᱪᱷᱟᱯᱟ ᱥᱚᱫᱚᱨ ᱟᱠᱟᱱᱟ᱾ ᱟᱢ ᱫᱚ TMH ᱨᱤᱱᱤᱡ ᱥᱤᱥᱴᱟᱨ ᱤᱱᱪᱟᱨᱡᱽ ᱠᱟᱱᱟᱢ, ᱚᱱᱟ ᱥᱟᱶᱛᱮ ᱟᱭᱥᱣᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱨᱤᱱᱤᱡ ᱥᱩᱛᱨᱮᱛ ᱦᱚᱸ ᱠᱟᱱᱟᱢ᱾ ᱟᱭᱢᱟ ᱜᱟᱶᱛᱟ ᱠᱚ ᱥᱟᱶ ᱡᱚᱱᱚᱲᱟᱣ ᱢᱮᱱᱟᱜ ᱟᱠᱟᱫ ᱢᱮᱭᱟ ᱟᱨ ᱥᱟᱶᱦᱮᱫ ᱠᱟᱹᱢᱤ ᱦᱚᱨᱟ ᱨᱮᱦᱚᱸ ᱞᱮᱛᱟᱲ ᱜᱮ ᱪᱷᱩᱴᱟᱹᱣ ᱟᱠᱟᱱ ᱢᱮᱱᱟᱢᱟ᱾ ᱟᱢ ᱦᱚᱸ ᱱᱚᱣᱟ ᱵᱟᱦᱟ ᱵᱚᱸᱜᱟ ᱨᱮ ᱥᱟᱹᱜᱩᱱ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱜᱟᱞᱚᱪᱤᱭᱟᱹ ᱞᱮᱠᱟᱛᱮ ᱯᱮᱭᱟ ᱢᱮᱱᱟᱜ ᱠᱚᱣᱟ᱾ ᱯᱩᱭᱞᱩ ᱨᱮᱫᱚ ᱢᱮᱱᱟᱭᱟ ᱢᱟᱹᱱ ᱨᱟᱢᱚ ᱴᱩᱰᱩ᱾ ᱟᱢ ᱫᱚ ᱜᱚᱵᱷᱚᱨᱱᱢᱮᱱᱴ ᱰᱤᱜᱽᱨᱤ ᱠᱚᱞᱮᱡᱽ ᱞᱟᱲᱜᱟᱞ ᱵᱤᱨᱫᱟᱹᱜᱟᱲ ᱨᱤᱱᱤᱡ ᱟᱥᱤᱥᱴᱮᱱᱴ ᱯᱨᱚᱯᱷᱮᱥᱚᱨ ᱠᱟᱱᱟᱢ᱾ ᱟᱢᱟᱜ ᱯᱩᱛᱷᱤ ᱠᱚᱫᱚ ᱩᱠᱩ ᱚᱱᱛᱚᱨ, ᱥᱟᱨᱡᱚᱢ ᱥᱟᱠᱟᱢ, ᱡᱟᱦᱟᱸ ᱫᱚ ᱠᱚᱞᱦᱟᱱ ᱤᱭᱩᱱᱤᱵᱷᱟᱨᱥᱤᱴᱤ ᱨᱮ ᱥᱟᱛᱟᱢ ᱞᱮᱠᱟᱛᱮ ᱥᱮᱞᱮᱫ ᱢᱮᱱᱟᱜᱼᱟ᱾ ᱟᱢᱟᱜ ᱠᱷᱚᱸᱫᱽᱨᱚᱸᱫᱽ ᱥᱟᱛᱟᱢ ᱠᱚ ᱟᱭᱢᱟ ᱠᱷᱚᱸᱫᱽᱨᱚᱸᱫᱽ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱱᱮᱥᱱᱟᱞ ᱟᱨ ᱤᱱᱴᱟᱨᱱᱮᱥᱱᱟᱞ ᱥᱮᱢᱤᱱᱟᱨ ᱠᱚᱨᱮ ᱦᱚᱸ ᱟᱢᱟᱜ ᱠᱷᱚᱸᱫᱽᱨᱚᱸᱫᱽ ᱥᱟᱛᱟᱢᱮᱢ ᱥᱚᱫᱚᱨ ᱟᱠᱟᱫᱼᱟ᱾ ᱟᱢ ᱫᱚ ᱥᱟᱶᱦᱮᱫ ᱠᱟᱹᱢᱤ ᱦᱚᱨᱟ ᱞᱟᱦᱟᱱᱛᱤ ᱨᱮ ᱞᱮᱛᱟᱲ ᱪᱷᱩᱴᱟᱹᱣ ᱟᱠᱟᱱ ᱢᱮᱱᱟᱢᱟ᱾ ᱟᱢ ᱦᱚᱸ ᱱᱚᱣᱟ ᱵᱟᱦᱟ ᱵᱚᱸᱜᱟ ᱨᱮ ᱥᱟᱹᱜᱩᱱ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱫᱚᱥᱟᱨ ᱜᱟᱞᱚᱪᱤᱭᱟᱹ ᱞᱮᱠᱟᱛᱮ ᱢᱮᱱᱟᱭᱟ ᱢᱟᱹᱱᱤᱡ ᱡᱚᱵᱟ ᱢᱩᱨᱢᱩ᱾ ᱤᱧᱟᱹᱜ ᱩᱭᱦᱟᱹᱨ ᱟᱠᱟᱫᱮᱭᱟ, ᱥᱟᱱᱛᱟᱲᱤ ᱥᱟᱶᱦᱮᱫ ᱨᱮ ᱟᱢᱟᱜ ᱮᱱᱮᱢ ᱫᱚ ᱟᱭᱢᱟ ᱰᱷᱮᱨ ᱟᱨ ᱟᱹᱰᱤ ᱫᱟᱢᱟᱱᱟᱝ ᱜᱮᱭᱟ, ᱡᱟᱦᱟᱸ ᱞᱟᱹᱭ ᱞᱮᱠᱷᱟᱱ ᱟᱹᱰᱤ ᱚᱠᱛᱚ ᱞᱟᱜᱟᱣ ᱜᱚᱫᱚᱜᱼᱟ᱾ ᱮᱱᱦᱚᱸ ᱠᱷᱟᱴᱚ ᱢᱟᱪᱷᱟ ᱛᱤᱧ ᱞᱟᱹᱭ ᱥᱚᱫᱚᱨ ᱮᱫᱟ᱾ ᱟᱢ ᱫᱚ ᱥᱟᱶᱦᱮᱫ ᱵᱟᱠᱷᱩᱞ ᱨᱤᱱᱤᱡ ᱟᱹᱰᱤ ᱜᱩᱱᱢᱟᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱛᱚᱨᱡᱚᱢᱤᱭᱟᱹ ᱠᱟᱱᱟᱢ᱾ 2017 ᱥᱟᱞᱮ ᱨᱮ ᱟᱢᱟᱜ ᱚᱞᱟᱜ ᱠᱷᱟᱴᱚ ᱠᱟᱹᱦᱱᱤ ᱚᱞᱚᱱ ᱵᱟᱦᱟ ᱯᱚᱛᱚᱵ ᱞᱟᱹᱜᱤᱫ ᱥᱟᱦᱤᱛᱭᱚ ᱟᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹ ᱛᱮᱠᱚ ᱢᱟᱹᱱ ᱦᱟᱞᱟᱝ ᱟᱠᱟᱫ ᱢᱮᱭᱟ᱾ ᱟᱢ ᱫᱚ ᱢᱤᱫ ᱵᱤᱨᱫᱟᱹᱜᱟᱲ ᱨᱤᱱᱤᱡ ᱢᱟᱪᱮᱛᱟᱹᱱᱤ ᱠᱟᱱᱟᱢ᱾ ᱟᱢᱟᱜ ᱯᱩᱛᱷᱤ ᱠᱚᱫᱚ ᱵᱟᱦᱟ ᱩᱢᱩᱞ, ᱵᱮᱣᱨᱟ, ᱚᱞᱚᱱ ᱵᱟᱦᱟ, ᱯᱨᱮᱢᱪᱟᱸᱫᱽ ᱟᱜ ᱥᱚᱨᱮᱥ ᱠᱟᱹᱦᱱᱤ ᱥᱟᱱᱛᱟᱞᱤ ᱛᱮ ᱛᱚᱨᱡᱚᱢᱟ ᱟᱠᱟᱫ, ᱨᱚᱵᱤᱱᱫᱨᱚᱱᱟᱛᱷ ᱴᱟᱭᱜᱚᱨᱟᱜ ᱚᱱᱚᱞ ᱜᱤᱛᱟᱧᱡᱚᱞᱤ ᱥᱟᱱᱛᱟᱞᱤ ᱛᱮ ᱛᱚᱨᱡᱚᱢᱟ ᱟᱠᱟᱫ ᱯᱚᱛᱚᱵ ᱠᱚ ᱪᱷᱟᱯᱟ ᱥᱚᱫᱚᱨ ᱟᱠᱟᱱᱟ᱾ ᱟᱢᱟᱜ ᱚᱱᱚᱞ ᱠᱚᱦᱚᱸ ᱟᱭᱢᱟ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱥᱟᱶᱛᱮ ᱟᱭᱢᱟ ᱜᱟᱶᱛᱟ ᱠᱚ ᱥᱟᱶ ᱡᱚᱱᱚᱲᱟᱣ ᱢᱮᱱᱟᱜ ᱟᱠᱟᱫ ᱢᱮᱭᱟ᱾ ᱥᱟᱶᱦᱮᱫ ᱞᱟᱦᱟᱱᱛᱤ ᱨᱮ ᱟᱢᱟᱜ ᱱᱟᱯᱟᱭ ᱠᱩᱨᱩᱢᱩᱴᱩ ᱠᱟᱹᱢᱤ ᱦᱚᱨᱟ ᱞᱟᱹᱜᱤᱫ ᱟᱭᱢᱟ ᱜᱟᱶᱛᱟ ᱯᱟᱦᱴᱟ ᱥᱮᱫ ᱠᱷᱚᱱ ᱢᱟᱱᱚᱛ ᱟᱠᱟᱫ ᱢᱮᱭᱟ ᱠᱚ᱾ ᱟᱢ ᱦᱚᱸ ᱱᱚᱣᱟ ᱵᱟᱦᱟ ᱵᱚᱸᱜᱟ ᱨᱮ ᱜᱚᱰ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱛᱮᱥᱟᱨ ᱜᱟᱞᱚᱪᱤᱭᱟᱹ ᱞᱮᱠᱟᱛᱮ ᱥᱮᱴᱮᱨ ᱢᱮᱱᱟᱭᱟ ᱢᱟᱹᱱ ᱞᱮᱫᱮ ᱢᱩᱨᱢᱩ᱾ ᱟᱢ ᱫᱚ ᱵᱷᱟᱨᱚᱛ ᱥᱮᱵᱟᱥᱨᱚᱢ ᱥᱚᱝᱜᱷ ᱵᱤᱨᱫᱟᱹᱜᱟᱲ ᱨᱤᱱᱤᱡ ᱢᱟᱪᱮᱛ ᱠᱟᱱᱟᱢ, ᱜᱩᱨᱩ ᱜᱚᱢᱠᱮ ᱮᱠᱟᱰᱮᱢᱤ ᱨᱤᱱᱤᱡ ᱚᱞᱪᱤᱠᱤ ᱢᱟᱪᱮᱛ ᱦᱚᱸ ᱠᱟᱱᱟᱢ, ᱥᱟᱶᱛᱮ ᱵᱤᱫᱩ ᱪᱟᱸᱫᱟᱱ ᱰᱟᱹᱰᱤ ᱨᱤᱱᱤᱡ ᱱᱟᱭᱠᱮ ᱦᱚᱸ ᱠᱟᱱᱟᱢ᱾ ᱥᱟᱶᱦᱮᱫ ᱠᱟᱹᱢᱤ ᱞᱮᱛᱟᱲ ᱪᱷᱩᱴᱟᱹᱣ ᱟᱠᱟ ᱢᱮᱱᱟᱢᱟ᱾ ᱟᱢ ᱦᱚᱸ ᱱᱚᱣᱟ ᱵᱟᱦᱟ ᱵᱚᱸᱜᱟ ᱨᱮ ᱥᱟᱹᱜᱩᱱ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱥᱟᱨᱦᱟᱣ ᱪᱟᱞ ᱞᱮᱠᱟᱛᱮ ᱢᱮᱱᱟᱭᱟ ᱢᱟᱹᱱ ᱱᱤᱥᱚᱱ ᱦᱮᱢᱵᱨᱚᱢ᱾ ᱟᱢ ᱫᱚ ᱠᱚᱞᱦᱟᱱ ᱤᱭᱩᱱᱤᱵᱷᱟᱨᱥᱤᱴᱤ ᱨᱮ ᱵᱤᱵᱷᱟᱜᱽ ᱨᱮ ᱜᱟᱞᱚᱪᱤᱭᱟᱹ ᱞᱮᱠᱟᱛᱮ ᱢᱮᱱᱟᱜ ᱟᱠᱟᱫ ᱢᱮᱭᱟ᱾ ᱯᱚᱛᱚᱵ ᱠᱚᱫᱚ ᱢᱟᱹᱱ ᱵᱟᱵᱩᱞᱟᱞ ᱢᱩᱨᱢᱩ ᱟᱹᱫᱤᱵᱟᱹᱥᱤᱭᱟᱜ ᱚᱞᱟᱜ ᱥᱟᱱᱛᱟᱲᱤ ᱚᱱᱚᱞ, ᱵᱚᱸᱜᱟ ᱛᱟᱞᱟᱭᱮᱱ ᱯᱨᱚᱯᱷᱮᱥᱚᱨ ᱠᱟᱹᱨᱩ ᱢᱟᱹᱡᱷᱤᱭᱟᱜ ᱛᱩᱢᱟᱹᱞᱟᱜ ᱢᱤᱫ ᱜᱟᱸᱰᱚ ᱢᱤᱫ ᱢᱟᱹᱪᱤ ᱯᱚᱛᱚᱵ ᱪᱤᱠᱤ ᱟᱹᱨᱩ ᱟᱠᱟᱫᱼᱟ᱾ ᱢᱟᱹᱱ ᱚᱥᱳᱠ ᱚᱵᱤᱪᱚᱞ ᱚᱞᱟᱜ ᱯᱩᱛᱷᱤ ᱥᱟᱱᱛᱟᱲᱤ ᱛᱮ ᱥᱟᱱᱛᱟᱲ ᱥᱟᱶᱛᱟ ᱟᱹᱨᱤᱪᱟᱹᱞᱤ ᱛᱚᱨᱡᱚᱢᱟ ᱟᱠᱟᱫ ᱟᱢ᱾ ᱟᱭᱥᱟ ᱯᱩᱨᱵᱤ ᱥᱤᱝᱵᱷᱩᱢ ᱪᱟᱸᱜᱟ ᱨᱤᱱᱤᱡ ᱡᱳᱜᱚ ᱯᱟᱨᱥᱮᱛ ᱥᱟᱶᱛᱮ ᱡᱟᱦᱮᱨᱛᱷᱟᱱ ᱠᱚᱢᱤᱴᱤ ᱨᱤᱱᱤᱡ ᱦᱚᱸ ᱡᱳᱜᱚ ᱯᱟᱨᱥᱮᱛ ᱠᱟᱱᱟᱢ᱾ ᱥᱟᱶᱦᱮᱫ ᱠᱟᱹᱢᱤ ᱦᱚᱨᱟ ᱞᱟᱹᱜᱤᱫ ᱟᱭᱢᱟ ᱜᱟᱶᱛᱟ ᱠᱚ ᱥᱟᱶ ᱡᱚᱱᱚᱲᱟᱣ ᱢᱮᱱᱟᱜ ᱟᱠᱟᱫ ᱢᱮᱭᱟ᱾ ᱟᱢ ᱦᱚᱸ ᱱᱟᱣᱟ ᱵᱟᱦᱟ ᱵᱚᱸᱜᱟ ᱨᱮ ᱥᱟᱹᱜᱩᱱ ᱡᱚᱦᱟᱨ ᱥᱟᱶᱛᱮᱧ ᱟᱛᱟᱝ ᱫᱟᱨᱟᱢᱮᱫ ᱢᱮᱭᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱚᱱᱞᱟᱭᱤᱱ ᱧᱮᱧᱮᱞᱤᱭᱟᱹ ᱵᱚᱭᱦᱟ ᱢᱤᱥᱤ ᱠᱚ, ᱥᱟᱶᱦᱮᱫ ᱫᱩᱞᱟᱹᱲᱤᱭᱟᱹ, ᱥᱟᱶᱛᱟ ᱫᱚᱨᱚᱫᱤᱭᱟᱹ ᱠᱚ, ᱟᱯᱮ ᱥᱟᱱᱟᱢ ᱠᱚᱦᱚᱸᱧ ᱥᱟᱹᱜᱩᱱ ᱫᱟᱨᱟᱢᱮᱫ ᱯᱮᱭᱟ᱾ ᱱᱤᱭᱟᱹ ᱢᱮᱱ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱠᱮᱪᱮᱫ ᱠᱮᱜᱼᱟ᱾ ᱫᱚᱦᱲᱟ ᱛᱮ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ, ᱥᱟᱨᱚ ᱦᱟᱸᱥᱫᱟ᱾ ᱟᱫᱚ ᱱᱤᱛᱚᱜ ᱱᱚᱣᱟ ᱵᱟᱦᱟ ᱵᱚᱸᱜᱟ ᱡᱟᱦᱟᱸ ᱥᱟᱛᱟᱢ ᱵᱚᱱ ᱫᱚᱦᱚ ᱟᱠᱟᱜᱼᱟ, ᱱᱚᱣᱟ ᱵᱟᱦᱟ ᱵᱚᱸᱜᱟ ᱨᱮᱭᱟᱜ ᱩᱭᱦᱟᱹᱨ ᱫᱚ ᱚᱱᱟ ᱢᱮᱱᱛᱮ ᱜᱮ ᱦᱮᱡ ᱮᱱᱟ ᱡᱮ ᱛᱮᱦᱮᱧ ᱱᱚᱝᱠᱟᱱ ᱥᱚᱢᱚᱭ ᱦᱮᱡ ᱟᱠᱟᱱᱟ ᱟᱵᱚ ᱥᱟᱶᱛᱟ ᱨᱮ, ᱟᱵᱚᱣᱟᱜ ᱦᱤᱡᱩᱜ ᱠᱟᱱ ᱯᱤᱲᱦᱤ ᱠᱚ ᱡᱮᱢᱚᱱ ᱱᱚᱣᱟ ᱵᱟᱦᱟ ᱨᱮᱭᱟᱜ ᱜᱚᱨᱚᱡᱽ ᱪᱮ ᱱᱚᱣᱟ ᱵᱚᱸᱜᱟ ᱨᱮᱭᱟᱜ ᱢᱚᱦᱚᱛ ᱠᱚ ᱵᱟᱰᱟᱭ ᱧᱟᱢ ᱫᱟᱲᱮᱭᱟᱜ ᱢᱟ, ᱟᱨ ᱛᱟᱭᱚᱢ ᱫᱟᱨᱟᱢ ᱟᱠᱚ ᱦᱚᱸ ᱡᱮᱢᱚᱱ ᱟᱵᱚᱣᱟᱜ ᱱᱚᱣᱟ ᱞᱟᱠᱪᱟᱨ ᱡᱟᱦᱟᱸ ᱱᱚᱣᱟ ᱥᱟᱞᱟᱜ ᱠᱚ ᱡᱩᱲᱟᱹᱜ ᱢᱟ ᱢᱮᱱᱛᱮ ᱵᱚᱱ ᱩᱭᱦᱟᱹᱨᱮᱜᱼᱟ᱾ ᱟᱨ ᱱᱚᱣᱟ ᱢᱟ ᱫᱟᱹᱭᱠᱟᱹ ᱠᱟᱱ ᱜᱮᱭᱟ ᱚᱱᱚᱞᱤᱭᱟᱹ ᱠᱚᱣᱟᱜ, ᱡᱮ ᱥᱟᱶᱛᱟ ᱨᱮ ᱡᱟᱦᱟᱸ ᱜᱮ ᱧᱮᱞᱚᱜᱚᱜ, ᱡᱟᱦᱟᱸ ᱚᱵᱷᱟᱵᱚᱜ ᱠᱟᱱᱟ, ᱡᱟᱦᱟᱸ ᱨᱮ ᱦᱚᱲᱟᱜ ᱩᱭᱦᱟᱹᱨ ᱠᱚᱢᱚᱜ ᱠᱟᱱᱟ, ᱚᱱᱟ ᱥᱮᱫ ᱪᱮᱫ ᱞᱮᱠᱟᱨᱮ ᱡᱟᱹᱥᱛᱤ ᱦᱚᱲ ᱵᱚ ᱩᱭᱦᱟᱹᱨ ᱦᱚᱪᱚ ᱠᱚᱣᱟ, ᱪᱮᱫ ᱞᱮᱠᱟ ᱩᱱᱠᱩᱣᱟᱜ ᱢᱚᱱᱮ ᱵᱚ ᱞᱟᱣᱮᱨᱟ, ᱱᱚᱣᱟ ᱢᱟ ᱥᱟᱶᱦᱮᱫᱤᱭᱟᱹ ᱠᱚᱣᱟᱜ ᱪᱮ ᱚᱱᱚᱞᱤᱭᱟᱹ ᱠᱚᱣᱟᱜ ᱜᱮ ᱫᱟᱹᱭᱠᱟᱹ ᱠᱟᱱᱟ᱾ ᱟᱫᱚ ᱚᱱᱟ ᱫᱟᱹᱭᱠᱟᱹ ᱠᱚ ᱩᱭᱦᱟᱹᱨ ᱠᱟᱛᱮ ᱜᱮ ᱛᱮᱦᱮᱧ ᱱᱚᱣᱟ ᱯᱩᱨᱵᱤ ᱥᱤᱝᱵᱷᱩᱢ ᱦᱚᱸ ᱵᱟᱦᱟ ᱵᱚᱸᱜᱟ ᱤᱫᱤ ᱠᱟᱛᱮ ᱜᱮ ᱛᱮᱦᱮᱧᱟᱜ ᱱᱚᱣᱟ ᱠᱟᱹᱢᱤ ᱦᱚᱨᱟ ᱫᱚᱭ ᱥᱟᱯᱲᱟᱣ ᱟᱠᱟᱫᱼᱟ᱾ ᱟᱫᱚ ᱱᱚᱣᱟ ᱵᱟᱦᱟ ᱤᱫᱤ ᱠᱟᱛᱮ ᱱᱟᱥᱮᱱᱟᱜ ᱠᱟᱛᱷᱟᱧ ᱢᱮᱱ ᱥᱟᱱᱟᱧᱟ ᱡᱮ ᱱᱚᱣᱟ ᱡᱮᱜᱮᱛ ᱨᱮ ᱡᱟᱦᱟᱸ ᱜᱮ ᱡᱟᱹᱛᱤ ᱠᱚ ᱢᱮᱱᱟᱜ ᱵᱚᱱ, ᱟᱹᱰᱤ ᱟᱭᱢᱟ ᱜᱮ ᱢᱮᱱᱟᱜ ᱵᱚᱱᱟ, ᱛᱚᱵᱮ ᱥᱟᱱᱟᱢ ᱠᱚᱣᱟᱜ ᱜᱮ ᱡᱤᱭᱚᱱ ᱨᱮᱫᱚ ᱯᱟᱨᱟᱵᱽ ᱯᱩᱱᱟᱹᱭ ᱨᱮ ᱟᱹᱰᱤ ᱜᱮ ᱡᱚᱛᱷᱟᱛ ᱴᱷᱟᱶ ᱢᱮᱱᱟᱜᱼᱟ᱾ ᱟᱨ ᱱᱚᱣᱟ ᱢᱟᱱᱟᱣ ᱠᱟᱛᱮ ᱜᱮ ᱱᱤᱡᱮᱨ ᱥᱟᱶᱛᱟ ᱪᱮ ᱱᱤᱡᱮᱨ ᱡᱟᱹᱛᱤ ᱨᱮᱭᱟᱜ ᱢᱤᱫ ᱩᱯᱨᱩᱢ ᱵᱚᱱ ᱥᱚᱫᱚᱨᱮᱫᱟ᱾ ᱚᱱᱠᱟᱜᱮ ᱟᱵᱚᱣᱟᱜ ᱱᱚᱣᱟ ᱥᱟᱱᱛᱟᱲ ᱥᱟᱶᱛᱟ ᱨᱮᱦᱚᱸ ᱟᱹᱰᱤ ᱟᱭᱢᱟ ᱯᱟᱨᱟᱵᱽ ᱠᱚ ᱢᱮᱱᱟᱜ ᱜᱮᱭᱟ, ᱟᱨ ᱡᱟᱦᱟᱸ ᱫᱚ ᱢᱤᱫ ᱟᱵᱚᱣᱟᱜ ᱞᱟᱠᱪᱟᱨ ᱨᱮᱭᱟᱜ ᱦᱟᱹᱴᱤᱧ ᱠᱟᱱᱟ᱾ ᱡᱮᱢᱚᱱ ᱟᱵᱚᱣᱟᱜ ᱢᱟᱜᱽ, ᱥᱚᱦᱨᱟᱭ, ᱵᱟᱦᱟ, ᱟᱨᱦᱚᱸ ᱟᱹᱰᱤ ᱮᱢᱟᱱ ᱮᱢᱟᱱ ᱱᱚᱝᱠᱟᱱ ᱯᱟᱨᱟᱵᱽ ᱠᱚ ᱛᱟᱵᱚᱱ ᱢᱮᱱᱟᱜᱼᱟ, ᱡᱟᱦᱟᱸ ᱫᱚ ᱟᱵᱚ ᱟᱹᱰᱤ ᱥᱟᱲᱦᱟ ᱥᱮᱞᱮᱫ ᱵᱚᱱ ᱢᱟᱱᱟᱣ ᱵᱟᱛᱟᱣᱮᱫᱟ᱾ ᱡᱟᱦᱟᱸ ᱞᱮᱠᱟ ᱛᱮᱦᱮᱧ ᱱᱚᱣᱟ ᱵᱟᱦᱟ ᱵᱚᱱ ᱢᱮᱱ ᱞᱮᱠᱷᱟᱱ ᱜᱮ ᱯᱮᱭᱟ ᱠᱟᱛᱷᱟ ᱨᱮᱭᱟᱜ ᱩᱭᱦᱟᱹᱨ ᱦᱤᱡᱩᱜᱼᱟ᱾ ᱢᱤᱫ ᱫᱚᱵᱚᱱ ᱢᱮᱱ ᱞᱮᱠᱷᱟᱱ ᱫᱟᱨᱮ ᱨᱮᱭᱟᱜ ᱡᱟᱦᱟᱸ ᱵᱟᱦᱟ, ᱟᱨ ᱫᱚᱥᱟᱨ ᱫᱚᱵᱚᱱ ᱢᱮᱱ ᱞᱮᱠᱷᱟᱱ ᱥᱟᱭᱚᱱ ᱠᱩᱲᱤ ᱠᱚᱣᱟᱜ ᱡᱟᱦᱟᱸ ᱢᱚᱞᱚᱝ ᱨᱮ ᱥᱟᱡᱟᱜᱼᱟ ᱚᱱᱟ ᱵᱟᱦᱟ, ᱟᱨ ᱛᱮᱥᱟᱨ ᱡᱩᱫᱤ ᱵᱚᱱ ᱢᱮᱱᱟ ᱮᱱᱠᱷᱟᱱ ᱫᱚ ᱡᱟᱦᱟᱸ ᱱᱚᱜᱼᱚᱭ ᱡᱮ ᱵᱟᱦᱟ ᱵᱚᱸᱜᱟ ᱵᱚᱱ ᱢᱮᱱᱮᱜᱼᱟ, ᱱᱚᱣᱟ ᱥᱟᱹᱜᱩᱱ ᱵᱚᱸᱜᱟ ᱨᱮᱭᱟᱜ ᱠᱟᱛᱷᱟ ᱦᱤᱡᱩᱜᱼᱟ᱾ ᱟᱫᱚ ᱟᱵᱚ ᱥᱟᱱᱛᱟᱲ ᱥᱟᱶᱛᱟ ᱨᱮᱫᱚ ᱚᱱᱠᱟ ᱥᱟᱱᱟᱢ ᱯᱟᱨᱟᱵᱽ ᱠᱚᱜᱮ ᱡᱟᱹ ᱥᱟᱞᱟᱜ ᱫᱚ ᱟᱹᱰᱤ ᱜᱟᱹᱦᱤᱨ ᱡᱚᱲᱟᱣ ᱢᱮᱱᱟᱜ ᱜᱮᱭᱟ᱾ ᱢᱮᱱᱠᱷᱟᱱ ᱚᱱᱠᱟ ᱜᱮ ᱱᱚᱣᱟ ᱵᱟᱦᱟ ᱦᱚᱸ ᱟᱵᱚᱣᱟᱜ ᱫᱚ ᱱᱚᱣᱟ ᱡᱟᱹ ᱥᱟᱞᱟᱜ ᱫᱚ ᱟᱹᱰᱤ ᱡᱚᱛᱷᱟᱛ ᱟᱨ ᱡᱩᱲᱟᱹᱣ ᱢᱮᱱᱟᱜ ᱜᱮᱭᱟ᱾ ᱵᱟᱦᱟ ᱫᱚ ᱚᱱᱚᱞ ᱨᱮᱭᱟᱜ ᱫᱚ ᱥᱚ ᱥᱚᱸᱫᱷᱟᱲ ᱛᱮᱢᱟᱭ ᱢᱚᱦᱚᱠ ᱛᱮ ᱥᱟᱡᱟᱣ ᱜᱮᱭᱟᱭ, ᱥᱟᱶᱛᱮ ᱟᱵᱚᱣᱟᱜ ᱥᱟᱱᱛᱟᱲ ᱥᱟᱶᱛᱟ ᱨᱮᱭᱟᱜ ᱦᱚᱸ ᱡᱟᱦᱟᱸ ᱥᱟᱦᱲᱟ ᱪᱮ ᱥᱮᱵᱟ ᱵᱷᱟᱵᱽᱱᱟ ᱜᱟᱹᱦᱤᱨ ᱦᱚᱪᱚᱭᱟᱭ, ᱪᱮ ᱚᱱᱟ ᱥᱟᱞᱟᱜ ᱟᱵᱚᱣᱟᱜ ᱚᱱᱛᱚᱨ ᱢᱚᱱᱮ ᱡᱩᱲᱟᱹᱣᱟᱭ᱾ ᱟᱫᱚ ᱱᱚᱣᱟ ᱯᱟᱨᱟᱵᱽ ᱨᱮ ᱡᱟᱦᱟᱸ ᱞᱮᱠᱟ ᱟᱵᱚᱣᱟᱜ ᱵᱟᱦᱟ ᱨᱮ ᱢᱚᱡᱽ ᱢᱩᱴᱷᱟᱹᱱ, ᱢᱚᱡᱽ ᱟᱹᱭᱠᱟᱹᱜᱼᱟ ᱧᱮᱞ ᱠᱟᱛᱮ, ᱚᱱᱠᱟ ᱜᱮ ᱱᱚᱣᱟ ᱵᱟᱦᱟ ᱯᱚᱨᱚᱵᱽ ᱨᱮᱦᱚᱸ ᱟᱵᱚ ᱮᱱᱮᱡ ᱥᱮᱨᱮᱧ ᱛᱮ ᱟᱹᱰᱤ ᱢᱚᱡᱽ, ᱟᱹᱰᱤ ᱨᱟᱹᱥᱠᱟᱹ ᱵᱚᱱ ᱟᱹᱭᱠᱟᱹᱣᱟ ᱟᱨ ᱥᱟᱶᱛᱮ ᱵᱚᱸᱜᱟ ᱵᱩᱨᱩ ᱦᱚᱸᱵᱚᱱ ᱜᱚᱪᱟᱨ ᱠᱚᱣᱟ᱾ ᱟᱫᱚ ᱚᱱᱠᱟ ᱫᱚ ᱛᱮᱦᱮᱧ ᱱᱚᱣᱟ ᱯᱟᱨᱟᱵᱽ ᱤᱫᱤ ᱨᱮᱭᱟᱜ ᱡᱟᱦᱟᱸ ᱢᱩᱬᱩᱫ ᱠᱟᱛᱷᱟ ᱠᱟᱱᱟ, ᱚᱱᱟ ᱠᱚ ᱱᱟᱦᱟᱜ ᱡᱟᱠ ᱵᱚ ᱵᱟᱰᱟᱭ ᱜᱮᱭᱟ᱾ ᱛᱚᱵᱮ ᱮᱱᱛᱮ ᱨᱮᱦᱚᱸ ᱠᱷᱟᱴᱚ ᱛᱮ ᱢᱮᱱ ᱥᱟᱱᱟᱧᱟ ᱡᱮ ᱛᱮᱦᱮᱧ ᱡᱟᱦᱟᱸ ᱯᱟᱨᱟᱵᱽ ᱜᱮ ᱯᱩᱱᱟᱹᱭ ᱟᱵᱚ ᱛᱟᱞᱟ ᱨᱮᱵᱚ ᱢᱟᱱᱟᱣᱮᱫᱼᱟ, ᱥᱟᱱᱟᱢ ᱯᱟᱨᱟᱵᱽ ᱨᱮᱭᱟᱜ ᱛᱟᱭᱚᱢ ᱨᱮᱫᱚ ᱢᱤᱫ ᱥᱟᱹᱨᱤᱜᱮ ᱠᱤᱪᱷᱩ ᱜᱟᱱ ᱚᱱᱠᱟᱱ ᱫᱩᱠ ᱠᱟᱛᱷᱟ ᱢᱮᱱᱟᱜᱼᱟ, ᱡᱟᱦᱟᱸ ᱫᱩᱠ ᱫᱟᱹᱱᱫᱤ ᱠᱷᱚᱱ ᱚᱣᱟᱨ ᱟᱠᱟᱱᱟ ᱵᱚᱱ ᱢᱮᱱᱛᱮ ᱜᱮ ᱱᱚᱣᱟ ᱯᱟᱨᱟᱵᱽ ᱨᱮᱭᱟᱜ ᱦᱚᱸ ᱡᱟᱱᱟᱢ ᱦᱩᱭ ᱟᱠᱟᱱᱟ᱾ ᱛᱮᱦᱮᱧ ᱱᱚᱣᱟ ᱵᱟᱦᱟ ᱯᱟᱨᱟᱵᱽ ᱦᱚᱸ ᱡᱮᱢᱚᱱ ᱞᱟᱹᱭᱟᱠᱚ, ᱱᱚᱣᱟ ᱫᱚ ᱟᱸᱡᱚᱢ ᱛᱤᱭᱳᱜ ᱠᱟᱛᱷᱟ ᱞᱮᱠᱟᱱ ᱠᱟᱛᱷᱟ ᱠᱟᱱ ᱜᱮᱭᱟ, ᱪᱮ ᱚᱱᱠᱟ ᱡᱮ ᱵᱟᱰᱟᱭ ᱩᱛᱟᱹᱨ ᱠᱟᱛᱷᱟ ᱫᱚ ᱵᱟᱝ ᱠᱟᱱᱟ᱾ ᱛᱚᱵᱮ ᱞᱟᱹᱭ ᱟᱹᱜᱩ ᱟᱠᱚ ᱦᱟᱯᱲᱟᱢ ᱠᱚ, ᱵᱟᱝ ᱠᱚ ᱢᱮᱱᱟ ᱱᱟ, ᱥᱩᱱᱟᱹᱱ ᱥᱩᱱᱟᱹᱱ, ᱠᱟᱱᱮᱨ ᱥᱩᱱᱟᱹᱱ, ᱠᱟᱱ ᱜᱚᱪᱚᱨ ᱨᱮ ᱨᱮᱵᱮᱫ ᱟᱹᱜᱩ ᱟᱠᱟᱱ ᱠᱟᱛᱷᱟ ᱠᱟᱱ ᱜᱮᱭᱟ᱾ ᱥᱮᱫᱟᱭ ᱡᱩᱜᱽ ᱨᱮ ᱡᱟᱦᱟᱸ ᱞᱮᱠᱟ ᱟᱵᱚ ᱢᱟᱹᱱᱢᱤ ᱡᱟᱹᱛᱤ ᱠᱚ ᱟᱹᱰᱤ ᱵᱚᱱ ᱮᱯᱮᱨ ᱦᱮᱸᱰᱮᱨ ᱞᱮᱱᱟ, ᱚᱱᱠᱟ ᱜᱮᱵᱚᱱ ᱡᱮᱯᱮᱫ ᱛᱩᱯᱩᱧ ᱞᱮᱱᱟ, ᱫᱩᱠ ᱵᱤᱯᱚᱫ ᱨᱮᱵᱚᱱ ᱯᱟᱲᱟᱣ ᱞᱮᱱᱟ, ᱚᱱᱟ ᱛᱟᱠ ᱨᱮᱜᱮ ᱟᱵᱚ ᱟᱵᱚᱨᱮᱱ ᱵᱚᱸᱜᱟ ᱵᱩᱨᱩ ᱜᱚᱪᱟᱨ ᱵᱚᱱ ᱵᱟᱹᱜᱤ ᱞᱮᱜᱼᱟ, ᱥᱟᱶᱛᱮ ᱟᱵᱚᱨᱮᱱ ᱟᱹᱥᱩᱞᱚᱜ ᱠᱟᱱ ᱰᱟᱹᱝᱨᱤ ᱠᱟᱰᱟ ᱱᱩᱠᱩ ᱦᱚᱸᱵᱚ ᱰᱷᱤᱞᱟᱹᱣ ᱞᱮᱫ ᱠᱚᱣᱟ᱾ ᱩᱱᱠᱩ ᱫᱚ ᱟᱵᱚ ᱠᱷᱚᱱ ᱟᱹᱰᱤ ᱥᱟᱺᱜᱤᱧ ᱛᱮᱠᱚ ᱪᱟᱞᱟᱣ ᱞᱮᱱᱟ, ᱢᱟᱱᱮ ᱩᱱᱠᱩ ᱫᱚ ᱦᱤᱦᱤᱲᱤ ᱯᱤᱛᱤ ᱠᱚ ᱧᱤᱨ ᱞᱮᱱᱟ ᱟᱨ ᱵᱚᱸᱜᱟ ᱵᱩᱨᱩ ᱫᱚ ᱥᱚᱨᱚᱜ ᱛᱮᱠᱚ ᱨᱟᱠᱟᱵ ᱞᱮᱱᱟ᱾ ᱟᱫᱚ ᱚᱱᱠᱟᱱ ᱩᱱᱠᱩ ᱪᱟᱞᱟᱣ ᱠᱟᱛᱮ ᱜᱮ ᱟᱵᱚ ᱛᱟᱞᱟ ᱨᱮᱫᱚ ᱟᱹᱰᱤ ᱞᱮᱠᱟᱱ ᱫᱩᱠ ᱥᱤᱨᱡᱟᱹᱣ ᱞᱮᱱᱟ᱾ ᱚᱱᱟᱛᱮ ᱟᱹᱰᱤ ᱟᱹᱰᱤ ᱦᱚᱲ ᱵᱚᱱ ᱜᱚᱡ ᱜᱩᱨ ᱞᱮᱱᱟ, ᱟᱹᱰᱤ ᱟᱹᱰᱤ ᱦᱚᱲ ᱠᱚ ᱢᱟᱱᱮ ᱫᱩᱠ ᱵᱤᱯᱚᱫ ᱨᱮᱠᱚ ᱯᱟᱲᱟᱣ ᱞᱮᱱᱟ᱾ ᱛᱚᱵᱮ ᱚᱱᱟ ᱫᱩᱠ ᱵᱤᱯᱚᱫ ᱨᱮᱠᱚ ᱢᱟᱹᱱᱢᱤ ᱠᱚ ᱴᱷᱤᱠᱟᱹ ᱧᱟᱢ ᱠᱮᱫ ᱛᱮ ᱵᱚᱸᱜᱟ ᱵᱩᱨᱩ ᱴᱷᱮᱱ ᱜᱮᱠᱚ ᱨᱟᱜ ᱱᱮᱦᱚᱨ ᱮᱱᱟ, ᱟᱨ ᱵᱚᱸᱜᱟ ᱵᱩᱨᱩ ᱱᱚᱣᱟ ᱫᱷᱟᱹᱨᱛᱤ ᱨᱮ ᱟᱬᱜᱚ ᱠᱟᱛᱮ ᱜᱮ ᱡᱟᱦᱟᱸ ᱜᱮ ᱫᱩᱠ ᱵᱤᱯᱚᱫ ᱫᱚ ᱥᱟᱱᱟᱢ ᱞᱮᱠᱟᱱᱟᱜ ᱪᱟᱵᱟ ᱞᱮᱱ ᱛᱟᱦᱮᱸᱫ᱾ ᱟᱫᱚ ᱚᱱᱟ ᱯᱚᱨᱮ ᱜᱮ ᱡᱚᱠᱷᱚᱱ ᱢᱟᱹᱱᱢᱤ ᱠᱚ ᱫᱚᱦᱲᱟ ᱛᱮ ᱢᱟᱹᱱᱢᱤ ᱠᱚ ᱜᱚᱪᱟᱨ ᱠᱮᱫ ᱠᱚ ᱠᱷᱟᱱ, ᱩᱱᱠᱩ ᱵᱚᱸᱜᱟ ᱵᱩᱨᱩ ᱫᱚ ᱢᱟᱹᱱᱢᱤ ᱠᱚᱫᱚ ᱥᱟᱞᱟᱜ ᱛᱮ ᱟᱨ ᱫᱚᱦᱲᱟ ᱱᱚᱣᱟ ᱫᱷᱟᱹᱨᱛᱤ ᱨᱮ ᱵᱚᱸᱜᱟ ᱵᱩᱨᱩ ᱫᱚ ᱛᱟᱦᱮᱱ ᱨᱮᱭᱟᱜ ᱴᱷᱟᱶ ᱠᱚ ᱜᱚᱴᱟ ᱞᱮᱜᱼᱟ᱾ ᱟᱫᱚ ᱚᱱᱟᱜᱮ ᱡᱮ ᱡᱟᱦᱟᱸ ᱥᱟᱹᱜᱩᱱ ᱫᱤᱱ ᱛᱟᱦᱮᱸ ᱠᱟᱱᱟ, ᱪᱮ ᱥᱟᱹᱜᱩᱱ ᱦᱟᱛᱟᱣ, ᱚᱱᱟ ᱫᱚ ᱢᱤᱫ ᱱᱚᱣᱟ ᱵᱟᱦᱟ ᱵᱚᱸᱜᱟ ᱜᱮ ᱛᱟᱦᱮᱸ ᱠᱟᱱᱟ᱾ ᱚᱱᱟ ᱚᱠᱛᱚ ᱫᱟᱨᱮ ᱱᱟᱹᱲᱤ ᱨᱮᱭᱟᱜ ᱥᱟᱠᱟᱢ ᱡᱮᱛᱮᱭᱟᱜ ᱜᱮ ᱥᱟᱡᱟᱣ ᱞᱮᱱᱟ, ᱵᱟᱦᱟ ᱛᱮ ᱢᱚᱦᱠᱟᱣ ᱞᱮᱱᱟ᱾ ᱚᱱᱠᱟᱱ ᱛᱟᱠ ᱨᱮᱜᱮ ᱵᱚᱸᱜᱟ ᱵᱩᱨᱩ ᱠᱚᱫᱚ ᱱᱚᱣᱟ ᱫᱷᱟᱹᱨᱛᱤ ᱨᱮ ᱫᱚᱦᱲᱟ ᱛᱮᱠᱚ ᱛᱟᱦᱮᱸ ᱴᱷᱟᱶ ᱮᱱᱟ᱾ ᱟᱨ ᱚᱱᱠᱟ ᱞᱮᱠᱟ ᱩᱭᱦᱟᱹᱨ ᱛᱮᱜᱮ ᱱᱚᱣᱟ ᱵᱟᱦᱟ ᱵᱚᱸᱜᱟ ᱨᱮᱭᱟᱜ ᱥᱤᱨᱡᱚᱱ ᱫᱚ ᱦᱩᱭ ᱟᱠᱟᱱᱟ᱾ ᱟᱫᱚ ᱱᱚᱣᱟ ᱵᱟᱦᱟ ᱨᱮᱭᱟᱜ ᱠᱟᱛᱷᱟ ᱟᱹᱰᱤ ᱵᱟᱝ ᱡᱤᱞᱤᱧ ᱠᱟᱛᱮ ᱱᱤᱛᱚᱜ ᱢᱟᱲᱟᱝ ᱥᱮᱫᱟᱜ ᱡᱟᱦᱟᱸ ᱟᱠᱷᱲᱟ ᱪᱟᱞᱟᱣ ᱨᱮᱭᱟᱜ ᱫᱟᱹᱭᱠᱟᱹ ᱫᱚ ᱢᱟᱹᱱᱤᱡ ᱛᱟᱞᱟ ᱴᱩᱰᱩ ᱴᱷᱮᱱᱤᱧ ᱪᱟᱞᱮᱫᱼᱟ, ᱡᱟᱦᱟᱸᱭ ᱫᱚ ᱢᱟᱲᱟᱝ ᱥᱮᱫᱟᱜ ᱠᱟᱹᱢᱤ ᱦᱚᱨᱟ ᱛᱟᱵᱚᱱᱮ ᱪᱟᱞᱟᱣᱟ᱾ ᱟᱫᱚ ᱢᱟᱹᱱᱤᱡ ᱛᱟᱞᱟ ᱴᱩᱰᱩ, ᱡᱟᱦᱟᱸᱭ ᱫᱚ ᱱᱚᱣᱟ ᱯᱩᱨᱵᱤ ᱥᱤᱝᱵᱷᱩᱢ ᱟᱭᱥᱣᱟ ᱪᱟᱸᱜᱟ ᱨᱤᱱᱤᱡ ᱥᱩᱛᱨᱮᱛ ᱠᱟᱱᱟᱭ, ᱢᱟᱹᱱ ᱛᱟᱞᱟ ᱴᱩᱰᱩ᱾ ᱟᱭᱢᱟ ᱥᱟᱨᱦᱟᱣ ᱫᱟ, ᱢᱟᱲᱟᱝ ᱥᱮᱫᱟᱜ ᱠᱟᱹᱢᱤ ᱦᱚᱨᱟ ᱪᱟᱪᱞᱟᱣ ᱨᱮᱱᱟᱝ ᱫᱟᱣ ᱮᱢ ᱞᱟᱹᱜᱤᱫ ᱛᱮ᱾ ᱥᱟᱱᱟᱢ ᱠᱷᱚᱱ ᱞᱟᱦᱟᱛᱮ ᱛᱮᱦᱮᱧ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱥᱟᱶ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱯᱟᱦᱴᱟ ᱠᱷᱚᱱ ᱥᱟᱯᱲᱟᱣ ᱟᱠᱟᱱ ᱣᱮᱵᱽᱞᱟᱭᱤᱱ ᱥᱟᱶᱦᱮᱫ ᱟᱠᱷᱲᱟ ᱨᱮ ᱢᱟᱨᱟᱝ ᱯᱮᱲᱟ ᱞᱮᱠᱟᱛᱮ ᱵᱚ ᱧᱟᱢ ᱟᱠᱟᱫᱮ ᱢᱟᱱᱚᱛᱟᱱ ᱞᱚᱠᱥᱢᱚᱱ ᱠᱤᱥᱠᱩ ᱜᱚᱢᱠᱮ, ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱱ ᱜᱚᱰ ᱡᱚᱦᱟᱨ᱾ ᱤᱱᱟᱹ ᱛᱟᱭᱚᱢ ᱢᱟᱹᱱᱟᱱ ᱯᱮᱲᱟ ᱞᱮᱠᱟᱛᱮ ᱵᱚ ᱧᱟᱢ ᱟᱠᱟᱫᱮ ᱢᱟᱱᱚᱛᱟᱱ ᱯᱤᱛᱟᱢᱵᱟᱨ ᱢᱟᱹᱡᱷᱤ ᱜᱚᱢᱠᱮ, ᱛᱮᱧᱟᱝ, ᱟᱢ ᱦᱚᱸ ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱱ ᱜᱚᱰ ᱡᱚᱦᱟᱨ᱾ ᱤᱱᱟᱹ ᱛᱟᱭᱚᱢ ᱛᱮᱦᱮᱧᱟᱜ ᱱᱚᱣᱟ ᱣᱮᱵᱽᱞᱟᱭᱤᱱ ᱟᱠᱷᱲᱟ ᱨᱮ ᱱᱮᱣᱛᱟ ᱟᱠᱟᱱ ᱥᱟᱱᱟᱢ ᱜᱟᱞᱚᱪᱤᱭᱟᱹ ᱠᱚ ᱟᱨ ᱥᱩᱨ ᱥᱟᱺᱜᱤᱧ ᱠᱷᱚᱱ ᱥᱮᱞᱮᱫ ᱟᱠᱟᱱ ᱥᱟᱱᱟᱢ ᱱᱮᱣᱛᱟ ᱯᱮᱲᱟ ᱠᱚ, ᱥᱟᱶᱦᱮᱫ ᱫᱩᱞᱟᱹᱲᱤᱭᱟᱹ ᱟᱨ ᱥᱟᱶᱛᱟ ᱫᱚᱨᱚᱫᱤᱭᱟᱹ ᱵᱚᱭᱦᱟ ᱢᱤᱥᱤ ᱠᱚ, ᱢᱟᱨᱟᱝ ᱠᱚᱫᱚ ᱤᱧ ᱯᱟᱦᱴᱟ ᱠᱷᱚᱱ ᱞᱟᱥᱟᱬᱦᱮᱫ ᱜᱚᱰ ᱡᱚᱦᱟᱨ ᱟᱨ ᱦᱩᱰᱤᱧ ᱠᱚᱫᱚ ᱟᱸᱡᱽᱞᱮ ᱯᱮᱨᱮᱡ ᱫᱩᱞᱟᱹᱲ ᱪᱚ᱾ ᱯᱷᱟᱹᱜᱩᱱ ᱵᱚᱸᱜᱟ ᱥᱮᱴᱮᱨᱮᱱᱟ, ᱫᱟᱨᱮ ᱥᱟᱠᱟᱢ ᱥᱟᱜᱮᱱ ᱮᱱᱟ, ᱥᱟᱜᱮᱱ ᱥᱟᱠᱟᱢ ᱫᱚᱜᱽ ᱨᱮ ᱵᱟᱦᱟ ᱢᱚᱦᱚᱭᱮᱱ᱾ ᱫᱷᱟᱹᱨᱛᱤ ᱡᱟᱠᱟᱛ ᱨᱩᱯ ᱵᱚᱫᱚᱞᱮᱱ, ᱥᱤᱨᱡᱚᱱ ᱨᱮᱭᱟᱜ ᱱᱟᱣᱟ ᱥᱟᱡᱽ ᱛᱮ ᱦᱨᱤᱫᱚᱭ ᱯᱮᱨᱮᱡ ᱨᱟᱹᱥᱠᱟᱹ ᱥᱟᱨᱥᱟᱣᱮᱱ ᱵᱟᱦᱟ ᱨᱮᱭᱟᱜ ᱥᱚᱸᱫᱷᱟᱲ ᱥᱚ ᱛᱮ᱾ ᱵᱤᱨ ᱵᱩᱨᱩ ᱫᱟᱨᱮ ᱱᱟᱹᱲᱤ ᱜᱚᱴᱟ ᱵᱟᱦᱟ ᱫᱚ ᱵᱩᱥᱟᱹᱲ ᱟᱠᱟᱱ, ᱠᱩᱦᱩ ᱠᱩᱦᱩ ᱠᱩᱭᱞᱤ ᱨᱟᱦᱟ ᱛᱮ ᱫᱷᱟᱹᱨᱛᱤ ᱜᱚᱴᱟ ᱟᱸᱫᱳᱲᱚᱜ ᱠᱟᱱ᱾ ᱥᱟᱹᱨᱤᱜᱮ, ᱵᱟᱦᱟ ᱵᱚᱸᱜᱟ ᱢᱮᱱ ᱞᱮᱠᱷᱟᱱ ᱜᱮ ᱦᱚᱲᱢᱚ ᱡᱤᱣᱤ ᱨᱮ ᱨᱟᱹᱥᱠᱟᱹ ᱜᱮ ᱥᱟᱨᱥᱟᱣ ᱜᱚᱫᱚᱜᱼᱟ᱾ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱪᱮ ᱢᱩᱞᱩᱜ 5 ᱛᱟᱭᱚᱢ ᱠᱷᱟᱱ ᱜᱮ ᱵᱟᱦᱟ ᱵᱚᱱ ᱵᱚᱸᱜᱟᱜᱼᱟ᱾ ᱛᱮᱦᱮᱧ ᱟᱵᱚᱣᱟᱜ ᱱᱚᱣᱟ ᱥᱟᱶᱦᱮᱫ ᱟᱠᱷᱲᱟ ᱨᱮᱱᱟᱝ ᱥᱟᱛᱟᱢ ᱫᱚ ᱦᱩᱭᱩᱜ ᱠᱟᱱᱟ ᱚᱱᱟ ᱥᱟᱹᱜᱩᱱ ᱵᱟᱦᱟ ᱵᱚᱸᱜᱟ ᱪᱮᱛᱟᱱ ᱨᱮᱜᱮ᱾ ᱞᱟᱦᱟᱛᱮ ᱛᱮᱦᱮᱧᱟᱜ ᱯᱩᱱᱟᱹᱭ ᱢᱟᱦᱟ ᱨᱮ ᱟᱵᱚ ᱛᱟᱞᱟᱨᱮ ᱯᱚᱥᱪᱤᱢ ᱵᱟᱝᱜᱟᱞ ᱯᱚᱱᱚᱛ ᱠᱷᱚᱱ ᱢᱟᱨᱟᱝ ᱯᱮᱲᱟ ᱞᱮᱠᱟᱛᱮ ᱥᱮᱴᱮᱨ ᱟᱠᱟᱱ ᱢᱟᱱᱚᱛᱟᱱ ᱞᱚᱠᱥᱢᱚᱱ ᱠᱤᱥᱠᱩ ᱜᱚᱢᱠᱮ, ᱡᱟᱦᱟᱸᱭ ᱫᱚ ᱱᱚᱣᱟ ᱥᱟᱶᱦᱮᱫ ᱟᱠᱷᱲᱟ ᱨᱮ ᱥᱟᱹᱠᱷᱤ ᱥᱚᱵᱷᱟ ᱞᱟᱹᱜᱤᱫ ᱛᱮ ᱟᱵᱚ ᱥᱟᱶ ᱥᱮᱞᱮᱫ ᱢᱮᱱᱟᱭᱟ᱾ ᱢᱟᱱᱚᱛᱟᱱ ᱜᱚᱢᱠᱮ, ᱟᱢ ᱫᱚ ᱟᱹᱰᱤ ᱜᱟᱹᱠᱷᱩᱲ, ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱠᱟᱱᱟᱢ᱾ ᱟᱢᱟᱜ ᱟᱭᱢᱟ ᱚᱞ ᱚᱱᱚᱞ ᱟᱨ ᱚᱱᱚᱬᱦᱮ ᱠᱚ ᱟᱭᱢᱟ ᱯᱩᱛᱷᱤ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱚᱱᱟ ᱠᱚ ᱢᱩᱫᱽᱨᱮ ᱵᱷᱟᱨᱚᱛ ᱨᱮᱭᱟᱜ ᱱᱟᱜᱟᱢ, ᱡᱟᱦᱟᱸ ᱫᱚ ᱥᱟᱱᱛᱟᱞᱤ ᱢᱤᱰᱤᱭᱟᱢ BA ᱞᱮᱵᱮᱞ ᱨᱮᱱ ᱯᱟᱹᱴᱷᱩᱣᱟᱹ ᱠᱚᱠᱚ ᱯᱟᱲᱦᱟᱣ ᱮᱫᱟ᱾ ᱟᱢᱟᱜ ᱟᱭᱢᱟ ᱯᱩᱛᱷᱤ ᱠᱚ ᱥᱟᱱᱛᱟᱲ ᱥᱩᱢᱩᱝ ᱫᱚ ᱵᱟᱝ, ᱵᱟᱝᱞᱟ ᱛᱮᱦᱚᱸ ᱪᱷᱟᱯᱟ ᱥᱚᱫᱚᱨ ᱟᱠᱟᱱᱟ᱾ ᱜᱚᱢᱠᱮ, ᱟᱢ ᱫᱚ ᱟᱢᱟᱜ ᱥᱟᱶᱦᱮᱫ ᱮᱱᱮᱢ ᱠᱷᱟᱹᱛᱤᱨ ᱟᱹᱰᱤ ᱟᱭᱢᱟ ᱢᱟᱹᱱ ᱥᱤᱨᱯᱷᱟᱹ ᱠᱚᱦᱚᱸᱢ ᱦᱟᱢᱮᱴ ᱟᱠᱟᱫᱼᱟ᱾ ᱱᱤᱛ ᱫᱚ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱛᱟᱞᱢᱟ ᱠᱩᱢᱩᱴ ᱨᱤᱱᱤᱡ ᱯᱟᱨᱥᱮᱛ ᱜᱚᱢᱠᱮ ᱦᱚᱸ ᱠᱟᱱᱟᱢ᱾ ᱚᱱᱟ ᱠᱚ ᱥᱟᱶᱛᱮ ᱥᱟᱶᱛᱟ ᱥᱩᱥᱟᱹᱨ ᱟᱭᱢᱟ ᱠᱟᱹᱢᱤ ᱠᱚᱨᱮ ᱟᱢᱟᱜ ᱟᱹᱰᱤ ᱠᱩᱨᱩᱢᱩᱴᱩ ᱢᱮᱱᱟᱜᱼᱟ᱾ ᱨᱮᱸᱜᱮᱡ ᱚᱨᱮᱡ ᱟᱨ ᱞᱟᱹᱠᱛᱤᱭᱟᱱ ᱦᱚᱲ ᱠᱚ ᱜᱚᱲᱚ ᱥᱚᱯᱚᱦᱚᱫ ᱮᱢ ᱞᱟᱹᱜᱤᱫ ᱛᱮ ᱜᱟᱶᱛᱟ ᱠᱚᱯᱮ ᱵᱮᱨᱮᱫ ᱟᱠᱟᱫᱼᱟ᱾ ᱢᱟ ᱮᱱᱠᱷᱟᱱ ᱛᱮᱦᱮᱧᱟᱜ ᱯᱩᱱᱟᱹᱭ ᱢᱟᱦᱟ ᱨᱮ ᱱᱚᱣᱟ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱥᱟᱶ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱠᱚᱨᱚᱱᱰᱤ ᱯᱟᱦᱴᱟ ᱠᱷᱚᱱ ᱥᱟᱯᱲᱟᱣ ᱟᱠᱟᱱ ᱣᱮᱵᱽᱞᱟᱭᱤᱱ ᱥᱟᱶᱦᱮᱫ ᱟᱠᱷᱲᱟ ᱩᱰᱷᱟᱹᱣ ᱞᱟᱹᱜᱤᱫ ᱛᱮ ᱟᱨ ᱟᱞᱮ ᱠᱚ ᱫᱮᱥ ᱦᱩᱫᱤᱥ ᱪᱟᱞ ᱞᱟᱹᱜᱤᱫ ᱛᱮ ᱤᱧ ᱢᱟᱨᱟᱝ ᱯᱮᱲᱟ ᱢᱟᱱᱚᱛᱟᱱ ᱞᱚᱪᱷᱢᱚᱱ ᱠᱤᱥᱠᱩ ᱜᱚᱢᱠᱮ ᱠᱤᱱ ᱱᱮᱦᱚᱨᱮᱭᱟ ᱟᱨ ᱥᱟᱱᱟᱢ ᱠᱚᱵᱚᱱ ᱟᱸᱡᱚᱢ ᱥᱟᱸᱜᱮᱭᱟ᱾ ᱜᱚᱢᱠᱮ ᱞᱚᱪᱷᱢᱚᱱ ᱠᱤᱥᱠᱩ᱾ ᱡᱚᱦᱟᱨ ᱜᱮ᱾ ᱛᱮᱦᱮᱧ All India Santali Writers Association East Singhbhum ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱡᱟᱢᱥᱮᱫᱽᱯᱩᱨ ᱡᱷᱟᱲᱠᱷᱚᱸᱰ ᱦᱚᱛᱮᱛᱮ ᱥᱟᱯᱲᱟᱣ ᱟᱠᱟᱱ ᱵᱟᱦᱟ ᱵᱚᱸᱜᱟ ᱟᱠᱷᱲᱟ ᱨᱮ ᱤᱧ ᱯᱟᱦᱴᱟ ᱥᱮᱫ ᱠᱷᱚᱱ ᱟᱨ All India Santali Writers Association ᱯᱟᱦᱴᱟ ᱥᱮᱫ ᱠᱷᱚᱱ ᱜᱩᱱ ᱢᱟᱱᱟᱣ, ᱡᱚᱦᱟᱨ ᱟᱨ ᱥᱟᱨᱦᱟᱣ ᱤᱧ ᱪᱟᱞᱮᱫ᱾ ᱛᱮᱦᱮᱧ ᱫᱚ ᱥᱮᱴᱮᱨ ᱦᱩᱭ ᱠᱟᱱᱟ ᱵᱟᱦᱟ ᱵᱚᱸᱜᱟ ᱨᱮᱱᱟᱜ ᱢᱤᱫ ᱟᱠᱷᱲᱟ ᱨᱮ᱾ ᱵᱟᱦᱟ ᱵᱚᱸᱜᱟ ᱢᱮᱱ ᱱᱚᱣᱟ ᱵᱤᱨ ᱵᱩᱨᱩ ᱫᱟᱨᱮ ᱱᱟᱹᱲᱤ ᱞᱮᱜᱮᱡ ᱞᱮᱜᱮᱡ ᱥᱟᱠᱟᱢ ᱛᱮ ᱥᱟᱡᱟᱣ ᱟᱠᱟᱱᱟ, ᱵᱟᱦᱟ ᱛᱮ ᱥᱟᱡᱟᱣ ᱟᱠᱟᱱᱟ᱾ ᱟᱨ ᱱᱚᱝᱠᱟᱱ ᱚᱠᱛᱚ ᱨᱮᱜᱮ ᱢᱚᱱᱮ ᱡᱤᱣᱤ ᱠᱚ ᱟᱹᱰᱤ ᱨᱟᱹᱥᱠᱟᱹ ᱨᱟᱹᱦᱤ ᱨᱮ ᱫᱚᱞᱟᱱ ᱨᱮ ᱫᱚᱞᱚᱜ ᱠᱟᱱ ᱞᱮᱠᱟ ᱟᱹᱭᱠᱟᱹᱜ ᱠᱟᱱᱟ᱾ ᱟᱨ ᱱᱚᱣᱟ ᱵᱟᱦᱟ ᱵᱚᱸᱜᱟ ᱫᱚ ᱟᱵᱚ ᱥᱟᱱᱛᱟᱲ ᱥᱟᱶᱛᱟ ᱥᱮ ᱥᱟᱱᱛᱟᱲ ᱥᱚᱢᱟᱡᱽ ᱨᱮ ᱴᱷᱮᱱ ᱫᱚ ᱟᱹᱰᱤ ᱜᱚᱨᱚᱵᱽ ᱨᱮᱱᱟᱜ ᱠᱟᱱᱟ᱾ ᱱᱟᱣᱟ ᱥᱟᱠᱟᱢ ᱡᱮᱞᱮᱠᱟ ᱥᱟᱜᱮᱱᱚᱜ ᱠᱟᱱ, ᱚᱱᱠᱟᱜᱮ ᱱᱟᱣᱟ ᱡᱚ ᱵᱤᱞᱤ, ᱱᱟᱣᱟ ᱵᱟᱦᱟ, ᱟᱵᱚ ᱛᱮᱦᱮᱧᱟᱜ ᱵᱟᱦᱟ ᱵᱚᱸᱜᱟ ᱨᱮᱵᱚᱱ ᱵᱟᱦᱟ ᱠᱟᱛᱮ ᱥᱮᱨᱢᱟ ᱪᱟᱸᱫᱚ ᱴᱷᱮᱱ ᱟᱵᱚ ᱱᱟᱭ ᱱᱟᱯᱟᱭ ᱵᱚᱱ ᱠᱷᱚᱡᱚᱜᱼᱟ, ᱥᱮ ᱟᱵᱚᱨᱮᱱ ᱫᱮᱵ ᱫᱮᱵᱟᱞᱳ ᱠᱚ ᱴᱷᱮᱱ ᱟᱵᱚᱣᱟᱜ ᱱᱟᱭ ᱱᱟᱯᱟᱭ ᱵᱚᱱ ᱠᱷᱚᱡᱚᱜᱼᱟ᱾ ᱛᱮᱦᱮᱧᱟᱜ ᱱᱚᱣᱟ ᱵᱟᱦᱟ ᱵᱚᱸᱜᱟ ᱫᱚ ᱟᱵᱚ ᱠᱚᱴᱷᱮᱱ, ᱥᱟᱱᱟᱢ ᱠᱚᱴᱷᱮᱱ ᱜᱮ ᱟᱹᱰᱤ ᱜᱚᱨᱚᱵᱽ ᱨᱮᱱᱟᱜ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱵᱟᱦᱟ ᱵᱚᱸᱜᱟ ᱞᱟᱹᱭ ᱞᱮᱠᱷᱟᱡ ᱜᱮ ᱢᱟᱨᱟᱝ ᱵᱩᱨᱩᱣᱟᱜ ᱠᱟᱛᱷᱟ ᱦᱤᱡᱩᱜᱼᱟ᱾ ᱱᱩᱱᱟᱹᱜ ᱢᱟᱨᱟᱝ ᱞᱮᱞᱮᱜᱮ ᱫᱷᱟᱹᱨᱛᱤ, ᱚᱱᱟ ᱨᱮᱱ ᱥᱤᱨᱡᱚᱱᱤᱭᱟᱹ ᱜᱮ ᱢᱟᱨᱟᱝ ᱵᱩᱨᱩ᱾ ᱦᱚᱭ ᱡᱤᱣᱤ, ᱦᱟᱥᱟ, ᱫᱟᱜ, ᱥᱟᱱᱟᱢᱟᱜ ᱨᱮᱜᱮ ᱢᱟᱨᱟᱝ ᱵᱩᱨᱩᱣᱟᱜ ᱩᱢᱩᱞ ᱟᱦᱞᱟ ᱫᱟᱲᱮ ᱦᱮᱱᱟᱜᱼᱟ᱾ ᱩᱱᱤ ᱫᱚ ᱠᱷᱮᱨᱣᱟᱞ ᱡᱟᱹᱛ ᱨᱮᱱ ᱢᱟᱨᱟᱝ ᱵᱚᱸᱜᱟ ᱠᱟᱱᱟᱭ᱾ ᱢᱟᱨᱟᱝ ᱢᱮᱱᱢᱟ ᱢᱟᱦᱟ, ᱵᱩᱨᱩ ᱨᱮᱱᱟᱜ ᱵᱩ ᱞᱟᱹᱭ ᱞᱮᱠᱷᱟᱡ ᱫᱚ ᱵᱩᱫ ᱟᱹᱠᱤᱞ ᱜᱮᱭᱟᱱ, ᱩᱨᱩ ᱞᱟᱹᱭ ᱞᱮᱠᱷᱟᱡ ᱫᱚ ᱩᱯᱮᱞ ᱥᱮ ᱥᱤᱨᱡᱚᱱ᱾ ᱛᱚ ᱱᱚᱝᱠᱟ ᱞᱮᱠᱟ ᱡᱩᱫᱤ ᱵᱚᱱ ᱧᱮᱞᱟ, ᱢᱟᱨᱟᱝ ᱵᱩᱨᱩ ᱟᱡᱟᱜ ᱵᱤᱨᱫᱟᱹ ᱵᱩᱨᱫᱤ ᱡᱳᱨ ᱛᱮ ᱱᱚᱣᱟ ᱵᱟᱝ ᱧᱮᱞᱟᱜ ᱵᱟᱝ ᱵᱟᱰᱟᱭᱟᱜ ᱡᱤᱱᱤᱥ ᱵᱮᱱᱟᱣ ᱟᱠᱟᱫᱟᱭ᱾ ᱚᱱᱟ ᱥᱟᱶ ᱥᱟᱶᱛᱮ ᱟᱨ ᱱᱚᱣᱟ ᱵᱟᱦᱟ ᱵᱚᱸᱜᱟ ᱨᱮᱵᱚᱱ ᱵᱟᱲᱟᱭ ᱜᱮᱭᱟ ᱡᱟᱦᱮᱨ ᱵᱩᱰᱷᱤ᱾ ᱛᱚ ᱡᱟᱦᱮᱨ ᱵᱩᱰᱷᱤ ᱫᱚ ᱚᱠᱚᱭ ᱠᱟᱱ ᱛᱟᱵᱚᱱᱟᱭ, ᱱᱚᱣᱟ ᱦᱚᱸ ᱠᱟᱹᱴᱤᱡ ᱵᱚᱱ ᱯᱤᱪᱷᱟᱹ ᱞᱮᱜᱮ᱾ ᱦᱟᱯᱲᱟᱢ ᱠᱚᱣᱟᱜ ᱠᱟᱛᱷᱟ ᱞᱮᱠᱟᱛᱮ ᱡᱟᱦᱮᱨ ᱱᱚᱣᱟ ᱧᱩᱛᱩᱢ ᱨᱮᱭᱟᱜ ᱯᱚᱨᱚᱵᱷᱟᱵ ᱫᱚ ᱦᱩᱭᱩᱜ ᱠᱟᱱᱟ ᱡᱟᱦᱮᱨ ᱟᱥᱮ ᱡᱤᱭᱚᱱ ᱡᱤᱣᱤ, ᱡᱟ ᱮ ᱨᱮᱭᱟᱜ ᱡᱚᱲᱚᱱ ᱟᱨ ᱡᱚᱛᱚᱱ ᱛᱮ ᱡᱤᱣᱤ ᱨᱮᱭᱟᱜ ᱡᱮᱣᱮᱫ ᱦᱩᱭᱩᱜᱼᱟ᱾ ᱢᱮᱱ ᱜᱟᱱᱚᱜᱼᱟ, ᱡᱟᱦᱮᱨᱟᱜ ᱡᱟ ᱡᱟᱫᱽᱜᱚ ᱵᱷᱟᱵᱽ ᱛᱮ ᱞᱟᱲᱟᱣ ᱠᱟᱛᱮ ᱥᱟᱱᱟᱢ ᱡᱤᱭᱟᱹᱞᱤ ᱠᱚᱣᱟᱜ ᱡᱤᱣᱤ ᱡᱤᱭᱟᱹᱲᱚᱜᱼᱟ᱾ ᱵᱩᱰᱷᱤ ᱠᱟᱛᱷᱟ ᱨᱮ ᱡᱩᱫᱤ ᱵᱚᱱ ᱦᱤᱡᱩᱜᱼᱟ, ᱵᱩᱰᱷᱤ ᱠᱟᱛᱷᱟ ᱠᱷᱚᱱ ᱵᱩᱰᱟᱹᱣ, ᱱᱟᱥᱟᱣ, ᱢᱚᱦᱚᱨ ᱢᱮᱴᱟᱣ᱾ ᱛᱚ ᱡᱟᱦᱮᱨ ᱵᱩᱰᱷᱤᱭᱟᱜ ᱵᱟᱨᱭᱟ ᱠᱟᱹᱢᱤ ᱛᱟᱭ᱾ ᱩᱱᱤᱜᱮ ᱱᱚᱣᱟ ᱡᱤᱣᱤ ᱡᱮᱣᱮᱫᱟᱭ ᱟᱨ ᱵᱟᱝᱠᱷᱟᱱ ᱵᱩᱰᱟᱹᱣ ᱥᱮ ᱢᱚᱦᱚᱨ ᱢᱮᱴᱟᱣᱟᱭ᱾ ᱚᱱᱟ ᱥᱟᱶ ᱥᱟᱶᱛᱮ ᱟᱨᱵᱚᱱ ᱧᱮᱞ ᱟᱠᱟᱫᱟ, ᱟᱵᱚ ᱵᱟᱦᱟ ᱵᱚᱸᱜᱟ ᱨᱮ ᱢᱚᱬᱮ ᱠᱚ ᱛᱩᱨᱩᱭ ᱠᱚᱣᱟᱜ ᱠᱟᱛᱷᱟ ᱨᱟᱠᱟᱵ ᱜᱮᱭᱟ, ᱨᱟᱠᱟᱵ ᱫᱚ ᱵᱟᱝ, ᱢᱮᱱᱟᱜ ᱠᱚ ᱛᱟᱵᱚᱱᱟ᱾ ᱛᱚ ᱱᱩᱠᱩ ᱢᱚᱬᱮ ᱠᱚ ᱛᱩᱨᱩᱭ ᱠᱚᱫᱚ ᱱᱚᱝᱠᱟ ᱜᱮ ᱵᱟᱰᱟᱭᱚᱜᱼᱟ ᱡᱮ ᱢᱚᱱ ᱡᱚᱢᱚᱠ ᱢᱚᱱᱮ ᱵᱮᱥ ᱴᱷᱤᱠ ᱠᱚ᱾ ᱱᱩᱭ ᱵᱚᱸᱜᱟ ᱢᱟᱹᱱᱢᱤᱭᱟᱜ ᱥᱟᱱᱟᱢ ᱫᱩᱨᱤᱵᱽ ᱵᱮᱥ ᱴᱷᱤᱠ ᱛᱮ ᱥᱟᱵ ᱥᱟᱢᱴᱟᱣ ᱫᱚᱦᱚᱭᱟᱭ᱾ ᱯᱳᱭᱞᱳ ᱨᱤᱱᱤᱡ ᱢᱟᱨᱟᱝ ᱵᱚᱸᱜᱟ ᱡᱚᱠᱷᱚᱱ ᱡᱷᱚᱛᱚᱣᱟᱜ ᱛᱮ ᱯᱩᱨᱟᱹᱣ ᱮᱱᱟ, ᱩᱱ ᱨᱮᱜᱮ ᱱᱩᱠᱩ ᱢᱚᱬᱮ ᱵᱚᱸᱜᱟ ᱫᱚᱭ ᱥᱤᱨᱡᱚᱱ ᱞᱮᱱᱟ᱾ ᱟᱨ ᱩᱱᱤ ᱢᱟᱹᱦᱤᱢᱟᱱ ᱦᱚᱨᱤᱭᱟᱜ ᱚᱰᱚᱠ ᱵᱚᱞᱚᱱ ᱞᱟᱹᱜᱤᱫ ᱢᱩ, ᱟᱛᱮᱱ ᱞᱟᱹᱜᱤᱫ ᱞᱩᱛᱩᱨ, ᱧᱮᱞ ᱞᱟᱹᱜᱤᱫ ᱢᱮᱫ, ᱟᱲᱟᱝ ᱞᱟᱹᱜᱤᱫ ᱟᱞᱟᱝ, ᱟᱨ ᱥᱟᱱᱟᱢᱟᱜ ᱥᱟᱵ ᱥᱟᱢᱴᱟᱣ ᱟᱹᱱᱟᱹᱭᱠᱟᱹ ᱞᱟᱹᱜᱤᱫ ᱦᱟᱨᱛᱟ, ᱱᱚᱣᱟ ᱡᱷᱚᱛᱚᱣᱟᱜ ᱛᱮ ᱯᱩᱨᱟᱹᱣ ᱞᱮᱱᱟ ᱩᱱᱤ ᱦᱚᱨᱤ ᱥᱮ ᱦᱚᱲᱢᱚ ᱫᱚ᱾ ᱛᱚ ᱱᱚᱜᱼᱚᱭ ᱡᱮᱣᱮᱫ ᱡᱤᱣᱤ ᱦᱚᱲᱢᱚ, ᱱᱚᱰᱮ ᱠᱷᱚᱱᱟᱜ ᱜᱮ ᱢᱚᱬᱮ ᱠᱚ ᱦᱤᱡᱩᱜ ᱠᱟᱱᱟ᱾ ᱱᱚᱣᱟ ᱵᱟᱦᱟ ᱵᱚᱸᱜᱟ ᱨᱮ ᱟᱹᱰᱤ ᱜᱟᱱ ᱠᱟᱛᱷᱟ ᱵᱚᱱ ᱵᱟᱲᱟᱭ ᱫᱟᱲᱮᱭᱟᱜᱼᱟ, ᱥᱮᱨᱮᱧ ᱛᱟᱞᱟᱛᱮ, ᱫᱩᱨᱟᱹᱝ ᱛᱟᱞᱟᱛᱮ᱾ ᱥᱤᱨᱡᱚᱱ ᱨᱮᱱᱟᱜ ᱠᱟᱛᱷᱟ ᱱᱚᱣᱟ ᱵᱟᱦᱟ ᱵᱚᱸᱜᱟ ᱨᱮᱱᱟᱜ ᱥᱮᱨᱮᱧ ᱠᱷᱚᱱᱟᱜ ᱜᱮ ᱵᱟᱰᱟᱭ ᱧᱟᱢᱚᱜᱼᱟ᱾ ᱡᱮᱞᱮᱠᱟ ᱵᱟᱦᱟ ᱥᱮᱨᱮᱧ ᱛᱟᱞᱟᱛᱮ ᱤᱯᱤᱞ ᱮᱸᱜᱮᱞ, ᱫᱷᱟᱹᱨᱛᱤ, ᱢᱟᱹᱱᱢᱤ ᱟᱨ ᱟᱛᱳ ᱰᱤᱦᱟᱹᱲᱤ ᱥᱤᱨᱡᱚᱱ ᱨᱮᱱᱟᱜ ᱠᱟᱛᱷᱟ ᱵᱟᱰᱟᱭᱚᱜᱼᱟ᱾ ᱢᱟᱨᱟᱝ ᱵᱩᱨᱩ ᱫᱚ ᱴᱷᱟᱹᱠᱩᱨᱟᱜ ᱴᱷᱮᱞᱟᱛᱮ ᱱᱚᱣᱟ ᱢᱟᱱᱛᱟᱨ ᱞᱟᱹᱭ ᱠᱟᱛᱮ ᱡᱚᱦᱟᱨ ᱜᱚᱸᱥᱟᱭ ᱢᱟᱨᱟᱝ ᱵᱩᱨᱩ ᱟᱡᱟᱜ ᱵᱩᱫ ᱟᱹᱭ ᱥᱮ ᱵᱩᱫ ᱟᱹᱠᱤᱞ ᱫᱟᱲᱮᱛᱮ ᱥᱤᱨᱡᱚᱱ ᱠᱟᱹᱢᱤ ᱫᱚᱭ ᱮᱛᱚᱦᱚᱵ ᱞᱮᱫᱟ᱾ ᱢᱟᱨᱟᱝ ᱵᱩᱨᱩ ᱴᱷᱟᱹᱠᱩᱨᱟᱜ ᱢᱟᱹᱭᱞᱟᱹᱛᱮ ᱡᱟᱦᱮᱨ ᱵᱩᱰᱷᱤᱭᱟᱜ ᱫᱟᱹᱣᱲᱟᱹ ᱨᱮ ᱢᱚᱬᱮ ᱠᱚᱣᱟᱜ ᱮᱞᱮᱫ ᱛᱮ ᱟᱴᱟᱣ ᱠᱟᱛᱮ ᱴᱷᱟᱹᱠᱩᱨᱟᱜ ᱢᱮᱫ ᱫᱟᱜ ᱛᱮ ᱢᱟᱹᱞᱤᱥ ᱠᱮᱫᱟ᱾ ᱩᱱᱨᱮ ᱚᱱᱟ ᱜᱩᱞᱟᱹᱱ ᱪᱟᱹᱠᱤ ᱢᱤᱫ ᱫᱚ ᱡᱷᱟᱠ ᱡᱷᱟᱠ ᱡᱳᱞ ᱮᱱᱟ ᱟᱨ ᱮᱴᱟᱜ ᱠᱚᱫᱚ ᱴᱷᱟᱹᱠᱩᱨᱟᱜ ᱫᱟᱲᱮ ᱡᱳᱨ ᱛᱮ ᱥᱚᱢᱟᱱ ᱡᱩᱛ ᱨᱮ ᱡᱩᱜᱩᱫ ᱠᱟᱛᱮ ᱟᱨ ᱚᱨ ᱚᱯᱚᱨ ᱛᱟᱞᱟᱛᱮ ᱵᱷᱮᱨ ᱵᱷᱮᱨᱟᱣ ᱟᱹᱪᱩᱨ ᱮᱱᱟ᱾ ᱩᱱᱨᱮ ᱵᱟᱦᱟ ᱠᱚ ᱥᱮᱨᱮᱧ ᱞᱮᱫᱼᱟ᱾ ᱚᱱᱛᱮ ᱰᱤᱜᱤᱨ ᱰᱤᱜᱤᱨ ᱦᱟᱞᱮ, ᱱᱚᱛᱮ ᱵᱟᱨᱟᱝ ᱵᱟᱨᱟᱝ ᱦᱳ, ᱚᱠᱚᱭ ᱢᱮᱫᱚᱭ ᱨᱟᱠᱟᱵᱮ ᱦᱳ, ᱚᱠᱚᱭ ᱢᱮᱫᱚᱭ ᱧᱮᱯᱮᱞᱮ᱾ ᱱᱚᱛᱮ ᱰᱤᱜᱤᱨ ᱰᱤᱜᱤᱨ ᱦᱟᱞᱮ, ᱱᱚᱛᱮ ᱵᱟᱨᱟᱝ ᱵᱟᱨᱟᱝ᱾ ᱛᱚ ᱦᱚᱸᱜᱼᱚ ᱱᱚᱝᱠᱟᱱ ᱡᱟᱦᱟᱸ ᱥᱮᱨᱮᱧ ᱨᱟᱹᱲ ᱠᱚ ᱧᱟᱢᱚᱜᱼᱟ, ᱥᱮᱨᱮᱧ ᱠᱟᱛᱷᱟ ᱠᱚ, ᱤᱯᱤᱞ ᱮᱸᱜᱮᱞ ᱚᱠᱚᱭᱮ ᱨᱟᱠᱟᱵᱮ ᱟᱨ ᱚᱠᱚᱭᱮ ᱚᱯᱮᱞᱮ? ᱱᱚᱣᱟ ᱠᱩᱠᱞᱤ ᱨᱮᱱᱟᱜ ᱛᱮᱞᱟ ᱨᱮᱵᱚᱱ ᱧᱟᱢᱟ, ᱱᱚᱛᱮ ᱰᱤᱜᱤᱨ ᱰᱤᱜᱤᱨ ᱦᱟᱞᱮ, ᱱᱚᱛᱮ ᱵᱟᱨᱟᱝ ᱵᱟᱨᱟᱝ ᱦᱳ᱾ ᱥᱤᱸᱜᱮ ᱵᱚᱸᱜᱟᱭ ᱨᱟᱠᱟᱵᱮ, ᱱᱚᱛᱮ ᱰᱤᱜᱤᱨ ᱰᱤᱜᱤᱨ ᱦᱟᱞᱮ, ᱱᱚᱛᱮ ᱵᱟᱨᱟᱝ ᱵᱟᱨᱟᱝ ᱦᱳ᱾ ᱢᱟᱨᱟᱝ ᱫᱮᱣᱟᱭ ᱨᱟᱠᱟᱵᱮ, ᱚᱱᱛᱮ ᱰᱤᱜᱤᱨ ᱰᱤᱜᱤᱨ ᱦᱟᱞᱮ, ᱱᱚᱛᱮ ᱵᱟᱨᱟᱝ ᱵᱟᱨᱟᱝ᱾ ᱥᱤᱧ ᱵᱚᱸᱜᱟ ᱟᱨ ᱪᱟᱸᱫᱚ ᱵᱚᱸᱜᱟ ᱥᱤᱨᱡᱚᱱ ᱠᱟᱛᱷᱟ᱾ ᱱᱚᱜᱼᱚ ᱱᱚᱝᱠᱟᱱᱟᱜ ᱥᱮᱨᱮᱧ ᱠᱟᱛᱷᱟ ᱛᱟᱞᱟ ᱛᱮᱵᱚᱱ ᱧᱟᱢᱟ᱾ ᱵᱟᱦᱟ ᱥᱮᱨᱮᱧ ᱨᱮ ᱱᱚᱣᱟ ᱠᱚᱫᱚ ᱨᱟᱣᱟᱜ ᱠᱟᱱ ᱜᱮᱭᱟ ᱱᱤᱛ ᱦᱚᱸ, ᱡᱩᱜᱽ ᱠᱷᱚᱱ ᱡᱩᱜᱽ ᱦᱟᱹᱵᱤᱡ᱾ ᱩᱱᱨᱮ ᱡᱟᱦᱮᱨ ᱵᱩᱰᱷᱤ ᱟᱡᱟᱜ ᱢᱚᱱᱮ ᱡᱤᱣᱤ ᱢᱤᱫ ᱠᱟᱛᱮ ᱥᱚᱨᱚᱜ ᱯᱟᱛᱟᱞ ᱢᱚᱧᱪᱚᱯᱩᱨᱤ ᱨᱮᱭᱟᱜ ᱥᱟᱱᱟᱢ ᱯᱟᱲᱟ ᱥᱩᱫᱷᱨᱟᱹᱣ ᱠᱟᱛᱮ ᱵᱟᱦᱟ ᱥᱮᱨᱮᱧ ᱞᱮᱫᱟᱭ᱾ ᱥᱚᱨᱚᱜ ᱯᱟᱛᱟᱞ ᱢᱚᱧᱪᱚᱯᱩᱨᱤ ᱥᱟᱱᱟᱢ ᱟᱢᱟᱜ ᱜᱮᱛᱟᱢ, ᱟᱢ ᱫᱚ ᱞᱤᱴᱟᱹ ᱦᱳ, ᱞᱤᱴᱟᱹ ᱚᱠᱟ ᱨᱮᱫᱚ ᱢᱮᱱᱟᱢ? ᱟᱨᱦᱚᱸ ᱵᱟᱦᱟ ᱥᱮᱨᱮᱧ ᱡᱟᱦᱮᱨ ᱯᱚᱨᱛᱚᱱ ᱨᱮᱱᱟᱜ ᱵᱚᱸᱜᱟ ᱵᱩᱨᱩ ᱠᱚᱣᱟᱜ ᱥᱟᱡᱽ ᱥᱟᱯᱲᱟᱣ ᱵᱟᱰᱟᱭ ᱧᱟᱢᱚᱜᱼᱟ᱾ ᱵᱟᱦᱟ ᱫᱚ ᱟᱵᱚ ᱠᱚᱣᱟᱜ ᱥᱤᱨᱡᱚᱱ ᱠᱟᱛᱷᱟᱭ ᱨᱚᱲᱟ, ᱟᱵᱚ ᱠᱚᱣᱟᱜ ᱞᱟᱭ ᱞᱟᱠᱪᱟᱨ, ᱫᱷᱚᱨᱚᱢ ᱠᱚᱨᱚᱢ ᱠᱟᱛᱷᱟᱭ ᱨᱚᱲᱟ᱾ ᱛᱚ ᱚᱱᱟ ᱞᱮᱠᱟᱛᱮ ᱥᱮᱨᱮᱧ ᱨᱮ ᱟᱨᱚ ᱵᱚᱱ ᱧᱟᱢ ᱜᱮᱭᱟ, ᱚᱠᱚᱭ ᱢᱟᱭ ᱠᱤᱭᱟᱹ ᱞᱮᱫ ᱵᱤᱨ ᱫᱤᱥᱚᱢ ᱫᱚ, ᱚᱠᱚᱭ ᱢᱟᱭ ᱫᱚᱦᱚ ᱞᱮᱫ ᱟᱛᱳ ᱨᱮ ᱯᱟᱹᱭᱲᱤ, ᱚᱠᱚᱭ ᱢᱟᱭ ᱠᱤᱭᱟᱹ ᱞᱮᱫ ᱦᱳ ᱵᱤᱨ ᱫᱤᱥᱚᱢ ᱫᱚ, ᱚᱠᱚᱭ ᱢᱟᱭ ᱫᱚᱦᱚ ᱞᱮᱫ ᱟᱛᱳ ᱨᱮ ᱯᱟᱹᱭᱲᱤ᱾ ᱢᱟᱨᱟᱝ ᱵᱩᱨᱩᱭ ᱠᱤᱭᱟᱹ ᱞᱮᱫ ᱦᱳ ᱵᱤᱨ ᱫᱤᱥᱚᱢ ᱫᱚ, ᱡᱟᱦᱮᱨ ᱮᱨᱟᱭ ᱫᱚᱦᱚ ᱞᱮᱫ ᱦᱳ ᱟᱛᱳ ᱨᱮ ᱯᱟᱹᱭᱲᱤ᱾ ᱱᱚᱜᱼᱚ ᱱᱚᱝᱠᱟ ᱥᱮᱨᱮᱧ ᱛᱟᱞᱟᱛᱮ ᱟᱵᱚ ᱵᱚᱱ ᱵᱟᱰᱟᱭ ᱧᱟᱢᱟ ᱟᱵᱚᱣᱟᱜ ᱱᱚᱣᱟ ᱡᱟᱦᱮᱨ ᱥᱤᱨᱡᱚᱱ ᱨᱮᱱᱟᱜ ᱠᱟᱛᱷᱟ, ᱚᱠᱟ ᱞᱮᱠᱟᱨᱮ ᱟᱵᱚᱣᱟᱜ ᱰᱤ ᱰᱤᱦᱟᱹᱲᱤ ᱵᱚᱱ ᱥᱤᱨᱡᱟᱹᱣ ᱞᱮᱫᱟ, ᱱᱚᱣᱟ ᱥᱤᱨᱡᱟᱹᱣ ᱨᱮᱱᱟᱜ ᱠᱟᱛᱷᱟ᱾ ᱟᱨᱚ ᱱᱤᱭᱟᱹ ᱠᱚᱵᱚᱱ ᱵᱟᱲᱟᱭ ᱧᱟᱢᱟ ᱡᱮ ᱚᱠᱚᱭ ᱵᱚᱸᱜᱟ ᱵᱩᱨᱩᱣᱟᱜ ᱚᱠᱟ ᱞᱮᱠᱟ ᱥᱟᱯᱟᱵ, ᱱᱚᱣᱟ ᱥᱟᱯᱟᱵ ᱨᱮᱱᱟᱜ ᱠᱟᱛᱷᱟ ᱦᱚᱸᱵᱚᱱ ᱫᱤᱥᱟᱹ ᱧᱟᱢᱟ ᱥᱮᱨᱮᱧ ᱛᱟᱞᱟᱛᱮ, ᱵᱟᱦᱟ ᱥᱮᱨᱮᱧ ᱛᱟᱞᱟᱛᱮ ᱚᱱᱟ ᱠᱚᱦᱚᱸ ᱦᱤᱡᱩᱜᱼᱟ᱾ ᱚᱠᱚᱭ ᱢᱟᱭ ᱥᱟᱵ ᱠᱮᱫ ᱦᱳ ᱥᱟᱢᱟᱱᱚᱢ ᱠᱟᱹᱯᱤ, ᱚᱠᱚᱭ ᱢᱟᱭ ᱦᱚᱵᱚᱨ ᱠᱮᱫ ᱦᱮᱨᱜᱟᱹᱱᱤ ᱢᱟᱛᱚᱲᱟ᱾ ᱢᱟᱨᱟᱝ ᱫᱮᱣᱟᱭ ᱥᱟᱵ ᱠᱮᱫ ᱦᱳ ᱥᱟᱢᱟᱱᱚᱢ ᱠᱟᱹᱯᱤ, ᱡᱟᱦᱮᱨ ᱮᱨᱟ ᱦᱚᱵᱚᱨ ᱠᱮᱫ ᱦᱳ ᱨᱟᱸᱜᱟᱭ ᱢᱟᱛᱚᱲᱟ᱾ ᱠᱟᱹᱯᱤ ᱠᱟᱹᱯᱤ ᱢᱟᱭᱟᱢᱮᱱ ᱦᱳ ᱥᱟᱢᱟᱱᱚᱢ ᱠᱟᱹᱯᱤ, ᱛᱚᱲᱟ ᱛᱚᱲᱟ ᱜᱮ ᱢᱮᱱ ᱨᱟᱸᱜᱟᱭ ᱢᱟᱛᱚᱲᱟ᱾ ᱥᱟᱵ ᱛᱮᱦᱚᱸᱭ ᱥᱟᱵ ᱠᱮᱫ ᱦᱳ ᱥᱟᱢᱟᱱᱚᱢ ᱠᱟᱹᱯᱤ, ᱦᱚᱵᱚᱨ ᱛᱮᱦᱚᱸᱭ ᱦᱚᱵᱚᱨ ᱠᱮᱫ ᱨᱟᱸᱜᱟᱭ ᱢᱟᱛᱚᱲᱟ᱾ ᱡᱟᱠ, ᱦᱚᱸᱜᱼᱚ ᱱᱚᱝᱠᱟ ᱟᱵᱚᱨᱮᱱ ᱵᱚᱸᱜᱟ ᱵᱩᱨᱩ ᱠᱚᱣᱟᱜ ᱥᱟᱯᱟᱵ ᱚᱠᱚᱭ ᱚᱠᱟ ᱞᱮᱠᱟᱭ ᱥᱟᱵ ᱮᱫᱟ, ᱱᱚᱣᱟ ᱠᱚᱦᱚᱸ ᱵᱚᱱ ᱧᱟᱢᱟ ᱟᱵᱚᱣᱟᱜ ᱱᱚᱣᱟ ᱵᱟᱦᱟ ᱵᱚᱸᱜᱟ ᱨᱮ ᱵᱟᱦᱟ ᱥᱮᱨᱮᱧ ᱛᱟᱞᱟᱛᱮ᱾ ᱛᱚ, ᱱᱚᱝᱠᱟ ᱟᱵᱚᱣᱟᱜ ᱱᱚᱣᱟ ᱵᱟᱦᱟ ᱵᱚᱸᱜᱟ ᱫᱚ ᱟᱵᱚ ᱴᱷᱮᱱ ᱟᱹᱰᱤ ᱫᱟᱢᱟᱱᱟ᱾ ᱟᱵᱚᱨᱮᱱ ᱵᱚᱸᱜᱟ ᱵᱩᱨᱩ ᱫᱮᱵᱟ ᱥᱮᱵᱟ ᱥᱟᱶ ᱥᱟᱶᱛᱮ ᱟᱵᱚᱣᱟᱜ ᱱᱚᱣᱟ ᱥᱚᱨᱮᱥ ᱞᱟᱭᱼᱞᱟᱠᱪᱟᱨ ᱱᱚᱣᱟ ᱵᱟᱦᱟ ᱵᱚᱸᱜᱟ ᱛᱟᱞᱟ ᱛᱮᱜᱮ ᱛᱚᱞ ᱢᱮᱱᱟᱜᱼᱟ᱾ ᱛᱚ, ᱚᱱᱟᱛᱤᱧ ᱢᱮᱱᱟ ᱡᱮ ᱱᱚᱣᱟ ᱟᱵᱚᱣᱟᱜ ᱵᱟᱦᱟ ᱵᱚᱸᱜᱟ, ᱱᱚᱣᱟ ᱨᱮᱫᱚ ᱥᱟᱱᱟᱢ ᱠᱚᱵᱚᱱ ᱥᱮᱞᱮᱫᱚᱜᱼᱟ᱾ ᱟᱵᱚᱨᱮᱱ ᱵᱟᱹᱵᱩ ᱢᱟᱹᱭ ᱛᱟᱠᱚ ᱥᱟᱱᱟᱢ ᱠᱚ ᱱᱚᱣᱟ ᱟᱠᱷᱲᱟ ᱨᱮᱵᱚᱱ ᱥᱩᱨ ᱠᱚᱣᱟ᱾ ᱟᱨ ᱱᱚᱣᱟ ᱟᱵᱚ ᱡᱟᱦᱮᱨ ᱡᱟᱱᱛᱷᱟᱲ ᱦᱚᱯᱚᱱ ᱠᱟᱱᱟ ᱵᱚᱱ, ᱡᱟᱦᱮᱨ ᱵᱚᱸᱜᱟ ᱨᱮ ᱡᱩᱫᱤ ᱵᱟᱵᱚᱱ ᱥᱮᱴᱮᱨᱚᱜᱼᱟ, ᱥᱮ ᱱᱚᱜᱼᱚ ᱱᱟ ᱵᱟᱦᱟ ᱵᱚᱸᱜᱟ ᱠᱚᱨᱮ ᱡᱟᱦᱮᱨ ᱛᱷᱟᱱ ᱨᱮ ᱡᱩᱫᱤ ᱵᱟᱵᱚᱱ ᱥᱮᱴᱮᱨᱚᱜᱼᱟ, ᱵᱟᱹᱭ ᱵᱟᱹᱭᱛᱮ ᱟᱵᱚᱣᱟᱜ ᱱᱚᱣᱟ ᱞᱟᱭᱼᱞᱟᱠᱪᱟᱨ, ᱱᱚᱣᱟ ᱠᱚ ᱢᱤᱫ ᱫᱤᱱ ᱦᱤᱲᱤᱧ ᱥᱟᱺᱜᱤᱧ ᱞᱮᱠᱷᱟᱡ ᱫᱚᱵᱚᱱ, ᱟᱵᱚ ᱦᱚᱸᱵᱚᱱ ᱟᱫ ᱩᱛᱟᱹᱨᱚᱜᱼᱟ᱾ ᱛᱚ, ᱚᱱᱟᱛᱤᱧ ᱢᱮᱱᱟ, ᱥᱟᱱᱟᱢ ᱠᱚᱜᱮ ᱫᱮ ᱫᱮᱞᱟ ᱵᱟᱦᱟ ᱵᱚᱸᱜᱟ ᱥᱮ ᱵᱟᱦᱟ ᱨᱟᱹᱥᱠᱟᱹ ᱨᱮᱵᱚᱱ ᱠᱟᱴᱟᱣᱟ, ᱨᱟᱹᱥᱠᱟᱹᱭᱟᱵᱚᱱ᱾ ᱟᱵᱚᱣᱟᱜ ᱞᱟᱭᱼᱞᱟᱠᱪᱟᱨ ᱥᱟᱱᱟᱢᱟᱜ ᱟᱵᱚᱣᱟᱜ ᱜᱚᱨᱚᱵᱽ ᱠᱟᱱᱟ᱾ ᱱᱚᱣᱟ ᱜᱚᱨᱚᱵᱽ ᱵᱚᱱ ᱟᱵᱚ ᱴᱷᱮᱱ ᱵᱚᱱ ᱟᱹᱭᱠᱟᱹᱣᱟ ᱟᱨ ᱵᱚᱱ ᱥᱚᱛᱚᱜ ᱫᱚᱦᱚᱭᱟ᱾ ᱟᱨ ᱟᱵᱚ ᱡᱟᱹᱛ ᱞᱮᱠᱟᱛᱮ ᱥᱮ ᱠᱷᱮᱨᱣᱟᱲ ᱦᱚᱯᱚᱱ ᱞᱮᱠᱟᱛᱮ ᱟᱵᱚ ᱱᱚᱣᱟ ᱫᱷᱩᱲᱤ ᱫᱷᱟᱹᱨᱛᱤ ᱨᱮ ᱴᱤᱠᱟᱹᱣ ᱵᱚᱱ ᱛᱟᱦᱮᱱᱟ ᱟᱨ ᱞᱟᱦᱟ ᱥᱮᱫ ᱵᱚᱱ ᱞᱟᱦᱟ ᱪᱟᱞᱟᱜᱼᱟ᱾ ᱟᱫᱚ ᱵᱮᱥᱤ ᱠᱟᱛᱷᱟ ᱠᱚ ᱵᱟᱹᱧ ᱡᱟᱹᱥᱛᱤᱭᱮᱫᱟ, ᱢᱮᱱᱠᱷᱟᱱ ᱱᱚᱣᱟ ᱠᱚ ᱠᱟᱛᱷᱟ ᱜᱮ ᱢᱮᱱ ᱠᱟᱛᱮ ᱵᱚᱸᱜᱟ ᱵᱩᱨᱩ ᱠᱚ ᱜᱚᱰ ᱡᱚᱦᱟᱨ ᱪᱟᱞ ᱠᱟᱛᱮ ᱛᱮᱦᱮᱧᱟᱜ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱡᱚᱦᱟᱨ᱾ ᱟᱹᱰᱤ ᱟᱭᱢᱟ ᱥᱟᱨᱦᱟᱣ ᱫᱟ, ᱟᱢᱟᱜ ᱫᱤᱥ ᱦᱩᱫᱤᱥ ᱟᱨ ᱫᱟᱢᱟᱱ ᱠᱟᱛᱷᱟ ᱠᱚ ᱟᱸᱡᱚᱢ ᱠᱟᱛᱮ ᱢᱚᱱᱮ ᱡᱤᱣᱤ ᱠᱚ ᱦᱟᱹᱨᱭᱟᱹᱲ ᱨᱩᱣᱟᱹᱲ ᱜᱚᱫ ᱮᱱᱟ᱾ ᱟᱹᱰᱤ ᱱᱟᱯᱟᱭ ᱵᱟᱦᱟ ᱵᱚᱸᱜᱟ ᱤᱫᱤ ᱠᱟᱛᱮ ᱟᱭᱢᱟ ᱠᱟᱛᱷᱟ ᱠᱚᱢ ᱞᱟᱹᱭ ᱟᱸᱡᱚᱢᱟᱫ ᱞᱮᱭᱟ᱾ ᱟᱵᱚᱨᱤᱱ ᱵᱚᱸᱜᱟ ᱵᱩᱨᱩ ᱠᱚᱣᱟᱜ ᱠᱟᱛᱷᱟ ᱠᱚᱢ ᱵᱟᱰᱟᱭ ᱦᱚᱪᱚ ᱠᱮᱫ ᱞᱮᱭᱟ᱾ ᱟᱨᱦᱚᱸ ᱥᱮᱨᱮᱧ ᱛᱟᱞᱟᱛᱮ ᱟᱭᱢᱟ ᱠᱟᱛᱷᱟ ᱠᱚᱢ ᱵᱟᱰᱟᱭ ᱦᱚᱪᱚ ᱠᱮᱫ ᱞᱮᱭᱟ, ᱥᱮ ᱡᱟᱦᱮᱨ ᱥᱤᱨᱡᱚᱱ ᱨᱮᱭᱟᱜ ᱠᱟᱛᱷᱟ ᱠᱷᱚᱱ ᱵᱚᱸᱜᱟ ᱵᱩᱨᱩ ᱠᱚᱣᱟᱜ ᱥᱟᱯᱟᱵ ᱨᱮᱭᱟᱜ ᱠᱟᱛᱷᱟ ᱦᱟᱹᱵᱤᱡ᱾ ᱟᱹᱰᱤ ᱟᱭᱢᱟ ᱥᱟᱨᱦᱟᱣ ᱫᱟ᱾ ᱦᱤᱡᱩᱜ ᱠᱟᱱ ᱯᱤᱲᱦᱤ ᱠᱚ ᱞᱟᱹᱜᱤᱫ ᱫᱚ ᱱᱟᱯᱟᱭ ᱱᱟᱯᱟᱭ ᱥᱟᱸᱫᱮᱥ ᱠᱚᱢ ᱮᱢᱟᱦᱟᱫ ᱞᱮᱭᱟ᱾ ᱟᱨ ᱱᱮᱦᱚᱨ ᱛᱟᱦᱮᱸᱭᱮᱱᱟ, ᱦᱟᱯᱮᱱ ᱫᱤᱱ ᱨᱮᱦᱚᱸ ᱱᱚᱝᱠᱟ ᱜᱮ ᱛᱷᱩᱢ ᱪᱟᱞ ᱠᱟᱛᱮ ᱫᱤᱞ ᱵᱷᱚᱨᱥᱟ ᱮᱢᱟ ᱟᱞᱮ ᱢᱮ ᱵᱟᱲᱮ᱾ ᱟᱹᱰᱤ ᱟᱹᱰᱤ ᱥᱟᱨᱦᱟᱣ ᱜᱚᱢᱠᱮ᱾ ᱤᱱᱟᱹ ᱛᱟᱭᱚᱢ ᱛᱮᱦᱮᱧᱟᱜ ᱱᱚᱣᱟ ᱣᱮᱵᱽᱞᱟᱭᱤᱱ ᱥᱟᱶᱦᱮᱫ ᱟᱠᱷᱲᱟ ᱨᱮ ᱢᱟᱹᱱᱟᱱ ᱯᱮᱲᱟ ᱞᱮᱠᱟᱛᱮ ᱵᱚᱱ ᱧᱟᱢ ᱟᱠᱟᱫᱮ ᱢᱟᱱᱚᱛᱟᱱ ᱯᱤᱛᱟᱢᱵᱟᱨ ᱢᱟᱹᱡᱷᱤ ᱜᱚᱢᱠᱮ᱾ ᱢᱟᱱᱚᱛᱟᱱ ᱜᱚᱢᱠᱮ ᱫᱚ ᱟᱹᱰᱤ ᱜᱟᱹᱠᱷᱩᱲ, ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱥᱟᱶᱛᱮ ᱟᱹᱰᱤ ᱢᱟᱨᱟᱝ ᱜᱟᱭᱱᱟᱦᱟᱨᱤ ᱟᱨ ᱯᱷᱤᱞᱢ ᱮᱠᱴᱟᱨ, ᱰᱟᱭᱨᱮᱠᱴᱚᱨ, ᱯᱨᱚᱰᱭᱩᱥᱟᱨ ᱦᱚᱸ ᱠᱟᱱᱟᱭ, ᱡᱟᱦᱟᱸᱭ ᱫᱚ ᱟᱡᱟᱜ ᱥᱟᱶᱦᱮᱫ ᱨᱮ ᱮᱱᱮᱢ ᱠᱷᱟᱹᱛᱤᱨ ᱛᱮ ᱥᱟᱦᱤᱛᱭᱚ ᱮᱠᱟᱰᱮᱢᱤ ᱱᱟᱣᱟ ᱫᱤᱞᱞᱤ ᱠᱷᱚᱱ ᱥᱤᱥᱩ ᱥᱟᱶᱦᱮᱫ ᱥᱤᱨᱯᱟᱹ ᱦᱚᱸᱭ ᱦᱟᱢᱮᱴ ᱟᱠᱟᱫᱟ᱾ ᱚᱱᱠᱟ ᱫᱚ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱨᱤᱱᱤᱡ ᱯᱷᱟᱣᱩᱱᱰᱟᱨ ᱢᱮᱢᱵᱟᱨ ᱞᱮᱠᱟᱛᱮ ᱦᱚᱸᱭ ᱛᱟᱦᱮᱸ ᱠᱟᱱᱟ᱾ ᱟᱨ ᱱᱤᱛ ᱫᱚ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱛᱟᱞᱢᱟ ᱠᱩᱢᱩᱴ ᱨᱤᱱᱤᱡ ᱯᱟᱨᱥᱮᱛ ᱞᱮᱠᱟᱛᱮ ᱢᱮᱱᱟᱭᱟ᱾ ᱢᱟ ᱮᱱᱠᱷᱟᱱ ᱱᱤᱛ ᱫᱚ ᱟᱢᱟᱜ ᱢᱚᱪᱟ ᱠᱷᱚᱱ ᱜᱮ ᱛᱮᱦᱮᱧᱟᱜ ᱥᱟᱶᱦᱮᱫ ᱟᱠᱷᱲᱟ ᱨᱮᱱᱟᱜ ᱠᱟᱹᱢᱤ ᱦᱚᱨᱟ ᱟᱨ ᱫᱤᱥ ᱦᱩᱫᱤᱥ ᱠᱚ ᱥᱟᱶᱛᱮ ᱛᱷᱩᱢᱟᱱ ᱪᱟᱞ ᱠᱟᱛᱮ ᱦᱚᱨ ᱩᱫᱩᱜ ᱟᱞᱮ ᱢᱮ᱾ ᱜᱚᱢᱠᱮ ᱯᱤᱛᱟᱢᱵᱚᱨ ᱢᱟᱹᱡᱷᱤ᱾ ᱡᱚᱦᱟᱨ᱾ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱟᱦᱟ ᱵᱚᱸᱜᱟ ᱣᱮᱵ ᱞᱟᱭᱤᱱ ᱛᱟᱞᱟᱛᱮ ᱥᱟᱯᱲᱟᱣ ᱟᱠᱟᱫ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱟᱨ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱡᱟᱢᱥᱮᱫᱽᱯᱩᱨ᱾ ᱛᱮᱦᱮᱧ ᱤᱧ ᱢᱟᱹᱱ ᱯᱮᱲᱟ ᱞᱮᱠᱟᱛᱮ ᱯᱮ ᱢᱟᱹᱱ ᱟᱠᱟᱫᱤᱧ ᱠᱷᱟᱹᱛᱤᱨ ᱟᱯᱮ ᱥᱟᱱᱟᱢ ᱠᱚ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧᱟᱜ ᱡᱟᱦᱟᱸ ᱜᱟᱞᱚᱪ ᱟᱵᱚᱭᱤᱡ ᱢᱟᱨᱟᱝ ᱯᱮᱲᱟ ᱢᱟᱱᱚᱛᱟᱱ ᱜᱚᱢᱠᱮ ᱫᱚᱦᱚ ᱠᱮᱜᱼᱟᱭ, ᱚᱱᱟᱛᱮ ᱚᱱᱟ ᱯᱟᱦᱴᱟ ᱫᱚ ᱵᱟᱹᱲᱛᱤ ᱵᱟᱹᱧ ᱢᱮᱱᱟ᱾ ᱪᱤᱠᱟᱹᱛᱮ ᱟᱨᱦᱚᱸ ᱜᱟᱞᱚᱪᱤᱭᱟᱹ ᱠᱚ ᱢᱮᱱᱟᱜ ᱠᱚᱣᱟ, ᱚᱠᱛᱚ ᱨᱮᱭᱟᱜ ᱥᱟᱶᱛᱮ ᱪᱟᱞᱟᱜ ᱦᱩᱭᱩᱜ ᱛᱟᱵᱚᱱᱟ᱾ ᱚᱱᱟᱛᱮ ᱵᱟᱦᱟ ᱵᱚᱸᱜᱟ ᱢᱮᱱ ᱞᱮᱠᱷᱟᱱ ᱫᱚ ᱢᱟᱱᱣᱟ ᱡᱤᱣᱤ ᱨᱮ ᱥᱟᱱᱛᱟᱲ ᱦᱚᱯᱚᱱ ᱠᱚᱣᱟᱜ ᱢᱚᱱᱮ ᱡᱤᱣᱤ ᱫᱚ ᱟᱹᱰᱤ ᱛᱮᱫ ᱜᱮ ᱨᱟᱹᱥᱠᱟᱹ ᱛᱮ ᱪᱮᱦᱮᱞ ᱪᱮᱯᱮᱞ ᱜᱚᱫᱚᱜᱼᱟ᱾ ᱡᱮᱞᱮᱠᱟ ᱱᱟᱣᱟ ᱥᱟᱠᱟᱢ, ᱱᱟᱣᱟ ᱵᱟᱦᱟ, ᱢᱟᱛᱠᱚᱢ ᱜᱮᱞᱮ, ᱥᱟᱨᱡᱚᱢ ᱵᱟᱦᱟ ᱯᱷᱩᱴᱟᱹᱜᱼᱟ, ᱚᱱᱠᱟ ᱜᱮ ᱢᱟᱱᱣᱟ ᱟᱠᱚᱣᱟᱜ ᱚᱱᱛᱚᱨ ᱨᱮᱦᱚᱸ, ᱚᱱᱛᱚᱨ ᱡᱤᱣᱤ ᱨᱮᱦᱚᱸ ᱨᱟᱹᱥᱠᱟᱹ ᱥᱟᱨᱥᱟᱜᱼᱟ᱾ ᱟᱨ ᱵᱟᱦᱟ ᱵᱚᱸᱜᱟ ᱨᱮ ᱥᱟᱱᱟᱢ ᱨᱟᱹᱥᱠᱟᱹ ᱠᱚ ᱮᱯᱮᱢ ᱪᱟᱯᱟᱞᱟ᱾ ᱢᱟᱱᱣᱟᱣᱟᱜ ᱡᱚᱛᱚ ᱠᱷᱚᱱ ᱢᱟᱨᱟᱝ ᱯᱟᱨᱟᱵᱽ ᱥᱮ ᱟᱹᱰᱤ ᱢᱟᱹᱱᱟᱱ ᱯᱟᱨᱟᱵᱽ ᱠᱟᱱᱟ᱾ ᱟᱹᱰᱤᱜᱟᱱ ᱯᱟᱨᱟᱵᱽ ᱢᱮᱱᱟᱜᱼᱟ, ᱚᱱᱟ ᱢᱩᱫᱽᱨᱮ ᱵᱟᱦᱟ, ᱥᱚᱨᱦᱟᱭ, ᱱᱩᱠᱤᱱ ᱫᱚ ᱟᱵᱚ ᱛᱟᱞᱟ ᱨᱮᱫᱚ ᱵᱟᱹᱲᱛᱤ ᱠᱟᱛᱮ ᱜᱮ ᱱᱚᱣᱟ ᱪᱮᱛᱟᱱ ᱨᱮ ᱜᱟᱞᱚᱪ ᱟᱹᱰᱤ ᱱᱟᱯᱟᱭ ᱩᱭᱦᱟᱹᱨ, ᱱᱟᱣᱟ ᱦᱩᱫᱤᱥ ᱛᱮᱦᱮᱧ ᱦᱤᱡᱩᱜ ᱠᱟᱱ ᱯᱤᱲᱦᱤ ᱨᱤᱱ ᱡᱩᱣᱟᱹᱱ ᱠᱚ ᱪᱮ ᱱᱚᱣᱟ ᱠᱚ ᱵᱟᱰᱟᱭᱟ ᱡᱮ ᱟᱞᱮᱭᱟᱜ ᱥᱟᱶᱛᱟ ᱨᱮᱭᱟᱜ ᱵᱚᱸᱜᱟ ᱵᱩᱨᱩ ᱢᱟᱱᱣᱟ ᱛᱟᱞᱟᱨᱮ ᱪᱮᱫ ᱞᱮᱠᱟ ᱠᱚ ᱦᱮᱡ ᱮᱱᱟ᱾ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱩᱱᱠᱤᱱ ᱡᱚᱠᱷᱚᱱ ᱮᱛᱚᱦᱚᱵ ᱢᱟᱱᱮ ᱱᱚᱣᱟ ᱫᱷᱟᱹᱨᱛᱤ ᱞᱮᱱᱟ, ᱩᱱ ᱱᱚᱣᱟ ᱡᱟᱦᱮᱨ ᱠᱚ ᱵᱚᱸᱜᱟ ᱵᱩᱨᱩ ᱫᱮᱣᱟ ᱥᱮᱣᱟ ᱞᱤᱴᱟᱹ ᱩᱱᱫᱚ ᱟᱸᱫᱮᱭᱟᱫ ᱠᱤᱱ ᱛᱟᱦᱮᱸᱫ, ᱪᱮᱫ ᱞᱮᱠᱟ ᱠᱚ ᱡᱟᱦᱮᱨ ᱠᱮᱜᱼᱟ, ᱪᱮᱫ ᱞᱮᱠᱟ ᱠᱚ ᱛᱟᱦᱮᱸᱭᱮᱱᱟ, ᱪᱮᱫ ᱞᱮᱠᱟ ᱵᱚᱸᱜᱟ ᱵᱩᱨᱩ ᱠᱚ ᱯᱟᱸᱡᱟ ᱧᱟᱢ ᱠᱮᱫ ᱠᱚᱣᱟ, ᱱᱚᱣᱟ ᱠᱟᱛᱷᱟ ᱠᱚ ᱟᱞᱮ ᱯᱮ ᱢᱟᱦᱟ ᱨᱮᱭᱟᱜ ᱠᱟᱛᱷᱟ ᱨᱮ ᱡᱟᱦᱟᱸᱭ ᱠᱚ ᱱᱟᱦᱟᱜ ᱠᱚ ᱨᱚᱲᱟ, ᱩᱱᱠᱩᱣᱟᱜ ᱢᱚᱪᱟ ᱠᱷᱚᱱ ᱵᱚᱱ ᱟᱸᱡᱚᱢᱟ᱾ ᱤᱧ ᱫᱚ ᱟᱹᱰᱤ ᱵᱟᱹᱲᱛᱤ ᱫᱚ ᱵᱟᱝ ᱢᱮᱱ ᱠᱟᱛᱮ ᱥᱟᱱᱟᱢ ᱠᱚ ᱛᱷᱩᱢ ᱜᱮ ᱟᱯᱮ ᱥᱟᱱᱟᱢ ᱠᱚ ᱱᱟᱭᱛᱮ ᱱᱟᱯᱟᱭ ᱛᱮ ᱜᱤᱫᱟᱹᱨ ᱠᱚ ᱯᱤᱫᱟᱹᱨ ᱠᱚ ᱱᱚᱣᱟ ᱵᱟᱦᱟ ᱵᱚᱸᱜᱟ ᱨᱮ ᱮᱥᱮᱡ ᱥᱮᱠᱮᱡ ᱠᱚ ᱛᱟᱦᱮᱸ ᱠᱚᱜ ᱢᱟ᱾ ᱟᱨ ᱡᱟᱦᱮᱨ ᱵᱚᱸᱜᱟ ᱨᱮ ᱥᱟᱱᱟᱢ ᱦᱚᱲ ᱵᱚᱱ ᱥᱮᱞᱮᱫᱚᱜ ᱢᱟ, ᱱᱚᱣᱟ ᱜᱮ ᱤᱧᱟᱹᱜ ᱟᱨᱫᱟᱥ ᱫᱚ᱾ ᱪᱮᱫᱟᱜ ᱥᱮ ᱱᱤᱛᱟᱜ ᱚᱠᱛᱚ ᱡᱟᱦᱟᱸ ᱞᱮᱠᱟ ᱥᱮᱴᱮᱨ ᱟᱠᱟᱱᱟ, ᱟᱵᱚ ᱮᱴᱟᱜ ᱥᱮᱫ ᱵᱚᱱ ᱵᱚᱭᱚᱱᱚᱜ ᱠᱟᱱᱟ᱾ ᱚᱱᱛᱮ ᱵᱟᱝ ᱠᱟᱛᱮ ᱟᱵᱚᱨᱮᱱ ᱜᱤᱫᱟᱹᱨ ᱯᱤᱫᱟᱹᱨ ᱠᱚᱦᱚᱸ ᱡᱟᱦᱮᱨ ᱥᱮᱫ ᱥᱩᱛᱩᱜ ᱤᱫᱤ ᱨᱮᱭᱟᱜ ᱠᱩᱨᱩᱢᱩᱴᱩ ᱫᱚ ᱟᱵᱚ ᱥᱟᱱᱟᱢ ᱦᱚᱲᱟᱜ ᱠᱟᱱ ᱜᱮᱭᱟ᱾ ᱚᱱᱟᱛᱮ ᱟᱸᱥ ᱛᱤᱧ ᱛᱟᱦᱮᱸᱭᱮᱱᱟ, ᱡᱮᱢᱚᱱ ᱵᱟᱦᱟ ᱥᱚᱨᱦᱟᱭ ᱨᱮᱫᱚ ᱟᱵᱚᱨᱮᱱ ᱦᱚᱱ ᱦᱚᱯᱚᱱ ᱠᱚ ᱚᱱᱟ ᱡᱟᱭᱜᱟ ᱛᱮᱵᱚᱱ ᱥᱮᱴᱮᱨ ᱠᱚᱢᱟ ᱟᱨ ᱵᱚᱱ ᱩᱫᱩᱜ ᱟᱠᱚ ᱢᱟ, ᱱᱚᱣᱟ ᱫᱚ ᱟᱵᱚᱨᱮᱱ ᱵᱚᱸᱜᱟ ᱠᱟᱱᱟ ᱠᱚ, ᱱᱩᱠᱩ ᱴᱷᱮᱱ ᱛᱤᱱᱟᱹᱜ ᱫᱟᱲᱮ ᱢᱮᱱᱟᱜᱼᱟ, ᱚᱱᱟ ᱢᱮᱱ ᱛᱮᱦᱚᱸ ᱵᱟᱝ ᱯᱩᱨᱟᱹᱜᱼᱟ᱾ ᱟᱫᱚ ᱟᱹᱰᱤ ᱰᱷᱮᱨ ᱚᱠᱛᱚ ᱵᱟᱝ ᱦᱟᱛᱟᱣ ᱠᱟᱛᱮ ᱢᱟ ᱥᱟᱱᱟᱢ ᱠᱚ ᱫᱚᱦᱲᱟ ᱛᱮ ᱥᱟᱨᱦᱟᱣ ᱡᱮ ᱡᱟᱦᱟᱸ ᱢᱟᱹᱱ ᱯᱮ ᱮᱢᱟᱜ ᱟᱛᱟᱝ ᱫᱟᱨᱟᱢ ᱠᱮᱫ ᱛᱮ ᱥᱟᱱᱟᱢ ᱠᱚ ᱫᱚᱦᱲᱟ ᱛᱮ ᱟᱨᱦᱚᱸ ᱟᱯᱮ ᱠᱚᱦᱚᱸᱧ ᱥᱟᱨᱦᱟᱣᱮᱫ ᱯᱮᱭᱟ᱾ ᱢᱟ ᱡᱚᱦᱟᱨ᱾ ᱟᱹᱰᱤ ᱟᱭᱢᱟ ᱥᱟᱨᱦᱟᱣ ᱛᱮᱧᱟᱝ᱾ ᱟᱹᱰᱤ ᱱᱟᱯᱟᱭ, ᱟᱢ ᱫᱚ ᱵᱟᱦᱟ ᱵᱚᱸᱜᱟ ᱨᱮ ᱪᱮᱫ ᱞᱮᱠᱟ ᱟᱵᱚᱨᱮᱱ ᱦᱟᱯᱲᱟᱢ ᱠᱚ ᱱᱟᱜᱟᱢ ᱟᱵᱚ ᱠᱚ ᱫᱚᱦᱚ ᱦᱚᱴᱚ ᱟᱠᱟᱫ ᱵᱚᱱᱟ, ᱚᱱᱟ ᱤᱫᱤ ᱠᱟᱛᱮᱢ ᱵᱟᱰᱟᱭ ᱦᱚᱪᱚ ᱠᱮᱫ ᱵᱚᱱᱟ᱾ ᱟᱨ ᱟᱯᱮ ᱞᱮᱠᱟᱱ ᱜᱟᱹᱠᱷᱩᱲ ᱚᱱᱚᱞᱤᱭᱟᱹ ᱠᱚ ᱥᱮ ᱵᱟᱰᱟᱭᱟᱱ ᱦᱚᱲ ᱠᱚ ᱟᱯᱮᱭᱟᱜ ᱠᱟᱛᱷᱟ ᱠᱚ ᱟᱸᱡᱚᱢ ᱠᱟᱛᱮ ᱟᱞᱮ ᱦᱚᱸ ᱢᱚᱱᱮ ᱡᱤᱣᱤ ᱨᱮ ᱫᱤᱞ ᱵᱷᱚᱨᱥᱟ ᱫᱷᱟᱨᱟ ᱞᱮ ᱟᱹᱭᱠᱟᱹᱣ ᱜᱚᱫ ᱠᱮᱫᱟ᱾ ᱟᱨ ᱱᱚᱝᱠᱟ ᱜᱮ ᱛᱷᱩᱢ ᱮᱢᱟ ᱞᱮᱯᱮ, ᱡᱮᱢᱚᱱ ᱞᱟᱦᱟ ᱥᱮᱫ ᱞᱟᱦᱟᱱᱛᱤ ᱦᱚᱨ ᱨᱮᱞᱮ ᱛᱟᱲᱟᱢ ᱤᱫᱤ ᱠᱮᱢᱟ ᱟᱨ ᱥᱟᱶᱦᱮᱫ ᱩᱛᱱᱟᱹᱣ ᱰᱟᱦᱟᱨ ᱛᱮᱞᱮ ᱛᱟᱲᱟᱢ ᱤᱫᱤ ᱠᱮᱢᱟ᱾ ᱥᱟᱨᱦᱟᱣ ᱜᱮ ᱛᱮᱧᱟᱝ, ᱟᱹᱰᱤ ᱟᱭᱢᱟ ᱥᱟᱨᱦᱟᱣ᱾ ᱱᱤᱛ ᱫᱚ ᱟᱵᱚᱣᱟᱜ ᱛᱮᱦᱮᱧᱟᱜ ᱥᱟᱛᱟᱢ ᱥᱟᱹᱜᱩᱱ ᱵᱟᱦᱟ ᱵᱚᱸᱜᱟ ᱪᱮᱛᱟᱱ ᱨᱮᱵᱚᱱ ᱜᱟᱞᱚᱪ ᱮᱦᱚᱵᱟ᱾ ᱵᱟᱦᱟ ᱫᱚ ᱪᱮᱫᱟᱜ ᱵᱚᱱ ᱵᱚᱸᱜᱟᱜᱼᱟ? ᱚᱠᱟ ᱞᱮᱠᱟ ᱵᱚᱱ ᱵᱚᱸᱜᱟᱜᱼᱟ? ᱟᱵᱚᱣᱟᱜ ᱱᱟᱜᱟᱢ ᱨᱮ ᱡᱟᱦᱮᱨ ᱟᱭᱳ, ᱢᱟᱨᱟᱝ ᱵᱩᱨᱩ, ᱞᱤᱴᱟᱹ ᱜᱚᱰᱮᱛ, ᱢᱚᱬᱮ ᱠᱚ, ᱛᱩᱨᱩᱭ ᱠᱚ, ᱚᱠᱚᱭ ᱠᱚ ᱠᱟᱱᱟ ᱠᱚ? ᱪᱮᱫ ᱞᱮᱠᱟ ᱵᱚᱱ ᱵᱚᱸᱜᱟ ᱵᱩᱨᱩ ᱟᱠᱚᱣᱟ ᱟᱨ ᱪᱮᱫᱟᱜ ᱵᱚᱱ ᱵᱚᱸᱜᱟ ᱟᱠᱚᱣᱟ? ᱟᱵᱚᱨᱮᱱ ᱦᱟᱯᱲᱟᱢ ᱠᱚ ᱱᱟᱜᱟᱢ ᱪᱮᱫ ᱞᱮᱠᱟ ᱠᱚ ᱫᱚᱦᱚ ᱦᱚᱴᱚ ᱟᱠᱟᱣᱟᱫ ᱵᱚᱱᱟ, ᱚᱱᱟ ᱠᱚ ᱵᱟᱵᱚᱛ ᱨᱮᱜᱮ ᱟᱵᱚᱨᱮᱱ ᱜᱟᱞᱚᱪᱤᱭᱟᱹ ᱠᱚᱠᱚ ᱞᱟᱹᱭ ᱥᱚᱫᱚᱨ ᱟᱵᱚᱣᱟ ᱟᱨ ᱵᱟᱰᱟᱭ ᱦᱚᱪᱚ ᱵᱚᱱᱟ ᱠᱚ ᱟᱵᱚᱣᱟᱜ ᱞᱟᱭᱼᱞᱟᱠᱪᱟᱨ ᱟᱨ ᱟᱹᱨᱤᱪᱟᱹᱞᱤ ᱵᱟᱰᱟᱭ ᱦᱚᱪᱚ ᱵᱚᱱᱟ ᱠᱚ, ᱵᱟᱦᱟ ᱵᱚᱸᱜᱟ ᱫᱚ ᱟᱵᱚ ᱠᱚ ᱛᱩᱞᱩᱡ ᱚᱠᱟ ᱞᱮᱠᱟ ᱟᱨ ᱪᱮᱫ ᱞᱮᱠᱟ ᱡᱩᱲᱟᱹᱣ ᱢᱮᱱᱟᱜᱼᱟ᱾ ᱛᱮᱦᱮᱧᱟᱜ ᱥᱟᱶᱦᱮᱫ ᱟᱠᱷᱲᱟ ᱨᱮ ᱜᱟᱞᱚᱪᱤᱭᱟᱹ ᱞᱮᱠᱟ ᱛᱮᱠᱚ ᱥᱮᱴᱮᱨ ᱟᱠᱟᱱ ᱟᱹᱰᱤ ᱜᱟᱹᱠᱷᱩᱲᱟᱱ ᱚᱱᱚᱞᱤᱭᱟᱹ ᱠᱚ ᱟᱨ ᱥᱟᱶᱛᱟ ᱥᱩᱥᱟᱹᱨᱤᱭᱟᱹ ᱠᱚ ᱟᱵᱚ ᱥᱟᱛᱟᱢ ᱪᱮᱛᱟᱱ ᱨᱮᱠᱚ ᱞᱟᱹᱭ ᱟᱸᱡᱚᱢ ᱟᱵᱚᱣᱟ᱾ ᱢᱟ ᱮᱱᱠᱷᱟᱱ ᱮᱛᱚᱦᱚᱵ ᱨᱮ ᱥᱟᱹᱜᱩᱱ ᱵᱟᱦᱟ ᱵᱚᱸᱜᱟ ᱨᱮᱱᱟᱝ ᱯᱩᱭᱞᱩ ᱫᱤᱱ ᱢᱮᱱᱮᱫ ᱫᱚ ᱵᱚᱸᱜᱟ ᱠᱚ ᱩᱢ ᱱᱟᱲᱠᱟ ᱦᱤᱞᱳᱜᱟᱜ ᱠᱟᱛᱷᱟ ᱠᱚ ᱞᱟᱹᱭ ᱞᱟᱹᱜᱤᱫ ᱛᱮ ᱱᱮᱣᱛᱟ ᱥᱟᱱᱟᱧᱟ ᱯᱨᱚᱯᱷᱮᱥᱚᱨ ᱨᱟᱢᱩ ᱴᱩᱰᱩ ᱜᱚᱢᱠᱮ ᱠᱮ, ᱡᱟᱦᱟᱸᱭ ᱫᱚ ᱜᱚᱵᱷᱚᱨᱱᱢᱮᱱᱴ ᱰᱤᱜᱽᱨᱤ ᱠᱚᱞᱮᱡᱽ ᱡᱷᱟᱲᱜᱨᱟᱢ ᱨᱮ ᱮᱥᱤᱥᱴᱮᱱᱴ ᱯᱨᱚᱯᱷᱮᱥᱚᱨ ᱞᱮᱠᱟᱛᱮ ᱜᱤᱫᱽᱨᱟᱹ ᱠᱚ ᱥᱤᱠᱷᱱᱟᱹᱛ ᱠᱟᱹᱢᱤ ᱨᱮ ᱪᱷᱩᱴᱟᱹᱣ ᱢᱮᱱᱟᱭᱟ ᱟᱨ ᱟᱵᱚ ᱠᱚ ᱥᱟᱢᱟᱝ ᱨᱮ ᱵᱟᱦᱟ ᱵᱚᱸᱜᱟ ᱵᱟᱵᱚᱛ ᱫᱟᱢᱟᱱ ᱠᱟᱛᱷᱟ ᱠᱚᱭ ᱞᱟᱹᱭ ᱟᱸᱡᱚᱢ ᱟᱵᱚᱣᱟ᱾ ᱢᱟ ᱮᱱᱠᱷᱟᱱ ᱨᱟᱢᱩ ᱵᱟᱹᱵᱩ, ᱟᱢᱟᱜ ᱥᱟᱛᱟᱢ ᱟᱹᱜᱩ ᱠᱟᱛᱮᱢ ᱦᱤᱡᱩᱜᱼᱟ᱾ ᱨᱟᱢᱩ ᱵᱟᱹᱵᱩ᱾ ᱦᱮᱸ ᱫᱟᱹᱭ, ᱡᱚᱦᱟᱨ ᱜᱮ᱾ ᱡᱚᱦᱟᱨ ᱜᱮ ᱵᱟᱹᱵᱩ᱾ ᱦᱟᱯᱮ ᱱᱚᱰᱮ ᱥᱠᱨᱤᱱ ᱴᱷᱤᱠ ᱜᱮᱞᱮ ᱧᱮᱞ ᱧᱟᱢᱮᱫ ᱢᱮᱭᱟ᱾ ᱵᱟᱝ, ᱤᱧ ᱫᱚ ᱵᱟᱝ ᱜᱮ, ᱥᱠᱨᱤᱱ ᱛᱤᱧ ᱦᱟᱯᱮ᱾ ᱟᱢ ᱵᱟᱢ ᱧᱮᱞ ᱧᱟᱢᱮᱫ ᱞᱮᱭᱟ? ᱟᱯᱮ ᱦᱚᱸ ᱧᱮᱞ ᱧᱟᱢᱮᱫ ᱯᱮᱭᱟ, ᱤᱧᱟᱹᱜ ᱡᱟᱦᱟᱸ ᱥᱠᱨᱤᱱ ᱤᱧ, ᱡᱟᱦᱟᱸ ᱛᱤᱧ ᱥᱞᱟᱭᱤᱰ ᱥᱳ ᱢᱮᱱᱟᱜᱼᱟ ᱥᱮ PPT ᱡᱟᱦᱟᱸ ᱢᱮᱱᱟᱜᱼᱟ, Unshare, dismiss. Window. ᱟᱪᱪᱷᱟ, ᱥᱠᱨᱤᱱ ᱥᱮᱭᱟᱨ ᱥᱟᱱᱟᱧ ᱠᱟᱱᱟ ᱢᱚᱱᱮ ᱫᱚ ᱱᱟᱦᱟᱜ᱾ ᱥᱮᱭᱟᱨ ᱥᱠᱨᱤᱱ ᱠᱟᱛᱮ ᱢᱮᱱᱟᱜ ᱫᱚ, ᱚᱸᱰᱮ ᱠᱷᱚᱡ ᱮᱢ ᱪᱟᱞᱟᱜ᱾ ᱵᱟᱝ, ᱵᱟᱝ, ᱚᱸᱰᱮ ᱜᱤᱧ ᱪᱟᱞᱟᱣᱮᱫᱼᱟ, ᱢᱮᱱᱠᱷᱟᱱ ᱵᱟᱭ ᱮᱞᱟᱣ ᱮᱫᱼᱟ ᱛᱤᱧ, ᱮᱞᱟᱣ ᱜᱮ᱾ You can't share. ᱢᱟᱱᱮ ᱫᱚ ᱪᱮᱫ ᱠᱟᱱᱟ? ᱢᱤᱫ ᱜᱷᱟᱹᱲᱤᱡ᱾ ᱟᱪᱪᱷᱟ, ᱱᱚᱰᱮ ᱦᱩᱭ ᱫᱟᱲᱮᱭᱟᱜᱼᱟ ᱵᱟᱝ ᱯᱟᱨᱢᱤᱥᱚᱱ ᱟᱠᱟᱱᱟ ᱯᱟᱥᱮᱡ, ᱧᱮᱞ ᱤᱧ᱾ ᱚᱱᱟ ᱦᱚᱸ ᱯᱟᱥᱮᱡ ᱦᱩᱭ ᱫᱟᱲᱮᱭᱟᱜᱼᱟ᱾ ᱴᱷᱤᱠ ᱜᱮᱭᱟ, ᱢᱟ, ᱱᱤᱛᱚᱜ ᱫᱚ ᱜᱟᱱᱚᱜ ᱫᱚᱨᱠᱟᱨ᱾ Share your screen, everyone. ᱟᱪᱪᱷᱟ᱾ ᱚᱸᱰᱮ ᱚᱱᱟ ᱞᱟᱜᱟᱣ ᱤᱭᱟᱹ ᱪᱟᱞᱟᱜ ᱠᱟᱱᱟ, ᱱᱚᱰᱮ ᱤᱭᱟᱹ ᱛᱤᱧ᱾ ᱯᱨᱮᱡᱮᱱᱴ ᱱᱟᱣ, ᱱᱚᱰᱮ ᱢᱟ ᱦᱤᱡᱩᱜ ᱠᱟᱱᱟ ᱣᱤᱱᱰᱳᱡᱽ, ᱮᱱᱴᱟᱨ ᱥᱠᱨᱤᱱ᱾ ᱵᱟᱝ, ᱵᱟᱝ ᱪᱟᱞᱟᱜ ᱠᱟᱱᱟ, ᱦᱮᱸ᱾ ᱟᱪᱪᱷᱟ, ᱴᱷᱤᱠ ᱜᱮᱭᱟ, ᱥᱠᱨᱤᱱ ᱵᱟᱹᱧ ᱥᱮᱭᱟᱨᱟ ᱮᱱᱠᱷᱟᱱ ᱫᱚ, ᱦᱮᱸ, ᱪᱮᱫᱟᱜ ᱥᱮ ᱵᱟᱭ ᱦᱤᱡᱩᱜ ᱠᱟᱱᱟ ᱱᱚᱰᱮ᱾ ᱴᱷᱤᱠ ᱜᱮᱭᱟ, ᱴᱷᱤᱠ᱾ ᱟᱥᱚᱞ ᱦᱟᱸᱜ ᱯᱟᱣᱟᱨ ᱯᱚᱭᱮᱱᱴ ᱯᱨᱮᱡᱮᱱᱴᱮᱥᱚᱱ ᱤᱧ ᱵᱮᱱᱟᱣ ᱟᱠᱟᱫᱼᱟ, ᱚᱱᱟ ᱦᱟᱸᱜ ᱥᱮᱭᱟᱨ ᱥᱟᱱᱟᱧ ᱠᱟᱱᱟ ᱢᱚᱱᱮ ᱫᱚ᱾ ᱟᱪᱪᱷᱟ, ᱡᱩᱫᱤ ᱦᱳᱣᱟᱴᱥᱮᱯ ᱨᱮᱢ ᱵᱷᱮᱡᱟ ᱫᱟᱲᱮᱭᱟᱜ ᱠᱷᱟᱱ ᱵᱷᱮᱡᱟᱭ ᱢᱮ, ᱤᱧ ᱵᱤᱰᱟᱹᱣ ᱮᱫᱟᱹᱧ᱾ ᱥᱮᱭᱟᱨ ᱫᱟ ᱥᱠᱨᱤᱱ, ᱟᱪᱪᱷᱟ, ᱦᱟᱯᱮ ᱢᱤᱫᱴᱮᱱ ᱧᱟᱢ ᱠᱮᱜᱼᱟ, ᱟᱨ ᱢᱤᱫᱴᱮᱱ ᱮᱴᱟᱜ ᱚᱯᱥᱮᱱ ᱤᱧ ᱧᱮᱞᱮᱜᱼᱟ᱾ ᱤᱭᱩᱡᱽ ᱚᱴᱳᱢᱮᱴᱤᱠᱞᱤ᱾ ᱟᱪᱪᱷᱟ, ᱤᱧᱟᱹᱜ ᱠᱮᱢᱮᱨᱟ ᱦᱚᱸ ᱱᱚᱰᱮᱱᱟᱜ ᱦᱚᱸᱧ ᱚᱱ ᱞᱮᱠᱷᱟᱱ ᱥᱮ ᱪᱮᱫ ᱪᱤᱠᱟᱹᱜᱼᱟ, ᱦᱟᱯᱮᱧ ᱧᱮᱞᱮᱜᱼᱟ᱾ ᱟᱨ ᱢᱤᱫ ᱫᱷᱟᱣ ᱜᱟᱱᱤᱧ ᱴᱨᱟᱭᱟ, ᱟᱨ ᱵᱟᱝᱠᱷᱟᱱ ᱫᱚ ᱦᱟᱸᱜ ᱵᱟᱹᱧ ᱥᱮᱭᱟᱨᱟ ᱥᱠᱨᱤᱱ ᱫᱚ, ᱰᱟᱭᱨᱮᱠᱴ ᱤᱭᱟᱹ ᱨᱮᱜᱮᱧ ᱦᱤᱡᱩᱜᱼᱟ, ᱦᱮᱸ? ᱴᱷᱤᱠ ᱜᱮᱭᱟ, ᱵᱤᱰᱟᱹᱣ ᱢᱮ᱾ ᱱᱚᱰᱮ ᱮᱞᱟᱣ ᱚᱯᱥᱮᱱ ᱜᱮ ᱵᱟᱭ ᱤᱢᱟᱹᱧ ᱠᱟᱱᱟ ᱟᱥᱚᱞ ᱫᱚ ᱱᱟᱦᱟᱜ᱾ ᱦᱮᱸ, ᱱᱤᱛᱚᱜ ᱜᱟᱱᱚᱜᱼᱟ᱾ ᱜᱟᱱᱚᱜ ᱠᱟᱱᱟ ᱥᱮ? ᱱᱤᱛᱚᱜ ᱯᱟᱞᱮᱱ ᱦᱟᱸᱜ ᱜᱟᱱᱚᱜᱼᱟ᱾ ᱜᱟᱱᱚᱜ ᱠᱟᱱᱟ᱾ ᱥᱠᱨᱤᱱ ᱦᱤᱡᱩᱜ ᱠᱟᱱᱟ? ᱪᱟᱞᱟᱣ ᱮᱱᱟ ᱚᱸᱰᱮ? ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ᱾ ᱜᱚᱝᱠᱮ, ᱱᱚᱝᱠᱟ ᱫᱚ ᱤᱠᱳᱜᱼᱟ᱾ ᱥᱞᱟᱭᱤᱰ? ᱥᱞᱟᱭᱤᱰ ᱧᱮᱞᱚᱜ ᱠᱟᱱᱟ ᱥᱮ ᱵᱟᱝᱟ? ᱧᱮᱞᱚᱜ ᱠᱟᱱᱟ, ᱧᱮᱞᱚᱜ ᱠᱟᱱᱟ᱾ ᱵᱟᱝᱜᱮ, ᱡᱟᱦᱟᱸ ᱥᱞᱟᱭᱤᱰ ᱢᱮᱱᱟᱜ ᱟᱠᱟᱫᱟ, ᱚᱸᱰᱮ ᱵᱟᱦᱟ ᱢᱤᱫᱴᱟᱝ ᱢᱮᱱᱟᱜ ᱟᱠᱟᱫᱟ, ᱵᱟᱦᱟ? ᱵᱟᱭ ᱧᱮᱞᱚᱜ ᱠᱟᱱᱟ᱾ ᱵᱟᱭ ᱧᱮᱞᱚᱜ ᱠᱟᱱᱟ᱾ Stop sharing. ᱟᱭᱢᱟ ᱚᱠᱛᱚ ᱯᱟᱨᱚᱢ ᱟᱠᱟᱱᱟ ᱛᱟᱵᱚᱱ, ᱟᱨᱦᱚᱸ ᱱᱚᱰᱮ ᱱᱟᱦᱟᱜ ᱠᱟᱹᱡ ᱫᱷᱟᱨᱟ ᱱᱚᱣᱟ ᱯᱨᱚᱵᱞᱮᱢ ᱮᱫᱼᱟᱭ, ᱠᱟᱹᱴᱤᱡ ᱫᱩᱠ ᱤᱧ ᱥᱚᱫᱚᱨᱮᱫ ᱠᱟᱱᱟ᱾ ᱯᱨᱚᱵᱞᱮᱢ ᱮᱫᱼᱟᱭ ᱯᱟᱞᱮ, ᱵᱟᱭ ᱜᱟᱱᱚᱜ ᱠᱟᱱᱟ᱾ ᱦᱮᱸ, ᱱᱚᱣᱟ ᱞᱟᱥᱴ ᱴᱨᱟᱭ ᱟᱹᱧ ᱟᱨ ᱤᱱᱟᱹ ᱛᱟᱭᱱᱚᱢ ᱫᱚᱧ ᱦᱤᱡᱩᱜ ᱠᱟᱱᱟ ᱱᱟᱦᱟᱜ ᱰᱟᱭᱨᱮᱠᱴ᱾ Continue screen. ᱱᱮᱰᱮ ᱫᱷᱟᱹᱨᱤᱡ ᱢᱟ ᱦᱤᱡᱩᱜ ᱠᱟᱱᱟ, ᱢᱮᱱᱠᱷᱟᱱ ᱱᱚᱣᱟ ᱛᱟᱭᱱᱚᱢ ᱦᱟᱱᱛᱮ ᱵᱟᱭ ᱪᱟᱞᱟᱜ ᱠᱟᱱᱟ᱾ ᱤᱜᱱᱳᱨ᱾ ᱤᱜᱱᱳᱨ ᱢᱮᱥᱮ᱾ ᱤᱜᱱᱳᱨ, ᱤᱜᱱᱳᱨ, ᱤᱜᱱᱳᱨ ᱢᱮᱥᱮ᱾ ᱵᱟᱝᱟ, ᱵᱟᱹᱧ ᱛᱟᱺᱜᱤᱭᱟ, ᱦᱮᱸ? ᱟᱹᱰᱤ ᱚᱠᱛᱚ ᱯᱟᱨᱚᱢ ᱟᱠᱟᱱᱟ, ᱵᱟᱹᱧ ᱛᱟᱺᱜᱤᱭᱮᱫᱟ, ᱦᱮᱸ? ᱴᱷᱤᱠ ᱜᱮᱭᱟ᱾ ᱴᱷᱤᱠ ᱜᱮᱭᱟ᱾ ᱥᱟᱱᱟᱢ ᱠᱚ ᱡᱚᱦᱟᱨ᱾ ᱤᱧ ᱜᱮ ᱨᱟᱢᱟ ᱴᱩᱰᱩ᱾ ᱛᱮᱦᱮᱧ ᱱᱚᱣᱟ ᱟᱭᱥᱣᱟ ᱡᱟᱢᱥᱮᱫᱽᱯᱩᱨ ᱵᱨᱟᱧᱪ ᱯᱟᱦᱴᱟ ᱥᱮᱱ ᱠᱷᱚᱱ ᱵᱟᱦᱟ ᱥᱟᱛᱟᱢ ᱪᱮᱛᱟᱱ ᱨᱮ ᱨᱚᱲ ᱨᱮᱭᱟᱜ ᱡᱟᱦᱟᱸ ᱫᱟᱣ ᱯᱮ ᱮᱢᱟᱫᱤᱧᱟ, ᱱᱚᱣᱟ ᱞᱟᱹᱜᱤᱫ ᱛᱮᱫᱚ ᱛᱮᱦᱮᱧᱟᱜ ᱥᱟᱯᱲᱮᱫ ᱠᱚᱢᱤᱴᱤ ᱪᱮ ᱥᱟᱯᱲᱮᱫ ᱢᱟᱰᱮᱨ ᱨᱤᱱ ᱢᱟᱱᱚᱛᱟᱱ ᱜᱚᱢᱠᱮ ᱠᱚ, ᱟᱹᱰᱤ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱚᱱᱟ ᱥᱟᱶᱛᱮ ᱜᱚᱰ ᱟᱨ ᱡᱚᱦᱟᱨ ᱤᱧ ᱪᱟᱞᱮᱫ ᱠᱟᱱᱟ ᱛᱮᱦᱮᱧ ᱨᱤᱱ ᱢᱟᱨᱟᱝ ᱯᱮᱲᱟ, ᱢᱟᱹᱱᱟᱱ ᱯᱮᱲᱟ, ᱩᱱᱠᱤᱱ ᱦᱚᱸ ᱛᱮᱦᱮᱧᱟᱜ ᱱᱚᱣᱟ ᱥᱟᱹᱜᱩᱱ ᱵᱟᱦᱟ ᱵᱚᱸᱜᱟ ᱪᱮᱛᱟᱱ ᱨᱮ ᱡᱟᱦᱟᱸ ᱥᱮᱱᱮᱞᱮᱫ ᱥᱟᱯᱲᱟᱣ ᱟᱠᱟᱱᱟ ᱣᱮᱵ ᱞᱟᱭᱤᱱ ᱛᱟᱞᱟᱛᱮ, ᱱᱚᱣᱟ ᱠᱤᱱ ᱥᱟᱹᱠᱷᱤ ᱥᱚᱵᱷᱟᱜ ᱠᱟᱱᱟ᱾ ᱱᱚᱣᱟ ᱞᱟᱹᱜᱤᱫ ᱛᱮ ᱩᱱᱠᱤᱱ ᱦᱚᱸ ᱟᱹᱰᱤ ᱜᱩᱱ ᱢᱟᱱᱟᱣ ᱡᱚᱦᱟᱨ᱾ ᱚᱱᱟ ᱥᱟᱶᱛᱮ ᱵᱟᱦᱟ ᱵᱚᱸᱜᱟ ᱨᱮᱭᱟᱜ ᱵᱚᱱ ᱠᱟᱛᱷᱟᱭᱮᱫ ᱠᱟᱱᱟ, ᱟᱵᱚ ᱡᱟᱦᱟᱸ ᱵᱚᱱ ᱨᱚᱲᱮᱫ ᱠᱟᱱᱟ, ᱡᱟᱦᱟᱸ ᱵᱚᱱ ᱪᱚᱨᱪᱟᱭᱮᱫᱼᱟ ᱱᱟᱦᱟᱜ, ᱵᱟᱦᱟ ᱫᱚ ᱟᱹᱰᱤ ᱢᱚᱡᱽ ᱨᱚᱢᱚᱡᱽ ᱨᱟᱹᱥᱠᱟᱹᱣᱟᱱᱟᱜ ᱠᱟᱱᱟ᱾ ᱯᱟᱥᱮᱫ ᱟᱵᱚᱣᱟᱜ, ᱯᱟᱥᱮᱫ ᱫᱚ ᱵᱟᱝᱟ, ᱦᱳᱭ ᱜᱮ, ᱟᱵᱚᱣᱟᱜ ᱠᱟᱛᱷᱟ ᱠᱚ, ᱟᱵᱚᱣᱟᱜ ᱨᱚᱲ ᱠᱚ, ᱥᱮᱨᱮᱧ ᱠᱚ, ᱞᱟᱠᱪᱟᱨ ᱛᱷᱩᱛᱤ ᱠᱚ, ᱟᱵᱚᱨᱮᱱ ᱡᱟᱦᱮᱨ ᱜᱟᱲ ᱵᱚᱸᱜᱟ ᱵᱩᱨᱩ ᱠᱚᱦᱚᱸ ᱟᱹᱰᱤ ᱞᱩᱛᱩᱨ ᱠᱟᱱᱦᱮᱲ ᱠᱟᱛᱮᱫ ᱠᱚ ᱟᱸᱡᱚᱢᱮᱫ ᱜᱮᱭᱟ᱾ ᱟᱨ ᱨᱟᱹᱥᱠᱟᱹᱣᱟᱜ ᱪᱮ ᱨᱟᱹᱥᱠᱟᱹᱣᱟᱱ ᱚᱠᱛᱚ ᱨᱮᱫᱚ ᱩᱱᱠᱩ ᱦᱚᱸ ᱨᱟᱹᱥᱠᱟᱹ ᱠᱚ ᱥᱚᱫᱚᱨᱮᱫ ᱜᱮᱭᱟ᱾ ᱩᱱᱠᱩ ᱡᱟᱦᱮᱨ ᱜᱟᱲ ᱵᱚᱸᱜᱟ ᱵᱩᱨᱩ ᱠᱚᱦᱚᱸ ᱢᱟ ᱤᱧ ᱯᱟᱥᱴᱟ ᱥᱮᱱ ᱠᱷᱚᱱ ᱟᱹᱰᱤ ᱚᱛ ᱡᱟᱯᱟᱜ ᱡᱚᱦᱟᱨᱤᱧ ᱪᱟᱞ ᱟᱠᱚ ᱠᱟᱱᱟ᱾ ᱛᱮᱦᱮᱧ ᱫᱚᱵᱚᱱ ᱛᱷᱩᱛᱤᱭᱮᱫ ᱠᱟᱱᱟ ᱵᱟᱦᱟ ᱥᱟᱛᱟᱢ ᱪᱮᱛᱟᱱ ᱨᱮ, ᱢᱮᱱᱠᱷᱟᱱ ᱤᱧᱟᱹᱜ ᱥᱟᱛᱟᱢ ᱫᱚ ᱵᱟᱦᱟ ᱵᱚᱸᱜᱟ ᱨᱮᱭᱟᱜ ᱮᱛᱚᱦᱚᱵ ᱢᱟᱦᱟ ᱥᱮ ᱩᱢ ᱱᱟᱲᱠᱟ ᱦᱤᱞᱳᱜᱟᱜ ᱢᱮᱱᱟᱜ ᱟᱠᱟᱫᱼᱟ᱾ ᱢᱮᱱᱠᱷᱟᱱ ᱱᱚᱣᱟ ᱥᱟᱛᱟᱢ ᱥᱩᱢᱩᱝ ᱫᱚ ᱵᱟᱝᱟ, ᱩᱢ ᱱᱟᱲᱠᱟ ᱥᱩᱢᱩᱝ ᱫᱚ ᱵᱟᱝᱟ, ᱤᱧ ᱫᱚ ᱵᱟᱦᱟ ᱨᱮᱭᱟᱜ ᱠᱟᱹᱴᱤᱡ ᱯᱷᱮᱰᱟᱛ ᱠᱟᱛᱷᱟ ᱦᱚᱸ ᱞᱟᱹᱭ ᱛᱚᱨᱟ ᱥᱟᱱᱟᱧ ᱠᱟᱱᱟ᱾ ᱢᱮᱱᱫᱚ ᱵᱟᱦᱟ ᱥᱮ ᱵᱟᱦᱟ ᱵᱚᱱ ᱢᱮᱱ ᱞᱮᱠᱷᱟᱱ ᱟᱵᱚ ᱪᱮᱫ ᱵᱚᱱ ᱟᱴᱠᱟᱨᱮᱫ ᱠᱟᱱᱟ, ᱚᱠᱟ ᱞᱮᱠᱟ ᱵᱚᱱ ᱵᱩᱡᱷᱟᱹᱣᱮᱫ ᱠᱟᱱᱟ? ᱢᱟᱹᱱᱢᱤ ᱦᱚᱯᱚᱱᱟᱜ ᱡᱤᱭᱚᱱ ᱨᱮ ᱥᱮ ᱟᱵᱚ ᱦᱚᱲ ᱦᱚᱯᱚᱱᱟᱜ ᱡᱤᱭᱚᱱ ᱨᱮ ᱧᱮᱞ ᱞᱮᱠᱷᱟᱱ ᱵᱟᱦᱟ ᱥᱮ ᱵᱟᱦᱟ ᱵᱚᱸᱜᱟ ᱫᱚ ᱟᱹᱰᱤ ᱨᱟᱹᱥᱠᱟᱹᱣᱟᱱ ᱵᱚᱸᱜᱟ ᱠᱟᱱᱟ᱾ ᱟᱨ ᱟᱵᱚᱣᱟᱜ ᱪᱟᱸᱫᱚ ᱞᱮᱠᱷᱟ ᱥᱮᱨᱢᱟ ᱨᱮ ᱡᱟᱦᱟᱸ 12 ᱪᱟᱸᱫᱚ ᱢᱮᱱᱟᱜ ᱟᱠᱟᱫᱟ, ᱚᱱᱟ ᱠᱚ ᱢᱩᱫᱽᱨᱮ ᱵᱟᱦᱟ ᱫᱚ ᱢᱤᱫᱴᱟᱝ ᱪᱟᱸᱫᱚ ᱦᱚᱸ ᱠᱟᱱᱟᱭ᱾ ᱱᱚᱣᱟ ᱫᱚ ᱢᱟᱜᱽ ᱵᱚᱸᱜᱟ ᱛᱟᱭᱚᱢ ᱦᱤᱡᱩᱜᱼᱟ᱾ ᱟᱨ ᱵᱟᱦᱟ ᱨᱮᱭᱟᱜ ᱢᱚᱡᱽ ᱨᱚᱢᱚᱡᱽ ᱨᱟᱹᱥᱠᱟᱹ ᱱᱩᱱᱟᱹᱜ ᱢᱮᱱᱟᱜ ᱟᱠᱟᱫᱟ, ᱠᱟᱛᱷᱟᱡ ᱢᱮᱱᱟᱠᱚ ᱵᱟᱦᱟ ᱵᱚᱸᱜᱟ ᱫᱚ ᱞᱤᱴᱟᱹ ᱢᱚᱬᱮ ᱠᱚ, ᱡᱟᱦᱮᱨ ᱟᱭᱳ ᱠᱚ, ᱟᱨ ᱢᱟᱜᱽ ᱵᱚᱸᱜᱟ ᱫᱚ ᱞᱤᱴᱟᱹ ᱢᱚᱬᱮ ᱠᱚ, ᱡᱟᱦᱮᱨ ᱟᱭᱳ ᱠᱚ ᱟᱹᱰᱤ ᱞᱚᱜᱚᱱ ᱠᱚ ᱞᱟᱜᱟᱭᱟ᱾ ᱪᱮᱫᱟᱜ ᱥᱮ ᱵᱟᱦᱟ ᱨᱮᱭᱟᱜ ᱛᱟᱺᱜᱤ ᱨᱮᱠᱚ ᱛᱟᱦᱮᱱᱟ, ᱚᱱᱟᱨᱮ ᱟᱹᱰᱤ ᱠᱚ ᱦᱚᱨᱚᱵᱚᱨᱚᱜᱼᱟ᱾ ᱚᱱᱟ ᱤᱫᱤ ᱛᱮᱜᱮ ᱵᱟᱦᱟ ᱵᱚᱸᱜᱟ ᱫᱟᱨᱟᱢᱮ ᱞᱟᱹᱜᱤᱫ ᱢᱟᱜᱽ ᱵᱚᱸᱜᱟ ᱫᱚ ᱞᱚᱜᱚᱱ ᱛᱮᱜᱮ ᱠᱚ ᱵᱤᱫᱟᱹᱭᱮᱭᱟ ᱥᱮ ᱞᱚᱜᱚᱱ ᱠᱚ ᱞᱟᱜᱟᱭᱟ᱾ ᱢᱮᱱᱠᱷᱟᱱ ᱚᱱᱮ ᱡᱮ ᱵᱟᱦᱟ ᱵᱚᱱ ᱢᱮᱱᱮᱫ ᱠᱟᱱᱟ, ᱚᱱᱟ ᱵᱟᱦᱟ ᱫᱚ ᱪᱮᱫ ᱡᱤᱱᱤᱥ ᱠᱟᱱᱟ ᱥᱮ ᱪᱮᱫ ᱠᱟᱱᱟ? ᱵᱟᱦᱟ ᱢᱮᱱ ᱞᱮᱠᱷᱟᱱ ᱟᱹᱰᱤ ᱵᱟᱦᱟ ᱢᱮᱱ ᱞᱮᱠᱷᱟᱱ ᱫᱚ ᱱᱚᱨᱚᱢ, ᱞᱟᱹᱵᱤᱫ ᱥᱮ ᱯᱟᱹᱞᱯᱩᱭ ᱚᱱᱠᱟᱱ ᱡᱤᱱᱤᱥ ᱨᱮᱭᱟᱜ ᱟᱹᱭᱠᱟᱹᱣ ᱛᱮᱫ ᱟᱴᱠᱟᱨᱚᱜᱼᱟ, ᱡᱟᱦᱟᱸ ᱫᱚ ᱟᱵᱚᱣᱟᱜ ᱚᱱᱛᱚᱨ ᱢᱚᱱᱮ ᱫᱚ ᱵᱟᱝ, ᱵᱟᱦᱨᱮ ᱟᱹᱭᱠᱟᱹᱣ ᱛᱮᱵᱚ ᱟᱹᱭᱠᱟᱹᱣᱮᱫ ᱠᱟᱱᱟ, ᱢᱮᱱᱠᱷᱟᱱ ᱵᱷᱤᱛᱤᱨ ᱟᱹᱭᱠᱟᱹᱣ ᱛᱮ ᱧᱮᱞ ᱞᱮᱠᱷᱟᱱ ᱫᱚ ᱵᱟᱦᱟ ᱨᱮᱭᱟᱜ ᱫᱚ ᱟᱨᱦᱚᱸ ᱵᱷᱤᱱᱟᱹ ᱜᱚᱨᱚᱵ ᱥᱮ ᱵᱷᱤᱛᱤᱨ ᱢᱮᱱᱮᱛ ᱢᱮᱱᱟᱜ ᱟᱠᱟᱫᱟ᱾ ᱵᱟᱦᱟ ᱢᱮᱱᱛᱮ ᱢᱮᱱ ᱞᱮᱠᱷᱟᱱ ᱫᱚ ᱢᱤᱫᱴᱟᱝ ᱥᱤᱥᱤᱨᱡᱟᱹᱣᱟᱜ ᱚᱱᱟ ᱥᱤᱨᱡᱚᱱ ᱫᱟᱲᱮ ᱠᱟᱱᱟ, ᱡᱟᱦᱟᱸ ᱵᱮᱜᱚᱨ ᱥᱤᱨᱡᱚᱱ ᱜᱮ ᱵᱟᱝ ᱦᱩᱭ ᱫᱟᱲᱮᱭᱟᱜᱼᱟ, ᱥᱮ ᱥᱤᱨᱡᱚᱱ ᱨᱮᱭᱟᱜ ᱠᱟᱹᱢᱤ ᱦᱚᱨᱟ ᱜᱮ ᱞᱟᱦᱟ ᱥᱮᱫ ᱵᱟᱝ ᱪᱟᱞᱟᱣᱼᱟ᱾ ᱵᱟᱦᱟ ᱨᱮᱭᱟᱜ ᱡᱟᱦᱟᱸ ᱜᱩᱱ ᱥᱮ ᱛᱮᱛᱮᱫ ᱢᱮᱱᱟᱜ ᱟᱠᱟᱫᱟ, ᱱᱚᱣᱟ ᱫᱚ ᱱᱚᱣᱟ ᱜᱮ ᱥᱚᱫᱚᱨᱮᱫ ᱠᱟᱱᱟᱭ, ᱵᱟᱦᱟ ᱵᱮᱜᱚᱨ ᱥᱤᱨᱡᱚᱱ ᱚᱦᱚᱜᱮ ᱦᱩᱭ ᱫᱟᱲᱮᱭᱟᱜᱼᱟ, ᱵᱟᱦᱟ ᱵᱮᱜᱚᱨ ᱡᱚ ᱚᱦᱚᱜᱮ ᱦᱩᱭ ᱫᱟᱲᱮᱭᱟᱜᱼᱟ᱾ ᱡᱚ ᱥᱮ ᱡᱟᱦᱟᱸ ᱫᱟᱨᱮ ᱨᱮᱵᱚᱱ ᱧᱮᱞᱮᱫ ᱠᱟᱱᱟ ᱡᱚ ᱵᱤᱞᱤ, ᱚᱱᱟ ᱥᱩᱢᱩᱝ ᱫᱚ ᱵᱟᱝᱟ, ᱢᱟᱱᱣᱟ ᱥᱤᱨᱡᱚᱱ ᱨᱮᱭᱟᱜ ᱠᱟᱛᱷᱟ ᱥᱮ ᱡᱤᱵᱽᱼᱡᱤᱭᱟᱹᱞᱤ ᱥᱤᱨᱡᱚᱱ ᱨᱮᱭᱟᱜ ᱠᱟᱛᱷᱟ ᱦᱚᱸ ᱱᱚᱣᱟ ᱵᱟᱦᱟ ᱥᱟᱞᱟᱜ ᱜᱮ ᱡᱚᱲᱟᱣ ᱢᱮᱱᱟᱜ ᱟᱠᱟᱫᱟ᱾ ᱢᱟᱱᱣᱟ ᱡᱤᱭᱚᱱ ᱨᱮᱦᱚᱸ ᱦᱮᱥᱮᱡ ᱥᱮᱠᱮᱡ ᱵᱟᱦᱟ ᱵᱟᱦᱟ ᱞᱮᱱ ᱮᱱᱟᱝ ᱜᱮ ᱥᱤᱨᱤᱡᱽ ᱨᱮᱭᱟᱜ ᱠᱟᱹᱢᱤ ᱫᱚ ᱞᱟᱦᱟ ᱥᱮᱫ ᱪᱟᱞᱟᱣᱚᱜᱼᱟ᱾ ᱱᱚᱣᱟ ᱜᱮ ᱵᱟᱦᱟ ᱫᱚ ᱠᱟᱱᱟ᱾ ᱟᱨ ᱟᱵᱚᱨᱮᱱ ᱦᱟᱯᱲᱟᱢ ᱠᱚ ᱱᱚᱣᱟ ᱨᱮᱭᱟᱜ ᱟᱥᱚᱞ ᱛᱮᱛᱮᱫ ᱥᱮ ᱵᱷᱤᱛᱤᱨ ᱢᱟᱱᱮ ᱟᱹᱭᱠᱟᱹᱣ ᱧᱟᱢ ᱟᱠᱟᱫ ᱟᱠᱚ, ᱟᱴᱠᱟᱨ ᱧᱟᱢ ᱟᱠᱟᱫ ᱟᱠᱚ᱾ ᱚᱱᱟ ᱛᱮᱜᱮ ᱯᱟᱞᱮᱫ ᱵᱟᱦᱟ ᱫᱚ ᱩᱱᱟᱹᱜ ᱢᱚᱡᱽ ᱨᱚᱢᱚᱡᱽ ᱨᱟᱹᱥᱠᱟᱹ ᱥᱟᱞᱟᱜ ᱵᱟᱦᱟ ᱵᱚᱸᱜᱟ ᱨᱮᱵᱚᱱ ᱟᱛᱟᱝ ᱫᱟᱨᱟᱢᱮᱭᱟ, ᱵᱟᱦᱟ ᱵᱚᱱ ᱵᱚᱸᱜᱟᱭᱟ᱾ ᱢᱮᱱᱠᱷᱟᱱ ᱟᱴᱠᱟᱨ ᱛᱮᱦᱚᱸ ᱵᱟᱝ ᱟᱴᱠᱟᱨᱚᱜᱼᱟ, ᱥᱮ ᱚᱱᱟ ᱠᱩᱫᱟᱹᱣ ᱛᱮᱦᱚᱸ ᱵᱟᱝ ᱠᱩᱫᱟᱹᱣ ᱥᱮᱴᱮᱨᱚᱜᱼᱟ᱾ ᱥᱮᱨᱮᱧ ᱨᱮᱭᱟᱜ ᱱᱚᱣᱟ ᱛᱮᱛᱮᱫ, ᱥᱮᱨᱮᱧ ᱨᱮᱭᱟᱜ ᱱᱚᱣᱟ ᱵᱟᱦᱟ, ᱱᱚᱣᱟ ᱨᱮᱭᱟᱜ ᱱᱟᱜᱟᱢ ᱫᱚ ᱪᱮᱫ ᱠᱟᱱᱟ? ᱤᱧᱟᱹᱜ ᱩᱭᱦᱟᱹᱨ ᱛᱮ ᱯᱟᱥᱮᱡ ᱪᱚᱝ ᱱᱚᱣᱟ ᱨᱮᱭᱟᱜ ᱦᱚᱸ ᱱᱟᱜᱟᱢ ᱫᱚ ᱢᱮᱱᱟᱜ ᱟᱠᱟᱫ ᱜᱮᱭᱟ᱾ ᱟᱵᱚ ᱱᱤᱛᱚᱝᱟᱜ ᱚᱠᱛᱚ ᱨᱮᱱ ᱦᱚᱲ ᱚᱱᱟ ᱵᱟᱝᱵᱚᱱ ᱠᱩᱫᱟᱹᱣ ᱥᱮᱴᱮᱨ ᱟᱠᱟᱫ ᱥᱮ ᱵᱟᱝᱵᱚᱱ ᱠᱟᱸᱫᱟᱣ ᱥᱮᱴᱮᱨ ᱟᱠᱟᱫᱟ᱾ ᱟᱵᱚᱣᱟᱜ ᱱᱚᱣᱟ ᱯᱞᱮᱵᱮᱠ ᱥᱚᱝ ᱞᱮᱠᱟ ᱥᱮ ᱯᱞᱮᱵᱮᱠ ᱥᱮᱨᱮᱧ ᱞᱮᱠᱟ ᱢᱤᱫᱴᱟᱝ ᱯᱟᱞᱮ ᱵᱚᱱ ᱟᱸᱡᱚᱢ ᱧᱟᱢᱮᱫ ᱜᱮᱭᱟ, ᱡᱟᱦᱟᱸ ᱨᱮ ᱵᱟᱦᱟ ᱨᱮᱭᱟᱜ ᱠᱟᱛᱷᱟ ᱚᱬᱮ ᱚᱲᱯᱟᱛ ᱚᱬᱦᱮᱜ ᱠᱟᱱᱟ᱾ ᱚᱱᱟ ᱡᱮ ᱥᱟᱹᱨᱤᱛᱮ ᱵᱟᱦᱟ ᱫᱚ ᱚᱱᱮ ᱵᱚᱱ ᱢᱮᱱ ᱠᱮᱫ, ᱵᱟᱦᱟ ᱟᱨ ᱥᱚᱦᱨᱟᱭ, ᱱᱚᱣᱟ ᱫᱚ ᱧᱩᱛᱩᱢ ᱨᱮ ᱟᱹᱰᱤ ᱥᱩᱨ ᱥᱩᱨ ᱜᱮ ᱧᱩᱛᱩᱢᱚᱜ ᱠᱟᱱᱟ᱾ ᱯᱟᱥᱮᱡ ᱪᱚᱝ ᱚᱱᱟ ᱨᱮᱱᱟᱝ ᱡᱟᱦᱟᱸ ᱡᱷᱟᱹᱞ ᱥᱮ ᱢᱟᱱᱟᱣ ᱨᱮᱭᱟᱜ ᱚᱠᱛᱚ ᱫᱚ ᱥᱟᱺᱜᱤᱧ ᱥᱟᱺᱜᱤᱧ ᱜᱮ ᱨᱮᱦᱚᱸ, ᱢᱮᱱᱠᱷᱟᱱ ᱱᱚᱣᱟ ᱨᱮᱱᱟᱝ ᱥᱟᱹᱜᱟᱹᱭ ᱫᱚ ᱟᱹᱰᱤ ᱜᱮ ᱥᱩᱨ ᱥᱩᱨ ᱜᱮᱭᱟ᱾ ᱟᱨ ᱥᱟᱹᱨᱤᱛᱮ ᱱᱚᱣᱟ ᱫᱚ ᱥᱩᱨ ᱜᱮᱭᱟ᱾ ᱚᱱᱮ ᱥᱮᱫᱟᱭ ᱡᱩᱜᱽ ᱨᱮᱠᱚ ᱢᱮᱱᱟ, ᱢᱟᱹᱱᱢᱤᱭᱟᱜ ᱵᱟᱹᱲᱤᱡ ᱪᱚᱞᱚᱱ ᱥᱮ ᱩᱱᱠᱩᱣᱟᱜ ᱵᱟᱹᱲᱤᱡ ᱠᱟᱹᱢᱤ ᱠᱟᱹᱨᱫᱷᱟᱹᱱᱤ ᱧᱮᱞᱛᱮ ᱜᱟᱹᱭ ᱠᱚ, ᱰᱟᱝᱨᱟ ᱠᱚ, ᱥᱤᱧ ᱵᱤᱨ ᱢᱟᱱ ᱵᱤᱨ ᱠᱚ ᱧᱤᱨ ᱪᱟᱞᱟᱣ ᱞᱮᱱ, ᱟᱨᱦᱚᱸ ᱟᱵᱚᱨᱤᱱ ᱞᱤᱴᱟᱹ ᱢᱚᱬᱮ ᱠᱚ ᱛᱩᱨᱩᱭ ᱠᱚ ᱟᱛᱮ ᱡᱟᱦᱟᱸ ᱡᱮ ᱚᱱᱮ ᱩᱱᱠᱩ ᱜᱟᱹᱭ ᱠᱚ ᱯᱟᱸᱡᱟ ᱟᱹᱜᱩ ᱠᱮᱫ ᱠᱚᱣᱟ᱾ ᱱᱚᱣᱟ ᱨᱮᱭᱟᱜ ᱠᱟᱛᱷᱟ ᱢᱮᱱᱟᱜ ᱟᱠᱟᱫᱟ, ᱵᱟᱦᱟ ᱥᱟᱞᱟᱜ ᱦᱚᱸ ᱱᱚᱣᱟ ᱠᱟᱛᱷᱟ ᱡᱚᱲᱟᱣ ᱢᱮᱱᱟᱜ ᱟᱠᱟᱫᱟ, ᱥᱩᱢᱩᱝ ᱥᱚᱦᱨᱟᱭ ᱥᱟᱞᱟᱜ ᱫᱚ ᱱᱚᱣᱟ ᱠᱟᱛᱷᱟ ᱡᱚᱲᱟᱣ ᱫᱚ ᱵᱟᱹᱱᱩᱜ ᱟᱠᱟᱫᱟ᱾ ᱚᱱᱟᱜᱮ ᱟᱵᱚ ᱞᱟᱪᱷᱢᱟᱱ ᱜᱚᱢᱠᱮ ᱢᱮᱱ ᱠᱮᱫ ᱞᱮᱠᱟᱭ, ᱥᱟᱹᱨᱤᱛᱮ ᱵᱟᱦᱟ ᱟᱨ ᱥᱚᱦᱨᱟᱭ ᱫᱚ ᱟᱹᱰᱤ ᱥᱩᱯᱩᱨ ᱥᱩᱯᱩᱨ, ᱟᱹᱰᱤ ᱢᱤᱞᱟᱹᱣ ᱥᱮ ᱟᱹᱰᱤ ᱡᱚᱲᱟᱣ ᱟᱠᱟᱱᱟᱜ ᱯᱟᱨᱟᱵᱽ ᱠᱤᱱ ᱠᱟᱱᱟ᱾ ᱱᱚᱣᱟ ᱨᱮᱭᱟᱜ ᱱᱟᱜᱟᱢ ᱫᱚ ᱚᱱᱟ ᱦᱤᱦᱤᱲᱤ ᱯᱤᱯᱤᱲᱤ ᱠᱷᱚᱱ ᱜᱮ ᱮᱦᱚᱵ ᱟᱠᱟᱱᱟ᱾ ᱱᱚᱣᱟ ᱨᱮᱭᱟᱜ ᱱᱟᱜᱟᱢ ᱞᱮᱠᱟᱛᱮ ᱵᱚᱱ ᱧᱮᱞ ᱠᱷᱟᱱ ᱫᱚ ᱵᱟᱦᱟ ᱨᱮᱭᱟᱜ ᱱᱟᱜᱟᱢ ᱦᱚᱸ ᱦᱤᱦᱤᱲᱤ ᱯᱤᱯᱤᱲᱤ ᱠᱷᱚᱱ ᱜᱮ ᱮᱦᱚᱵ ᱟᱠᱟᱱᱟ᱾ ᱟᱨ ᱦᱤᱦᱤᱲᱤ ᱯᱤᱯᱤᱲᱤ ᱠᱷᱚᱱ ᱜᱮ ᱱᱤᱛᱚᱝ ᱚᱠᱛᱚ ᱦᱟᱹᱨᱤᱡ ᱵᱟᱦᱟ ᱯᱟᱨᱟᱵᱽ ᱫᱚ ᱱᱚᱝᱠᱟ ᱵᱚᱱ ᱢᱟᱱᱟᱣ ᱟᱹᱜᱩᱭᱮᱫ ᱠᱟᱱᱟ᱾ ᱚᱱᱮ ᱢᱮᱱᱮᱫ, ᱮᱱᱟᱝ ᱤᱧ ᱢᱮᱱ ᱠᱮᱫ, 12 ᱪᱟᱸᱫᱚ ᱨᱮ ᱢᱤᱫᱴᱟᱝ ᱪᱟᱸᱫᱚ ᱵᱟᱦᱟ ᱨᱮᱭᱟᱜ, ᱟᱨ ᱚᱱᱟ ᱢᱟᱲᱟᱝ ᱨᱮ ᱢᱟᱜᱽ ᱵᱚᱸᱜᱟ, ᱡᱟᱦᱟᱸ ᱫᱚ ᱟᱹᱰᱤ ᱞᱚᱜᱚᱱ ᱵᱚᱸᱜᱟ ᱵᱩᱨᱩ ᱠᱚᱠᱚ ᱞᱟᱜᱟᱭᱮᱫᱼᱟ᱾ ᱚᱱᱮ ᱠᱚ ᱥᱮᱨᱮᱧ, ᱫᱮᱥ ᱪᱚᱝ ᱱᱟᱪᱩᱨᱮᱱ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱫᱤᱥᱚᱢ ᱪᱚᱝ ᱵᱤᱦᱩᱨᱮᱱ ᱡᱟ ᱜᱚᱸᱥᱟᱭ, ᱜᱩᱛᱨᱩᱫ ᱫᱚᱭ ᱥᱟᱦᱮᱫᱟ᱾ ᱪᱮᱛᱮ ᱫᱚ ᱞᱟᱹᱜᱤᱫ ᱛᱮ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱪᱮᱛᱮ ᱫᱚ ᱞᱟᱹᱜᱤᱫ ᱛᱮ ᱡᱟ ᱜᱚᱸᱥᱟᱭ, ᱜᱩᱛᱨᱩᱫ ᱫᱚᱭ ᱥᱟᱦᱮᱫᱟ᱾ ᱚᱱᱮ ᱫᱮᱥ, ᱦᱮᱸ, ᱥᱮᱨᱮᱧ ᱨᱮ ᱱᱟᱦᱟᱜ ᱤᱧ ᱛᱟᱭᱱᱚᱢ ᱢᱟᱲᱟᱝ ᱠᱮᱫᱟ, ᱢᱟᱲᱟᱝ ᱫᱚ ᱠᱩᱠᱞᱤ ᱛᱟᱦᱮᱸ ᱠᱟᱱᱟ ᱦᱩᱱᱟᱹᱝ᱾ ᱢᱮᱱᱠᱷᱟᱱ ᱚᱱᱮ ᱡᱮ ᱞᱟᱹᱭᱮᱫ ᱠᱟᱱᱟᱭ ᱫᱮᱥ ᱪᱮ ᱫᱤᱥᱚᱢ ᱟᱹᱪᱩᱨᱚᱜ ᱠᱟᱱ, ᱵᱤᱦᱩᱨᱚᱜ ᱠᱟᱱᱟ, ᱡᱮ ᱱᱚᱜᱼᱚᱭ 12 ᱪᱟᱸᱫᱚ ᱟᱹᱪᱩᱨ ᱟᱹᱪᱩᱨ ᱠᱟᱛᱮᱫ ᱥᱮ ᱨᱤᱛ ᱵᱚᱫᱚᱞ ᱵᱚᱫᱚᱞ ᱠᱟᱛᱮᱫ ᱟᱨᱦᱚᱸ ᱫᱚᱦᱲᱟ ᱛᱮ ᱱᱚᱜᱼᱚᱭ ᱵᱟᱦᱟ ᱵᱚᱸᱜᱟ ᱦᱮᱡ ᱨᱩᱣᱟᱹᱲᱚᱜ ᱠᱟᱱᱟ᱾ ᱱᱚᱜᱼᱚᱭ ᱱᱚᱣᱟ ᱨᱮᱜᱮ, ᱱᱚᱣᱟ ᱨᱮ ᱟᱴᱠᱟᱨᱚᱜ ᱠᱟᱱᱟ ᱡᱮ ᱱᱚᱜᱼᱚᱭ ᱡᱟᱦᱟᱸ ᱯᱟᱨᱚᱢ ᱪᱟᱞᱟᱣ ᱞᱮᱱᱟ, ᱥᱟᱠᱟᱢ ᱡᱟᱦᱟᱸ ᱢᱟᱜᱽ ᱵᱚᱸᱜᱟ ᱨᱮ ᱧᱩᱨ ᱞᱮᱱᱟ, ᱟᱨᱦᱚᱸ ᱵᱟᱦᱟ ᱵᱚᱸᱜᱟ ᱨᱮ ᱚᱱᱟ ᱦᱟᱹᱨᱭᱟᱹᱲ ᱠᱟᱛᱮᱫ ᱦᱮᱡ ᱨᱩᱣᱟᱹᱲᱚᱜ ᱠᱟᱱᱟ, ᱵᱟᱦᱟ ᱵᱚᱸᱜᱟ ᱨᱮ ᱟᱨᱦᱚᱸ ᱵᱟᱦᱟᱜ ᱠᱟᱱᱟ, ᱞᱤᱞᱤ ᱵᱤᱪᱷᱤ ᱚᱱᱟ ᱫᱟᱨᱮ ᱱᱟᱹᱲᱤ ᱥᱟᱡᱟᱣᱚᱜ ᱠᱟᱱᱟ, ᱟᱨᱦᱚᱸ ᱵᱟᱹᱭ ᱵᱟᱹᱭ ᱛᱮ ᱯᱟᱹᱰᱩ ᱠᱟᱛᱮᱫ ᱟᱨᱦᱚᱸ ᱧᱩᱨᱩᱜ ᱠᱟᱱᱟ, ᱟᱨᱦᱚᱸ ᱱᱚᱣᱟ ᱟᱹᱪᱩᱨ ᱠᱟᱛᱮ ᱦᱮᱡ ᱨᱩᱣᱟᱹᱲᱚᱜ ᱠᱟᱱᱟ᱾ ᱥᱩᱢᱩᱝ ᱟᱹᱪᱩᱨᱚᱜ ᱨᱮᱭᱟᱜ ᱫᱚ ᱵᱟᱝᱟ, ᱟᱵᱚᱨᱮᱱ ᱦᱚᱲ ᱦᱚᱯᱚᱱ ᱠᱚ ᱪᱮ ᱠᱷᱮᱨᱣᱟᱲ ᱠᱚᱫᱚ ᱟᱹᱪᱩᱨ ᱥᱟᱶᱛᱮ ᱵᱤᱦᱩᱨᱚᱜ ᱨᱮᱭᱟᱜ ᱠᱟᱛᱷᱟ ᱦᱚᱸᱠᱚ ᱞᱟᱹᱭ ᱟᱠᱟᱫᱟ᱾ ᱢᱮᱱᱫᱚ ᱱᱚᱣᱟ ᱫᱷᱟᱹᱨᱛᱤ ᱟᱡ ᱟᱡ ᱨᱮᱢᱟᱭ ᱟᱹᱪᱩᱨᱚᱜ ᱠᱟᱱ ᱜᱮᱭᱟ, ᱢᱮᱱᱠᱷᱟᱱ ᱥᱤᱧ ᱪᱟᱸᱫᱳᱣᱟᱜ ᱵᱮᱲᱦᱟᱭ ᱨᱮ ᱟᱨᱦᱚᱸᱭ ᱟᱹᱪᱩᱨᱚᱜ ᱠᱟᱱᱟ᱾ ᱱᱚᱣᱟ ᱠᱟᱛᱷᱟ ᱪᱮ ᱱᱚᱣᱟ ᱨᱮᱱᱟᱜ ᱡᱟᱦᱟᱸ ᱥᱟᱬᱮᱥᱤᱭᱟᱹ ᱛᱮᱛᱮᱫ ᱠᱟᱱᱟ, ᱱᱚᱣᱟ ᱦᱚᱸ ᱱᱚᱣᱟ ᱥᱮᱨᱮᱧ ᱛᱟᱞᱟᱛᱮ ᱧᱮᱞ ᱧᱟᱢᱚᱜ ᱠᱟᱱᱟ᱾ ᱢᱮᱱᱠᱷᱟᱱ ᱤᱧ ᱫᱚ ᱩᱱᱟᱹᱜ ᱜᱟᱹᱦᱤᱨ ᱵᱟᱹᱧ ᱵᱚᱞᱚᱱ ᱠᱟᱱᱟ᱾ ᱛᱚᱵᱮ ᱱᱤᱛᱚᱜ ᱫᱚᱧ ᱛᱷᱩᱛᱤᱭᱟ, ᱤᱧ ᱡᱟᱦᱟᱸ ᱥᱟᱛᱟᱢ ᱦᱟᱹᱴᱤᱧ ᱟᱠᱟᱫ ᱛᱤᱧᱟᱹ ᱯᱮ, ᱡᱮ ᱵᱟᱦᱟ ᱵᱚᱸᱜᱟ ᱨᱮᱭᱟᱜ ᱯᱳᱭᱞᱳ ᱢᱟᱦᱟ᱾ ᱵᱟᱦᱟ ᱫᱚ ᱯᱮ ᱢᱟᱦᱟ ᱵᱚᱱ ᱢᱟᱱᱟᱣᱮᱫ ᱠᱟᱱᱟ᱾ ᱯᱳᱭᱞᱳ ᱢᱟᱦᱟ ᱫᱚ ᱦᱩᱭᱩᱜ ᱠᱟᱱ ᱛᱟᱵᱚᱱᱟ ᱩᱢ ᱱᱟᱲᱠᱟ, ᱫᱚᱥᱟᱨ ᱢᱟᱦᱟ ᱫᱚ ᱦᱩᱭᱩᱜ ᱠᱟᱱ ᱛᱟᱵᱚᱱᱟ ᱥᱟᱹᱨᱫᱤ ᱢᱟᱦᱟ ᱥᱮ ᱵᱟᱦᱟ ᱵᱚᱸᱜᱟ, ᱟᱨ ᱛᱮᱥᱟᱨᱟᱜ ᱢᱟᱦᱟ ᱫᱚ ᱦᱩᱭᱩᱜ ᱠᱟᱱ ᱛᱟᱵᱚᱱᱟ ᱟᱜ ᱨᱟᱲᱟ᱾ ᱵᱟᱦᱟ ᱵᱚᱸᱜᱟ ᱥᱮ ᱥᱟᱹᱨᱫᱤ ᱢᱟᱦᱟ ᱟᱨ ᱛᱮᱥᱟᱨᱟᱜ ᱢᱟᱦᱟ ᱟᱜ ᱨᱟᱲᱟ ᱨᱮᱭᱟᱜ ᱫᱚ ᱟᱨᱦᱚᱸ ᱟᱵᱚᱨᱮᱱ ᱜᱟᱞᱚᱪᱤᱭᱟᱹ ᱠᱚ ᱢᱮᱱᱟᱜ ᱟᱠᱟᱫ ᱠᱚ ᱛᱟᱵᱚᱱᱟ᱾ ᱢᱮᱱᱠᱷᱟᱱ ᱤᱧ ᱫᱚ ᱚᱱᱟ ᱵᱟᱝ ᱠᱟᱛᱮ ᱛᱮᱦᱮᱧᱟᱜ ᱥᱮ ᱱᱤᱛᱚᱝᱟᱜ ᱚᱠᱛᱚ ᱨᱮᱭᱟᱜ ᱡᱟᱦᱟᱸ ᱤᱧᱟᱹᱜ ᱥᱟᱛᱟᱢ ᱡᱟᱦᱟᱸ ᱠᱟᱱᱟ ᱩᱢ ᱱᱟᱲᱠᱟ, ᱱᱚᱣᱟ ᱨᱮᱭᱟᱜ ᱠᱟᱛᱷᱟ ᱤᱧ ᱫᱚᱧ ᱛᱷᱩᱛᱤ ᱛᱟᱵᱚᱱᱟ᱾ ᱩᱢ ᱱᱟᱲᱠᱟ, ᱱᱚᱣᱟ ᱫᱚ ᱥᱟᱹᱨᱫᱤ ᱢᱟᱦᱟ ᱥᱮ ᱵᱟᱦᱟ ᱵᱚᱸᱜᱟᱭ ᱢᱟᱦᱟ ᱠᱷᱚᱱᱟᱜ ᱢᱟᱲᱟᱝ ᱦᱤᱞᱳᱜ ᱨᱮᱭᱟᱜ ᱫᱤᱱ ᱠᱟᱱᱟ᱾ ᱟᱨ ᱱᱤᱭᱟᱹ ᱦᱤᱞᱳᱜ ᱫᱚ ᱥᱮᱛᱟᱜ ᱠᱷᱚᱱ ᱜᱮ ᱜᱟᱯᱟ, ᱢᱮᱱᱫᱚ ᱥᱟᱹᱨᱫᱤ ᱢᱟᱦᱟ ᱵᱟᱦᱟ ᱵᱚᱸᱜᱟᱭ ᱵᱟᱠᱷᱨᱟ ᱥᱟᱡᱽ ᱥᱟᱯᱟᱵ ᱠᱩᱲᱟᱹ ᱠᱩᱲᱤ ᱩᱢ ᱱᱟᱲᱠᱟ ᱨᱮ ᱥᱟᱹᱨᱫᱤ ᱠᱚ ᱛᱟᱦᱮᱸ ᱠᱚᱜᱼᱟ᱾ ᱱᱚᱣᱟ ᱨᱮᱭᱟᱜ ᱠᱟᱹᱢᱤ ᱫᱚ ᱥᱮᱛᱟᱜ ᱛᱚᱨᱟ ᱠᱷᱚᱱ ᱜᱮ ᱮᱦᱚᱵᱚᱜᱼᱟ᱾ ᱱᱚᱣᱟ ᱠᱟᱹᱢᱤ ᱠᱚᱫᱚ ᱢᱤᱫ ᱥᱮᱛᱟᱜ ᱠᱷᱚᱱ ᱟᱹᱭᱩᱵ ᱫᱷᱟᱹᱨᱤᱡ ᱵᱚᱱ ᱧᱮᱞ ᱞᱮᱠᱷᱟᱱ ᱱᱚᱝᱠᱟ ᱢᱮᱱ ᱜᱟᱱᱚᱜᱚᱜᱼᱟ᱾ ᱥᱮᱛᱟᱜ ᱨᱮ ᱡᱟᱦᱮᱨ ᱥᱟᱹᱲᱤᱢ ᱫᱟᱞᱚᱵ, ᱡᱟᱦᱮᱨ ᱥᱟᱹᱲᱤᱢ ᱫᱟᱞᱚᱵ ᱥᱟᱶ ᱥᱟᱶᱛᱮ ᱡᱟᱦᱮᱨ ᱨᱮ ᱢᱟᱨᱟᱜ ᱪᱮᱬᱮ ᱵᱮᱱᱟᱣ, ᱤᱱᱟᱹ ᱛᱟᱭᱱᱚᱢ ᱜᱚᱥᱟᱬᱮ ᱥᱟᱹᱲᱤᱢ ᱫᱟᱞᱚᱵ, ᱱᱟᱨᱟᱱ ᱠᱷᱩᱱᱴᱤ ᱵᱮᱱᱟᱣ, ᱟᱨ ᱱᱟᱭᱠᱮ ᱴᱷᱤᱠ ᱚᱱᱟ ᱛᱟᱞᱟᱨᱮ ᱱᱚᱣᱟ ᱠᱚ ᱠᱟᱹᱢᱤ ᱡᱟᱦᱟᱸ ᱛᱤᱱᱨᱮ ᱦᱩᱭᱩᱜ ᱠᱟᱱ ᱫᱚ, ᱱᱚᱣᱟ ᱚᱠᱛᱮ ᱨᱮᱜᱮ ᱱᱟᱭᱠᱮᱭᱟᱜ ᱩᱢ ᱱᱟᱲᱠᱟ, ᱟᱨ ᱤᱱᱟᱹ ᱛᱟᱭᱱᱚᱢ ᱵᱚᱸᱜᱟ ᱩᱢ ᱱᱟᱲᱠᱟ ᱥᱮ ᱡᱟᱦᱮᱨ ᱨᱮ ᱵᱚᱸᱜᱟ ᱵᱩᱨᱩ ᱠᱚ ᱩᱢ ᱱᱟᱲᱠᱟ ᱠᱚ ᱥᱮᱛᱟᱜ ᱵᱮᱲᱟ ᱨᱮᱭᱟᱜ ᱱᱚᱣᱟ ᱠᱚ ᱠᱟᱹᱢᱤ ᱟᱵᱚ ᱵᱚᱱ ᱧᱮᱞ ᱧᱟᱢᱟ᱾ ᱱᱤᱛᱚᱜ ᱫᱚᱵᱚᱱ ᱧᱮᱞᱟ ᱡᱟᱦᱮᱨ ᱥᱟᱹᱲᱤᱢ ᱫᱟᱞᱚᱵ ᱥᱮ ᱡᱟᱦᱮᱨ ᱚᱠᱟ ᱞᱮᱠᱟ ᱵᱚᱱ ᱥᱟᱡᱟᱣᱮᱫ ᱠᱟᱱᱟ᱾ ᱡᱟᱦᱮᱨ ᱫᱚᱵᱚᱱ ᱧᱮᱞ ᱞᱮᱠᱷᱟᱱ ᱫᱚ ᱢᱤᱫ ᱯᱟᱥᱴᱟ ᱵᱚᱱ ᱥᱟᱛᱮᱭᱟ᱾ ᱚᱱᱟ ᱨᱮᱱᱟᱝ ᱥᱟᱛᱮ ᱫᱚ ᱪᱟᱸᱫᱚ ᱦᱟᱹᱥᱩᱨ ᱯᱟᱥᱴᱟ ᱛᱟᱦᱮᱱᱟ, ᱟᱨ ᱚᱱᱟ ᱨᱮᱱᱟᱝ ᱪᱚᱴᱟᱛ ᱯᱟᱥᱴᱟ, ᱡᱟᱦᱟᱸ ᱫᱚ ᱢᱩᱛᱩᱞ ᱢᱟ ᱵᱟᱝ ᱵᱚᱱ ᱢᱮᱱᱟ, ᱢᱮᱱᱠᱷᱟᱱ ᱚᱱᱟ ᱨᱮᱱᱟᱝ ᱪᱚᱴᱟᱛ ᱛᱮᱫ ᱫᱚ ᱥᱤᱧ ᱨᱟᱠᱟᱵ ᱯᱟᱥᱴᱟ ᱛᱟᱦᱮᱱᱟ᱾ ᱱᱚᱣᱟ ᱨᱮᱱᱟᱝ ᱚᱡᱮ ᱫᱚ ᱦᱟᱯᱲᱟᱢ ᱠᱚ ᱪᱮᱫ ᱠᱚᱪᱚ ᱠᱚ ᱯᱟᱸᱡᱟ ᱧᱟᱢ ᱟᱠᱟᱫᱟ, ᱢᱮᱱᱠᱷᱟᱱ ᱱᱤᱛᱚᱝᱟᱜ ᱥᱟᱬᱮᱥᱤᱭᱟᱹ ᱚᱠᱛᱚ ᱨᱮᱵᱚᱱ ᱧᱮᱞ ᱞᱮᱠᱷᱟᱱ ᱯᱟᱥᱮᱡ ᱦᱟᱯᱲᱟᱢ ᱠᱚ ᱛᱤᱱᱟᱹᱜ ᱥᱮᱛᱟᱜ ᱨᱮᱪᱚᱝ, ᱛᱤᱱᱟᱹᱜ ᱟᱬᱜᱟᱛ ᱨᱮᱪᱚᱝ ᱡᱟᱦᱮᱨ ᱵᱚᱸᱜᱟ ᱠᱚ ᱚᱰᱚᱠᱚᱜ ᱛᱮ, ᱡᱮᱢᱚᱱ ᱪᱟᱸᱫᱳᱣᱟᱜ ᱢᱟᱨᱥᱟᱞ ᱛᱟᱨᱟᱥ ᱞᱚᱜᱚᱱ ᱜᱮ ᱛᱟᱨᱥᱮ ᱜᱚᱫᱚᱜ ᱢᱟ ᱢᱮᱱᱛᱮ ᱪᱟᱸᱫᱳ ᱨᱟᱠᱟᱵ ᱯᱟᱥᱴᱟ ᱥᱮᱱ ᱫᱚᱠᱚ ᱩᱥᱩᱞ ᱠᱟᱜᱼᱟ ᱟᱨ ᱪᱟᱸᱫᱳ ᱦᱟᱹᱥᱩᱨ ᱯᱟᱥᱴᱟ ᱥᱮᱱ ᱫᱚᱠᱚ ᱞᱟᱛᱟᱨ ᱠᱟᱜᱼᱟ, ᱡᱮᱢᱚᱱ ᱛᱮ ᱪᱟᱸᱫᱳᱣᱟᱜ ᱛᱟᱨᱟᱥ ᱟᱞᱜᱟᱛᱮ ᱞᱚᱜᱚᱱ ᱚᱸᱰᱮ ᱥᱮᱴᱮᱨ ᱜᱚᱫᱚᱜ ᱢᱟ᱾ ᱱᱚᱣᱟ ᱫᱚ ᱟᱛᱳ ᱨᱮᱱ ᱰᱟᱺᱜᱩᱣᱟᱹ ᱠᱚᱲᱟ ᱠᱚᱠᱚ ᱫᱟᱞᱚᱵᱟ᱾ ᱟᱨ ᱫᱟᱞᱚᱵ ᱨᱮᱭᱟᱜ ᱠᱟᱹᱢᱤ ᱫᱚ ᱥᱟᱹᱣᱲᱤ ᱥᱟᱜᱟᱜ ᱥᱮ ᱥᱟᱹᱣᱲᱤ ᱛᱮ ᱦᱩᱭᱩᱜᱼᱟ᱾ ᱱᱤᱭᱟᱹ ᱦᱤᱞᱳᱜ ᱜᱮ ᱟᱨ ᱟᱭᱢᱟ ᱟᱛᱳ ᱠᱚᱨᱮ ᱫᱚ ᱢᱟᱲᱟᱝ ᱦᱤᱞᱳᱜ ᱦᱚᱸ ᱚᱱᱟ ᱨᱮᱱᱟᱜ ᱡᱟᱦᱟᱸ ᱠᱷᱩᱱᱴᱤ, ᱡᱟᱦᱟᱸ ᱡᱮ ᱞᱟᱜᱟᱣᱚᱜᱼᱟ ᱥᱮᱱᱮᱨ ᱠᱚ, ᱠᱷᱩᱱᱴᱤ ᱠᱚ, ᱚᱱᱟ ᱠᱚᱠᱚ ᱢᱟᱜ ᱟᱹᱜᱩᱭ ᱛᱮ ᱠᱷᱩᱱᱴᱤ ᱠᱚ ᱵᱤᱫᱟ, ᱥᱮᱱᱮᱨᱟᱜᱼᱟ ᱠᱚ ᱟᱨ ᱪᱷᱟᱴᱟᱬᱟᱜ ᱛᱮᱠᱚ ᱥᱟᱹᱣᱲᱤ ᱵᱩᱥᱩᱵ ᱛᱮᱠᱚ ᱫᱟᱞᱚᱵᱟ᱾ ᱱᱚᱣᱟ ᱠᱚ ᱫᱟᱞᱚᱵ ᱦᱩᱭ ᱠᱟᱛᱮ ᱫᱚ ᱡᱟᱦᱟᱸ ᱜᱮ ᱚᱱᱟ ᱥᱤᱢᱟᱹ ᱥᱟᱲᱮ ᱠᱚᱨᱮ ᱢᱮᱱᱟᱜ ᱟᱠᱟᱫ ᱠᱚᱣᱟ ᱵᱚᱸᱜᱟ ᱵᱩᱨᱩ ᱠᱚ, ᱩᱱᱠᱩ ᱠᱚᱦᱚᱸ ᱪᱟᱛᱚᱢ ᱞᱮᱠᱟ ᱚᱲᱟᱜ ᱠᱚ ᱵᱮᱱᱟᱣ ᱟᱠᱚᱣᱟ᱾ ᱱᱚᱣᱟ ᱥᱟᱶ ᱥᱟᱶ ᱛᱮᱜᱮ ᱵᱚᱱ ᱧᱮᱞᱟ, ᱡᱟᱦᱮᱨ ᱨᱮ ᱡᱟᱦᱟᱱᱟᱜ ᱜᱮ ᱵᱮᱵᱟᱹᱲᱤᱡ, ᱵᱮᱵᱟᱹᱲᱤᱡ ᱫᱚ ᱵᱟᱝ ᱢᱮᱱ ᱞᱮᱠᱷᱟᱱ ᱫᱚ, ᱡᱟᱦᱟᱱᱟᱜ ᱜᱮ ᱚᱡᱽᱨᱟ ᱡᱚᱵᱽᱨᱟ ᱠᱚ ᱛᱟᱦᱮᱱ ᱠᱷᱟᱱ, ᱚᱱᱟ ᱠᱚᱦᱚᱸ ᱠᱚ ᱥᱟᱯᱷᱟ ᱯᱷᱟᱨᱪᱟᱭᱟ᱾ ᱥᱟᱶᱛᱮ ᱱᱟᱨᱟᱱ ᱠᱷᱩᱱᱴᱤ ᱠᱚ ᱵᱮᱱᱟᱣᱟ᱾ ᱱᱟᱨᱟᱱ ᱠᱷᱩᱱᱴᱤ ᱢᱮᱱᱛᱮ ᱫᱚ ᱱᱟᱦᱟᱜ ᱨᱮᱱ ᱚᱠᱛᱚ ᱫᱚ ᱯᱟᱥᱮᱡ ᱩᱱᱟᱹᱜ ᱵᱟᱝ ᱵᱚᱱ ᱵᱩᱡᱽ ᱫᱟᱲᱮᱭᱟᱜ ᱠᱟᱱᱟ᱾ ᱱᱟᱨᱟᱱ ᱠᱷᱩᱱᱴᱤ ᱫᱚ ᱵᱚᱸᱜᱟ ᱵᱩᱨᱩ ᱠᱚ ᱥᱟᱢᱟᱝ ᱨᱮ ᱡᱟᱦᱟᱸ ᱚᱱᱮ ᱠᱷᱤᱯᱤ ᱠᱷᱩᱱᱴᱤ ᱛᱟᱦᱮᱱ ᱫᱚ, ᱱᱚᱣᱟ ᱱᱟᱨᱟᱱ ᱠᱷᱩᱱᱴᱤ ᱫᱚᱠᱚ ᱢᱮᱛᱟᱜᱼᱟ᱾ ᱟᱨ ᱱᱚᱣᱟ ᱱᱟᱨᱟᱱ ᱠᱷᱩᱱᱴᱤ ᱫᱚ ᱡᱟᱦᱟᱸ ᱛᱤᱱᱟᱹᱜ ᱵᱚᱸᱜᱟ ᱵᱩᱨᱩ ᱠᱚ ᱨᱟᱠᱟᱵ ᱠᱟᱠᱚᱣᱟ, ᱡᱟᱦᱟᱸ ᱛᱤᱱᱟᱹᱜ ᱴᱷᱮᱱ ᱵᱚᱸᱜᱟ ᱠᱷᱚᱸᱰ ᱛᱟᱦᱮᱱᱟ, ᱩᱱᱟᱹᱜ ᱴᱷᱮᱱ ᱜᱮ ᱱᱟᱨᱟᱱ ᱠᱷᱩᱱᱴᱤ ᱫᱚᱠᱚ ᱵᱤᱫᱟ᱾ ᱟᱨ ᱢᱟᱨᱟᱜ ᱪᱮᱬᱮ ᱠᱚ ᱵᱮᱱᱟᱣ ᱠᱚᱣᱟ᱾ ᱱᱤᱛᱚᱝᱟᱜ ᱚᱠᱛᱚ ᱨᱮ ᱧᱮᱞᱚᱜ ᱠᱟᱱᱟ, ᱢᱟᱨᱟᱜ ᱪᱮᱬᱮ ᱵᱮᱱᱟᱣ ᱢᱟ ᱠᱚ ᱦᱤᱲᱤᱧ ᱟᱠᱟᱫ ᱜᱮ, ᱟᱵᱚᱣᱟᱜ ᱞᱟᱠᱪᱟᱨ ᱨᱮ ᱚᱱᱠᱟᱱ ᱵᱟᱹᱲᱤᱡ ᱪᱤᱛᱟᱹᱨ ᱠᱚ ᱩᱫᱩᱜ ᱥᱚᱫᱚᱨ ᱨᱮᱭᱟᱜ ᱪᱚᱞᱚᱱ ᱦᱚᱸ ᱵᱚᱞᱚ ᱟᱠᱟᱱᱟ᱾ ᱢᱮᱱᱠᱷᱟᱱ ᱥᱤᱨᱡᱚᱱ ᱨᱮᱭᱟᱜ ᱨᱮᱦᱮᱫ ᱨᱮᱫᱚ ᱢᱟᱨᱟᱜ ᱪᱮᱬᱮᱭᱟᱜ ᱵᱮᱱᱟᱣ ᱠᱟᱛᱷᱟ ᱜᱮ ᱢᱮᱱᱟᱜ ᱟᱠᱟᱫᱟ᱾ ᱢᱟᱨᱟᱜ ᱪᱮᱬᱮ ᱵᱮᱱᱟᱣ ᱪᱷᱟᱲᱟ ᱫᱚ ᱟᱨ ᱡᱟᱦᱟᱱᱟᱜ ᱮᱴᱟᱜ ᱪᱤᱛᱟᱹᱨ ᱵᱮᱱᱟᱣ ᱨᱮᱭᱟᱜ ᱫᱚ ᱱᱚᱰᱮ ᱫᱚ ᱠᱟᱛᱷᱟ ᱵᱟᱹᱱᱩᱜ ᱟᱠᱟᱫᱟ᱾ ᱤᱱᱟᱹ ᱛᱟᱭᱱᱚᱢ ᱜᱮᱠᱚ ᱦᱤᱡᱩᱜᱼᱟ ᱜᱚᱥᱟᱬᱮ, ᱜᱚᱥᱟᱬᱮ ᱥᱟᱹᱲᱤᱢ ᱫᱟᱞᱚᱵ᱾ ᱜᱚᱥᱟᱬᱮ ᱥᱟᱹᱲᱤᱢ ᱫᱚ ᱪᱟᱛᱚᱢ ᱞᱮᱠᱟ ᱫᱟᱞᱚᱵᱚᱜᱼᱟ᱾ ᱟᱨ ᱵᱟᱱᱟᱨ ᱨᱮᱜᱮ, ᱡᱟᱦᱮᱨ ᱥᱟᱹᱲᱤᱢ ᱨᱮᱦᱚᱸ ᱟᱨ ᱜᱚᱥᱟᱬᱮ ᱨᱮᱦᱚᱸ, ᱵᱟᱱᱟᱨ ᱨᱮᱜᱮ ᱵᱟᱪᱠᱚᱢ ᱫᱟᱨᱮ ᱨᱮᱭᱟᱜ, ᱵᱟᱪᱠᱚᱢ ᱨᱮᱭᱟᱜ ᱯᱷᱩᱫᱽᱱᱟᱹ ᱠᱚ ᱵᱮᱱᱟᱣᱟ᱾ ᱵᱟᱪᱠᱚᱢ ᱨᱮᱭᱟᱜ ᱯᱷᱩᱫᱽᱱᱟᱹ ᱫᱚ ᱞᱮᱠᱷᱟ ᱢᱤᱫ, ᱯᱮᱭᱟ, ᱢᱚᱬᱮ ᱜᱚᱴᱟᱝ, ᱟᱨ ᱵᱟᱝᱠᱷᱟᱱ ᱯᱟᱹᱨᱤᱥ ᱟᱹᱱᱤᱡ ᱦᱚᱸ ᱦᱩᱭᱩᱜᱼᱟ᱾ ᱟᱹᱰᱤ ᱟᱭᱢᱟ ᱡᱟᱭᱜᱟ ᱨᱮᱫᱚ ᱯᱟᱹᱨᱤᱥ ᱤᱫᱤ ᱠᱟᱛᱮ ᱦᱚᱸ ᱚᱱᱟ ᱯᱷᱩᱫᱽᱱᱟᱹ ᱫᱚ ᱞᱟᱜᱟᱣᱚᱜᱼᱟ᱾ ᱮᱱᱟᱝ ᱞᱟᱹᱭ ᱛᱚᱨᱟ ᱛᱤᱧ ᱦᱤᱲᱤᱧ ᱞᱮᱫ ᱛᱟᱦᱮᱸ ᱠᱟᱱᱟ ᱡᱮ ᱡᱟᱦᱮᱨ ᱨᱮ ᱚᱱᱟ ᱵᱟᱪᱠᱚᱢ ᱯᱷᱩᱫᱽᱱᱟᱹ ᱠᱚ ᱞᱟᱜᱟᱣᱟ ᱢᱮᱱᱛᱮ᱾ ᱢᱮᱱᱠᱷᱟᱱ ᱡᱟᱦᱟᱸ ᱚᱱᱟ ᱵᱟᱪᱠᱚᱢ ᱯᱷᱩᱫᱽᱱᱟᱹ ᱠᱚ ᱞᱟᱜᱟᱣᱟ ᱥᱮ ᱥᱟᱹᱲᱤᱢ ᱡᱟᱦᱟᱸ ᱠᱚ ᱫᱟᱞᱚᱵᱟ, ᱚᱱᱟ ᱵᱟᱱᱟᱨ ᱥᱟᱹᱲᱤᱢ ᱨᱮᱜᱮ ᱧᱮᱞᱟᱵᱚᱱ, ᱥᱟᱹᱲᱤᱢ ᱡᱟᱦᱟᱸ ᱠᱚ ᱛᱚᱞ ᱫᱚ, ᱚᱱᱟ ᱛᱚᱞ ᱫᱚ ᱧᱮᱞᱟᱵᱚᱱ ᱠᱩᱲᱤ ᱜᱟᱹᱴ ᱛᱮᱠᱚ ᱜᱟᱹᱴᱟ᱾ ᱟᱭᱢᱟ ᱦᱚᱲ ᱫᱚᱠᱚ ᱞᱟᱹᱭᱟ ᱱᱚᱣᱟ ᱜᱮ, ᱵᱟᱝᱢᱟ ᱟᱥᱚᱞ ᱨᱮ ᱡᱟᱦᱟᱸ ᱛᱤᱥ ᱡᱟᱦᱮᱨ ᱥᱟᱹᱲᱤᱢ ᱠᱚ ᱫᱟᱞᱚᱵᱮᱫ ᱛᱟᱦᱮᱸ ᱠᱟᱱᱟ, ᱚᱱᱟ ᱫᱚ ᱠᱩᱲᱤ ᱦᱚᱯᱚᱱ ᱠᱚ ᱫᱟᱞᱚᱵ ᱞᱮᱫ ᱛᱟᱦᱮᱸ ᱠᱟᱱᱟ᱾ ᱢᱮᱱᱠᱷᱟᱱ ᱤᱧ ᱫᱚ ᱚᱱᱠᱟ ᱵᱟᱹᱧ ᱢᱚᱱᱮᱭᱟ᱾ ᱚᱱᱟ ᱫᱚ ᱰᱟᱺᱜᱩᱣᱟᱹ ᱠᱚᱲᱟ ᱠᱚ ᱫᱟᱞᱚᱵᱟ ᱟᱨ ᱠᱩᱲᱤ ᱜᱟᱹᱴ ᱠᱚ ᱜᱟᱹᱴᱟ᱾ ᱠᱩᱲᱤ ᱦᱚᱯᱚᱱᱟᱜ ᱫᱟᱞᱚᱵ ᱤᱫᱤᱛᱮ ᱚᱱᱟ ᱜᱟᱹᱴ ᱫᱚ ᱠᱩᱲᱤ ᱜᱟᱹᱴ, ᱚᱱᱟ ᱠᱟᱛᱷᱟ ᱫᱚ ᱤᱧ ᱫᱚ ᱵᱟᱹᱧ ᱢᱚᱱᱮᱭᱮᱫ ᱠᱟᱱᱟ᱾ ᱱᱚᱣᱟ ᱫᱚ ᱩᱱᱠᱩ ᱦᱩᱰᱤᱧ ᱦᱩᱰᱤᱧ ᱰᱟᱺᱜᱩᱣᱟᱹ ᱠᱚᱲᱟ ᱠᱚᱠᱚ ᱛᱟᱦᱮᱱᱟ ᱛᱚ, ᱥᱟᱹᱲᱤᱢ ᱫᱟᱞᱚᱵ ᱵᱟᱝᱠᱚ ᱵᱟᱲᱟᱭᱟ, ᱥᱟᱹᱲᱤᱢ ᱜᱟᱹᱴ ᱵᱟᱝᱠᱚ ᱵᱟᱲᱟᱭᱟ, ᱚᱱᱟ ᱤᱫᱤ ᱛᱮᱜᱮ ᱩᱱᱠᱩ ᱫᱚ ᱚᱱᱟ ᱠᱩᱲᱤ ᱜᱟᱹᱴ ᱞᱮᱠᱟ ᱠᱚ ᱜᱟᱹᱴᱟ᱾ ᱢᱮᱱ ᱜᱟᱱᱚᱜᱼᱟ, ᱚᱱᱟ ᱜᱟᱹᱴ ᱨᱮᱭᱟᱜ ᱧᱩᱛᱩᱢ ᱜᱮ ᱠᱩᱲᱤ ᱜᱟᱹᱴ ᱠᱟᱱᱟ᱾ ᱱᱚᱜᱼᱚᱭ ᱜᱚᱥᱟᱬᱮ ᱦᱚᱸᱠᱚ ᱫᱟᱞᱚᱵ ᱦᱩᱭ ᱠᱮᱫ ᱠᱷᱟᱱ, ᱚᱱᱠᱟ ᱜᱮ ᱟᱫᱚ ᱯᱷᱩᱫᱽᱱᱟᱹ ᱠᱚ ᱞᱟᱜᱟᱣᱟ ᱟᱨ ᱚᱸᱰᱮ ᱦᱚᱸ ᱱᱟᱨᱟᱭᱚᱱ ᱠᱷᱩᱱᱴᱤ ᱠᱚ ᱵᱤᱫ ᱛᱟᱨᱟᱭᱟ᱾ ᱟᱭᱢᱟ ᱡᱟᱭᱜᱟ ᱨᱮ ᱱᱟᱨᱟᱭᱚᱱ ᱠᱷᱩᱱᱴᱤ ᱢᱟᱲᱟᱝ ᱠᱷᱚᱱ ᱜᱮ ᱛᱟᱦᱮᱱ ᱠᱷᱟᱱ ᱱᱟᱨᱟᱭᱚᱱ ᱠᱷᱩᱱᱴᱤ ᱫᱚ ᱵᱟᱝ ᱠᱚ ᱵᱤᱫᱟ, ᱢᱮᱱᱠᱷᱟᱱ ᱡᱩᱫᱤ ᱱᱟᱨᱟᱭᱚᱱ ᱠᱷᱩᱱᱴᱤ ᱞᱟᱦᱟ ᱛᱮᱭᱟᱜ ᱡᱩᱫᱤ ᱦᱟᱹᱥᱩᱲ ᱟᱠᱟᱱᱟ, ᱧᱩᱨ ᱟᱠᱟᱱᱟ, ᱮᱱᱠᱷᱟᱱ ᱫᱚ ᱱᱟᱨᱟᱭᱚᱱ ᱠᱷᱩᱱᱴᱤ ᱵᱤᱫ ᱨᱮᱭᱟᱜ ᱪᱚᱞᱚᱱ ᱢᱮᱱᱟᱜ ᱟᱠᱟᱫᱟ᱾ ᱧᱮᱞᱮᱫ ᱠᱟᱱᱟ ᱵᱚᱱ, ᱱᱚᱛᱮ ᱰᱟᱺᱜᱩᱣᱟᱹ ᱠᱚᱲᱟ ᱠᱚ ᱡᱟᱦᱮᱨ ᱨᱮ, ᱜᱚᱥᱟᱬᱮ ᱨᱮ ᱥᱟᱹᱲᱤᱢ ᱠᱚ ᱫᱟᱞᱚᱵᱮᱫ ᱠᱟᱱᱟ᱾ ᱚᱱᱟ ᱥᱟᱶ ᱥᱟᱶ ᱛᱮᱜᱮ ᱱᱟᱭᱠᱮ ᱦᱚᱸ ᱱᱩᱢ ᱥᱮ ᱩᱢ ᱠᱷᱚᱱᱮ ᱦᱤᱡᱩᱜ ᱠᱟᱱᱟ ᱥᱮ ᱩᱢ ᱦᱮᱡ ᱟᱠᱟᱱᱟᱭ᱾ ᱤᱱᱟᱹᱜ ᱛᱮ ᱱᱟᱭᱠᱮᱭᱟᱜ ᱩᱢᱩᱜ ᱥᱮ ᱩᱢ ᱱᱟᱲᱠᱟ, ᱥᱮ ᱩᱢ ᱱᱟᱲᱠᱟ ᱡᱚᱦᱚᱜ ᱦᱚᱸ ᱟᱹᱰᱤ ᱞᱮᱠᱟᱱ ᱥᱮᱨᱮᱧ ᱢᱮᱱᱟᱜ ᱟᱠᱟᱫ, ᱡᱟᱦᱟᱸ ᱫᱚ ᱩᱢ ᱱᱟᱲᱠᱟ ᱥᱮᱨᱮᱧ ᱵᱚᱱ ᱢᱮᱛᱟᱜ ᱠᱟᱱᱟ᱾ ᱪᱮᱛᱮ ᱛᱮᱫᱚ ᱦᱚ ᱱᱟᱭᱠᱮ ᱱᱩᱢ ᱠᱟᱱᱟ ᱦᱚ, ᱪᱮᱛᱮ ᱛᱮᱫᱚ ᱦᱚ ᱱᱟᱭᱠᱮ ᱱᱟᱲᱠᱟᱜ ᱠᱟᱱᱟ ᱦᱚ᱾ ᱛᱚᱠᱟ ᱨᱮᱫᱚ ᱦᱚ ᱱᱟᱭᱠᱮ ᱱᱩᱢ ᱠᱟᱱᱟ ᱦᱚ, ᱛᱚᱠᱟ ᱨᱮᱫᱚ ᱦᱚ ᱱᱟᱭᱠᱮ ᱱᱟᱲᱠᱟᱜ ᱠᱟᱱᱟ ᱦᱚ᱾ ᱱᱚᱝᱠᱟ ᱥᱮᱨᱮᱧ ᱢᱮᱱᱟᱜ ᱟᱠᱟᱫᱟ, ᱟᱹᱰᱤ ᱡᱮᱞᱮᱧ ᱥᱮᱨᱮᱧ ᱠᱟᱱᱟ᱾ ᱚᱱᱟ ᱪᱤᱠᱟᱹ ᱱᱟᱦᱟᱜ ᱥᱮᱨᱮᱧ ᱵᱟᱹᱧ ᱥᱮᱨᱮᱧᱮᱫ ᱛᱟᱵᱚᱱᱟ, ᱛᱮᱛᱮᱫ ᱠᱟᱛᱷᱟ ᱠᱚᱜᱮᱧ ᱥᱚᱫᱚᱨᱮᱫ ᱛᱟᱵᱚᱱᱟ᱾ ᱱᱚᱣᱟ ᱱᱩᱢ ᱱᱟᱲᱠᱟ ᱠᱟᱛᱷᱟ ᱢᱮᱱᱟᱜ ᱟᱠᱟᱫᱟ᱾ ᱩᱢ ᱱᱟᱲᱠᱟ ᱠᱟᱛᱮᱫ ᱱᱟᱭᱠᱮ ᱫᱚ ᱚᱲᱟᱜ ᱛᱮ ᱦᱮᱡ ᱨᱩᱣᱟᱹᱲᱚᱜ ᱟᱭ᱾ ᱟᱡ ᱥᱟᱶᱛᱮ ᱧᱮᱞ ᱠᱚᱣᱟ ᱵᱚᱱ, ᱴᱚᱞᱟ ᱯᱟᱲᱟ ᱨᱮᱱ ᱦᱚᱸ ᱡᱟᱦᱟᱸ ᱞᱮᱠᱟ ᱜᱮ ᱱᱟᱭᱠᱮ ᱩᱢ ᱦᱮᱡ ᱮᱱ ᱠᱷᱟᱱ ᱵᱟᱹᱭ ᱵᱟᱹᱭ ᱛᱮ ᱱᱟᱭᱠᱮ ᱚᱲᱟᱜ ᱛᱮᱠᱚ ᱦᱤᱡᱩᱜᱼᱟ ᱟᱨ ᱱᱟᱭᱠᱮ ᱨᱟᱪᱟ ᱨᱮᱠᱚ ᱫᱩᱲᱩᱵᱼᱟ᱾ ᱱᱟᱭᱠᱮ ᱨᱟᱪᱟ ᱨᱮᱠᱚ ᱫᱩᱲᱩᱵ ᱛᱮ ᱡᱟᱦᱟᱸ ᱵᱚᱸᱜᱟ ᱠᱚ ᱩᱢ ᱱᱟᱲᱠᱟ ᱠᱚ ᱨᱮᱭᱟᱜ ᱡᱟᱦᱟᱸ ᱥᱟᱡᱽ ᱥᱟᱯᱟᱵ ᱠᱟᱱᱟ, ᱢᱮᱱᱫᱚ ᱢᱤᱛᱷᱤ, ᱥᱩᱱᱩᱢ, ᱱᱚᱣᱟ ᱠᱚᱠᱚ ᱥᱟᱯᱲᱟᱣᱟ᱾ ᱱᱚᱛᱮ ᱱᱟᱭᱠᱮ ᱦᱚᱸ ᱟᱡᱟᱜ ᱥᱟᱯᱲᱟᱣ ᱠᱟᱹᱢᱤ ᱨᱮ ᱪᱷᱩᱴᱟᱹᱣ ᱠᱚᱜᱼᱟᱭ, ᱱᱟᱭᱠᱮ ᱮᱨᱟ ᱦᱚᱸ ᱱᱟᱭᱠᱮ ᱥᱟᱯᱲᱟᱣᱮ ᱨᱮ ᱪᱷᱩᱴᱟᱹᱣ ᱠᱚᱜᱼᱟᱭ᱾ ᱱᱚᱣᱟ ᱠᱚ ᱡᱚᱛᱚᱣᱟᱜ ᱥᱟᱯᱲᱟᱣ ᱮᱱ ᱠᱷᱟᱱ, ᱱᱟᱭᱠᱮᱭ ᱥᱟᱯᱲᱟᱣ ᱚᱰᱚᱠ ᱞᱮᱱᱠᱷᱟᱱ ᱛᱟᱭᱱᱚᱢ ᱫᱚ ᱦᱟᱴᱟᱜ ᱨᱮ ᱚᱱᱟ ᱥᱟᱱᱟᱢᱟᱜ ᱠᱚ ᱫᱚᱦᱚᱭ ᱛᱮ ᱛᱤᱨᱮ ᱞᱚᱴᱟ ᱫᱟᱜ ᱥᱮᱯᱮᱧ ᱟᱛᱮᱫ ᱟᱫᱚ ᱡᱟᱦᱮᱨ ᱛᱮᱠᱚ ᱤᱫᱤᱭᱮᱭᱟ᱾ ᱟᱫᱚ ᱡᱟᱦᱮᱨ ᱛᱮᱠᱚ ᱤᱫᱤᱭᱮ ᱛᱮ ᱡᱟᱦᱮᱨ ᱵᱚᱸᱜᱟ ᱠᱚ ᱡᱟᱦᱮᱨ ᱨᱮ ᱜᱮᱡ ᱜᱩᱨᱤᱡᱟᱠᱚ᱾ ᱚᱱᱟ ᱜᱮᱡ ᱜᱩᱨᱤᱡ ᱡᱚᱠᱷᱚᱱ ᱦᱚᱸ ᱥᱮᱨᱮᱧ ᱢᱮᱱᱟᱜ ᱟᱠᱟᱫᱟ᱾ ᱪᱮᱛᱮ ᱛᱮᱠᱚ ᱜᱮᱡᱟ ᱜᱩᱨᱤᱡᱟ, ᱪᱮᱛᱮ ᱛᱮᱠᱚ ᱞᱟᱞ ᱱᱟᱢᱟᱜᱟ, ᱛᱚᱣᱟ ᱛᱮᱠᱚ ᱜᱮᱡᱟ ᱜᱩᱨᱤᱡᱟ, ᱫᱟᱦᱮ ᱛᱮᱠᱚ ᱞᱟᱞ ᱞᱟᱢᱟᱜᱟ᱾ ᱱᱚᱰᱮ ᱜᱮᱡ ᱜᱩᱨᱤᱡ ᱥᱮ ᱞᱟᱞ ᱞᱟᱢᱟᱜ ᱨᱮᱭᱟᱜ ᱠᱟᱛᱷᱟ ᱢᱮᱱᱟᱜ ᱟᱠᱟᱫᱟ᱾ ᱜᱮᱡ ᱟᱨ ᱜᱩᱨᱤᱡ ᱢᱟᱵᱚᱱ ᱵᱩᱡᱽ ᱫᱟᱲᱮᱭᱟᱜ ᱠᱟᱱ ᱜᱮᱭᱟ, ᱟᱹᱭᱠᱟᱹᱣ ᱫᱟᱲᱮᱭᱟᱜ ᱠᱟᱱ ᱜᱮᱭᱟ, ᱢᱮᱱᱠᱷᱟᱱ ᱞᱟᱞ ᱞᱟᱢᱟᱜ ᱱᱚᱣᱟ ᱢᱤᱫᱴᱟᱝ ᱟᱹᱰᱤ ᱢᱟᱨᱮ ᱥᱮ ᱦᱟᱢᱟᱞ ᱠᱟᱛᱷᱟ ᱟᱴᱠᱟᱨᱚᱜ ᱠᱟᱱᱟ᱾ ᱟᱨ ᱱᱚᱣᱟ ᱵᱚᱱ ᱧᱮᱞ ᱞᱮᱠᱷᱟᱱ ᱫᱚ ᱞᱟᱞ ᱞᱟᱢᱟᱜ ᱡᱟᱦᱟᱸ ᱚᱱᱮ ᱡᱮ ᱞᱟᱲ ᱛᱮ ᱞᱟᱢᱟᱜ ᱨᱮᱭᱟᱜ ᱠᱟᱛᱷᱟ ᱢᱮᱱᱚᱜᱚᱜ ᱠᱟᱱᱟ ᱱᱚᱰᱮ ᱫᱚ, ᱱᱚᱣᱟ ᱫᱚ ᱞᱟᱲᱠᱟ ᱦᱟᱜ ᱨᱚᱲ ᱠᱚᱨᱮ ᱟᱸᱡᱚᱢᱚᱜᱼᱟ᱾ ᱪᱮᱫᱟᱜ ᱥᱮ ᱟᱵᱚ ᱟᱹᱫᱤᱵᱟᱹᱥᱤ ᱠᱚᱫᱚ ᱢᱤᱫ ᱠᱷᱩᱸᱴ ᱵᱩᱱᱤᱭᱟᱹᱫ ᱨᱮᱱ ᱦᱚᱲ ᱠᱟᱱᱟ ᱵᱚᱱ, ᱟᱵᱚᱣᱟᱜ ᱨᱚᱲ ᱠᱚᱫᱚ ᱱᱚᱝᱠᱟ ᱦᱟᱹᱱᱤᱭᱟᱜ ᱨᱮ ᱱᱩᱭᱟᱜ ᱨᱮ ᱥᱚᱜᱮ ᱟᱠᱟᱱ, ᱥᱚᱲᱚ ᱟᱠᱟᱱᱟ᱾ ᱱᱚᱣᱟ ᱜᱮ ᱞᱟᱲ ᱞᱟᱢᱟᱜ ᱥᱮ ᱞᱟᱲ ᱛᱮ ᱞᱟᱢᱟᱜ ᱨᱮᱭᱟᱜ ᱠᱟᱛᱷᱟ ᱱᱚᱰᱮ ᱢᱮᱱᱟᱜ ᱟᱠᱟᱫᱟ᱾ ᱡᱟᱦᱮᱨ ᱨᱮ ᱵᱚᱸᱜᱟ ᱠᱚ ᱩᱢ ᱱᱟᱲᱠᱟ ᱠᱚ, ᱜᱮᱡ ᱜᱩᱨᱤᱡ ᱦᱩᱭᱮᱱ ᱠᱷᱟᱱ ᱛᱟᱭᱱᱚᱢ ᱫᱚ ᱡᱟᱦᱮᱨ ᱨᱮᱱ ᱵᱚᱸᱜᱟ ᱠᱚᱠᱚ ᱩᱢ ᱟᱹᱨᱩᱵ ᱠᱚᱣᱟ᱾ ᱩᱢ ᱟᱹᱨᱩᱵ ᱢᱮᱱᱫᱚ ᱩᱱᱠᱩ ᱯᱷᱟᱨᱪᱟ ᱯᱷᱟᱨᱪᱤ ᱠᱚᱣᱟ ᱠᱚ ᱟᱨ ᱥᱩᱱᱩᱢ ᱢᱤᱛᱷᱤ ᱠᱚ ᱚᱡᱚᱜ ᱟᱠᱚᱣᱟ᱾ ᱱᱚᱣᱟ ᱜᱮ ᱩᱢ ᱟᱹᱨᱩᱵ ᱠᱟᱛᱷᱟ ᱫᱚ ᱠᱟᱱᱟ᱾ ᱥᱩᱱᱩᱢ ᱟᱨ ᱢᱤᱛᱷᱤ ᱠᱚ ᱚᱡᱚᱜ ᱟᱠᱚ ᱛᱮ ᱡᱟᱦᱟᱸ ᱜᱮ ᱥᱤᱢᱟᱹ ᱥᱟᱲᱮ ᱵᱚᱸᱜᱟ ᱵᱩᱨᱩ ᱠᱚᱦᱚᱸ ᱠᱚ ᱡᱟᱦᱟᱸ ᱠᱚ ᱨᱟᱠᱟᱵ ᱟᱠᱟᱫ ᱠᱚᱣᱟ, ᱩᱱᱠᱩ ᱠᱚᱦᱚᱸ ᱥᱩᱱᱩᱢ ᱢᱤᱛᱷᱤ ᱠᱚ ᱚᱡᱚᱜ ᱟᱠᱚᱣᱟ᱾ ᱱᱚᱰᱮ ᱵᱚᱸᱜᱟ ᱵᱩᱨᱩ ᱠᱚᱣᱟᱜ ᱩᱢ ᱟᱹᱨᱩᱵ ᱠᱟᱛᱷᱟ ᱥᱮ ᱩᱢ ᱱᱟᱲᱠᱟᱜ ᱠᱟᱛᱷᱟ ᱱᱚᱰᱮ ᱢᱮᱱᱟᱜ ᱟᱠᱟᱫ᱾ ᱱᱚᱰᱮ ᱦᱚᱸ ᱵᱚᱸᱜᱟ ᱵᱩᱨᱩ ᱠᱚ ᱩᱢ ᱱᱟᱲᱠᱟ ᱠᱚ ᱨᱮᱭᱟᱜ ᱥᱮᱨᱮᱧ ᱦᱚᱸ ᱢᱮᱱᱟᱜ ᱟᱠᱟᱫ ᱜᱮᱭᱟ, ᱢᱮᱱᱠᱷᱟᱱ ᱤᱧ ᱩᱱᱟᱹᱜ ᱚᱱᱟ ᱞᱟᱹᱜᱤᱫ ᱦᱟᱸᱜ ᱥᱮᱨᱮᱧ, ᱚᱱᱟ ᱪᱟᱨᱡᱟᱨ ᱱᱚᱛᱮ ᱥᱮ, ᱥᱮᱨᱮᱧ ᱦᱟᱸᱜ ᱚᱱᱟ ᱞᱟᱹᱜᱤᱫ ᱵᱟᱹᱧ ᱥᱮᱨᱮᱧ ᱟᱵᱚᱱ ᱠᱟᱱᱟ, ᱵᱟᱹᱧ ᱥᱮᱨᱮᱧ ᱟᱸᱡᱚᱢ ᱟᱵᱚᱱ ᱠᱟᱱᱟ᱾ ᱟᱥᱚᱞ ᱨᱮ ᱠᱟᱹᱡ ᱫᱷᱟᱨᱟ ᱫᱩᱠ ᱤᱧ ᱥᱚᱫᱚᱨᱟ᱾ ᱚᱱᱟ ᱫᱚ ᱱᱚᱣᱟ ᱠᱟᱱᱟ, 5 ᱢᱟᱦᱟ ᱜᱟᱱ ᱠᱚᱨᱮ ᱠᱷᱚᱱᱟᱜ ᱢᱤᱫᱴᱟᱝ FDP programme ᱪᱟᱞᱟᱜ ᱠᱟᱱᱟ, ᱯᱷᱮᱠᱟᱞᱴᱤ ᱰᱮᱵᱷᱞᱚᱯᱢᱮᱱᱴ ᱯᱨᱳᱜᱨᱟᱢ ᱪᱟᱞᱟᱜ ᱠᱟᱱᱟ, ᱡᱟᱦᱟᱸ ᱨᱮ ᱠᱚᱱᱴᱤᱱᱤᱭᱩ 10 ᱠᱷᱚᱱ 4 ᱵᱟᱡᱮ ᱫᱷᱟᱹᱨᱤᱡ ᱟᱞᱮ ᱛᱟᱦᱮᱱ ᱦᱩᱭ ᱟᱞᱮ ᱠᱟᱱᱟ᱾ ᱮᱱᱠᱷᱟᱱ ᱰᱮᱴᱟ ᱠᱚᱦᱚᱸ ᱟᱹᱰᱤ ᱠᱚᱢ ᱥᱮ ᱟᱹᱰᱤ ᱪᱟᱵᱟ ᱡᱟᱨᱣᱟ ᱟᱠᱟᱱ ᱛᱤᱧᱟᱹ᱾ ᱟᱨ ᱚᱱᱟ ᱪᱤᱠᱟᱹ ᱞᱟᱦᱟᱨᱤᱧ ᱡᱚᱭᱮᱱᱚᱜ ᱠᱟᱱ ᱠᱷᱟᱱ ᱢᱚᱱᱮ ᱢᱚᱱᱮ ᱛᱤᱧ ᱟᱹᱲᱤᱥ ᱟᱹᱲᱤᱥᱚᱜ ᱠᱟᱱ ᱜᱮᱭᱟ ᱛᱟᱦᱮᱸᱫ, ᱡᱮ ᱤᱧᱟᱹᱜ ᱯᱟᱪᱮᱫ ᱛᱮ ᱤᱱᱟᱹᱜ ᱛᱮ ᱰᱮᱴᱟ ᱛᱤᱧ ᱪᱟᱵᱟᱜᱼᱟ ᱥᱮᱧ ᱢᱮᱱᱮᱫᱼᱟ᱾ ᱟᱫᱚ ᱡᱟᱠ, ᱢᱟᱲᱟᱝ ᱥᱮᱫ ᱤᱧ ᱪᱟᱞᱟᱣ ᱠᱟᱱ ᱛᱟᱵᱚᱱᱟ, ᱢᱟᱲᱟᱝ ᱥᱮᱫ ᱤᱧ ᱥᱩᱛᱩᱜ ᱤᱫᱤᱭᱮᱫ ᱠᱟᱱᱟ ᱤᱧᱟᱹᱜ ᱥᱟᱛᱟᱢ᱾ ᱧᱮᱞᱟᱵᱚᱱ ᱡᱟᱦᱮᱨ ᱨᱮ ᱚᱱᱠᱟ ᱜᱮ ᱵᱚᱸᱜᱟ ᱠᱚᱠᱚ ᱩᱢ ᱟᱹᱨᱩᱵ ᱠᱮᱫ ᱠᱚᱣᱟ, ᱢᱤᱛᱷᱤ ᱥᱩᱱᱩᱢ ᱠᱚ ᱚᱡᱚᱜᱟᱫ ᱠᱚᱣᱟ᱾ ᱱᱚᱰᱮ ᱥᱤᱸᱫᱩᱨ ᱠᱟᱛᱷᱟ ᱫᱚ ᱦᱟᱸᱜ ᱵᱟᱹᱧ ᱨᱚᱲᱮᱫ ᱠᱟᱱᱟ, ᱪᱮᱫᱟᱜ ᱥᱮ ᱛᱮᱦᱮᱧᱟᱜ ᱫᱤᱱ ᱥᱮ ᱩᱢ ᱱᱟᱲᱠᱟ ᱦᱤᱞᱳᱜ ᱫᱚ ᱡᱟᱦᱮᱨ ᱵᱚᱸᱜᱟ ᱠᱚ ᱥᱤᱸᱫᱩᱨ ᱠᱚ ᱨᱮᱭᱟᱜ ᱠᱟᱛᱷᱟ ᱫᱚ ᱵᱟᱹᱱᱩᱜ ᱟᱠᱟᱫᱟ ᱦᱟᱸᱜ᱾ ᱤᱱᱟᱹ ᱛᱟᱭᱱᱚᱢ ᱫᱚ ᱚᱲᱟᱜ ᱛᱮᱠᱚ ᱨᱩᱣᱟᱹᱲᱟ᱾ ᱴᱷᱤᱠ ᱚᱱᱠᱟᱜᱮ ᱛᱟᱨᱟᱥᱤᱧ ᱵᱮᱲᱟ ᱟᱭᱢᱟ ᱚᱠᱛᱚ ᱛᱮᱫᱚ ᱵᱚᱱ ᱧᱮᱞᱮᱫ ᱠᱟᱱᱟ, ᱟᱹᱭᱩᱵ ᱚᱠᱛᱚ ᱱᱚᱣᱟ ᱠᱚ ᱠᱟᱹᱢᱤ ᱫᱚ ᱦᱩᱭᱩᱜ ᱠᱟᱱᱟ, ᱢᱮᱱᱠᱷᱟᱱ ᱞᱮᱠ ᱞᱮᱠᱟᱛᱮ ᱧᱮᱞ ᱞᱮᱠᱷᱟᱱ ᱫᱚ ᱢᱟᱲᱟᱝ ᱥᱮᱫᱟᱭ ᱦᱚᱲ ᱠᱚᱫᱚ ᱛᱟᱦᱮᱸᱫ ᱛᱟᱨᱟᱥᱤᱧ ᱠᱚᱨᱮ ᱠᱷᱚᱱ ᱜᱮ ᱱᱚᱣᱟ ᱠᱟᱹᱢᱤ ᱠᱚ ᱮᱦᱚᱵᱟ᱾ ᱟᱫᱚ ᱛᱟᱨᱟᱥᱤᱧ ᱵᱮᱲᱟ ᱟᱨᱦᱚᱸ ᱱᱚᱝᱠᱟ ᱜᱮ ᱱᱟᱭᱠᱮ ᱨᱟᱪᱟᱨᱮ ᱟᱛᱳ ᱨᱮᱱ ᱢᱚᱬᱮ ᱦᱚᱲ ᱠᱚ ᱥᱮ ᱟᱛᱳ ᱦᱚᱲ ᱠᱚᱠᱚ ᱡᱟᱨᱣᱟᱜᱼᱟ᱾ ᱟᱨ ᱟᱛᱳ ᱨᱮᱱ ᱦᱚᱲ ᱠᱚᱠᱚ ᱡᱟᱨᱣᱟᱜ ᱛᱮ ᱚᱸᱰᱮ ᱜᱟᱯᱟ ᱦᱟᱜ ᱵᱚᱸᱜᱟ ᱵᱩᱨᱩ ᱥᱟᱡᱽ ᱥᱟᱯᱟᱵ ᱪᱮᱫ ᱠᱚ ᱠᱩᱞᱟᱹ ᱠᱩᱲᱤ, ᱪᱮᱫ ᱠᱚ ᱦᱩᱭ ᱟᱠᱟᱱᱟ, ᱪᱮᱫ ᱠᱚ ᱵᱟᱝᱟ, ᱚᱱᱟ ᱠᱚᱠᱚ ᱧᱮᱞᱟ᱾ ᱨᱟᱪᱟᱨᱮ ᱫᱟᱹᱣᱲᱟᱹ ᱨᱮ ᱚᱱᱟ ᱠᱚ ᱥᱟᱡᱽ ᱥᱟᱯᱟᱵ ᱠᱚ ᱚᱰᱚᱠ ᱛᱮ ᱢᱤᱢᱤᱫᱴᱟᱝ ᱛᱮᱠᱚ ᱧᱮᱞᱟ᱾ ᱟᱛᱳ ᱨᱮᱱ ᱥᱮᱨᱮᱧ ᱨᱩᱥᱤᱠᱟ ᱠᱚᱫᱚ ᱥᱮᱨᱮᱧ ᱠᱚ ᱮᱦᱚᱵᱟ᱾ ᱡᱟᱦᱟᱸ ᱞᱮᱠᱟ ᱜᱮ ᱚᱱᱟ ᱥᱮᱨᱮᱧ ᱢᱟ ᱪᱟᱞᱟᱣ ᱟᱠᱟ ᱜᱮ ᱛᱟᱦᱮᱱᱟ ᱟᱵᱚᱣᱟᱜ ᱯᱚᱨᱚᱵᱽ ᱯᱩᱱᱟᱹᱭ ᱨᱮᱢᱟ, ᱢᱮᱱᱠᱷᱟᱱ ᱥᱮᱨᱮᱧ ᱥᱮᱨᱮᱧ ᱨᱮᱜᱮ ᱡᱟᱦᱟᱸ ᱞᱮᱠᱟ ᱠᱚ ᱧᱮᱞ ᱠᱮᱫᱟ ᱱᱚᱣᱟ ᱠᱚ ᱥᱟᱱᱟᱢᱟᱜ ᱥᱟᱯᱟᱵ ᱠᱚ ᱢᱮᱱᱟᱜ ᱟᱠᱟᱫ ᱜᱮᱭᱟ, ᱚᱱᱠᱟ ᱜᱮ ᱛᱟᱭᱱᱚᱢ ᱫᱚ ᱵᱚᱸᱜᱟ ᱠᱚ ᱰᱟᱠᱟᱣ ᱥᱮ ᱵᱚᱸᱜᱟ ᱠᱚ ᱦᱤᱡᱩᱜ ᱢᱟ ᱚᱱᱠᱟᱱ ᱥᱮᱨᱮᱧ ᱠᱚ ᱥᱮᱨᱮᱧᱟ᱾ ᱟᱫᱚ ᱥᱮᱨᱮᱧᱟᱠᱚ, ᱛᱚᱠᱚᱭ ᱢᱟ ᱨᱟᱪᱟᱨᱮ ᱞᱮᱢ ᱫᱚ, ᱛᱚᱠᱚᱭ ᱢᱟ ᱨᱟᱪᱟᱨᱮ ᱡᱟᱸᱵᱤᱨ ᱫᱚ᱾ ᱦᱚ, ᱱᱟᱭᱠᱮ ᱢᱟ ᱨᱟᱪᱟᱨᱮ ᱞᱮᱢ ᱫᱚ, ᱱᱟᱭᱠᱮ ᱢᱟ ᱨᱟᱪᱟᱨᱮ ᱡᱟᱸᱵᱤᱨ ᱫᱚ᱾ ᱱᱚᱣᱟ ᱦᱚᱸ ᱟᱹᱰᱤ ᱡᱮᱞᱮᱧ ᱥᱮᱨᱮᱧ ᱢᱮᱱᱟᱜ ᱟᱠᱟᱫᱟ᱾ ᱢᱮᱱᱠᱷᱟᱱ ᱟᱹᱰᱤ ᱢᱚᱡᱽ ᱨᱚᱢᱚᱡᱽ ᱠᱚ ᱥᱮᱨᱮᱧᱟ, ᱡᱟᱦᱟᱸ ᱥᱮᱨᱮᱧ ᱨᱮᱭᱟᱜ ᱨᱟᱹᱥᱠᱟᱹ ᱛᱮ ᱵᱚᱸᱜᱟ ᱵᱩᱨᱩ ᱠᱚᱠᱚ ᱟᱬᱜᱚ ᱦᱤᱡᱩᱜᱼᱟ ᱟᱨ ᱢᱟᱹᱱᱢᱤ ᱴᱷᱮᱱ ᱠᱚ ᱪᱟᱯᱟᱲᱚᱜᱼᱟ᱾ ᱡᱩᱫᱤ ᱱᱚᱣᱟ ᱠᱚ ᱥᱮᱨᱮᱧ ᱥᱮᱨᱮᱧ ᱛᱮ ᱨᱮᱦᱚᱸ ᱵᱚᱸᱜᱟ ᱵᱩᱨᱩ ᱠᱚ ᱵᱟᱝ ᱠᱚ ᱦᱤᱡᱩᱜᱼᱟ, ᱮᱱᱠᱷᱟᱱ ᱟᱨᱦᱚᱸ ᱠᱚ ᱥᱮᱨᱮᱧᱟ, ᱫᱷᱤᱨᱜᱚᱲ ᱥᱤᱱᱤ, ᱫᱷᱤᱨᱜᱚᱲ ᱥᱤᱱᱤ, ᱱᱚᱛᱮ ᱫᱷᱤᱨᱜᱚᱲ ᱥᱤᱱᱤ, ᱱᱚᱛᱮ ᱫᱷᱤᱨᱜᱚᱲ ᱥᱤᱱᱤ ᱦᱚ, ᱱᱚᱛᱮ ᱵᱟᱡᱟᱨ ᱠᱟᱣᱟ᱾ ᱛᱚᱠᱚᱭ ᱱᱮᱫᱚᱭ ᱡᱷᱤᱡᱟ ᱦᱚ, ᱱᱚᱛᱮ ᱫᱷᱤᱨᱜᱚᱲ ᱥᱤᱱᱤ, ᱛᱚᱠᱚᱭ ᱱᱮᱫᱚᱭ ᱞᱟᱰᱟᱜᱟ ᱦᱚ, ᱱᱚᱛᱮ ᱵᱟᱡᱟᱨ ᱠᱟᱣᱟ᱾ ᱱᱚᱝᱠᱟ ᱜᱮ ᱥᱮᱨᱮᱧ ᱥᱮᱨᱮᱧ ᱛᱮ ᱵᱚᱸᱜᱟ ᱠᱚᱠᱚ ᱦᱤᱡᱩᱜᱼᱟ, ᱢᱟᱹᱱᱢᱤ ᱴᱷᱮᱱ ᱠᱚ ᱪᱟᱯᱟᱲᱚᱜᱼᱟ᱾ ᱡᱩᱫᱤ ᱱᱚᱣᱟ ᱠᱚ ᱥᱮᱨᱮᱧ ᱛᱮᱦᱚᱸ ᱟᱨᱦᱚᱸ ᱵᱚᱸᱜᱟ ᱠᱚ ᱵᱟᱝ ᱠᱚ ᱦᱤᱡᱩᱜ ᱜᱮ ᱠᱷᱟᱱ, ᱛᱟᱭᱱᱚᱢ ᱫᱚ ᱟᱨᱦᱚᱸ ᱠᱚ ᱥᱮᱨᱮᱧᱟ, ᱥᱮ ᱵᱚᱸᱜᱟ ᱠᱚ ᱠᱟᱹᱴᱤᱡ ᱱᱤᱥᱲᱟᱹᱣ ᱠᱚ ᱞᱮᱠᱟ, ᱥᱮ ᱵᱚᱸᱜᱟ ᱠᱚ ᱩᱭᱦᱟᱹᱨ ᱦᱚᱪᱚ ᱟᱠᱚ ᱞᱮᱠᱟ ᱡᱮ ᱟᱞᱮ ᱮᱱᱟᱝ ᱠᱷᱚᱱ ᱢᱮᱱᱟᱜ ᱟᱠᱟᱫ ᱞᱮᱭᱟ ᱟᱨ ᱱᱤᱛᱚᱝ ᱦᱟᱹᱨᱤᱡ ᱟᱯᱮ ᱫᱚ ᱵᱟᱝ ᱯᱮ ᱦᱮᱡ ᱟᱞᱮ ᱠᱟᱱᱟ᱾ ᱟᱫᱚ ᱠᱚ ᱥᱮᱨᱮᱧᱟ, ᱱᱟᱭᱠᱮ ᱨᱟᱪᱟᱧ ᱫᱩᱲᱩᱵ ᱞᱮᱱ, ᱦᱚᱡᱟ ᱜᱚᱸᱥᱟᱭ ᱵᱩᱭᱩ ᱵᱟᱹᱴᱤᱧ ᱥᱤᱫᱩᱵ ᱞᱮᱱ, ᱪᱮᱠᱟᱛᱮ ᱦᱚ ᱵᱩᱭᱩᱢ ᱛᱟᱭᱚᱢᱮᱱᱟ ᱦᱚ, ᱪᱮᱠᱟᱛᱮ ᱦᱚ ᱵᱩᱭᱩᱢ ᱫᱟᱨᱟᱢᱮᱱᱟ ᱦᱚ᱾ ᱱᱟᱭᱠᱮ ᱨᱟᱪᱟᱧ ᱫᱩᱲᱩᱵ ᱞᱮᱱ, ᱡᱟ ᱜᱚᱸᱥᱟᱭ ᱵᱩᱭᱩ ᱵᱟᱹᱴᱤᱧ ᱥᱤᱫᱩᱵ ᱞᱮᱱ, ᱪᱮᱠᱟᱛᱮ ᱵᱩᱭᱩ ᱦᱚᱢ ᱛᱟᱭᱚᱢᱮᱱᱟ ᱦᱚ, ᱪᱮᱠᱟᱛᱮ ᱵᱩᱭᱩ ᱦᱚ ᱵᱩᱭᱩᱢ ᱫᱟᱨᱟᱢᱮᱱᱟ ᱦᱚ, ᱱᱚᱝᱠᱟ ᱠᱚ ᱥᱮᱨᱮᱧᱟ᱾ ᱟᱨᱦᱚᱸ ᱱᱚᱣᱟ ᱨᱮᱱᱟᱜ ᱥᱮᱨᱮᱧ ᱥᱮᱨᱮᱧ ᱛᱟᱞᱟ ᱛᱮᱜᱮ ᱞᱟᱹᱭ ᱨᱩᱣᱟᱹᱲ ᱠᱟᱛᱷᱟ ᱦᱚᱸ ᱢᱮᱱᱟᱜᱼᱟ᱾ ᱱᱟᱭᱠᱮ ᱨᱟᱪᱟᱢ ᱫᱩᱲᱩᱵ ᱞᱮᱱ, ᱵᱩᱭᱩ ᱵᱟᱴᱮᱢ ᱥᱤᱫᱩᱵ ᱞᱮᱱ, ᱥᱟᱡᱟᱣ ᱥᱟᱯᱲᱟᱣ ᱛᱮᱜᱮᱧ ᱛᱟᱭᱚᱢᱮᱱᱟ ᱦᱚ, ᱱᱚᱝᱠᱟ ᱥᱮᱨᱮᱧ ᱢᱮᱱᱟᱜ ᱟᱠᱟᱫᱼᱟ, ᱡᱟᱦᱟᱸ ᱫᱚ ᱟᱹᱰᱤ ᱡᱮᱞᱮᱧ ᱜᱮᱭᱟ᱾ ᱯᱟᱥᱮᱡ ᱤᱧ ᱩᱱᱟᱹᱜ ᱵᱮᱥ ᱴᱷᱤᱠ ᱵᱟᱹᱧ ᱥᱮᱨᱮᱧ ᱫᱟᱲᱮᱭᱟᱜ ᱠᱟᱱᱟ ᱥᱮ ᱵᱟᱹᱧ ᱫᱟᱲᱮᱭᱟᱜᱼᱟ, ᱢᱮᱱᱠᱷᱟᱱ ᱟᱹᱰᱤ ᱢᱚᱡᱽ ᱨᱚᱢᱚᱡᱽ, ᱟᱹᱰᱤ ᱨᱟᱹᱥᱠᱟᱹ ᱟᱱ ᱥᱮᱨᱮᱧ ᱢᱮᱱᱟᱜ ᱟᱠᱟᱫᱟ᱾ ᱡᱟᱦᱟᱸᱛᱮ ᱧᱮᱞ ᱠᱚᱣᱟ ᱵᱚᱱ, ᱛᱟᱭᱱᱚᱢ ᱫᱚ ᱵᱚᱸᱜᱟ ᱵᱩᱨᱩ ᱠᱚᱠᱚ ᱟᱬᱜᱚ ᱦᱤᱡᱩᱜᱼᱟ᱾ ᱡᱟᱦᱟᱸ ᱞᱮᱠᱟ ᱜᱮ ᱟᱫᱚ ᱵᱚᱸᱜᱟ ᱵᱩᱨᱩ ᱠᱚᱠᱚ ᱟᱬᱜᱚ ᱦᱤᱡᱩᱜᱼᱟ, ᱵᱚᱸᱜᱟ ᱵᱩᱨᱩ ᱠᱚᱠᱚ ᱟᱬᱜᱚᱭᱮᱱ ᱠᱷᱟᱱ ᱟᱫᱚ ᱩᱱᱠᱩ ᱠᱚ ᱡᱟᱸᱜᱟ ᱫᱟᱜ ᱠᱚᱣᱟ, ᱩᱱᱠᱩ ᱠᱚ ᱟᱹᱨᱩᱵ ᱠᱚᱣᱟ᱾ ᱩᱱᱠᱩ ᱠᱚ ᱟᱬᱜᱚ ᱦᱮᱡ ᱮᱱ ᱠᱷᱟᱱ ᱟᱫᱚ ᱡᱟᱸᱜᱟ ᱫᱟᱜ ᱠᱚᱠᱚ ᱟᱹᱨᱩᱵ ᱠᱚᱣᱟ᱾ ᱩᱱᱠᱩᱣᱟᱜ ᱩᱢ ᱟᱹᱨᱩᱵ ᱥᱮ ᱩᱢ ᱱᱟᱲᱠᱟ ᱥᱟᱯᱟᱵ ᱠᱚᱫᱚ ᱱᱚᱣᱟ ᱠᱚ ᱠᱟᱱᱟ: ᱦᱚᱞᱚᱝ, ᱥᱤᱸᱫᱩᱨ, ᱥᱩᱱᱩᱢ, ᱱᱚᱣᱟ ᱠᱚ᱾ ᱧᱮᱞ ᱠᱚᱣᱟ ᱵᱚᱱ, ᱵᱚᱸᱜᱟ ᱠᱚᱠᱚ ᱦᱮᱡ ᱮᱱ ᱠᱷᱟᱱ ᱟᱫᱚ ᱩᱱᱠᱩ ᱠᱚ ᱡᱟᱸᱜᱟ ᱟᱹᱨᱩᱵ ᱠᱚᱣᱟ ᱟᱨ ᱚᱱᱟ ᱢᱚᱞᱚᱝ ᱨᱮ, ᱠᱚᱲᱟᱢ ᱨᱮ ᱟᱨ ᱱᱚᱣᱟ ᱛᱤ ᱥᱩᱯᱩ ᱨᱮ, ᱢᱟᱲᱟᱝ ᱫᱚ ᱡᱚᱡᱚᱢ ᱯᱟᱥᱴᱟ ᱥᱩᱯᱩ ᱨᱮ ᱟᱨ ᱤᱱᱟᱹ ᱛᱟᱭᱱᱚᱢ ᱛᱮ ᱞᱮᱸᱜᱟ ᱯᱟᱥᱴᱟ ᱥᱩᱯᱩ ᱨᱮ ᱫᱟᱜ ᱛᱮᱠᱚ ᱟᱹᱨᱩᱵ ᱠᱚᱣᱟ᱾ ᱫᱟᱜ ᱛᱮ ᱟᱹᱨᱩᱵ ᱛᱟᱭᱚᱢ ᱫᱚ ᱚᱱᱟ ᱡᱟᱭᱜᱟ ᱨᱮᱜᱮ, ᱡᱟᱦᱟᱸ ᱡᱟᱭᱜᱟ ᱨᱮ ᱱᱟᱦᱟᱜ ᱫᱟᱜ ᱛᱮ ᱟᱹᱨᱩᱵ ᱟᱠᱟᱱᱟ, ᱡᱮ ᱢᱚᱞᱚᱝ ᱨᱮ, ᱠᱚᱲᱟᱢ ᱨᱮ ᱟᱨ ᱱᱚᱣᱟ ᱵᱟᱱᱟᱨ ᱛᱤ ᱨᱮᱭᱟᱜ ᱥᱩᱯᱩ ᱨᱮ, ᱡᱚᱡᱚᱢ ᱞᱮᱸᱜᱟ, ᱱᱚᱰᱮ ᱜᱮ ᱟᱫᱚ ᱦᱚᱞᱚᱝ ᱛᱮ ᱥᱮ ᱦᱚᱞᱚᱝ ᱠᱚ ᱴᱤᱰᱟᱹᱜ ᱟᱠᱚᱣᱟ᱾ ᱢᱟᱯᱮ ᱠᱟᱹᱴᱩᱵ ᱛᱮ ᱦᱚᱞᱚᱝ ᱠᱚ ᱴᱤᱰᱟᱹᱜ ᱟᱠᱚᱣᱟ᱾ ᱴᱷᱤᱠ ᱢᱚᱞᱚᱝ ᱨᱮᱜᱮ, ᱠᱚᱲᱟᱢ ᱨᱮ ᱟᱨ ᱵᱟᱱᱟᱨ ᱥᱩᱯᱩ ᱨᱮ, ᱡᱚᱡᱚᱢ ᱥᱩᱯᱩ ᱞᱟᱦᱟ, ᱤᱱᱟᱹ ᱛᱟᱭᱱᱚᱢ ᱞᱮᱸᱜᱟ ᱥᱩᱯᱩ᱾ ᱤᱱᱟᱹ ᱛᱟᱭᱱᱚᱢ ᱫᱚ ᱢᱤᱛᱷᱤ ᱠᱚ ᱚᱡᱚᱜ ᱟᱠᱚᱣᱟ᱾ ᱢᱤᱛᱷᱤ ᱦᱚᱸ ᱚᱱᱠᱟᱜᱮ ᱢᱚᱞᱚᱝ ᱨᱮ, ᱥᱩᱯᱩ ᱨᱮ, ᱢᱚᱞᱚᱝ ᱨᱮ, ᱠᱚᱲᱟᱢ ᱨᱮ ᱟᱨ ᱥᱩᱯᱩ ᱨᱮ᱾ ᱛᱟᱭᱱᱚᱢ ᱫᱚ ᱥᱤᱸᱫᱩᱨ ᱛᱮᱠᱚ ᱥᱤᱸᱫᱩᱨ ᱠᱚᱣᱟ᱾ ᱱᱚᱜᱼᱚ ᱱᱟ ᱡᱟᱦᱟᱸ ᱟᱹᱨᱩᱵ ᱠᱟᱛᱮ ᱡᱟᱦᱟᱸ ᱱᱚᱜᱼᱚ ᱱᱟ ᱚᱡᱚᱜ ᱟᱠᱚ ᱠᱟᱱ ᱫᱚᱵᱚᱱ, ᱱᱚᱜᱼᱚ ᱱᱟ ᱜᱮᱠᱚ ᱢᱮᱛᱟᱜ ᱠᱟᱱᱟ ᱚᱞ ᱵᱟᱦᱟ ᱫᱚ, ᱥᱮ ᱩᱱᱠᱩ ᱠᱚ ᱡᱟᱦᱟᱸ ᱵᱚᱱ ᱞᱟᱜᱟᱣ ᱟᱠᱚ ᱠᱟᱱᱟ, ᱱᱚᱣᱟ ᱜᱮ ᱟᱥᱚᱞ ᱨᱮ ᱚᱞ ᱵᱟᱦᱟ ᱫᱚᱠᱚ ᱢᱮᱛᱟᱜ ᱠᱟᱱᱟ᱾ ᱚᱱᱮ ᱮᱱᱟᱝ ᱡᱟᱦᱟᱸ ᱥᱟᱯᱟᱵ ᱵᱚᱱ ᱧᱮᱞ ᱠᱮᱫ ᱫᱚ, ᱱᱟᱭᱠᱮ ᱨᱟᱪᱟ ᱨᱮ ᱡᱟᱦᱟᱸ ᱫᱩᱲᱩᱵ ᱠᱟᱛᱮ ᱫᱟᱹᱣᱲᱟᱹ ᱨᱮ ᱚᱱᱮ ᱥᱟᱯᱟᱵ ᱵᱚᱱ ᱧᱮᱞ ᱠᱮᱫ ᱫᱚ, ᱚᱱᱟ ᱨᱮᱫᱚ ᱟᱛᱳ ᱨᱮᱱ ᱠᱚ ᱡᱟᱦᱟᱸ ᱜᱮ ᱦᱟᱲᱟᱢ ᱦᱚᱲ, ᱠᱚᱲᱟ ᱦᱚᱲ, ᱟᱨ ᱢᱤᱫᱴᱟᱝ ᱠᱟᱛᱷᱟ ᱱᱚᱰᱮ ᱞᱟᱹᱭ ᱛᱚᱨᱟ ᱥᱟᱱᱟᱧ ᱠᱟᱱᱟ, ᱱᱤᱛᱚᱝᱟᱜ ᱚᱠᱛᱚ ᱨᱮᱫᱚ ᱵᱚᱱ ᱧᱮᱞᱮᱫ ᱠᱟᱱᱟ ᱱᱟᱭᱠᱮ ᱨᱟᱪᱟ ᱨᱮ ᱮᱠᱷᱮᱱ ᱠᱚᱲᱟ ᱦᱚᱲ ᱜᱮᱠᱚ ᱥᱩᱨ ᱠᱚᱜ ᱠᱟᱱᱟ, ᱢᱮᱱᱠᱷᱟᱱ ᱱᱚᱣᱟ ᱡᱟᱦᱟᱸ ᱱᱟᱭᱠᱮ ᱨᱟᱪᱟ ᱨᱮᱭᱟᱜ ᱡᱟᱦᱟᱸ ᱱᱚᱣᱟ ᱵᱚᱸᱜᱟ ᱠᱚ ᱰᱟᱠᱟᱣ ᱥᱮ ᱩᱢ ᱟᱹᱨᱩᱵ ᱡᱟᱦᱟᱸ ᱠᱟᱹᱢᱤ ᱠᱟᱱᱟ, ᱱᱚᱣᱟ ᱠᱟᱹᱢᱤ ᱫᱚ ᱟᱛᱳ ᱨᱮᱱ ᱜᱚᱜᱚ ᱠᱚ ᱥᱮ ᱠᱩᱲᱤ ᱠᱚᱲᱟᱣᱟᱱ ᱛᱮ ᱠᱚ ᱠᱟᱹᱢᱤ ᱠᱟᱱᱟ᱾ ᱱᱤᱛᱚᱝᱟᱜ ᱚᱠᱛᱚ ᱨᱮᱜᱮ ᱠᱟᱹᱴᱤᱡ ᱵᱚᱱ ᱵᱚᱫᱚᱞ ᱟᱠᱟᱱᱟ, ᱡᱟᱦᱟᱸ ᱨᱮᱫᱚ ᱮᱠᱷᱮᱱ ᱠᱚᱲᱟ ᱠᱚ ᱥᱩᱨ ᱠᱚᱜ ᱠᱟᱱᱟ, ᱢᱮᱱᱠᱷᱟᱱ ᱱᱚᱰᱮ ᱫᱚ ᱠᱩᱲᱤ ᱦᱚᱯᱚᱱ ᱦᱚᱸ ᱥᱩᱨᱩᱜ ᱨᱮᱭᱟᱜ ᱠᱟᱛᱷᱟ ᱢᱮᱱᱟᱜ ᱟᱠᱟᱫᱟ᱾ ᱢᱮᱱ ᱜᱟᱱᱚᱜᱼᱟ, ᱵᱟᱦᱟ ᱯᱟᱨᱟᱵᱽ ᱨᱮᱭᱟᱜ ᱥᱟᱱᱟᱢ ᱠᱟᱹᱢᱤ ᱨᱮᱜᱮ ᱠᱩᱲᱤ ᱦᱚᱯᱚᱱᱟᱜ ᱦᱚᱸ ᱩᱱᱟᱹᱜ ᱜᱮ ᱥᱚᱢᱟᱱ ᱛᱮ ᱵᱷᱟᱜᱽ ᱢᱮᱱᱟᱜ ᱛᱟᱠᱚᱣᱟ ᱟᱨ ᱩᱱᱠᱩᱣᱟᱜ ᱠᱟᱹᱢᱤ ᱦᱚᱸ ᱚᱱᱠᱟ ᱜᱮ ᱢᱮᱱᱟᱜ ᱟᱠᱟᱫ ᱛᱟᱠᱚᱣᱟ᱾ ᱚᱱᱮ ᱡᱟᱦᱟᱸ ᱫᱟᱹᱣᱲᱟᱹ ᱨᱮᱵᱚᱱ ᱧᱮᱞ ᱠᱮᱫ ᱫᱚ ᱛᱟᱞᱟ ᱨᱟᱪᱟ ᱨᱮ ᱡᱟᱦᱟᱸ, ᱚᱱᱟ ᱨᱮᱫᱚ ᱵᱚᱱ ᱧᱮᱞᱟ ᱡᱟᱦᱮᱨ ᱟᱭᱳ ᱵᱟᱠᱷᱨᱟ ᱡᱟᱦᱟᱸ ᱥᱟᱯᱟᱵ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱱᱟᱣᱟ ᱫᱟᱹᱣᱲᱟᱹ, ᱥᱟᱠᱚᱢ, ᱠᱷᱟᱹᱰᱩᱣᱟᱹ, ᱡᱟᱦᱟᱸ ᱫᱚ ᱛᱟᱸᱵᱟ ᱨᱮᱭᱟᱜ ᱛᱟᱦᱮᱱᱟ ᱟᱨ ᱵᱟᱝᱠᱷᱟᱱ ᱫᱚ ᱞᱟᱲ ᱨᱮᱭᱟᱜ᱾ ᱥᱮᱫᱟᱭ ᱫᱚ ᱞᱟᱲ ᱨᱮᱭᱟᱜ ᱛᱟᱦᱮᱸ ᱠᱟᱱᱟ, ᱱᱤᱛᱚᱝᱟᱜ ᱚᱠᱛᱚ ᱨᱮᱫᱚ ᱚᱱᱟ ᱫᱚ ᱛᱟᱸᱵᱟ ᱠᱚᱠᱚ ᱞᱟᱜᱟᱣᱮᱫ ᱠᱟᱱᱟ᱾ ᱟᱭᱢᱟ ᱟᱛᱳ ᱨᱮᱫᱚ ᱢᱟᱨᱮᱭᱟᱜ ᱯᱟᱸᱡᱟ ᱫᱚᱦᱚ ᱠᱟᱛᱮᱫ, ᱢᱟᱨᱮᱭᱟᱜ ᱯᱟᱸᱡᱟ ᱠᱟᱛᱮᱫ ᱞᱟᱲ ᱨᱮᱭᱟᱜ ᱜᱮᱠᱚ ᱵᱮᱱᱟᱣᱮᱫ ᱠᱟᱱᱟ᱾ ᱤᱱᱟᱹ ᱛᱟᱭᱱᱚᱢ ᱵᱚᱱ ᱧᱮᱞᱟ ᱦᱚᱨᱮ ᱢᱟᱞᱟ᱾ ᱱᱚᱣᱟ ᱦᱚᱨᱮ ᱢᱟᱞᱟ, ᱱᱚᱣᱟ ᱫᱚ ᱴᱷᱤᱠ ᱚᱱᱟ ᱢᱮᱨᱟᱞ ᱡᱟᱦᱟᱸ ᱠᱟᱱᱟ, ᱢᱮᱨᱟᱞ ᱨᱮᱭᱟᱜ ᱡᱟᱦᱟᱸ ᱪᱟᱨᱮᱡ ᱠᱟᱱᱟ, ᱚᱱᱟ ᱨᱮᱭᱟᱜ ᱥᱤᱠᱲᱤ ᱠᱚ ᱵᱮᱱᱟᱣ ᱠᱟᱜᱼᱟ᱾ ᱱᱚᱣᱟ ᱜᱮ ᱱᱟᱜ ᱦᱚᱨᱮ ᱢᱟᱞᱟ ᱫᱚᱠᱚ ᱢᱮᱛᱟᱜ ᱠᱟᱱᱟ᱾ ᱟᱨ ᱠᱤᱛᱟᱹ ᱠᱟᱦᱰᱩᱢ ᱟᱨ ᱡᱚᱱᱚᱜ, ᱡᱟᱦᱟᱸ ᱫᱚ ᱡᱟᱦᱮᱨ ᱟᱭᱳᱣᱟᱜ ᱥᱟᱯᱟᱵ ᱠᱚ ᱠᱟᱱᱟ᱾ ᱟᱨ ᱚᱱᱮ ᱡᱮ ᱵᱟᱦᱟ ᱵᱚᱸᱜᱟ ᱨᱮ ᱜᱚᱴᱟ ᱡᱟᱭᱜᱟ ᱨᱮᱵᱚᱱ ᱧᱮᱞᱮᱫ ᱫᱚ, ᱥᱩᱲᱠᱩ ᱥᱟᱠᱚᱢ, ᱥᱩᱲᱠᱩ ᱥᱟᱠᱚᱢ, ᱢᱟᱭ ᱜᱚ ᱞᱮᱱᱚᱝ ᱫᱚ, ᱵᱟᱠᱲᱮ ᱢᱩᱫᱟᱹᱢ, ᱵᱟᱠᱲᱮ ᱢᱩᱫᱟᱹᱢ, ᱢᱟᱭ ᱜᱚ ᱜᱮᱜᱮ ᱫᱮᱨᱮᱧ ᱫᱚ, ᱛᱚᱠᱚᱭ ᱠᱚᱨᱮᱱ ᱥᱩᱲᱠᱩ ᱥᱟᱠᱚᱢ, ᱢᱟᱭ ᱜᱚ ᱞᱮᱱᱚᱝ ᱫᱚ, ᱛᱚᱠᱚᱭ ᱠᱚᱨᱮᱱ ᱵᱟᱠᱲᱮ ᱢᱩᱫᱟᱹᱢ, ᱢᱟᱭ ᱜᱚ ᱜᱮᱜᱮ ᱫᱮᱨᱮᱧ ᱫᱚ, ᱢᱟᱨᱟᱝ ᱫᱮᱣᱟ ᱥᱩᱲᱠᱩ ᱥᱟᱠᱚᱢ, ᱱᱚᱜᱼᱚ ᱱᱚᱰᱮ ᱱᱟᱦᱟᱜ, ᱦᱮᱸ ᱥᱮ, ᱢᱟᱨᱟᱝ ᱫᱮᱣᱟ, ᱱᱚᱜᱼᱚᱭ ᱡᱮ ᱢᱟᱨᱟᱝ ᱫᱮᱣᱟ ᱠᱟᱛᱷᱟ ᱵᱚᱱ ᱢᱮᱱᱮᱫ ᱠᱟᱱ ᱫᱚ, ᱩᱱᱤ ᱢᱟᱨᱟᱝ ᱫᱮᱣᱟ ᱵᱟᱠᱷᱨᱟ ᱛᱮᱫᱚ ᱠᱟᱯᱤᱞ ᱜᱟᱹᱭ ᱪᱟᱣᱟᱨ᱾ ᱢᱮᱱᱠᱷᱟᱱ ᱱᱤᱛᱚᱝᱟᱜ ᱚᱠᱛᱚ ᱨᱮᱫᱚ ᱠᱟᱯᱤᱞ ᱜᱟᱹᱭ ᱪᱟᱣᱟᱨ ᱤᱫᱩ ᱪᱚᱝ ᱞᱟᱜᱟᱣᱮᱫ ᱟᱵᱚᱱ ᱟᱨ ᱵᱟᱝᱵᱚᱱ ᱞᱟᱜᱟᱣᱮᱫ ᱠᱟᱱᱟ᱾ ᱤᱱᱟᱹ ᱛᱟᱭᱱᱚᱢ ᱵᱚᱱ ᱧᱮᱞᱟ, ᱞᱤᱴᱟᱹ ᱦᱟᱜ ᱦᱚᱸ ᱥᱟᱯᱟᱵ ᱠᱚ ᱢᱮᱱᱟᱜ ᱟᱠᱟᱫᱟ, ᱟᱨ ᱚᱱᱟ ᱠᱚᱫᱚ ᱠᱟᱱᱟ ᱥᱟᱠᱣᱟ, ᱠᱟᱹᱯᱤ ᱟᱨ ᱜᱷᱟᱹᱴᱤ ᱠᱚ᱾ ᱢᱮᱱᱫᱚ ᱞᱤᱴᱟᱹ ᱵᱟᱠᱷᱨᱟ ᱥᱟᱯᱟᱵ ᱦᱚᱸᱠᱚ ᱧᱮᱞᱟ ᱚᱸᱰᱮ, ᱞᱤᱴᱟᱹ ᱦᱟᱜ ᱥᱟᱯᱟᱵ ᱢᱮᱱᱟᱜ ᱟᱠᱟᱫᱟ ᱥᱮ ᱵᱟᱝᱟ, ᱥᱟᱠᱣᱟ, ᱠᱟᱹᱯᱤ ᱟᱨ ᱜᱷᱟᱹᱴᱤ᱾ ᱚᱱᱟ ᱥᱟᱶ ᱥᱟᱶ ᱛᱮᱜᱮ ᱵᱚᱱ ᱧᱮᱞᱟ ᱟᱨᱦᱚᱸ ᱢᱚᱬᱮ ᱠᱚᱣᱟᱜ ᱥᱟᱯᱟᱵ ᱠᱚ᱾ ᱢᱚᱬᱮ ᱠᱚᱣᱟᱜ ᱥᱟᱯᱟᱵ ᱨᱮᱫᱚ ᱟᱜ, ᱩᱜᱽᱞᱤ ᱥᱟᱨ, ᱟᱹᱰᱤ ᱟᱭᱢᱟ ᱡᱟᱭᱜᱟ ᱨᱮᱜᱮ ᱟᱹᱯᱟᱹᱲᱤ ᱵᱚᱱ ᱢᱮᱱᱮᱫ ᱠᱟᱱᱟ, ᱢᱮᱱᱠᱷᱟᱱ ᱟᱥᱚᱞ ᱛᱮᱭᱟᱜ ᱫᱚ ᱩᱜᱽᱞᱤ ᱥᱟᱨ ᱜᱮ ᱠᱟᱱᱟ᱾ ᱪᱮᱫᱟᱜ ᱥᱮ ᱩᱜᱽᱞᱤ ᱥᱟᱨ ᱛᱮᱜᱮ ᱟᱵᱚ ᱫᱚ ᱱᱟᱹᱨ ᱵᱚᱱ ᱜᱮᱫ ᱟᱠᱟᱱᱟ᱾ ᱩᱜᱽᱞᱤ ᱥᱟᱨ ᱜᱮ ᱡᱚᱛᱷᱟᱛ ᱥᱮ ᱞᱟᱜᱟᱛᱚᱜ ᱥᱟᱯᱟᱵ ᱫᱚ ᱠᱟᱱᱟ᱾ ᱚᱱᱟ ᱥᱟᱶᱛᱮ ᱧᱮᱞᱟᱵᱚᱱ ᱟᱜ ᱨᱮᱭᱟᱜ ᱢᱩᱪᱟᱹᱫ, ᱵᱟᱱᱟᱨ ᱢᱩᱪᱟᱹᱫ ᱨᱮ ᱜᱷᱟᱱᱴᱤ ᱛᱚᱞ ᱛᱟᱦᱮᱱᱟ, ᱡᱟᱦᱟᱸ ᱫᱚ, ᱚᱱᱟ ᱥᱟᱶᱛᱮ ᱟᱜ ᱡᱟᱦᱟᱸ ᱵᱚᱱ ᱧᱮᱞᱮᱫ ᱠᱟᱱᱟ, ᱟᱜ ᱫᱚ ᱯᱷᱟᱸᱫᱤ ᱥᱩᱛᱟᱹᱢ ᱛᱮ ᱛᱚᱞ ᱥᱮ ᱵᱮᱫᱷᱟᱣ ᱠᱚᱜᱼᱟ, ᱯᱩᱸᱰ ᱯᱷᱟᱸᱫᱤ ᱥᱩᱛᱟᱹᱢ ᱛᱮ ᱱᱚᱣᱟ ᱛᱚᱞ ᱥᱮ ᱵᱮᱫᱷᱟᱣ ᱠᱚᱜᱼᱟ᱾ ᱟᱨ ᱢᱟᱹᱡᱷᱤ ᱦᱟᱲᱟᱢ ᱥᱮ ᱢᱟᱹᱡᱷᱤ ᱵᱩᱰᱷᱤᱭᱟᱜ ᱡᱟᱦᱟᱸ ᱜᱚᱥᱟᱬᱮ ᱵᱚᱱ ᱢᱮᱱᱮᱫ ᱫᱚ, ᱱᱚᱣᱟ ᱵᱟᱠᱷᱨᱟ, ᱱᱩᱠᱤᱱ ᱵᱟᱠᱷᱨᱟ ᱫᱚ ᱯᱟᱭᱲᱟ ᱦᱟᱯᱟ ᱛᱟᱦᱮᱱᱟ᱾ ᱱᱚᱣᱟ ᱠᱚ ᱥᱟᱯᱟᱵ ᱠᱚ ᱧᱮᱞᱟ ᱟᱨ ᱚᱱᱟ ᱠᱚ ᱧᱮᱞ ᱠᱟᱛᱮ ᱥᱩᱦᱤ ᱡᱩᱦᱤ ᱵᱟᱝᱜᱮ ᱥᱟᱹᱨᱤᱜᱮ ᱢᱮᱱᱟᱜ ᱟᱠᱟᱫᱟ᱾ ᱛᱟᱭᱱᱚᱢ ᱫᱚ ᱧᱮᱞ ᱠᱚᱣᱟ ᱵᱚᱱ, ᱚᱱᱮ ᱡᱟᱦᱟᱸ ᱩᱱᱠᱩ ᱫᱚ ᱵᱚᱸᱜᱟ ᱠᱚ ᱦᱮᱡ ᱟᱠᱟᱱ ᱫᱚ, ᱵᱚᱸᱜᱟ ᱠᱚ ᱟᱛᱮ ᱜᱮ ᱚᱱᱟ ᱥᱟᱯᱟᱵ ᱠᱚ ᱧᱮᱞᱮᱫ ᱫᱚ, ᱚᱠᱚᱭ ᱵᱚᱸᱜᱟ ᱠᱚᱣᱟᱜ ᱚᱱᱟ ᱥᱟᱯᱟᱵ ᱛᱟᱭ ᱥᱮᱴᱮᱨ ᱟᱠᱟᱱᱟ ᱥᱮ ᱵᱟᱝ ᱥᱮᱴᱮᱨ ᱟᱠᱟᱱᱟ, ᱡᱟᱦᱟᱸ ᱵᱟᱝ ᱥᱮᱴᱮᱨ ᱟᱠᱟᱱ ᱠᱷᱟᱱ ᱚᱱᱟ ᱠᱚ ᱡᱚᱜᱟᱲᱟ᱾ ᱛᱟᱭᱱᱚᱢ ᱫᱚ ᱩᱱᱠᱩ ᱨᱩᱢ ᱟᱠᱟᱱ ᱵᱚᱸᱜᱟ ᱠᱚ ᱡᱟᱦᱮᱨ ᱛᱮ ᱡᱟᱦᱮᱨ ᱧᱮᱞ ᱠᱚ ᱪᱟᱞᱟᱜᱼᱟ᱾ ᱟᱭᱢᱟ ᱡᱟᱭᱜᱟ ᱨᱮ ᱱᱚᱣᱟ ᱱᱮᱛᱟᱨ ᱫᱚ ᱵᱟᱝ ᱦᱩᱭᱩᱜ ᱠᱟᱱᱟ, ᱢᱮᱱᱠᱷᱟᱱ ᱨᱩᱢ ᱵᱚᱸᱜᱟ ᱠᱚ ᱡᱟᱦᱮᱨ ᱧᱮᱞ ᱠᱚ ᱪᱟᱞᱟᱜᱼᱟ᱾ ᱚᱱᱟ ᱥᱟᱶ ᱥᱟᱶᱛᱮ ᱵᱚᱱ ᱧᱮᱞᱟ ᱡᱟᱦᱟᱸ ᱵᱟᱦᱟ ᱟᱹᱜᱩ ᱨᱮᱭᱟᱜ ᱠᱟᱛᱷᱟ, ᱡᱟᱦᱟᱸ ᱫᱚ ᱤᱱᱟᱹ ᱦᱤᱞᱳᱜ ᱧᱤᱫᱟᱹ ᱨᱮᱭᱟᱜ ᱥᱮ ᱴᱷᱤᱠ ᱥᱮᱛᱟᱜ ᱢᱟᱲᱟᱝ ᱨᱮᱭᱟᱜ ᱡᱟᱦᱟᱸ ᱠᱟᱹᱢᱤ ᱦᱩᱭᱩᱜ ᱠᱟᱱᱟ, ᱱᱚᱣᱟ ᱠᱚ ᱢᱮᱱᱟᱜ ᱟᱠᱟᱫᱟ᱾ ᱢᱮᱱᱠᱷᱟᱱ ᱚᱱᱛᱮ ᱫᱚ ᱤᱧ ᱵᱟᱹᱧ ᱪᱟᱞᱟᱜ ᱠᱟᱱᱟ, ᱪᱮᱫᱟᱜ ᱥᱮ ᱤᱧᱟᱹᱜ ᱥᱟᱛᱟᱢ ᱫᱚ ᱢᱟᱲᱟᱝ ᱦᱤᱞᱳᱜᱟᱜ ᱠᱟᱹᱢᱤ ᱨᱮᱜᱮ ᱢᱮᱱᱟᱜ ᱟᱠᱟᱫᱟ᱾ ᱟᱫᱚ ᱡᱟᱦᱟᱸ ᱞᱮᱠᱟᱧ ᱩᱭᱦᱟᱹᱨᱮᱫ ᱠᱟᱱᱟ, ᱤᱧᱟᱹᱜ ᱥᱟᱛᱟᱢ ᱫᱚ ᱯᱟᱞᱮᱫ ᱡᱟᱦᱟᱸ ᱛᱤᱱᱟᱹᱜ ᱤᱧ ᱡᱟ ᱧᱟᱢ ᱟᱠᱟᱫ ᱟᱹᱧ ᱥᱮ ᱤᱧᱟᱹᱜ ᱵᱟᱲᱟᱭ ᱛᱮ ᱡᱟᱦᱟᱸ ᱛᱤᱱᱟᱹᱜ ᱤᱧ ᱦᱟᱹᱨ ᱥᱟᱢᱴᱟᱣ ᱫᱟᱲᱮ ᱠᱟᱣᱫᱟ, ᱯᱟᱞᱮᱫ ᱤᱧ ᱚᱲᱮ ᱚᱲᱯᱟᱛ ᱤᱧ ᱞᱟᱹᱭ ᱠᱮᱫ ᱜᱮᱭᱟ᱾ ᱦᱩᱭ ᱫᱟᱲᱮᱭᱟᱜᱼᱟ ᱚᱠᱟ ᱠᱚᱨᱮ ᱟᱛᱨᱮ ᱛᱟᱦᱮᱸ ᱟᱠᱟᱱ ᱠᱷᱟᱱ ᱚᱱᱟ ᱫᱚ ᱛᱟᱭᱚᱢ ᱫᱟᱨᱟᱢ ᱟᱨᱦᱚᱸ ᱥᱟᱵ ᱨᱟᱠᱟᱵ ᱛᱟᱵᱚᱱ ᱢᱟ᱾ ᱤᱧ ᱥᱮᱱ ᱠᱷᱚᱱ ᱠᱟᱛᱷᱟ ᱫᱚ ᱱᱤᱱᱟᱹᱜ ᱜᱤᱧ ᱫᱚᱦᱚᱭᱮᱫ ᱠᱟᱱᱟ᱾ ᱤᱧᱟᱹᱜ ᱡᱟᱦᱟᱸ ᱡᱟ ᱧᱟᱢ ᱟᱠᱟᱫᱼᱟ, ᱱᱚᱜᱼᱚᱭ ᱟᱯᱮ ᱠᱚ ᱛᱟᱞᱟᱨᱤᱧ ᱥᱚᱫᱚᱨ ᱠᱮᱜᱼᱟ᱾ ᱟᱨ ᱱᱚᱣᱟ ᱥᱚᱫᱚᱨ ᱨᱮᱭᱟᱜ ᱫᱟᱣ ᱛᱮᱦᱮᱧ ᱟᱭᱥᱣᱟ ᱡᱟᱢᱥᱮᱫᱽᱯᱩᱨ ᱵᱨᱟᱧᱪ ᱮ ᱮᱢᱟᱫ ᱛᱤᱧᱟ, ᱱᱚᱣᱟ ᱞᱟᱹᱜᱤᱫ ᱛᱮ ᱟᱹᱰᱤ ᱥᱟᱨᱦᱟᱣ ᱤᱧ ᱪᱟᱞᱟᱭ ᱠᱟᱱᱟ᱾ ᱟᱨ ᱡᱟᱦᱟᱸ ᱜᱮ ᱟᱸᱡᱚᱢᱤᱭᱟᱹ ᱠᱚ, ᱟᱯᱮ ᱯᱮ ᱟᱸᱡᱚᱢ ᱠᱮᱫ ᱫᱚ, ᱟᱯᱮ ᱦᱚᱸ ᱜᱩᱱ ᱢᱟᱱᱟᱣ ᱡᱚᱦᱟᱨ ᱥᱟᱞᱟᱜ ᱟᱹᱰᱤ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱴᱮᱠᱱᱤᱠᱟᱞ ᱯᱨᱚᱵᱞᱮᱢ ᱛᱟᱦᱮᱸᱭᱮᱱ ᱛᱮ ᱤᱧ ᱤᱧᱟᱹᱜ ᱥᱠᱨᱤᱱ ᱵᱟᱹᱧ ᱥᱮᱭᱟᱨ ᱫᱟᱲᱮᱭᱟᱫᱼᱟ᱾ ᱫᱩᱠ ᱤᱧ ᱥᱚᱫᱚᱨᱮᱫᱼᱟ, ᱪᱮᱫᱟᱜ ᱥᱮ ᱤᱧ ᱦᱚᱸ ᱫᱩᱠ ᱤᱧ ᱟᱹᱭᱠᱟᱹᱣᱮᱫ ᱠᱟᱱᱟ ᱡᱮ ᱱᱚᱣᱟ ᱯᱨᱮᱡᱮᱱᱴᱮᱥᱚᱱ ᱵᱟᱠᱷᱨᱟ ᱛᱟᱦᱮᱸᱫ ᱟᱹᱰᱤᱧ ᱢᱮᱦᱱᱚᱛ ᱞᱮᱫ ᱛᱟᱦᱮᱸ ᱠᱟᱱᱟ ᱡᱮ ᱢᱤᱫᱴᱟᱝ ᱥᱠᱨᱤᱱ ᱯᱩᱨᱟᱹ ᱚᱱᱟ ᱵᱟᱦᱟ ᱨᱮᱭᱟᱜ ᱥᱤᱱ ᱫᱮᱠᱷᱟᱣ ᱠᱟᱛᱮ, ᱡᱟᱦᱮᱨ ᱨᱮᱭᱟᱜ ᱥᱤᱱ, ᱚᱠᱟ ᱞᱮᱠᱟ ᱠᱟᱹᱢᱤ ᱦᱚᱨᱟ ᱠᱚ ᱦᱩᱭᱩᱜ ᱠᱟᱱᱟ, ᱚᱱᱟ ᱠᱚ ᱩᱫᱩᱜ ᱠᱟᱛᱮ ᱤᱧᱤᱧ ᱥᱚᱫᱚᱨᱟ ᱢᱮᱱᱛᱮ᱾ ᱢᱮᱱᱠᱷᱟᱱ ᱫᱩᱠᱤᱧ ᱥᱚᱫᱚᱨᱟ, ᱱᱚᱣᱟ ᱵᱟᱝ ᱜᱟᱱ ᱞᱮᱱ ᱛᱤᱧᱟᱹ ᱥᱠᱨᱤᱱ ᱥᱮᱭᱟᱨ᱾ ᱟᱫᱚ ᱢᱟ, ᱱᱤᱱᱟᱹᱜ ᱜᱮ ᱠᱟᱛᱷᱟ ᱫᱚᱦᱚ ᱠᱟᱛᱮ ᱤᱧ ᱫᱚ ᱤᱧᱟᱹᱜ ᱠᱟᱛᱷᱟᱧ ᱢᱩᱪᱟᱹᱫᱮᱫᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱟᱹᱰᱤ ᱟᱹᱰᱤ ᱥᱟᱨᱦᱟᱣ ᱨᱟᱢᱚ ᱵᱟᱹᱵᱩ, ᱟᱹᱰᱤ ᱫᱟᱢᱟᱱ ᱠᱟᱛᱷᱟ ᱠᱚᱢ ᱵᱟᱰᱟᱭ ᱦᱚᱪᱚ ᱠᱮᱫ ᱵᱚᱱᱟ᱾ ᱵᱟᱦᱟ ᱵᱚᱸᱜᱟ ᱟᱨ ᱵᱟᱦᱟ ᱵᱚᱸᱜᱟ ᱨᱮᱱᱟᱜ ᱯᱩᱭᱞᱩ ᱫᱤᱱ, ᱢᱮᱱᱫᱚ ᱵᱚᱸᱜᱟ ᱠᱚ ᱩᱢ ᱱᱟᱲᱠᱟ ᱦᱤᱞᱳᱜ ᱪᱮᱫ ᱞᱮᱠᱟ ᱟᱵᱚ ᱵᱚᱱ ᱥᱟᱯᱲᱟᱣᱜᱼᱟ ᱟᱨ ᱡᱟᱦᱮᱨ ᱥᱟᱹᱲᱤᱢ ᱫᱟᱞᱚᱵ ᱴᱷᱮᱱ ᱠᱷᱚᱱ ᱮᱦᱚᱵ ᱠᱟᱛᱮ ᱡᱟᱦᱮᱨ ᱥᱟᱯᱷᱟ ᱥᱟᱹᱯᱷᱤ ᱟᱨ ᱱᱟᱨᱟᱱ ᱠᱷᱩᱱᱴᱤ ᱵᱤᱫ ᱨᱮᱱᱟᱜ ᱠᱟᱛᱷᱟ ᱠᱚ, ᱚᱱᱟ ᱥᱟᱶᱛᱮ ᱚᱠᱟ ᱞᱮᱠᱟ ᱵᱚᱸᱜᱟ ᱠᱚᱣᱟᱜ ᱥᱟᱡᱽ ᱥᱟᱯᱟᱵ ᱥᱟᱢᱟᱱ ᱠᱚᱵᱚᱱ ᱥᱟᱯᱲᱟᱣᱟ ᱟᱨ ᱥᱮᱨᱮᱧ ᱠᱚ ᱛᱟᱞᱟᱛᱮ ᱟᱭᱢᱟ ᱠᱟᱛᱷᱟ ᱠᱚᱢ ᱵᱟᱲᱟᱭ ᱦᱚᱪᱚ ᱠᱮᱫ ᱵᱚᱱᱟ᱾ ᱥᱟᱹᱨᱤᱜᱮ ᱟᱹᱰᱤ ᱫᱟᱢᱟᱱ ᱠᱟᱛᱷᱟ ᱠᱚᱢ ᱞᱟᱹᱭᱟᱫ ᱵᱚᱱᱟ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ, ᱟᱹᱰᱤ ᱟᱭᱢᱟ ᱥᱟᱨᱦᱟᱣ ᱨᱟᱢ᱾ ᱥᱟᱨᱦᱟᱣ ᱫᱤᱫᱤ᱾ ᱤᱱᱟᱹ ᱛᱟᱭᱚᱢ ᱫᱚᱥᱟᱨ ᱜᱟᱞᱚᱪᱤᱭᱟᱹ ᱞᱮᱠᱟᱛᱮ ᱵᱚ ᱧᱟᱢ ᱟᱠᱟᱫᱮᱭᱟ ᱢᱟᱱᱚᱛᱟᱱᱤ ᱡᱚᱵᱟ ᱢᱩᱨᱢᱩ᱾ ᱟᱢ ᱫᱚ ᱟᱹᱰᱤ ᱧᱩᱛᱩᱢᱟᱱ ᱜᱟᱹᱠᱷᱩᱲ ᱚᱱᱚᱞᱤᱭᱟᱹ, ᱚᱱᱚᱬᱦᱤᱭᱟᱹ, ᱜᱟᱭᱱᱟᱦᱟᱨᱤ ᱟᱨ ᱥᱮᱨᱮᱧ ᱵᱟᱰᱚᱦᱤ ᱦᱚᱸ ᱠᱟᱱᱟᱢ᱾ ᱟᱢᱟᱜ ᱚᱞ ᱚᱱᱚᱞ, ᱚᱱᱚᱬᱦᱮ ᱠᱚ ᱟᱭᱢᱟ ᱯᱩᱛᱷᱤ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱚᱞ ᱚᱱᱚᱞ ᱠᱷᱚᱱ ᱮᱦᱚᱵ ᱠᱟᱛᱮ ᱠᱷᱮᱞᱳᱸᱰ ᱫᱷᱟᱹᱵᱤᱡ ᱟᱨ ᱯᱩᱛᱷᱤ ᱯᱟᱛᱷᱟᱢ ᱠᱷᱚᱱ ᱮᱦᱚᱵ ᱠᱟᱛᱮ ᱯᱷᱤᱞᱢ ᱫᱷᱟᱹᱵᱤᱡ ᱟᱢᱟᱜ ᱮᱱᱮᱢ ᱫᱚ ᱟᱹᱰᱤ ᱜᱮ ᱦᱟᱦᱟᱲᱟ ᱜᱮᱭᱟ᱾ ᱟᱢ ᱫᱚ ᱟᱢᱟᱜ ᱥᱟᱶᱦᱮᱫ ᱮᱱᱮᱢ ᱞᱟᱹᱜᱤᱫ ᱛᱮ ᱟᱭᱢᱟ ᱢᱟᱹᱱ ᱥᱤᱨᱯᱷᱟᱹ ᱠᱚᱦᱚᱸᱢ ᱦᱟᱢᱮᱴ ᱟᱠᱟᱫᱟ᱾ ᱟᱢ ᱫᱚ ᱵᱷᱟᱨᱚᱛ ᱡᱟᱠᱟᱛ ᱥᱩᱢᱩᱝ ᱫᱚ ᱵᱟᱝ, ᱡᱮᱜᱮᱛ ᱡᱟᱠᱟᱛ ᱚᱱᱚᱞᱤᱭᱟᱹ ᱜᱟᱶᱛᱟ ᱠᱚ ᱥᱟᱶ ᱢᱮᱥᱟ ᱠᱟᱛᱮ ᱥᱟᱶᱦᱮᱫ ᱩᱛᱱᱟᱹᱣ ᱠᱟᱹᱢᱤ ᱨᱮ ᱠᱩᱨᱩᱢᱩᱴᱩ ᱪᱷᱩᱴᱟᱹᱣ ᱢᱮᱱᱟᱢᱟ᱾ ᱟᱢ ᱫᱚ 32 ᱥᱮᱨᱢᱟ ᱠᱷᱚᱱ ᱜᱤᱫᱽᱨᱟᱹ ᱠᱚ ᱥᱤᱠᱷᱱᱟᱹᱛ ᱠᱟᱹᱢᱤ ᱦᱚᱨᱟ ᱨᱮ ᱡᱩᱲᱟᱹᱣ ᱢᱮᱱᱟᱢᱟ᱾ ᱢᱟ ᱮᱱᱠᱷᱟᱱ ᱛᱮᱦᱮᱧᱟᱜ ᱥᱟᱶᱦᱮᱫ ᱟᱠᱷᱲᱟ ᱨᱮᱱᱟᱝ ᱥᱟᱛᱟᱢ ᱵᱟᱦᱟ ᱵᱚᱸᱜᱟ ᱫᱚᱥᱟᱨ ᱦᱤᱞᱳᱜ, ᱢᱮᱱᱫᱚ ᱥᱟᱹᱨᱫᱤ ᱢᱟᱦᱟ ᱦᱤᱞᱳᱜ ᱵᱟᱵᱚᱛ ᱞᱟᱹᱭ ᱟᱸᱡᱚᱢ ᱞᱟᱹᱜᱤᱫ ᱱᱮᱣᱛᱟ ᱥᱟᱱᱟᱧᱟ ᱫᱟᱹᱭ ᱡᱚᱵᱟ ᱢᱩᱨᱢᱩ ᱜᱮ᱾ ᱟᱨ ᱟᱞᱮ ᱵᱟᱦᱟ ᱵᱚᱸᱜᱟ ᱨᱮᱱᱟᱝ ᱨᱟᱹᱥᱠᱟᱹ ᱨᱟᱥᱟ ᱠᱚ ᱟᱹᱲᱛᱤ ᱟᱞᱮ ᱢᱮ ᱫᱟᱹᱭ ᱡᱚᱵᱟ᱾ ᱟᱭᱢᱟ ᱥᱟᱨᱦᱟᱣ᱾ ᱥᱟᱱᱟᱢ ᱠᱷᱚᱱ ᱞᱟᱦᱟᱛᱮ ᱛᱮᱦᱮᱧᱟᱜ ᱣᱮᱵᱽᱞᱟᱭᱤᱱ ᱛᱟᱞᱟᱛᱮ ᱡᱟᱦᱟᱸ ᱵᱟᱦᱟ ᱵᱚᱸᱜᱟ ᱨᱮᱱᱟᱜ ᱵᱚᱱ ᱥᱟᱯᱲᱟᱣ ᱟᱠᱟᱫᱼᱟ, ᱛᱮᱦᱮᱧᱟᱜ ᱟᱠᱷᱲᱟ ᱨᱤᱱᱤᱡ ᱢᱟᱨᱟᱝ ᱯᱮᱲᱟ ᱞᱮᱠᱟᱛᱮ ᱞᱚᱪᱷᱢᱚᱱ ᱜᱚᱢᱠᱮ, ᱢᱟᱹᱱᱟᱱ ᱯᱮᱲᱟ ᱟᱨ ᱥᱟᱶᱛᱮ ᱥᱟᱶᱦᱮᱫ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱜᱚ ᱵᱟᱵᱟ, ᱵᱚᱭᱦᱟ ᱢᱤᱥᱤ, ᱜᱤᱫᱟᱹᱨ ᱯᱤᱫᱟᱹᱨ, ᱢᱟᱨᱟᱝ ᱠᱚᱫᱚ ᱤᱧᱟᱹᱜ ᱞᱟᱥᱟᱬᱦᱮᱫ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱚᱱᱟ ᱥᱟᱶᱛᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ, ᱯᱩᱨᱵᱤ ᱥᱤᱝᱵᱷᱩᱢ ᱪᱟᱸᱜᱟ ᱟᱨ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱥᱟᱨᱦᱟᱣ ᱤᱧ ᱪᱟᱞᱟᱭᱟ, ᱡᱟᱦᱟᱸᱭ ᱫᱚ ᱱᱚᱣᱟ ᱵᱟᱦᱟ ᱵᱚᱸᱜᱟ ᱵᱟᱵᱚᱛ ᱜᱟᱞᱢᱟᱨᱟᱣ ᱞᱟᱹᱜᱤᱫ ᱫᱟᱣ ᱮ ᱮᱢᱟᱫᱤᱧᱟ᱾ ᱵᱟᱦᱟ ᱥᱟᱱᱟᱢ ᱠᱚᱜᱮ ᱵᱚᱱ ᱵᱟᱲᱟᱭᱟ, ᱵᱟᱦᱟ ᱫᱚ ᱥᱤᱨᱡᱚᱱ ᱨᱮᱱᱟᱜ ᱡᱟᱹ ᱛᱮᱫ ᱠᱟᱱᱟ᱾ ᱟᱫᱚ ᱤᱧ ᱦᱚᱸ ᱱᱟᱥᱮᱱᱟᱜ ᱱᱟᱜᱟᱢ ᱠᱷᱟᱴᱚ ᱢᱟᱪᱷᱟᱛᱮ ᱞᱟᱹᱭ ᱥᱟᱱᱟᱧᱟ᱾ ᱟᱹᱜᱤᱞ ᱦᱟᱯᱲᱟᱢ ᱠᱚ ᱢᱟᱲᱟᱝ ᱫᱚ ᱟᱹᱰᱤ ᱨᱟᱹᱥᱠᱟᱹ ᱨᱚᱢᱚᱡᱽ ᱛᱮᱜᱮ ᱫᱤᱱ ᱠᱚ ᱠᱷᱟᱸᱰᱟᱣᱮᱫ ᱠᱟᱱ ᱛᱟᱦᱮᱸᱱ᱾ ᱢᱮᱱᱠᱷᱟᱱ ᱟᱹᱰᱤ ᱫᱤᱱ ᱛᱟᱭᱚᱢ ᱪᱮᱫ ᱪᱚᱝ ᱥᱚᱲᱚ ᱵᱚᱞᱚᱭᱮᱱ, ᱪᱟᱸᱫᱚ ᱵᱚᱸᱜᱟ ᱵᱟᱠᱚ ᱢᱟᱱᱟᱣ ᱵᱟᱛᱟᱣ ᱞᱮᱫᱮᱭᱟ᱾ ᱢᱟᱹᱱᱢᱤ ᱠᱚ ᱟᱠᱚ ᱟᱠᱚ ᱛᱟᱞᱟ ᱨᱮᱜᱮ ᱠᱚ ᱨᱮᱯᱮᱡ ᱮᱱᱟ, ᱛᱩᱯᱩᱫ ᱮᱱᱟ ᱟᱨ ᱠᱚ ᱢᱟᱯᱟᱜ ᱛᱩᱯᱩᱧ ᱮᱱᱟ᱾ ᱩᱱ ᱡᱚᱦᱚᱜ ᱜᱮ ᱠᱤᱥᱠᱩ ᱟᱨ ᱢᱟᱹᱨᱰᱤ, ᱴᱩᱰᱩ ᱟᱨ ᱵᱮᱥᱨᱟ ᱠᱚ ᱟᱹᱰᱤ ᱫᱚᱲ ᱠᱚ ᱛᱩᱯᱩᱫ ᱞᱮᱱᱟ᱾ ᱫᱤᱥᱚᱢ ᱦᱩᱞᱟᱹ ᱪᱟᱢᱠᱟ ᱞᱮᱱᱟ, ᱚᱱᱟ ᱜᱮ ᱰᱟᱦᱟᱨ ᱥᱮᱨᱮᱧ ᱨᱮᱠᱚ ᱥᱮᱨᱮᱧᱟ᱾ ᱛᱤᱞᱟᱹᱭ ᱵᱟᱦᱟ ᱥᱟᱨ ᱛᱮᱠᱚ ᱛᱩᱯᱩᱧ ᱠᱟᱱᱟ ᱠᱷᱮᱞᱟ ᱞᱮᱠᱟᱨᱮ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱵᱷᱟᱫᱚ ᱞᱮᱠᱟᱨᱮ᱾ ᱱᱚᱝᱠᱟ ᱧᱮᱞᱛᱮ ᱪᱟᱸᱫᱚ ᱵᱚᱸᱜᱟ ᱵᱟᱭ ᱠᱩᱥᱤ ᱞᱮᱱᱟ᱾ ᱚᱱᱠᱟᱛᱮ ᱡᱚᱢ ᱧᱩᱣᱟᱜ ᱟᱫ ᱮᱱᱟ, ᱫᱟᱜ ᱦᱚᱸ ᱵᱟᱭ ᱡᱟᱹᱲᱤ ᱞᱮᱫᱼᱟ, ᱫᱤᱥᱚᱢ ᱨᱮ ᱪᱮᱫ ᱦᱚᱸ ᱵᱟᱭ ᱧᱟᱢ ᱞᱮᱱᱟ᱾ ᱨᱮᱸᱜᱮᱡ ᱵᱚᱞᱚᱭᱮᱱᱟ, ᱨᱮᱸᱜᱮᱡ ᱥᱟᱶᱛᱮ ᱨᱩᱣᱟᱹ ᱨᱟᱵᱟᱝ ᱦᱚᱸ ᱵᱚᱞᱚᱭᱮᱱᱟ᱾ ᱦᱚᱲ ᱠᱚ ᱟᱹᱰᱤ ᱠᱚ ᱦᱟᱨᱠᱮᱛ ᱥᱟᱥᱮᱛ ᱮᱱᱟ᱾ ᱱᱚᱣᱟ ᱰᱟᱦᱟᱨ ᱥᱮᱨᱮᱧ ᱛᱮ ᱵᱟᱰᱟᱭᱚᱜ ᱠᱟᱱᱟ᱾ ᱦᱚᱲ ᱠᱚ ᱵᱟᱹᱲᱤᱡᱟ ᱵᱟᱠᱚ ᱵᱟᱛᱟᱣ, ᱦᱚᱲ ᱠᱚ ᱵᱟᱲᱮᱞᱟ ᱵᱟᱠᱚ ᱱᱩᱨᱩᱢ, ᱵᱚᱸᱜᱟ ᱵᱩᱨᱩ ᱵᱟᱠᱚ ᱥᱟᱦᱟᱣ᱾ ᱵᱚᱸᱜᱟ ᱵᱩᱨᱩ ᱠᱚ ᱫᱮᱭᱟ ᱠᱮᱫ ᱱᱚᱛ ᱫᱚ, ᱵᱚᱸᱜᱟ ᱵᱩᱨᱩ ᱠᱚ ᱨᱟᱠᱟᱵ ᱠᱮᱫ ᱪᱚᱴ ᱫᱚ, ᱡᱤᱣᱤ ᱛᱟᱠᱚᱭ ᱥᱩᱛᱩᱜ ᱥᱚᱡᱷᱮ᱾ ᱢᱟᱱᱣᱟ ᱟᱹᱜᱤᱞ ᱦᱟᱯᱲᱟᱢ ᱯᱤᱞᱪᱩ ᱩᱱᱠᱤᱱᱟᱜ ᱨᱚᱲ ᱩᱭᱦᱟᱹᱨ ᱟᱹᱪᱩᱨ ᱠᱮᱫᱼᱟ ᱠᱚ, ᱵᱟᱹᱲᱤᱡ ᱠᱮᱫᱼᱟ ᱞᱮ ᱢᱮᱱᱛᱮ ᱠᱚ ᱵᱟᱛᱟᱣ ᱠᱮᱫᱼᱟ᱾ ᱪᱮᱫ ᱞᱮᱠᱟᱨᱮ ᱵᱩᱜᱤ ᱠᱚ ᱛᱟᱦᱮᱱᱟ, ᱚᱱᱟ ᱟᱪᱟᱨ ᱡᱚᱝ ᱠᱚ ᱫᱩᱲᱩᱵ ᱮᱱᱟ ᱟᱨ ᱪᱟᱸᱫᱚ ᱵᱚᱸᱜᱟ ᱨᱮᱠᱚ ᱜᱤᱰᱤᱭᱮᱱᱟ᱾ ᱱᱚᱣᱟ ᱰᱟᱦᱟᱨ ᱥᱮᱨᱮᱧ ᱛᱮ ᱵᱟᱰᱟᱭᱚᱜ ᱠᱟᱱᱟ᱾ ᱱᱤᱪᱟᱹᱜ ᱫᱷᱩᱸᱫ ᱦᱚᱸ ᱱᱤᱪᱟᱹᱜ ᱞᱚᱜ ᱠᱟᱱ, ᱡᱟᱹᱱᱩᱢ ᱫᱷᱩᱸᱫ ᱦᱚᱸ ᱡᱟᱹᱱᱩᱢ ᱞᱚᱜ ᱠᱟᱱ, ᱨᱮᱸᱜᱮᱡ ᱵᱟᱹᱲᱤᱡ ᱥᱮᱸᱜᱮᱞ ᱡᱩᱞᱩᱜ᱾ ᱫᱮᱥ ᱫᱚ ᱞᱚᱜ ᱠᱟᱱ, ᱫᱮᱞᱟᱝ ᱫᱩᱲᱩᱵ, ᱡᱤᱣᱤ ᱞᱚᱜ ᱠᱟᱱ, ᱫᱮᱞᱟᱝ ᱱᱟᱪᱟᱨ, ᱨᱮᱸᱜᱮᱡ ᱵᱟᱹᱲᱤᱡ ᱥᱮᱸᱜᱮᱞ ᱱᱤᱲᱤᱡ᱾ ᱮᱨᱮ ᱟᱛᱱᱟᱜ ᱫᱟᱨᱮ ᱵᱩᱴᱟᱹ, ᱠᱷᱚᱫᱮ ᱢᱟᱛᱠᱚᱢ ᱫᱟᱨᱮ ᱵᱩᱴᱟᱹ, ᱠᱟᱛᱷᱟ ᱮᱨᱮᱫ ᱫᱚ ᱠᱟᱛᱷᱟ ᱠᱷᱚᱫᱮ, ᱞᱮᱯᱮᱡ ᱛᱤᱨᱤᱞ ᱫᱟᱨᱮ ᱵᱩᱴᱟᱹ, ᱯᱮᱴᱮᱨ ᱵᱟᱲᱮ ᱫᱟᱨᱮ ᱵᱩᱴᱟᱹ, ᱠᱟᱛᱷᱟ ᱞᱚᱴᱚᱜ ᱠᱟᱛᱷᱟ ᱯᱮᱴᱮᱨ᱾ ᱵᱚᱸᱜᱟ ᱵᱟᱵᱟ ᱡᱤᱣᱤ ᱫᱟᱞᱚᱵ, ᱵᱚᱸᱜᱟ ᱱᱟᱭᱚ ᱡᱤᱣᱤ ᱥᱮᱯᱮᱧ, ᱫᱮᱞᱟᱝ ᱱᱮᱦᱚᱨ ᱡᱤᱣᱤ ᱨᱟᱲᱮᱡ, ᱵᱚᱸᱜᱟ ᱫᱟᱲᱮ ᱡᱤᱣᱤ ᱥᱩᱛᱩᱜ᱾ ᱵᱚᱸᱜᱟ ᱫᱟᱲᱮ ᱡᱤᱣᱤ ᱥᱚᱡᱷᱮ, ᱫᱮᱞᱟᱝ ᱱᱮᱦᱚᱨ ᱡᱤᱣᱤ ᱥᱚᱦᱚᱫ, ᱛᱚᱠᱚᱭ ᱢᱮᱱ ᱱᱟᱢ ᱜᱮ ᱱᱟᱭᱚ, ᱛᱚᱠᱚᱭ ᱢᱮᱱ ᱱᱟᱢ ᱜᱮ ᱵᱟᱵᱟ, ᱱᱟᱢ ᱜᱮ ᱢᱮᱱᱟᱢ ᱵᱩᱜᱤ ᱵᱟᱹᱲᱤᱡ᱾ ᱨᱟᱜ ᱫᱚ ᱨᱟᱠᱟᱵ ᱱᱟᱸᱫᱚᱲᱚᱜᱼᱟ, ᱱᱮᱦᱚᱨ ᱨᱟᱠᱟᱵ ᱛᱟᱹᱠᱤᱡᱚᱜ ᱫᱚ ᱥᱮᱨᱢᱟ ᱯᱟᱲᱟ ᱛᱟᱣᱟᱜ ᱥᱟᱰᱮ᱾ ᱞᱤᱴᱟᱹ ᱜᱤᱫᱽᱨᱟᱹ ᱠᱚᱲᱟ ᱞᱮᱠᱟᱭ ᱱᱩᱯᱮᱞ ᱞᱮᱱᱟ, ᱨᱮᱸᱜᱮᱡ ᱵᱟᱹᱲᱤᱡ ᱮ ᱧᱮᱞ ᱞᱮᱱᱟ ᱟᱨ ᱮ ᱨᱟᱠᱟᱵ ᱪᱷᱟᱱ ᱮᱱᱟ᱾ ᱱᱟᱪᱠᱟ ᱜᱮ ᱱᱩᱯᱮᱞ ᱮᱱᱟ, ᱱᱟᱪᱠᱟ ᱜᱮ ᱥᱮᱴᱮᱨ ᱮᱱᱟ, ᱵᱟᱝ ᱫᱚ ᱴᱩᱣᱟᱹᱨ ᱜᱤᱫᱽᱨᱟᱹ ᱠᱚᱲᱟ᱾ ᱛᱤᱨᱮ ᱥᱟᱯᱟᱵ ᱠᱟᱹᱯᱤ ᱛᱤᱨᱭᱳ, ᱵᱚᱦᱚᱜ ᱨᱮᱫᱚ ᱠᱚᱞᱜᱟ ᱞᱚᱠᱚᱭ, ᱵᱟᱝ ᱫᱚ ᱵᱚᱸᱜᱟ ᱧᱩᱛᱩᱢ ᱞᱤᱴᱟᱹ᱾ ᱛᱤᱨᱭᱳᱭ ᱱᱚᱨᱚᱝ ᱨᱟᱹᱥᱠᱟᱹ ᱥᱟᱱᱟᱢ, ᱦᱚᱲᱮᱢ ᱧᱮᱞᱮ ᱦᱚᱦᱚ ᱥᱟᱱᱟᱢ, ᱞᱤᱴᱟᱹᱭ ᱠᱚᱠᱚᱭ ᱱᱚᱲᱟᱜ ᱱᱚᱲᱟᱜ᱾ ᱢᱮᱱᱟᱜ ᱨᱮᱛᱚᱢ ᱦᱚᱦᱚᱣᱟᱭᱟ, ᱵᱩᱜᱤ ᱨᱮᱛᱚᱢ ᱫᱩᱲᱩᱵ ᱮᱭᱟ, ᱞᱤᱴᱟᱹᱭ ᱧᱮᱞᱟᱱ ᱨᱮᱸᱜᱮᱡ ᱵᱟᱹᱲᱤᱡ᱾ ᱞᱤᱴᱟᱹ ᱫᱚ ᱨᱩᱣᱟᱹᱲ ᱥᱮᱱ ᱠᱟᱛᱮ ᱢᱟᱨᱟᱝ ᱫᱮᱣᱟ ᱟᱨ ᱡᱟᱦᱮᱨ ᱱᱟᱭᱚ ᱴᱷᱮᱱ ᱱᱮᱦᱚᱨ ᱮᱱᱟᱭ ᱥᱮᱸᱜᱮᱞ ᱤᱬᱤᱡ ᱞᱟᱹᱜᱤᱫ᱾ ᱟᱫᱚ ᱢᱟᱨᱟᱝ ᱫᱮᱣᱟ ᱦᱚᱨ ᱮ ᱩᱫᱩᱜ ᱟᱫᱮᱭᱟ ᱟᱨ ᱡᱟᱦᱮᱨ ᱱᱟᱭᱚ ᱫᱚ ᱦᱚᱨ ᱮ ᱞᱟᱹᱭ ᱟᱫᱮᱭᱟ᱾ ᱟᱫᱚ ᱞᱤᱴᱟᱹ ᱚᱱᱟ ᱠᱚ ᱟᱸᱡᱚᱢ ᱠᱟᱛᱮ ᱢᱟᱱᱣᱟᱭ ᱞᱟᱹᱭᱟᱫ ᱠᱚᱣᱟᱭ᱾ ᱟᱫᱚ ᱥᱤᱛᱟᱹ ᱱᱟᱞᱟ ᱜᱟᱰᱟ ᱱᱟᱲᱮ ᱨᱮᱠᱚ ᱫᱤᱥᱚᱢ ᱠᱮᱜᱼᱟ᱾ ᱚᱸᱰᱮ ᱫᱚ ᱥᱟᱨᱡᱚᱢ ᱫᱟᱨᱮ ᱜᱮ ᱚᱲᱟᱜ ᱮᱱᱟ᱾ ᱫᱤᱥᱚᱢ ᱵᱩᱜᱤ ᱞᱟᱹᱜᱤᱫ ᱡᱚᱛᱚ ᱠᱚ ᱠᱟᱹᱢᱤ ᱢᱤᱫ ᱠᱮᱜᱼᱟ᱾ ᱵᱟᱹᱲᱤᱡᱟᱜ ᱠᱚ ᱱᱚᱴᱟᱝ ᱮᱱᱟ, ᱫᱤᱥᱚᱢ ᱨᱚᱯᱷᱟᱭᱮᱱᱟ᱾ ᱡᱚᱛᱚᱣᱟᱜ ᱜᱮᱞᱮ ᱵᱤᱞᱤᱭᱮᱱᱟ᱾ ᱦᱚᱲ ᱠᱚ ᱵᱚᱸᱜᱟ ᱠᱚ ᱥᱟᱶ ᱜᱮᱞᱮ ᱵᱤᱞᱤ ᱠᱚ ᱦᱟᱹᱴᱤᱧ ᱡᱚᱢ ᱠᱮᱜᱼᱟ᱾ ᱜᱮᱞᱮᱭᱟᱜ ᱫᱚ ᱜᱮᱞᱮᱭᱮᱱᱟ, ᱵᱤᱞᱤᱭᱟᱜ ᱫᱚ ᱵᱤᱞᱤᱭᱮᱱᱟ, ᱵᱟᱦᱟ ᱵᱚᱸᱜᱟ ᱠᱩᱱᱟᱹᱢᱤ ᱫᱚ᱾ ᱵᱚᱸᱜᱟ ᱠᱚᱲᱟ ᱛᱤᱭᱩᱜᱟᱠᱤᱱ, ᱵᱚᱸᱜᱟ ᱱᱟᱭᱚᱭ ᱱᱟᱹᱜᱩᱭᱟ ᱫᱚ, ᱫᱤᱥᱚᱢ ᱦᱚᱲ ᱠᱚ ᱪᱟᱞ ᱟᱠᱚᱣᱟ᱾ ᱦᱟᱯᱲᱟᱢ ᱠᱚ ᱡᱟᱣᱨᱟ ᱢᱤᱫᱩᱜ, ᱨᱟᱹᱥᱠᱟᱹ ᱜᱮᱠᱚ ᱫᱩᱲᱩᱵ ᱢᱤᱫᱩᱜ, ᱦᱚᱲ ᱠᱚ ᱪᱟᱞ ᱠᱚ ᱱᱟᱛᱟᱝ ᱜᱚᱫᱟ᱾ ᱜᱮᱞᱮᱭᱟᱜ ᱫᱚ ᱜᱮᱞᱮ ᱥᱤᱵᱤᱞ, ᱵᱤᱞᱤᱭᱟᱜ ᱫᱚ ᱵᱤᱞᱤ ᱥᱤᱵᱤᱞ, ᱦᱚᱲ ᱠᱚ ᱡᱚᱢᱟ ᱡᱤᱣᱤ ᱱᱟᱣᱟ᱾ ᱥᱟᱹᱨᱤ ᱥᱟᱨᱡᱚᱢ ᱵᱟᱦᱟ ᱥᱟᱹᱨᱤ, ᱥᱟᱹᱨᱤ ᱥᱟᱨᱡᱚᱢ ᱜᱮᱞᱮ ᱥᱟᱹᱨᱤ, ᱦᱚᱲ ᱠᱚ ᱨᱮᱵᱮᱫ, ᱦᱚᱲ ᱠᱚ ᱥᱟᱹᱨᱤ᱾ ᱠᱚᱲᱟ ᱠᱚᱫᱚ ᱢᱚᱬᱮ ᱠᱚ ᱥᱟᱶ, ᱠᱩᱲᱤ ᱠᱚᱫᱚ ᱛᱩᱨᱩᱭ ᱠᱚ ᱥᱟᱶ ᱨᱟᱹᱥᱠᱟᱹ ᱜᱮᱠᱚ ᱮᱱᱮᱡ ᱥᱮᱨᱮᱧ᱾ ᱞᱚᱜ ᱠᱟᱱ ᱡᱤᱣᱤ ᱨᱟᱲᱮᱡ ᱮᱱᱟ, ᱥᱟᱥᱮᱛ ᱡᱤᱣᱤ ᱱᱟᱨᱮᱡ ᱮᱱᱟ, ᱡᱤᱣᱤ ᱨᱟᱹᱥᱠᱟᱹ ᱵᱟᱝ ᱜᱮ ᱨᱚᱲᱚᱜ᱾ ᱦᱚᱭ ᱢᱟ ᱱᱟᱣᱟ, ᱵᱟᱦᱟ ᱱᱟᱣᱟ, ᱦᱚᱨ ᱢᱟ ᱱᱟᱣᱟ, ᱡᱤᱣᱤ ᱱᱟᱣᱟ, ᱫᱟᱲᱮ ᱦᱚᱲᱢᱚ ᱱᱟᱣᱟ ᱱᱟᱹᱨᱩᱵ᱾ ᱱᱚᱝᱠᱟ ᱵᱟᱦᱟ ᱵᱚᱸᱜᱟ ᱨᱮ ᱱᱟᱣᱟ ᱦᱚᱭᱛᱮ ᱥᱟᱱᱟᱢ ᱯᱟᱲᱟ ᱫᱟᱨᱮ ᱱᱟᱹᱲᱤ ᱠᱚᱨᱮᱱᱟᱜ ᱥᱟᱠᱟᱢ ᱵᱟᱦᱟ ᱱᱟᱣᱟ ᱟᱹᱨᱩ ᱠᱟᱛᱮ ᱪᱮᱦᱚᱨ ᱵᱮᱦᱚᱨ ᱠᱚᱜᱼᱟ᱾ ᱚᱱᱠᱟᱜᱮ ᱩᱱᱫᱤᱱ ᱠᱷᱚᱱ ᱜᱮ ᱞᱚᱜ ᱠᱟᱱ ᱡᱤᱣᱤ ᱦᱚᱸ ᱱᱤᱛᱚᱜ ᱱᱟᱣᱟ ᱦᱚᱨ ᱰᱟᱦᱟᱨ ᱧᱟᱢ ᱠᱟᱛᱮ ᱱᱟᱣᱟ ᱟᱠᱟᱱᱟ ᱟᱨ ᱦᱚᱲᱢᱚ ᱡᱤᱣᱤ ᱦᱚᱸ ᱨᱟᱣᱟᱞ ᱜᱮ ᱟᱹᱭᱠᱟᱹᱜ ᱠᱟᱱᱟ᱾ ᱡᱚᱛᱚ ᱜᱮᱵᱚᱱ ᱵᱟᱲᱟᱭᱟ, ᱡᱟᱦᱮᱨ ᱜᱟᱲ ᱨᱮᱫᱚ ᱱᱟᱭᱠᱮ ᱵᱟᱵᱟ ᱜᱮ ᱵᱚᱸᱜᱟ ᱵᱩᱨᱩᱭᱟᱭ᱾ ᱡᱟᱦᱮᱨ ᱵᱚᱸᱜᱟ ᱵᱩᱨᱩ ᱠᱚᱫᱚ ᱱᱟᱭᱠᱮᱭᱟᱜ ᱛᱤ ᱛᱮᱜᱮ ᱥᱟᱨ ᱥᱟᱹᱜᱩᱱᱚᱜᱼᱟ᱾ ᱱᱟᱭᱠᱮ ᱟᱨ ᱱᱟᱭᱠᱮ ᱮᱨᱟ ᱛᱤᱠᱤᱱᱟᱜ ᱵᱚᱸᱜᱟ ᱵᱩᱨᱩ ᱠᱚ ᱫᱮᱵᱟ ᱥᱮᱵᱟ ᱟᱨ ᱢᱟᱱᱟᱢᱟᱹᱱᱛᱤ ᱪᱮᱛᱟᱱ ᱨᱮᱜᱮ ᱟᱹᱛᱩ ᱨᱮᱱᱟᱜ ᱵᱩᱜᱤ ᱵᱟᱹᱲᱤᱡ ᱫᱚ ᱪᱚᱸᱫᱟ ᱟᱠᱟᱱᱟ᱾ ᱚᱱᱟ ᱢᱮᱱᱛᱮ ᱱᱟᱭᱠᱮ ᱟᱨ ᱱᱟᱭᱠᱮ ᱮᱨᱟ ᱫᱚ ᱟᱹᱰᱤ ᱱᱤᱨᱟᱹᱭ ᱟᱨ ᱥᱟᱨᱪᱟ ᱨᱮ ᱛᱟᱦᱮᱱ ᱞᱮᱠ ᱠᱟᱱᱟ᱾ ᱟᱹᱛᱩ ᱦᱚᱲ ᱦᱚᱸ ᱩᱱᱠᱤᱱᱟᱜ ᱟᱸᱫᱮ ᱩᱫᱩᱜ ᱢᱟᱱᱟᱣ ᱵᱟᱛᱟᱣ ᱠᱟᱛᱮ ᱛᱟᱦᱮᱱ ᱛᱮ ᱦᱩᱭ ᱟᱵᱚᱱᱟ᱾ ᱱᱟᱭᱠᱮ ᱮᱨᱟᱦᱟᱜ ᱱᱤᱨᱚᱲ ᱪᱮᱛᱟᱱ ᱨᱮᱜᱮ ᱱᱟᱭᱠᱮ ᱵᱟᱵᱟᱦᱟᱜ ᱵᱚᱸᱜᱟ ᱵᱩᱨᱩ ᱠᱚ ᱥᱟᱹᱠᱤᱭᱟᱹᱛᱟᱜᱼᱟ᱾ ᱵᱚᱸᱜᱟ ᱵᱩᱨᱩ ᱵᱟᱭ ᱜᱟᱱ ᱞᱮᱱᱠᱷᱟᱱ ᱟᱹᱛᱩ ᱫᱤᱥᱚᱢ ᱨᱮ ᱨᱳᱜᱽ ᱵᱤᱦᱤᱱ ᱥᱚᱲᱚ ᱵᱚᱞᱚᱱᱟ᱾ ᱵᱟᱦᱟ ᱵᱚᱸᱜᱟ ᱨᱮᱭᱟᱜ ᱥᱟᱹᱜᱩᱱ ᱥᱩᱯᱟᱹᱲᱤ ᱫᱟᱜ ᱧᱮᱞ ᱠᱟᱛᱮ ᱜᱮᱠᱚ ᱯᱚᱨᱛᱟᱲᱟ, ᱱᱮᱥ ᱫᱚᱭ ᱟᱠᱟᱞᱟ ᱪᱮ ᱥᱟᱶᱟᱭᱟᱭ᱾ ᱟᱨ ᱚᱱᱟ ᱥᱟᱹᱜᱩᱱ ᱥᱩᱯᱟᱹᱲᱤ ᱫᱟᱜ ᱠᱚᱢᱚᱜ ᱰᱷᱮᱨᱚᱜ ᱠᱷᱟᱱ ᱦᱚᱸ ᱠᱚ ᱯᱚᱨᱛᱟᱨᱟ, ᱱᱮᱥ ᱫᱚ ᱟᱹᱛᱩ ᱠᱩᱲᱤ ᱛᱤᱱᱟᱹᱜ ᱜᱟᱱ ᱠᱚ ᱡᱟᱶᱟᱭᱚᱜᱼᱟ ᱢᱮᱱᱛᱮ᱾ ᱵᱟᱦᱟ ᱵᱚᱸᱜᱟ ᱡᱚᱦᱚᱜ ᱡᱟᱦᱮᱨ ᱟᱭᱳᱣᱟᱜ ᱫᱟᱹᱣᱲᱟᱹ ᱨᱮᱱᱟᱜ ᱦᱩᱲᱩ ᱧᱮᱞ ᱛᱮᱦᱚᱸ ᱥᱟᱨ ᱥᱟᱹᱜᱩᱱ ᱫᱚ ᱵᱟᱰᱟᱭ ᱧᱟᱢᱚᱜᱼᱟ᱾ ᱚᱱᱟ ᱫᱟᱹᱣᱲᱟᱹ ᱨᱮ ᱦᱩᱲᱩ ᱜᱮ ᱡᱚᱜ ᱨᱟᱠᱟᱵ ᱠᱚᱜ ᱠᱷᱟᱱ ᱵᱟᱹᱫᱽ ᱵᱟᱹᱭᱦᱟᱹᱲ ᱨᱮ ᱦᱩᱲᱩ ᱠᱚ ᱱᱟᱯᱟᱭ ᱜᱮ ᱜᱮᱞᱮ ᱵᱤᱞᱤᱜᱼᱟ ᱟᱨ ᱯᱮᱴᱮᱡ ᱜᱮ ᱛᱟᱦᱮᱱ ᱠᱷᱟᱱ ᱯᱮᱴᱮᱡᱚᱜ ᱜᱮᱭᱟ ᱠᱚ ᱢᱮᱱᱟ᱾ ᱟᱨᱦᱚᱸ ᱮᱢᱟᱱ ᱛᱮᱭᱟᱜ ᱵᱩᱥᱩᱵ ᱠᱚ ᱛᱟᱦᱮᱱ ᱠᱷᱟᱱ ᱵᱩᱥᱩᱵ ᱜᱮ ᱵᱟᱹᱲᱛᱤᱜᱼᱟ ᱢᱮᱱᱛᱮ ᱵᱟᱰᱟᱭᱚᱜᱼᱟ᱾ ᱟᱠᱟᱞ ᱥᱟᱶᱟᱭ ᱠᱟᱛᱷᱟ ᱵᱟᱰᱟᱭ ᱞᱮᱠᱟᱜᱮ ᱟᱹᱛᱩ ᱫᱤᱥᱚᱢ ᱨᱮᱱᱟᱜ ᱱᱟᱲᱟ ᱯᱤᱲᱟᱹ ᱦᱚᱸ ᱟᱜᱟᱢ ᱛᱮᱜᱮ ᱵᱟᱰᱟᱭ ᱧᱟᱢᱚᱜᱼᱟ᱾ ᱵᱟᱦᱟ ᱵᱚᱸᱜᱟ ᱡᱚᱦᱚᱜ ᱫᱚ ᱩᱢ ᱱᱟᱲᱠᱟ ᱦᱤᱞᱳᱜ ᱡᱟᱦᱮᱨ ᱵᱚᱸᱜᱟ ᱛᱷᱟᱯᱚᱱ ᱨᱮᱱᱟᱜ ᱦᱚᱸᱠᱚ ᱥᱮᱨᱮᱧᱟ᱾ ᱚᱱᱟ ᱢᱟ ᱨᱟᱢᱚ ᱵᱟᱹᱵᱩᱭ ᱞᱟᱹᱭ ᱯᱟᱨᱚᱢ ᱟᱠᱟᱫ ᱜᱮ, ᱚᱱᱟᱛᱮ ᱵᱟᱹᱧ ᱫᱚᱦᱲᱟᱭᱮᱫᱼᱟ᱾ ᱤᱧᱟᱹᱜ ᱥᱟᱛᱟᱢ ᱞᱮᱠᱟᱛᱮ ᱵᱟᱦᱟ ᱵᱚᱸᱜᱟ ᱥᱟᱹᱨᱫᱤ ᱦᱤᱞᱳᱜᱟᱜ ᱠᱟᱛᱷᱟ ᱜᱤᱧ ᱜᱟᱞᱚᱪᱟ᱾ ᱯᱷᱟᱹᱜᱩᱱ ᱢᱩᱞᱩᱜ 5 ᱢᱟᱦᱟ ᱵᱟᱦᱟ ᱵᱚᱸᱜᱟ ᱨᱮᱱᱟᱜ ᱥᱟᱡᱽ ᱥᱟᱯᱲᱟᱣ, ᱩᱢᱟᱹᱲ ᱯᱮᱨᱮᱡ ᱥᱟᱱᱟᱢ ᱦᱚᱲᱟᱜ ᱢᱚᱱᱮ ᱦᱮᱥᱮᱡ ᱥᱮᱠᱮᱡ ᱢᱚᱦᱮ ᱵᱟᱦᱟ ᱨᱮᱱᱟᱜ ᱥᱚᱸᱫᱷᱟᱲ ᱥᱚ ᱛᱮ ᱜᱚᱴᱟ ᱫᱤᱥᱚᱢ ᱟᱹᱛᱩ ᱴᱚᱞᱟ ᱨᱟᱹᱥᱠᱟᱹ ᱛᱮ ᱟᱱᱮᱡ ᱫᱷᱟᱱᱮᱡ ᱠᱚᱜᱼᱟ᱾ ᱛᱮᱦᱮᱧ ᱫᱚ ᱵᱟᱦᱟ ᱵᱚᱸᱜᱟ ᱨᱮᱱᱟᱜ ᱥᱟᱹᱨᱫᱤ ᱦᱤᱞᱳᱜ ᱥᱮᱛᱟᱜ ᱢᱟᱨᱥᱟᱞ ᱥᱟᱶᱛᱮ ᱜᱮᱡ ᱜᱩᱨᱤᱡ ᱥᱟᱹᱛ ᱠᱟᱛᱮ ᱩᱢ ᱱᱟᱲᱠᱟ ᱯᱷᱩᱨᱪᱟᱹ ᱠᱟᱛᱮ ᱱᱟᱭᱠᱮ ᱚᱲᱟᱜ ᱥᱮᱴᱮᱨᱚᱜ ᱨᱮᱱᱟᱜ ᱥᱟᱱᱟᱢ ᱠᱚᱜᱮ ᱦᱚᱨᱚᱵᱚᱨᱚ ᱨᱮᱠᱚ ᱛᱟᱦᱮᱱᱟ᱾ ᱱᱟᱭᱠᱮ ᱵᱟᱵᱟ ᱡᱟᱦᱮᱨ ᱵᱚᱸᱜᱟ ᱠᱚ ᱩᱢᱟᱹᱲ ᱯᱮᱨᱮᱡ ᱠᱚ ᱞᱟᱹᱜᱤᱫ ᱛᱤᱱᱟᱹᱜ ᱞᱚᱜᱚᱱ ᱛᱩᱢᱫᱟᱜ, ᱴᱟᱢᱟᱠ, ᱜᱩᱲᱤ, ᱜᱷᱚᱱᱴᱟ, ᱠᱚᱨᱛᱟᱞ, ᱥᱟᱠᱣᱟ, ᱮᱱᱮᱡ ᱥᱮᱨᱮᱧ ᱥᱟᱶ ᱛᱮᱠᱚ ᱤᱫᱤᱭᱮᱭᱟ, ᱚᱱᱟ ᱜᱮᱠᱚ ᱠᱩᱨᱩᱢᱩᱴᱩ ᱠᱟᱜᱼᱟ᱾ ᱱᱟᱭᱠᱮ ᱟᱭᱳ ᱦᱚᱸ ᱱᱟᱭᱠᱮ ᱵᱟᱵᱟ ᱟᱫᱣᱟ ᱪᱟᱣᱞᱮ, ᱦᱚᱞᱚᱝ, ᱢᱤᱛᱷᱤ, ᱥᱤᱸᱫᱩᱨ, ᱜᱩᱨᱤᱡ, ᱥᱟᱠᱟᱢ, ᱪᱟᱨᱮᱡ ᱮᱢᱟᱱᱟᱜ ᱛᱮᱭᱟᱜ ᱱᱟᱣᱟ ᱦᱟᱴᱟᱜ ᱨᱮ ᱥᱟᱯᱲᱟᱣ ᱠᱟᱛᱮ ᱱᱟᱭᱠᱮ ᱵᱟᱵᱟ ᱵᱤᱫᱟᱹᱭ ᱞᱟᱹᱜᱤᱫ ᱮ ᱪᱷᱩᱴᱟᱹᱣ ᱟᱠᱟᱱᱟ ᱟᱨ ᱫᱟᱜ ᱞᱚᱴᱟ ᱦᱚᱸᱭ ᱮᱢᱟᱭᱟ᱾ ᱚᱱᱟ ᱥᱟᱶᱛᱮ ᱩᱱᱤ ᱰᱟᱺᱜᱩᱣᱟᱹ ᱠᱚᱲᱟ ᱥᱟᱹᱜᱩᱱ ᱥᱩᱯᱟᱹᱲᱤ ᱨᱮ ᱯᱮᱨᱮᱡ ᱯᱷᱟᱹᱨᱭᱟᱹ ᱫᱟᱜ ᱥᱟᱶᱛᱮ ᱟᱹᱛᱩ ᱢᱚᱬᱮ ᱦᱚᱲ ᱠᱚ ᱱᱟᱣᱟ ᱫᱟᱹᱣᱲᱟᱹ, ᱠᱟᱹᱯᱤ, ᱛᱟᱨᱣᱟᱲᱮ, ᱡᱚᱱᱚᱜ, ᱦᱟᱯᱟ, ᱥᱟᱠᱣᱟ, ᱵᱟᱱᱟᱢ, ᱛᱤᱨᱭᱳ, ᱠᱚᱨᱛᱟᱞ, ᱜᱷᱩᱲᱤ ᱜᱷᱚᱱᱴᱟ, ᱛᱩᱢᱫᱟᱜ, ᱴᱟᱢᱟᱠ, ᱥᱟᱨᱡᱚᱢ ᱵᱟᱦᱟ ᱮᱢᱟᱱ ᱥᱟᱯᱟᱵ ᱠᱚ ᱥᱟᱶᱛᱮ ᱵᱚᱸᱜᱟ ᱵᱩᱨᱩ ᱩᱢᱟᱹᱲ ᱯᱮᱨᱮᱡ ᱞᱟᱹᱜᱤᱫ ᱦᱟᱺᱰᱤ ᱟᱨ ᱫᱟᱲᱮ ᱠᱚᱠᱚ ᱥᱟᱵ ᱛᱚᱨᱟ ᱠᱚᱣᱟ ᱟᱨ ᱱᱟᱭᱠᱮ ᱚᱲᱟᱜ ᱠᱷᱚᱱ ᱨᱩ ᱨᱟᱦᱟ ᱮᱱᱮᱡ ᱥᱮᱨᱮᱧ ᱥᱟᱶᱛᱮ ᱠᱩᱲᱤ ᱠᱚᱲᱟ ᱱᱟᱭᱠᱮ ᱵᱟᱵᱟ ᱡᱟᱦᱮᱨ ᱛᱷᱟᱱ ᱠᱚ ᱤᱫᱤᱭᱮᱭᱟ᱾ ᱡᱟᱦᱮᱨ ᱥᱮᱴᱮᱨ ᱠᱟᱛᱮ ᱱᱟᱭᱠᱮ ᱫᱚ ᱡᱟᱦᱮᱨ ᱛᱷᱟᱱ ᱠᱚᱭ ᱜᱩᱨᱤᱡᱟ᱾ ᱟᱫᱚ ᱩᱱ ᱡᱚᱦᱚᱜ ᱠᱩᱲᱤ ᱠᱚᱫᱚ ᱱᱟᱭᱠᱮ ᱥᱮᱴᱮᱨ ᱦᱚᱴᱚ ᱠᱟᱛᱮ ᱡᱟᱦᱮᱨ ᱨᱮ ᱯᱮ ᱫᱷᱟᱣ ᱟᱹᱪᱩᱨ ᱠᱟᱛᱮ ᱠᱚ ᱨᱩᱣᱟᱹᱲ ᱦᱤᱡᱩᱜᱼᱟ ᱟᱹᱛᱩ ᱢᱟᱹᱡᱷᱤ, ᱟᱨ ᱠᱚᱲᱟ ᱠᱚᱫᱚ ᱚᱸᱰᱮ ᱜᱮᱠᱚ ᱛᱟᱦᱮᱱᱟ ᱱᱟᱭᱠᱮ ᱥᱟᱶ ᱛᱮᱜᱮ᱾ ᱟᱫᱚ ᱜᱮᱡ ᱜᱩᱨᱤᱡ ᱡᱚᱦᱚᱜ ᱦᱚᱸᱠᱚ ᱥᱮᱨᱮᱧᱟ᱾ ᱜᱮᱡ ᱜᱩᱨᱤᱡ ᱡᱚᱦᱚᱜ ᱠᱚ ᱥᱮᱨᱮᱧ ᱫᱚ, ᱚᱱᱟ ᱫᱚ ᱥᱮᱨᱟ ᱫᱟᱜ ᱢᱟ ᱢᱩᱛᱩᱞᱮ ᱢᱩᱛᱩᱞ, ᱥᱤᱛᱟᱹ ᱱᱟᱞᱟ ᱢᱟ ᱦᱟᱞᱟᱭ ᱦᱟᱞᱟᱭ, ᱪᱮᱛᱮ ᱛᱮᱞᱟᱝ ᱜᱩ ᱜᱩᱨᱤᱡᱟ, ᱪᱮᱛᱮ ᱛᱮᱞᱟᱝ ᱞᱟᱲ ᱞᱟᱢᱟᱜᱟ᱾ ᱥᱮᱨᱟ ᱫᱟᱜ ᱢᱟ ᱢᱩᱛᱩᱞᱮ ᱢᱩᱛᱩᱞ, ᱥᱤᱛᱟᱹ ᱱᱟᱞᱟ ᱢᱟ ᱦᱟᱞᱟᱭ ᱦᱟᱞᱟᱭ, ᱛᱚᱣᱟ ᱛᱮᱞᱟᱝ ᱜᱩ ᱜᱩᱨᱤᱡᱟ, ᱫᱟᱦᱮ ᱛᱮᱞᱟᱝ ᱞᱟᱲ ᱞᱟᱢᱟᱜᱟ᱾ ᱚᱱᱟ ᱛᱟᱠ ᱨᱮ ᱵᱚᱸᱜᱟ ᱠᱚᱫᱚ ᱟᱨᱦᱚᱸ ᱠᱚ ᱨᱩᱢ ᱦᱤᱡᱩᱜᱼᱟ᱾ ᱩᱱᱠᱩ ᱵᱚᱸᱜᱟ ᱫᱚ ᱦᱚᱞᱟ ᱧᱤᱫᱟᱹ ᱞᱮᱠᱟ ᱟᱠᱚ ᱟᱠᱚᱣᱟᱜ ᱥᱟᱯᱟᱵ ᱠᱚ ᱦᱟᱛᱣᱟ ᱦᱟᱛᱣᱤ ᱠᱟᱛᱮ ᱵᱤᱨ ᱛᱮᱠᱚ ᱧᱤᱨ ᱪᱟᱞᱟᱜᱼᱟ᱾ ᱠᱚᱲᱟ ᱠᱚᱫᱚ ᱩᱱᱠᱩ ᱛᱟᱭᱚᱢ ᱛᱟᱭᱚᱢ ᱛᱮᱜᱮ ᱠᱚ ᱯᱟᱸᱡᱟ ᱠᱟᱠᱚᱣᱟ᱾ ᱡᱟᱦᱟᱸ ᱥᱟᱨᱡᱚᱢ ᱫᱟᱨᱮ ᱟᱹᱰᱤ ᱡᱩᱛ ᱵᱟᱦᱟ ᱟᱠᱟᱱᱟ, ᱚᱱᱟ ᱫᱚ ᱩᱱᱤ ᱢᱚᱬᱮ ᱠᱚ ᱵᱚᱸᱜᱟᱭ ᱛᱩᱧ ᱜᱚᱫᱟ ᱟᱨ ᱥᱟᱨ ᱛᱮ ᱞᱤᱴᱟᱹ ᱵᱚᱸᱜᱟ ᱫᱚ ᱚᱱᱟ ᱫᱟᱨᱮ ᱨᱮ ᱫᱮᱡ ᱠᱟᱛᱮ ᱵᱟᱦᱟᱭ ᱦᱮᱸᱥᱮ ᱧᱩᱨᱟ ᱟᱨ ᱡᱟᱦᱮᱨ ᱮᱨᱟ ᱵᱚᱸᱜᱟ ᱫᱚ ᱱᱟᱣᱟ ᱵᱟᱦᱟ ᱚᱱᱟ ᱱᱟᱣᱟ ᱫᱟᱹᱣᱲᱟᱹ ᱨᱮ ᱟᱛᱟᱝᱟᱭ᱾ ᱞᱤᱴᱟᱹ ᱫᱟᱨᱮ ᱠᱷᱚᱱ ᱟᱬᱜᱚ ᱠᱟᱛᱮ ᱢᱟᱛᱠᱚᱢ ᱠᱚ ᱦᱟᱞᱟᱝ ᱛᱚᱨᱟ ᱮᱭᱟᱭ ᱡᱟᱦᱮᱨ ᱛᱮ ᱟᱨ ᱠᱚ ᱦᱤᱡᱩᱜᱼᱟ᱾ ᱟᱫᱚ ᱱᱟᱭᱠᱮ ᱵᱚᱸᱜᱟ ᱠᱚᱭ ᱟᱛᱟᱝ ᱠᱚᱣᱟ, ᱜᱚᱞᱟ ᱟᱨ ᱜᱟᱢᱪᱷᱟ ᱠᱟᱛᱮ ᱵᱟᱦᱟ ᱟᱨ ᱥᱟᱯᱟᱵ ᱠᱚ ᱡᱚᱛᱚ ᱠᱚᱜᱮ᱾ ᱤᱱᱟᱹ ᱛᱟᱭᱚᱢ ᱱᱟᱭᱠᱮ ᱵᱚᱸᱜᱟ ᱠᱚᱭ ᱫᱩᱲᱩᱵ ᱦᱚᱪᱚ ᱠᱚᱣᱟ ᱟᱨ ᱟᱡ ᱦᱚᱸ ᱩᱱᱠᱩ ᱨᱩᱢ ᱵᱚᱸᱜᱟ ᱞᱟᱦᱟᱨᱮ ᱫᱩᱲᱩᱵ ᱠᱟᱛᱮ ᱠᱷᱚᱸᱰ ᱠᱚᱭ ᱵᱮᱱᱟᱣᱟ ᱟᱨ ᱵᱚᱸᱜᱟᱭ ᱮᱦᱚᱵᱟ ᱟᱨ ᱫᱟᱲᱮ ᱠᱚᱦᱚᱸᱭ ᱵᱚᱸᱜᱟ ᱠᱚᱣᱟ᱾ ᱡᱚᱛᱚ ᱜᱮᱵᱚᱱ ᱵᱟᱲᱟᱭᱟ, ᱡᱟᱦᱮᱨ ᱨᱮᱫᱚ ᱚᱠᱚᱭ ᱠᱚᱠᱚ ᱵᱚᱸᱜᱟᱜᱼᱟ᱾ ᱯᱟᱞᱮᱱ ᱱᱚᱣᱟ ᱥᱮᱨᱮᱧ ᱛᱮ ᱟᱨᱦᱚᱸ ᱯᱩᱥᱴᱟᱹᱣ ᱥᱟᱺᱦᱤᱡ ᱵᱟᱲᱟᱭᱚᱜᱼᱟ᱾ ᱡᱚᱦᱟᱨ ᱜᱚᱸᱥᱟᱭ ᱡᱟᱦᱮᱨ ᱟᱭᱳ, ᱡᱚᱦᱟᱨ ᱡᱚᱦᱟᱨ ᱵᱚᱸᱜᱟ ᱠᱚᱲᱟ ᱠᱤᱱ, ᱱᱮᱦᱚᱨ ᱡᱚᱦᱟᱨ ᱱᱟᱡᱚᱢ ᱱᱟᱛᱟᱝ ᱯᱮ᱾ ᱱᱮᱦᱚᱨ ᱡᱚᱦᱟᱨ ᱱᱟᱡᱚᱢ ᱱᱟᱛᱟᱝ ᱯᱮ᱾ ᱮᱛᱚᱢ ᱨᱮᱢᱟ ᱵᱟᱵᱟ ᱞᱤᱴᱟᱹ, ᱠᱚᱧᱮ ᱨᱮᱢᱟ ᱵᱟᱵᱟ ᱢᱚᱬᱮ ᱠᱚ, ᱛᱟᱞᱟ ᱢᱟᱞᱟ ᱨᱮ ᱡᱟᱦᱮᱨ ᱟᱭᱳ ᱛᱤᱧ, ᱡᱟᱦᱮᱨ ᱛᱟᱞᱟ ᱨᱮ᱾ ᱛᱟᱞᱟ ᱢᱟᱞᱟ ᱨᱮ ᱡᱟᱦᱮᱨ ᱟᱭᱳ ᱛᱤᱧ, ᱡᱟᱦᱮᱨ ᱛᱟᱞᱟ ᱨᱮ᱾ ᱡᱟᱦᱮᱨ ᱱᱟᱭᱚ ᱥᱟᱶ ᱢᱟᱨᱟᱝ ᱫᱮᱣᱟ, ᱵᱚᱸᱜᱟ ᱠᱚᱲᱟ ᱥᱟᱶ ᱛᱩᱨᱩᱭ ᱠᱚᱫᱚ ᱱᱟᱯᱮ ᱜᱮᱫᱚ ᱵᱚᱸᱜᱟ ᱥᱟᱹᱨᱤ, ᱱᱟᱯᱮ ᱱᱩᱫᱩᱜ ᱦᱚᱨ ᱜᱮ ᱥᱟᱹᱨᱤᱭᱟ᱾ ᱱᱟᱯᱮ ᱵᱷᱩᱨ ᱜᱮ ᱱᱟᱹᱛᱩ ᱡᱚᱝ ᱞᱮ, ᱱᱟᱯᱮ ᱵᱷᱩᱨ ᱜᱮ ᱡᱤᱣᱤ ᱡᱚᱝ ᱞᱮ, ᱫᱮᱵᱚᱱ ᱡᱚᱦᱟᱨ ᱵᱚᱸᱜᱟ ᱥᱟᱱᱟᱢ, ᱫᱮᱵᱚᱱ ᱡᱚᱦᱟᱨ ᱱᱮᱦᱚᱨ, ᱫᱮᱵᱚᱱ ᱡᱚᱦᱟᱨ ᱱᱮᱦᱚᱨ᱾ ᱡᱚᱛᱚ ᱜᱮᱵᱚᱱ ᱵᱟᱲᱟᱭᱟ, ᱡᱟᱦᱮᱨ ᱮᱨᱟ ᱫᱚ ᱞᱟᱹᱜᱤᱫ ᱫᱚ ᱥᱤᱢ ᱫᱚ ᱦᱮᱲᱟᱜ ᱠᱟᱞᱚᱴ, ᱢᱮᱨᱚᱢ ᱠᱷᱟᱱ ᱟᱨᱟᱜ ᱯᱟᱹᱴᱷᱤ᱾ ᱞᱤᱴᱟᱹ ᱫᱚ ᱥᱤᱢ ᱫᱚ ᱯᱩᱸᱰ ᱥᱟᱺᱰᱤ, ᱢᱮᱨᱚᱢ ᱠᱷᱟᱱ ᱯᱩᱸᱰ ᱵᱚᱫᱟ᱾ ᱢᱚᱬᱮ ᱠᱚᱫᱚ ᱥᱤᱢ ᱫᱚ ᱟᱨᱟᱜ ᱥᱟᱺᱰᱤ, ᱢᱮᱨᱚᱢ ᱠᱷᱟᱱ ᱟᱨᱟᱜ ᱵᱚᱫᱟ᱾ ᱢᱟᱹᱡᱷᱤ ᱦᱟᱲᱟᱢ ᱫᱚ ᱥᱤᱢ ᱫᱚ ᱟᱨᱟᱜ ᱥᱟᱺᱰᱤ, ᱢᱮᱨᱚᱢ ᱠᱷᱟᱱ ᱟᱨᱟᱜ ᱵᱚᱫᱟ᱾ ᱜᱚᱨᱟᱢ ᱵᱚᱸᱜᱟ ᱫᱚ ᱥᱤᱢ ᱫᱚ ᱟᱨᱟᱜ ᱥᱟᱺᱰᱤ, ᱢᱮᱨᱚᱢ ᱠᱷᱟᱱ ᱟᱨᱟᱜ ᱵᱚᱫᱟ᱾ ᱨᱚᱝᱜᱚ ᱵᱩᱰᱷᱤ ᱫᱚ ᱦᱮᱸᱫᱮ ᱠᱟᱞᱚᱴ ᱵᱟᱝᱠᱷᱟᱱ ᱦᱮᱸᱫᱮ ᱥᱩᱠᱨᱤ᱾ ᱱᱩᱠᱩ ᱠᱚ ᱪᱷᱟᱰᱟ ᱵᱟᱦᱟ ᱡᱚᱦᱚᱜ ᱫᱚ ᱥᱟᱦᱟᱨ ᱯᱟᱴ, ᱥᱤᱢᱟᱹ ᱥᱟᱲᱮ, ᱟᱹᱪᱩᱨ ᱥᱤᱢ, ᱡᱷᱟᱨᱠᱷᱩᱸᱰᱤᱭᱟᱹ ᱮᱢᱟᱱ ᱧᱩᱛᱩᱢ ᱛᱮᱠᱚ ᱵᱚᱸᱜᱟᱜᱼᱟ᱾ ᱩᱱᱠᱩ ᱫᱚ ᱡᱟᱦᱟᱸ ᱞᱮᱠᱟᱱᱤᱡ ᱜᱮ ᱜᱟᱱᱚᱜᱼᱟ᱾ ᱱᱩᱠᱩ ᱥᱟᱱᱟᱢ ᱵᱚᱸᱜᱟ ᱠᱚᱜᱮ ᱟᱵᱚ ᱫᱚ ᱫᱩᱜ ᱫᱚᱦᱚ ᱞᱟᱹᱜᱤᱫ᱾ ᱡᱮᱢᱚᱱ ᱞᱤᱴᱟᱹ ᱜᱚᱸᱥᱟᱭ, ᱱᱩᱭ ᱫᱚ ᱥᱩᱠ ᱨᱮ ᱫᱩᱠ ᱨᱮ, ᱜᱩᱡᱩᱜ ᱨᱮ ᱜᱩᱨᱚᱜ ᱨᱮ, ᱦᱚᱨ ᱨᱮ ᱵᱤᱨ ᱨᱮ ᱟᱵᱚ ᱠᱚᱭ ᱟᱹᱭᱩᱨ ᱥᱩᱛᱩᱜ ᱠᱟᱵᱚᱱᱟ ᱟᱨ ᱢᱤᱫ ᱴᱷᱮᱱᱮ ᱫᱩᱜ ᱫᱚᱦᱚ ᱥᱟᱢᱴᱟᱣ ᱫᱚᱦᱚ ᱠᱟᱵᱚᱱᱟᱭ, ᱵᱟᱭ ᱦᱤᱨᱤᱡ ᱯᱟᱹᱥᱤᱨ ᱦᱚᱪᱚ ᱟᱵᱚᱱᱟ᱾ ᱡᱟᱦᱮᱨ ᱮᱨᱟ ᱫᱚ ᱟᱡᱟᱜ ᱫᱩᱞᱟᱹᱲ ᱟᱧᱪᱟᱨ ᱛᱮ ᱫᱟᱯᱟᱞ ᱠᱟᱵᱚᱱᱟᱭ ᱟᱨ ᱯᱮᱲᱟ ᱯᱩᱨᱵᱷᱩ ᱠᱚᱭ ᱟᱹᱭᱩᱨ ᱟᱹᱜᱩ ᱠᱚᱣᱟ᱾ ᱢᱚᱬᱮ ᱠᱚ ᱛᱩᱨᱩᱭ ᱠᱚᱫᱚ ᱱᱩᱠᱩ ᱫᱚ ᱡᱟᱨᱜᱮ ᱫᱟᱜ ᱡᱟᱹᱯᱩᱫ ᱫᱟᱜ ᱠᱚ ᱦᱟᱞᱟᱭ ᱦᱟᱞᱟᱭ ᱠᱚ ᱟᱹᱜᱩᱭᱟ ᱟᱨ ᱵᱟᱹᱭᱨᱤ ᱠᱚᱠᱚ ᱫᱟᱨᱟᱢ ᱠᱚᱣᱟ᱾ ᱢᱟᱹᱡᱷᱤ ᱦᱟᱲᱟᱢ ᱫᱚ ᱱᱩᱭ ᱫᱚ ᱫᱷᱚᱨᱚᱢ ᱴᱷᱮᱸᱜᱟ ᱥᱟᱵ ᱠᱟᱛᱮ ᱫᱤᱥᱚᱢ ᱨᱮᱭᱟᱜ ᱦᱟᱞᱪᱟᱞ ᱠᱚᱭ ᱫᱟᱨᱟᱢᱟ ᱟᱨ ᱵᱟᱹᱲᱤᱡᱟᱜ ᱫᱚ ᱵᱟᱭ ᱵᱚᱞᱚ ᱦᱚᱪᱚᱣᱟᱜᱼᱟ ᱟᱹᱛᱩ ᱛᱮ᱾ ᱟᱨ ᱡᱟᱦᱟᱱ ᱵᱟᱹᱲᱤᱡ ᱦᱩᱭᱩᱜ ᱠᱷᱟᱱ ᱢᱟᱲᱟᱝ ᱨᱮᱜᱮ ᱟᱹᱛᱩ ᱦᱚᱲ ᱠᱚᱭ ᱞᱟᱹᱭ ᱫᱟᱨᱟᱢ ᱟᱠᱚᱣᱟ᱾ ᱜᱚᱨᱟᱢ ᱵᱚᱸᱜᱟ ᱱᱩᱭ ᱫᱚ ᱟᱹᱛᱩ ᱥᱤᱢᱟᱹ ᱫᱷᱟᱹᱵᱤᱡ ᱜᱮ ᱫᱟᱬᱟᱭᱟᱭ᱾ ᱟᱹᱛᱩ ᱨᱮ ᱦᱤᱥᱠᱤᱫ ᱡᱟᱱᱣᱟ ᱠᱩᱞ ᱵᱟᱱᱟ ᱠᱚ ᱵᱟᱭ ᱵᱚᱞᱚ ᱦᱚᱪᱚ ᱟᱠᱚᱣᱟ᱾ ᱰᱟᱹᱝᱨᱤ, ᱢᱮᱨᱚᱢ, ᱠᱟᱰᱟ ᱠᱚ ᱰᱚᱰᱷᱟ ᱜᱟᱹᱰᱭᱟᱹ ᱠᱚᱨᱮ ᱵᱟᱭ ᱧᱩᱨ ᱦᱚᱪᱚ ᱟᱠᱚᱣᱟ᱾ ᱨᱚᱝᱜᱚ ᱵᱩᱰᱷᱤ ᱱᱩᱭ ᱫᱚ ᱥᱮᱸᱫᱽᱨᱟ ᱵᱚᱸᱜᱟ ᱠᱟᱱᱟᱭ᱾ ᱥᱮᱸᱫᱽᱨᱟ ᱥᱮᱱᱚᱜ ᱦᱚᱲ ᱱᱟᱭ ᱱᱟᱯᱟᱭ ᱵᱮᱥ ᱨᱮ ᱫᱚᱦᱚ ᱠᱚᱣᱟ ᱟᱨ ᱵᱤᱨ ᱡᱤᱞ ᱠᱚᱭ ᱡᱷᱚᱲᱟ ᱚᱰᱚᱠ ᱠᱚᱣᱟ ᱟᱨ ᱠᱩᱞ ᱵᱟᱱᱟ ᱠᱚᱭ ᱵᱟᱭ ᱠᱟᱠᱚᱣᱟ, ᱢᱟᱹᱱᱢᱤᱭᱟᱜ ᱪᱮᱫ ᱦᱚᱸ ᱟᱞᱚ ᱦᱟᱹᱱ ᱦᱩᱭᱩᱜ ᱢᱟ ᱢᱮᱱᱛᱮ᱾ ᱜᱚᱸᱥᱟᱭ ᱮᱨᱟ ᱱᱩᱭ ᱫᱚ ᱟᱵᱚ ᱦᱚᱲ ᱠᱚᱣᱟᱜ ᱟᱨ ᱰᱟᱹᱝᱨᱤ ᱢᱮᱨᱚᱢ ᱠᱚᱣᱟᱜ ᱨᱩᱣᱟᱹ ᱟᱡᱟᱨ ᱮ ᱫᱟᱨᱟᱢᱟ᱾ ᱥᱟᱦᱟᱨ ᱯᱟᱴ ᱱᱩᱭ ᱫᱚ ᱪᱟᱥ ᱠᱚᱭ ᱥᱟᱦᱟᱨ ᱚᱪᱚᱭᱟ, ᱟᱠᱟᱞ ᱠᱚ ᱟᱹᱛᱩ ᱨᱮ ᱵᱟᱭ ᱵᱚᱞᱚ ᱚᱪᱚᱣᱟᱜᱼᱟ᱾ ᱥᱤᱢᱟᱹ ᱥᱟᱲᱮ ᱱᱩᱠᱩ ᱵᱚᱸᱜᱟ ᱠᱚᱫᱚ ᱟᱹᱛᱩ ᱥᱤᱢᱟᱹ ᱛᱟᱦᱮᱸ ᱠᱟᱛᱮ ᱵᱟᱦᱨᱮ ᱨᱮᱱᱟᱜ ᱡᱚᱛᱚ ᱞᱮᱠᱟᱱ ᱦᱤᱥᱠᱟᱹ ᱦᱚᱞᱚᱝ ᱠᱚᱠᱚ ᱫᱟᱨᱟᱢᱟ᱾ ᱱᱩᱠᱩ ᱵᱚᱸᱜᱟ ᱠᱚᱫᱚ ᱡᱟᱦᱮᱨ ᱨᱮᱫᱚ ᱯᱮ ᱫᱷᱟᱣ ᱵᱚᱱ ᱵᱚᱸᱜᱟ ᱟᱠᱚᱣᱟ᱾ ᱚᱱᱟ ᱠᱚᱫᱚ ᱦᱩᱭᱩᱜ ᱠᱟᱱᱟ ᱮᱨᱚᱜ ᱥᱤᱢ, ᱟᱹᱥᱟᱹᱲᱤᱭᱟᱹ ᱟᱨ ᱵᱟᱦᱟ ᱨᱮ᱾ ᱤᱱᱟᱹ ᱛᱟᱭᱚᱢ ᱱᱟᱭᱠᱮ ᱫᱚ ᱫᱟᱲᱮ ᱠᱚᱭ ᱵᱚᱸᱜᱟ ᱠᱚᱣᱟ᱾ ᱵᱟᱠᱷᱮᱬ ᱫᱚ ᱢᱤᱫ ᱜᱮᱭᱟ, ᱮᱠᱷᱮᱱ ᱵᱟᱦᱟ ᱧᱩᱛᱩᱢ ᱛᱮ ᱠᱟᱛᱷᱟ ᱪᱮ ᱵᱟᱠᱷᱮᱬᱟᱭ, ᱟᱨ ᱵᱚᱸᱜᱟ ᱠᱚᱴᱷᱮᱱ ᱫᱚ ᱢᱤᱢᱤᱫ ᱯᱩᱭᱥᱟᱹ ᱵᱟᱦᱟ, ᱢᱤᱢᱤᱫ ᱜᱚᱴᱮᱡ ᱢᱟᱛᱠᱚᱢ ᱜᱮᱞᱮ ᱵᱚᱸᱜᱟ ᱛᱷᱟᱱ ᱠᱚᱨᱮ ᱫᱚᱦᱚ ᱤᱫᱤᱭᱟᱭ᱾ ᱥᱟᱱᱟᱢ ᱦᱚᱲ ᱠᱚ ᱟᱫᱚ ᱠᱚ ᱥᱮᱨᱮᱧᱟ᱾ ᱵᱟᱦᱟ ᱵᱚᱸᱜᱟ ᱨᱮᱱᱟᱜ ᱵᱟᱠᱷᱮᱬ ᱦᱚᱸ ᱢᱮᱱᱟᱜ ᱜᱮᱭᱟ, ᱟᱫᱚ ᱚᱠᱛᱚ ᱠᱚᱢ ᱜᱮᱛᱮ ᱵᱟᱹᱧ ᱞᱟᱹᱭ ᱥᱚᱫᱚᱨᱮᱜᱼᱟ᱾ ᱵᱟᱦᱟ ᱥᱮᱨᱮᱧ ᱠᱚ ᱥᱮᱨᱮᱧᱟ, ᱢᱚᱬᱮ ᱠᱚᱫᱚ ᱢᱚᱬᱮ ᱵᱚᱭᱦᱟ, ᱛᱩᱨᱩᱭ ᱠᱚᱫᱚ ᱛᱩᱨᱩᱭ ᱵᱚᱭᱦᱟ, ᱡᱟᱨᱜᱮ ᱫᱟᱜ ᱢᱟ ᱦᱟᱞᱟᱭ ᱦᱟᱞᱟᱭ, ᱥᱤᱛᱟᱹ ᱱᱟᱞᱟ ᱯᱚᱲᱚᱭ ᱯᱚᱲᱚᱭ, ᱪᱮᱛᱮ ᱛᱮᱠᱚ ᱜᱩᱨᱤᱡᱟ, ᱪᱮᱛᱮ ᱛᱮᱠᱚ ᱞᱟᱢᱟᱜᱟ᱾ ᱛᱚᱣᱟ ᱛᱮᱠᱚ ᱜᱩ ᱜᱩᱨᱤᱡᱟ, ᱫᱟᱦᱮ ᱛᱮᱠᱚ ᱞᱟᱢᱟᱜᱟ, ᱱᱮ ᱛᱟᱞᱮ ᱥᱩᱱᱩᱢ ᱥᱤᱸᱫᱩᱨ, ᱱᱮ ᱛᱟᱞᱮ ᱱᱟᱭᱱᱚᱢ ᱨᱚᱲᱟ᱾ ᱱᱟᱛᱟᱝ ᱛᱟᱞᱮ ᱯᱮ ᱱᱟᱭᱱᱚᱢ ᱨᱚᱲᱟ, ᱱᱟᱛᱟᱝ ᱛᱟᱞᱮ ᱯᱮ ᱥᱩᱱᱩᱢ ᱥᱤᱸᱫᱩᱨ᱾ ᱛᱮᱞᱟᱭ ᱛᱟᱞᱮ ᱯᱮ ᱱᱟᱭᱱᱚᱢ ᱨᱚᱲᱟ, ᱱᱟᱛᱟᱝ ᱛᱟᱞᱮ ᱯᱮ ᱥᱮᱸᱜᱮᱞ ᱛᱤᱛᱮ, ᱛᱮᱞᱟᱭ ᱛᱟᱞᱮ ᱯᱮ ᱟᱹᱛᱩ ᱢᱟᱦᱟᱨᱟ᱾ ᱟᱹᱛᱩ ᱢᱚᱬᱮ ᱦᱚᱲ ᱠᱚ ᱥᱟᱱᱟᱢ ᱠᱚᱜᱮ ᱟᱫᱚ ᱵᱚᱸᱜᱟ ᱠᱚᱠᱚ ᱱᱮᱦᱚᱨ ᱟᱠᱚᱣᱟ, ᱟᱫᱚ ᱵᱟᱦᱟ ᱱᱮᱦᱚᱨ ᱠᱚ ᱱᱮᱦᱚᱨᱟ᱾ ᱫᱮ ᱜᱚᱸᱥᱟᱭ ᱢᱟᱨᱟᱝ ᱵᱩᱨᱩ, ᱥᱮᱨᱣᱟ ᱫᱚ ᱱᱟᱛᱟᱝ ᱢᱮ ᱛᱟᱞᱮ᱾ ᱫᱮ ᱜᱚᱸᱥᱟᱭ ᱢᱟᱨᱟᱝ ᱵᱩᱨᱩ, ᱥᱮᱨᱣᱟ ᱫᱚ ᱱᱟᱛᱟᱝ ᱢᱮ ᱛᱟᱞᱮ᱾ ᱫᱮ ᱜᱚᱸᱥᱟᱭ ᱜᱚᱨᱚᱡᱽ ᱛᱮᱜᱮ ᱱᱮᱦᱚᱨ ᱫᱚ ᱟᱸᱡᱚᱢ ᱢᱮ ᱛᱟᱞᱮ᱾ ᱫᱮ ᱜᱚᱸᱥᱟᱭ ᱠᱚᱲᱟ ᱠᱚᱫᱚ ᱱᱮᱢᱟ ᱠᱚᱢᱮ ᱫᱤᱞ ᱢᱚᱱ ᱫᱟᱲᱮ᱾ ᱫᱮ ᱜᱚᱸᱥᱟᱭ ᱠᱚᱲᱟ ᱠᱚᱫᱚ ᱱᱮᱢᱟ ᱠᱚᱢᱮ ᱫᱤᱞ ᱢᱚᱱ ᱫᱟᱲᱮ᱾ ᱫᱮ ᱜᱚᱸᱥᱟᱭ ᱠᱩᱲᱤ ᱠᱚᱫᱚ ᱱᱮᱢᱟ ᱞᱮᱢᱮ ᱥᱟᱢᱟᱱᱚᱢ ᱨᱟᱹᱨᱤ᱾ ᱫᱮ ᱜᱚᱸᱥᱟᱭ ᱪᱮᱞᱟ ᱠᱚᱫᱚ ᱱᱮᱢᱟ ᱠᱚᱢᱮ ᱥᱟᱢᱟᱱᱚᱢ ᱥᱮᱪᱮᱫ᱾ ᱫᱮ ᱜᱚᱸᱥᱟᱭ ᱫᱤᱞ ᱟᱫᱚᱜ ᱫᱤᱥ ᱟᱫᱚᱜ ᱵᱮᱲᱟ ᱨᱮ ᱥᱚᱦᱚᱫ᱾ ᱫᱮ ᱜᱚᱸᱥᱟᱭ ᱫᱟᱬᱟ ᱞᱮ ᱱᱟᱹᱪᱩᱨ ᱞᱮ ᱵᱤᱨ ᱫᱤᱥᱚᱢ ᱫᱚ᱾ ᱫᱮ ᱜᱚᱸᱥᱟᱭ ᱥᱟᱦᱟ ᱞᱮ ᱥᱟᱹᱜᱩᱱ ᱞᱮ ᱡᱟᱹᱛᱤ ᱥᱟᱶᱛᱟ ᱫᱚ᱾ ᱵᱚᱸᱜᱟ ᱠᱚᱦᱚᱸ ᱠᱚ ᱚᱬᱦᱮ ᱠᱚᱣᱟ᱾ ᱥᱮᱨᱢᱟ ᱨᱮ ᱫᱷᱚᱨᱢᱚ ᱵᱟᱵᱟ, ᱡᱟᱦᱮᱨ ᱨᱮ ᱡᱟᱦᱮᱨ ᱵᱚᱸᱜᱟ, ᱟᱹᱛᱩ ᱚᱲᱟᱜ ᱨᱮ ᱢᱟᱹᱱᱢᱤ ᱦᱚᱯᱚᱱ᱾ ᱫᱷᱚᱨᱚᱢ ᱵᱟᱵᱟ ᱵᱚ ᱱᱮᱦᱚᱨᱟᱭᱟ, ᱡᱟᱦᱮᱨ ᱵᱚᱸᱜᱟ ᱵᱚ ᱥᱮᱵᱟ ᱠᱚᱣᱟ, ᱟᱹᱛᱩ ᱚᱲᱟᱜ ᱨᱮ ᱱᱟᱭ ᱵᱚ ᱛᱟᱦᱮᱱ᱾ ᱫᱷᱚᱨᱚᱢ ᱵᱟᱵᱟᱭ ᱟᱹᱥᱤᱥᱟᱵᱚᱱ, ᱡᱟᱦᱮᱨ ᱵᱚᱸᱜᱟ ᱠᱚ ᱟᱹᱭᱩᱨᱟᱵᱚᱱ, ᱢᱟᱹᱱᱢᱤ ᱦᱚᱯᱚᱱ ᱠᱚᱵᱚ ᱛᱷᱤᱛᱤ ᱡᱚᱝᱟ᱾ ᱟᱫᱚ ᱱᱟᱭᱠᱮ ᱨᱩᱢ ᱟᱠᱟᱱ ᱵᱚᱸᱜᱟ ᱠᱚᱭ ᱠᱚᱭ ᱢᱤᱫ ᱠᱚᱣᱟ, "ᱢᱟ ᱜᱚᱸᱥᱟᱭ, ᱧᱮᱞᱮ ᱛᱟᱯᱮ, ᱟᱛᱮᱱ ᱛᱟᱯᱮ", ᱟᱨ ᱚᱸᱰᱮ ᱠᱷᱚᱱ ᱱᱟᱭᱠᱮ ᱫᱚᱭ ᱥᱟᱦᱟ ᱧᱚᱜᱚᱜᱼᱟ᱾ ᱩᱱᱠᱩ ᱨᱩᱢ ᱵᱚᱸᱜᱟ ᱠᱚᱫᱚ ᱡᱩᱲᱩ ᱟᱠᱟᱱ ᱥᱤᱢ ᱢᱟᱭᱟᱢ, ᱢᱮᱨᱚᱢ ᱢᱟᱭᱟᱢ ᱠᱚᱠᱚ ᱡᱮᱢᱵᱮᱫᱟ᱾ ᱤᱱᱟᱹ ᱛᱟᱭᱚᱢ ᱱᱟᱭᱠᱮ ᱫᱚ ᱩᱱᱠᱩ ᱵᱚᱸᱜᱟ ᱠᱚ ᱡᱟᱸᱜᱟᱭ ᱟᱹᱨᱩᱵ ᱠᱚᱣᱟ᱾ ᱤᱱᱟᱹ ᱯᱚᱨᱛᱮ ᱚᱱᱟ ᱠᱚᱠᱚ ᱤᱥᱤᱱ ᱵᱟᱥᱟᱝᱟ, ᱥᱚᱲᱮ ᱠᱚᱠᱚ ᱤᱥᱤᱱᱟ ᱟᱨ ᱡᱚᱛᱚ ᱠᱚ ᱠᱚᱲᱟ ᱦᱚᱯᱚᱱ ᱠᱚᱠᱚ ᱡᱚᱢ ᱦᱟᱹᱴᱤᱧᱟ᱾ ᱛᱟᱨᱟᱥᱤᱧ ᱚᱠᱛᱚ ᱟᱨᱦᱚᱸ ᱠᱩᱲᱤ ᱦᱚᱯᱚᱱ ᱠᱚ ᱱᱟᱭᱠᱮ ᱤᱫᱤ ᱞᱟᱹᱜᱤᱫ ᱟᱨᱦᱚᱸ ᱠᱚ ᱦᱤᱡᱩᱜᱼᱟ᱾ ᱟᱫᱚ ᱠᱚ ᱥᱮᱨᱮᱧᱟ, ᱵᱟᱦᱟ ᱠᱚᱠᱚ ᱠᱚᱭ ᱡᱚᱝᱟ, "ᱠᱚᱭᱟᱞᱟᱝ ᱱᱟᱹᱡᱤᱧ, ᱠᱚᱭᱟᱞᱟᱝ ᱢᱚᱬᱮ ᱠᱚᱴᱷᱮᱱ ᱥᱟᱨᱡᱚᱢ ᱵᱟᱦᱟ᱾" ᱩᱱᱠᱩ ᱠᱩᱲᱤ ᱟᱨ ᱠᱚᱲᱟ ᱠᱚᱫᱚ ᱦᱚᱲᱚ ᱦᱚᱲᱚ ᱱᱟᱭᱠᱮ ᱴᱷᱮᱱ ᱵᱟᱦᱟ ᱠᱚ ᱟᱛᱟᱝᱟ, ᱛᱮᱠᱚ ᱥᱮᱱᱚᱜᱼᱟ ᱟᱨ ᱠᱚ ᱡᱚᱦᱟᱨᱟᱭᱟ᱾ ᱤᱱᱟᱹ ᱛᱟᱭᱚᱢ ᱮᱱᱮᱡ ᱟᱛᱮ ᱠᱚ ᱥᱮᱨᱮᱧᱟ, "ᱵᱟᱹᱭᱱᱤ ᱜᱟᱹᱭ, ᱵᱟᱹᱭᱱᱤ ᱜᱟᱹᱭ, ᱧᱤᱨᱜᱚᱱ ᱚᱰᱚᱝ ᱧᱤᱨᱜᱚ ᱵᱚᱞᱚᱱ, ᱢᱟᱦᱟ ᱥᱩᱱᱫᱚᱨ ᱵᱟᱹᱭᱱᱤ ᱜᱟᱹᱭ ᱫᱚ᱾ ᱠᱟᱹᱯᱤᱞ ᱜᱟᱹᱭ, ᱠᱟᱹᱯᱤᱞ ᱜᱟᱹᱭ, ᱧᱤᱨᱜᱚᱱ ᱚᱰᱚᱝ ᱧᱤᱨᱜᱚ ᱵᱚᱞᱚᱱ, ᱢᱟᱦᱟ ᱥᱩᱱᱫᱚᱨ ᱠᱟᱹᱯᱤᱞ ᱜᱟᱹᱭ ᱫᱚ᱾ ᱵᱟᱹᱭᱱᱤ ᱜᱟᱹᱭ, ᱵᱟᱹᱭᱱᱤ ᱜᱟᱹᱭ, ᱛᱚᱠᱚᱭ ᱨᱤᱱᱤᱡ ᱵᱟᱹᱭᱱᱤ ᱜᱟᱹᱭ, ᱵᱟᱹᱭᱱᱤ ᱜᱟᱹᱭ, ᱵᱟᱹᱭᱱᱤ ᱜᱟᱹᱭ, ᱢᱟᱦᱟ ᱥᱩᱱᱫᱚᱨ ᱵᱟᱹᱭᱱᱤ ᱜᱟᱹᱭ ᱫᱚ᱾" ᱚᱱᱠᱟᱛᱮ ᱚᱱᱟ ᱥᱮᱨᱮᱧ ᱠᱚᱠᱚ ᱥᱮᱨᱮᱧ ᱵᱟᱲᱟᱭᱟ᱾ ᱟᱨᱦᱚᱸ ᱠᱩᱲᱤ ᱠᱚᱲᱟ ᱵᱟᱦᱟ ᱠᱚ ᱮᱱᱮᱡ ᱥᱮᱨᱮᱧᱟ, "ᱵᱟᱦᱟ ᱵᱚᱸᱜᱟ ᱡᱮᱜᱮᱫ ᱡᱮᱜᱮᱫ ᱪᱟᱸᱫᱚᱭ ᱢᱩᱞᱩᱜ ᱮᱱ, ᱫᱤᱥᱚᱢ ᱡᱟᱠᱮ ᱫᱟᱨᱮ ᱯᱮᱨᱮᱡ ᱵᱟᱦᱟ ᱥᱟᱜᱮᱱ ᱮᱱ᱾ ᱵᱟᱦᱟ ᱵᱚᱸᱜᱟ ᱡᱮᱜᱮᱫ ᱡᱮᱜᱮᱫ ᱪᱟᱸᱫᱚᱭ ᱢᱩᱞᱩᱜ ᱮᱱ, ᱵᱟᱦᱟ ᱵᱚᱸᱜᱟ ᱡᱮᱜᱮᱫ ᱡᱮᱜᱮᱫ ᱪᱟᱸᱫᱚᱭ ᱢᱩᱞᱩᱜ ᱮᱱ᱾ ᱨᱟᱹᱥᱠᱟᱹ ᱫᱤᱱ ᱫᱚ ᱥᱮᱴᱮᱨᱮᱱᱟ ᱢᱩᱞᱩᱜ ᱢᱚᱬᱮ ᱢᱟᱦᱟ᱾ ᱡᱟᱦᱮᱨ ᱮᱨᱟᱭ ᱟᱬᱛᱤᱭᱟᱵᱚᱱ ᱜᱚᱪᱷᱟ ᱯᱮᱨᱮᱡ ᱵᱟᱦᱟ, ᱡᱟᱦᱮᱨ ᱮᱨᱟᱭ ᱟᱬᱛᱤᱭᱟᱵᱚᱱ ᱜᱚᱪᱷᱟ ᱯᱮᱨᱮᱡ ᱵᱟᱦᱟ᱾ ᱵᱟᱦᱟᱭᱟᱵᱚ ᱞᱚᱠᱚᱭ ᱞᱚᱠᱚᱭ ᱥᱟᱨᱡᱚᱢ ᱵᱟᱦᱟ, ᱵᱟᱦᱟᱭᱟᱵᱚ ᱞᱚᱠᱚᱭ ᱞᱚᱠᱚᱭ ᱥᱟᱨᱡᱚᱢ ᱵᱟᱦᱟ᱾ ᱦᱚᱨᱚᱜᱟᱵᱚᱱ ᱵᱟᱸᱫᱮ ᱟᱵᱚᱱ ᱱᱟᱯᱟᱭ ᱫᱷᱩᱛᱤ ᱥᱟᱹᱲᱤ, ᱦᱚᱨᱚᱜᱟᱵᱚᱱ ᱵᱟᱸᱫᱮ ᱟᱵᱚᱱ ᱱᱟᱯᱟᱭ ᱫᱷᱩᱛᱤ ᱥᱟᱹᱲᱤ᱾ ᱞᱩᱠᱟᱭᱟᱵᱚᱱ ᱠᱚᱞᱥᱟᱭᱟᱵᱚᱱ ᱚᱴᱟᱝ ᱟᱵᱚᱱ ᱫᱷᱩᱲᱤ᱾ ᱮᱱᱮᱡ ᱟᱵᱚᱱ, ᱥᱮᱨᱮᱧ ᱟᱵᱚᱱ ᱡᱟᱦᱮᱨ ᱛᱟᱞᱟᱨᱮ, ᱱᱮᱦᱚᱨ ᱟᱵᱚᱱ, ᱡᱚᱦᱟᱨ ᱟᱵᱚᱱ ᱵᱚᱸᱜᱟ ᱥᱟᱢᱟᱝ ᱨᱮ᱾ ᱟᱫᱚ ᱤᱱᱟᱹ ᱛᱟᱭᱚᱢ ᱡᱷᱟᱹᱛᱩᱨ ᱠᱚᱠᱚ ᱮᱱᱮᱡᱼᱟ ᱟᱨ ᱠᱚ ᱥᱮᱨᱮᱧᱟ᱾ ᱢᱚᱬᱮ ᱠᱚᱫᱚ ᱢᱚᱬᱮ ᱵᱚᱭᱦᱟ ᱦᱚ, ᱛᱩᱨᱩᱭ ᱠᱚᱫᱚ ᱛᱩᱨᱩᱭ ᱵᱚᱭᱦᱟ᱾ ᱢᱚᱬᱮ ᱠᱚᱠᱚ ᱥᱤᱭᱳᱜᱼᱟ ᱱᱟᱞᱟ ᱱᱟᱲᱮ ᱦᱚ, ᱛᱩᱨᱩᱭ ᱠᱚᱠᱚ ᱠᱩᱠᱩᱴᱟ ᱥᱤᱢᱟᱹ ᱥᱟᱲᱮ᱾ ᱢᱚᱬᱮ ᱠᱚᱫᱚ ᱢᱚᱬᱮ ᱵᱚᱭᱦᱟ ᱦᱚ, ᱛᱩᱨᱩᱭ ᱠᱚᱫᱚ ᱛᱩᱨᱩᱭ ᱵᱚᱭᱦᱟ᱾ ᱢᱚᱬᱮ ᱠᱚᱠᱚ ᱜᱩᱯᱤᱭᱟ ᱥᱟᱸᱜᱮ ᱱᱩᱨᱤᱡ ᱦᱚ, ᱛᱩᱨᱩᱭ ᱠᱚᱠᱚ ᱦᱟᱞᱟᱝᱟ ᱥᱟᱦᱟᱨ ᱜᱩᱨᱤᱡ᱾ ᱢᱚᱬᱮ ᱠᱚᱫᱚ ᱢᱚᱬᱮ ᱵᱚᱭᱦᱟ ᱦᱚ, ᱛᱩᱨᱩᱭ ᱠᱚᱫᱚ ᱛᱩᱨᱩᱭ ᱵᱚᱭᱦᱟ᱾ ᱢᱚᱬᱮ ᱠᱚᱠᱚ ᱥᱮᱸᱫᱽᱨᱟᱭᱟ ᱵᱩᱨᱩ ᱦᱟᱨᱟ ᱦᱚ, ᱛᱩᱨᱩᱭ ᱠᱚᱠᱚ ᱛᱩᱢᱟᱹᱞᱟ ᱪᱟᱨᱟ ᱦᱟᱨᱟ᱾ ᱚᱱᱠᱟᱜᱮ ᱨᱟᱹᱥᱠᱟᱹ ᱛᱮᱠᱚ ᱮᱱᱮᱡ ᱥᱮᱨᱮᱧᱟ᱾ ᱠᱩᱲᱤ ᱠᱚᱲᱟ ᱦᱟᱲᱟᱢ ᱵᱩᱰᱷᱤ ᱡᱷᱟᱹᱛᱩᱨ ᱮᱱᱮᱡ ᱥᱮᱨᱮᱧ ᱛᱮᱠᱚ ᱜᱷᱩᱲ ᱠᱚᱜᱼᱟ᱾ ᱟᱨ ᱱᱟᱭᱠᱮ ᱫᱚ ᱡᱟᱦᱮᱨ ᱠᱷᱚᱱ ᱚᱲᱟᱜ ᱪᱟᱞᱟᱜ ᱮ ᱥᱟᱯᱲᱟᱣᱜᱼᱟ᱾ ᱱᱟᱭᱠᱮ ᱫᱚ ᱫᱟᱹᱣᱲᱟᱹ ᱨᱮ ᱵᱟᱦᱟᱭ ᱥᱟᱡᱟᱣᱟ᱾ ᱚᱱᱟ ᱫᱚ ᱡᱟᱦᱟᱸᱭ ᱡᱟᱦᱮᱨ ᱟᱭᱳ ᱵᱚᱸᱜᱟ ᱠᱚᱜᱼᱟᱭ, ᱩᱱᱤ ᱫᱤᱯᱤᱞᱟᱭ᱾ ᱟᱨ ᱟᱡ ᱠᱟᱹᱴᱤᱡ ᱜᱟᱱ ᱵᱟᱦᱟ ᱦᱟᱴᱟᱜ ᱨᱮ ᱮᱢ ᱠᱟᱛᱮ ᱦᱮᱨᱢᱮᱫᱟᱭ ᱟᱨ ᱞᱚᱴᱟ ᱫᱟᱜ ᱮ ᱴᱮᱣᱮᱧᱟ᱾ ᱥᱟᱹᱜᱩᱱ ᱴᱷᱤᱞᱤ ᱫᱚ ᱟᱹᱛᱩ ᱨᱤᱱᱤᱡ ᱩᱱᱤ ᱰᱟᱺᱜᱩᱣᱟᱹ ᱠᱚᱲᱟᱭ ᱜᱚᱜ ᱦᱚᱪᱚᱭᱮᱭᱟ᱾ ᱴᱷᱤᱞᱤ ᱨᱮᱫᱚ ᱫᱟᱜ ᱛᱟᱦᱮᱱᱟ᱾ ᱫᱚᱥᱟᱨ ᱥᱟᱯᱟᱵ ᱠᱚᱫᱚ ᱟᱨ ᱠᱚᱠᱚ ᱤᱫᱤᱭᱟ᱾ ᱩᱱ ᱡᱚᱦᱚᱜ ᱠᱩᱲᱤ ᱠᱚᱲᱟ ᱫᱚ ᱨᱟᱹᱥᱠᱟᱹ ᱛᱮ ᱡᱷᱟᱹᱛᱩᱨ ᱠᱚ ᱮᱱᱮᱡ ᱥᱮᱨᱮᱧᱟ, ᱨᱤᱛ ᱨᱤᱛᱤ ᱨᱟᱝᱠᱤᱞᱟᱹ ᱤᱧᱤᱡ ᱜᱚᱨ ᱢᱩᱫᱟᱹᱢ ᱫᱚ, ᱨᱤᱛ ᱨᱤᱛᱤ ᱨᱟᱝᱠᱤᱞᱟᱹ ᱡᱟᱸᱜᱟ ᱨᱮ ᱧᱩᱨᱟᱹ᱾ ᱛᱩᱠᱩᱨ ᱛᱟᱢ ᱱᱟᱹᱡᱤᱧ ᱦᱚᱸ ᱛᱤᱧ ᱜᱚᱨ ᱢᱩᱫᱟᱹᱢ ᱫᱚ, ᱛᱩᱠᱩᱨ ᱛᱟᱢ ᱱᱟᱹᱡᱤᱧ ᱦᱚᱸ ᱡᱟᱸᱜᱟ ᱨᱮ ᱧᱩᱨᱟᱹ᱾ ᱠᱩᱧ ᱫᱟᱜ ᱨᱤᱧ ᱧᱩᱨ ᱠᱮᱫᱟ ᱛᱤᱧ, ᱤᱧᱟᱹᱜ ᱜᱚᱨ ᱢᱩᱫᱟᱹᱢ ᱫᱚ, ᱰᱟᱹᱰᱤ ᱫᱟᱜ ᱨᱤᱧ ᱦᱚᱥᱚᱨ ᱠᱮᱫᱟ ᱡᱟᱸᱜᱟ ᱨᱮ ᱧᱩᱨᱟᱹ᱾ ᱜᱟᱹᱛᱤᱧ ᱪᱚᱭ ᱦᱟᱞᱟᱝ ᱠᱮᱫᱟ ᱛᱤᱧ ᱜᱚᱨᱮ ᱢᱩᱫᱟᱹᱢ ᱫᱚ, ᱥᱟᱺᱜᱟᱹᱧ ᱪᱚᱭ ᱦᱟᱞᱟᱝ ᱠᱮᱫᱟ ᱡᱟᱸᱜᱟ ᱨᱮ ᱧᱩᱨᱟᱹ᱾ ᱮᱢ ᱠᱟᱛᱟᱭ ᱢᱮᱛᱟᱭ ᱯᱮ ᱦᱚ ᱛᱤᱧ ᱜᱚᱨᱮ ᱢᱩᱫᱟᱹᱢ ᱫᱚ, ᱪᱟᱞ ᱠᱟᱛᱟᱭ ᱢᱮᱛᱟᱭ ᱯᱮ ᱦᱚ ᱡᱟᱸᱜᱟ ᱨᱮ ᱧᱩᱨᱟᱹ᱾ ᱜᱟᱛᱮᱢ ᱨᱮᱦᱚᱸ ᱵᱟᱹᱱᱩᱜ ᱟᱱᱟᱝ ᱛᱤᱧ ᱜᱚᱨᱮ ᱢᱩᱫᱟᱹᱢ ᱫᱚ, ᱥᱟᱸᱜᱟᱢ ᱨᱮᱦᱚᱸ ᱵᱟᱹᱱᱩᱜ ᱟᱱᱟᱝ ᱡᱟᱸᱜᱟ ᱨᱮ ᱧᱩᱨᱟᱹ᱾ ᱦᱚᱭ ᱛᱮᱜᱮ ᱚᱴᱟᱝ ᱮᱱ ᱛᱤᱧ ᱜᱚᱨᱮ ᱢᱩᱫᱟᱹᱢ ᱫᱚ, ᱵᱟᱹᱨᱰᱩ ᱛᱮᱜᱮ ᱟᱹᱯᱷᱤᱨ ᱮᱱᱟ ᱡᱟᱸᱜᱟ ᱨᱮ ᱧᱩᱨᱟᱹ᱾ ᱢᱚᱬᱮ ᱠᱚᱨᱮ ᱦᱟᱨᱟᱲ ᱮᱱᱟ ᱛᱤᱧ ᱜᱚᱨᱮ ᱢᱩᱫᱟᱹᱢ ᱫᱚ, ᱛᱩᱨᱩᱭ ᱠᱚᱨᱮ ᱜᱟᱞᱟᱝ ᱮᱱᱟ ᱡᱟᱸᱜᱟ ᱨᱮ ᱧᱩᱨᱟᱹ᱾ ᱟᱫᱚ ᱟᱹᱛᱩ ᱛᱮᱠᱚ ᱦᱮᱡ ᱨᱩᱣᱟᱹᱲ ᱡᱚᱦᱚᱜ ᱟᱹᱛᱩ ᱨᱤᱱ ᱠᱩᱲᱤ ᱠᱚᱲᱟ ᱠᱚᱫᱚ ᱟᱠᱚᱣᱟᱜ ᱪᱷᱟᱴᱠᱟ ᱨᱮ ᱴᱷᱤᱞᱤ ᱛᱮ ᱫᱟᱜ ᱟᱨ ᱜᱟᱸᱰᱚ ᱟᱨ ᱢᱟᱹᱞᱤ ᱨᱮ ᱥᱩᱱᱩᱢ ᱠᱚᱠᱚ ᱚᱰᱚᱠ ᱦᱟᱱᱛᱟᱲ ᱠᱟᱜᱼᱟ᱾ ᱟᱫᱚ ᱱᱟᱭᱠᱮ ᱫᱚ ᱡᱚᱛᱚ ᱪᱷᱟᱴᱠᱟ ᱨᱮ ᱡᱟᱸᱜᱟ ᱠᱚ ᱟᱹᱨᱩᱵ ᱮᱭᱟ ᱟᱨ ᱩᱱᱤ ᱫᱚ ᱵᱟᱦᱟᱭ ᱮᱢᱟ ᱠᱚᱣᱟ᱾ ᱚᱱᱟ ᱵᱟᱦᱟ ᱧᱟᱢ ᱠᱟᱛᱮ ᱱᱟᱭᱠᱮ ᱠᱚ ᱡᱚᱦᱟᱨᱟᱭᱟ, ᱟᱨᱦᱚᱸᱭ ᱪᱟᱞᱟᱜᱼᱟ᱾ ᱡᱚᱛᱚ ᱪᱷᱟᱴᱠᱟ ᱨᱮᱜᱮ ᱠᱚ ᱟᱹᱨᱩᱵ ᱮᱭᱟ᱾ ᱚᱱᱟ ᱠᱚ ᱯᱩᱨᱟᱹᱣ ᱠᱟᱛᱮ ᱱᱟᱭᱠᱮ ᱫᱚ ᱟᱡᱟᱜ ᱚᱲᱟᱜ ᱛᱮ ᱥᱮᱴᱮᱨᱚᱜᱼᱟᱭ᱾ ᱚᱸᱰᱮ ᱦᱚᱸ ᱚᱱᱠᱟ ᱜᱮ ᱡᱟᱸᱜᱟ ᱠᱚ ᱟᱹᱨᱩᱵ ᱮᱭᱟ ᱟᱨ ᱱᱟᱭᱠᱮ ᱫᱚ ᱚᱲᱟᱜ ᱮ ᱵᱚᱞᱚᱱ ᱡᱚᱦᱚᱜ ᱥᱟᱹᱲᱤᱢ ᱨᱮ ᱚᱱᱟ ᱞᱚᱴᱟ ᱫᱟᱜ ᱫᱚ ᱫᱩᱞᱟ ᱟᱨᱮ ᱵᱚᱞᱚᱱᱟ᱾ ᱚᱱᱟ ᱛᱟᱭᱚᱢ ᱛᱟᱭᱚᱢ ᱛᱮ ᱟᱹᱛᱩ ᱨᱤᱱ ᱦᱚᱲ ᱠᱚᱦᱚᱸ ᱠᱚ ᱵᱚᱞᱚᱱᱟ᱾ ᱟᱫᱚ ᱠᱩᱲᱤ ᱠᱚᱲᱟ ᱠᱚᱫᱚ ᱱᱟᱭᱠᱮ ᱪᱷᱟᱴᱠᱟ ᱨᱮᱜᱮ ᱰᱟᱦᱟᱨ ᱠᱚ ᱮᱱᱮᱡ ᱥᱮᱨᱮᱧᱟ᱾ ᱡᱮᱢᱚᱱ, ᱯᱷᱟᱹᱜᱩᱱ ᱵᱚᱸᱜᱟ ᱢᱩᱞᱩᱜ ᱪᱟᱸᱫᱚ ᱱᱟᱣᱟ ᱢᱩᱞᱩᱜ ᱵᱟᱦᱟ ᱵᱚᱸᱜᱟ, ᱵᱟᱦᱟ ᱵᱚᱸᱜᱟ ᱫᱚ ᱢᱚᱬᱮ ᱢᱟᱦᱟ᱾ ᱡᱟᱦᱮᱨ ᱛᱟᱞᱟ ᱦᱚᱸ ᱡᱟᱦᱮᱨ ᱥᱟᱹᱲᱤᱢ, ᱡᱟᱦᱮᱨ ᱱᱟᱭᱚ ᱦᱚᱸ ᱡᱟᱦᱮᱨ ᱵᱚᱸᱜᱟ, ᱢᱟᱛᱠᱚᱢ ᱜᱮᱞᱮ ᱦᱚᱸ ᱥᱟᱨᱡᱚᱢ ᱵᱟᱦᱟ᱾ ᱱᱟᱣᱟ ᱫᱟᱹᱣᱲᱟᱹ ᱦᱚᱸ ᱱᱟᱣᱟ ᱵᱟᱦᱟ, ᱱᱟᱭᱠᱮ ᱵᱟᱵᱟ ᱦᱚᱸ ᱱᱩᱢᱮ ᱟᱬᱜᱚᱱ, ᱡᱟᱦᱮᱨ ᱟᱭᱳ ᱦᱚᱸᱭ ᱟᱛᱟᱝ ᱫᱟᱨᱟᱢ᱾ ᱜᱚᱰ ᱟᱭᱟᱵᱚ ᱦᱚ ᱡᱟᱦᱮᱨ ᱟᱭᱳ, ᱡᱚᱦᱟᱨ ᱟᱭᱟᱵᱚ ᱦᱚ ᱱᱟᱭᱠᱮ ᱵᱟᱵᱟ, ᱟᱛᱟᱝ ᱟᱵᱚ ᱦᱚ ᱥᱟᱨᱡᱚᱢ ᱵᱟᱦᱟ᱾ ᱵᱟᱦᱟᱭᱟᱵᱚ ᱦᱚ ᱢᱚᱱᱮ ᱯᱮᱨᱮᱡ, ᱨᱮᱵᱮᱫᱟᱵᱚ ᱦᱚ ᱞᱩᱛᱩᱨ ᱯᱮᱨᱮᱡ, ᱥᱩᱫᱮ ᱯᱮᱨᱮᱡ ᱦᱚ ᱰᱟᱸᱰᱟ ᱯᱮᱨᱮᱡ᱾ ᱮᱱᱮᱡ ᱟᱵᱚ ᱦᱚ ᱥᱮᱨᱮᱧ ᱟᱵᱚ, ᱦᱮᱥᱮᱡ ᱥᱮᱠᱮᱡ ᱦᱚ ᱥᱮᱠᱮᱡ ᱥᱚᱵᱚᱡ, ᱱᱟᱭᱠᱮ ᱵᱟᱵᱟ ᱵᱚ ᱫᱟᱨᱟᱢ ᱫᱟᱵᱚ᱾ ᱱᱟᱭᱠᱮ ᱪᱷᱟᱴᱠᱟ ᱨᱮ ᱮᱱᱮᱡ ᱠᱚᱫᱚ ᱠᱚ ᱮᱱᱮᱡᱼᱟ, ᱦᱟᱺᱰᱤ ᱧᱩᱧᱩ ᱠᱚᱫᱚ ᱠᱚ ᱧᱩ ᱡᱚᱝᱟ᱾ ᱵᱮᱲᱟ ᱦᱟᱹᱥᱩᱨ ᱫᱷᱟᱹᱵᱤᱡ ᱰᱟᱦᱟᱨ ᱮᱱᱮᱡ ᱥᱮᱨᱮᱧ ᱛᱮ ᱱᱟᱭᱠᱮ ᱚᱲᱟᱜ ᱨᱮᱠᱚ ᱮᱱᱮᱡ ᱥᱮᱨᱮᱧᱟ᱾ ᱟᱨ ᱵᱮᱲᱟ ᱦᱟᱹᱥᱩᱨ ᱠᱟᱛᱮ ᱫᱚ ᱢᱟᱹᱡᱷᱤ ᱪᱷᱟᱴᱠᱟ ᱛᱮᱠᱚ ᱪᱟᱞᱟᱜᱼᱟ ᱟᱨ ᱞᱟᱜᱽᱬᱮ ᱠᱚ ᱮᱱᱮᱡ ᱥᱮᱨᱮᱧᱟ᱾ ᱮᱱᱮᱡ ᱥᱮᱨᱮᱧ ᱢᱚᱠᱚᱧ ᱠᱟᱛᱮ ᱟᱯᱟᱱ ᱟᱹᱯᱤᱱ ᱚᱲᱟᱜ ᱛᱮᱠᱚ ᱪᱟᱞᱟᱜᱼᱟ᱾ ᱫᱚᱥᱟᱨ ᱦᱤᱞᱳᱜ ᱠᱩᱰᱟᱹᱢ ᱱᱟᱭᱠᱮ ᱫᱚ ᱜᱚᱰᱮᱛ ᱤᱫᱤ ᱛᱚᱨᱟ ᱠᱟᱛᱮ ᱢᱩᱰᱩ ᱥᱮᱫ ᱮ ᱪᱟᱞᱟᱜᱼᱟ᱾ ᱚᱸᱰᱮ ᱯᱟᱹᱴᱤᱜᱼᱟ ᱟᱨ ᱵᱩᱞ ᱢᱟᱭᱟᱢ ᱫᱚ ᱯᱟᱨᱜᱟᱱᱟ ᱛᱮᱠᱚᱭ ᱵᱚᱸᱜᱟ ᱟᱠᱚᱣᱟ᱾ ᱡᱚᱛᱚ ᱵᱚᱸᱜᱟ ᱨᱮ ᱱᱚᱝᱠᱟ ᱜᱮ ᱦᱩᱭᱩᱜᱼᱟ᱾ ᱟᱫᱚ ᱤᱧᱟᱹᱜ ᱥᱟᱛᱟᱢ ᱞᱮᱠᱟᱛᱮ ᱵᱟᱦᱟ ᱵᱚᱸᱜᱟ ᱨᱮᱱᱟᱜ ᱡᱚᱛᱷᱟᱛ ᱠᱟᱛᱷᱟ ᱠᱷᱟᱴᱚ ᱢᱟᱪᱷᱟ ᱛᱤᱧ ᱞᱟᱹᱭ ᱥᱚᱫᱚᱨ ᱠᱮᱜᱼᱟ᱾ ᱟᱫᱚ ᱢᱩᱪᱟᱹᱫ ᱨᱮ ᱢᱤᱫ ᱥᱮᱨᱮᱧ ᱠᱟᱛᱮᱧ ᱢᱩᱪᱟᱹᱫᱮᱜᱼᱟ᱾ ᱥᱟᱹᱨᱤ ᱥᱟᱨᱡᱚᱢ ᱵᱚᱸᱜᱟ ᱡᱟᱦᱮᱨ ᱡᱟᱹᱦᱤᱨ ᱨᱟᱺᱜᱤ ᱢᱟᱭ ᱛᱷᱟᱯᱚᱱ ᱟᱠᱟᱱ, ᱡᱟᱹᱦᱤᱨ ᱨᱟᱺᱜᱤ ᱥᱩᱠ ᱥᱤᱸᱜᱟᱹᱲᱮ ᱟᱬᱜᱚ ᱦᱤᱡᱩᱜ ᱫᱚ᱾ ᱡᱟᱹᱦᱤᱨ ᱨᱟᱺᱜᱤ ᱥᱩᱠ ᱥᱤᱸᱜᱟᱹᱲᱮ ᱟᱬᱜᱚ ᱦᱤᱡᱩᱜ ᱫᱚ᱾ ᱛᱟᱲᱟᱢ ᱡᱟᱸᱜᱟ ᱢᱟ ᱡᱷᱚᱢᱚᱨ ᱡᱷᱚᱢᱚᱨ, ᱡᱟᱹᱦᱤᱨ ᱨᱟᱺᱜᱤ ᱢᱟᱭ ᱫᱟᱨᱟᱭ ᱠᱟᱱ ᱫᱚ, ᱡᱟᱹᱦᱤᱨ ᱨᱟᱺᱜᱤ ᱩᱦᱩᱨᱮ ᱛᱟᱭᱚ ᱦᱩᱲᱩ ᱜᱮᱞᱮ ᱫᱚ᱾ ᱡᱟᱹᱦᱤᱨ ᱨᱟᱺᱜᱤ ᱵᱚᱦᱚᱜ ᱨᱮ ᱛᱟᱭᱚ ᱦᱩᱲᱩ ᱜᱮᱞᱮ ᱫᱚ᱾ ᱡᱚᱡᱚᱢ ᱛᱤ ᱨᱮ ᱠᱟᱴᱠᱚᱢ ᱡᱚᱱᱚᱜ, ᱞᱮᱸᱜᱟ ᱛᱤ ᱨᱮ ᱥᱚᱱᱟ ᱫᱟᱹᱣᱲᱟᱹ, ᱡᱟᱹᱦᱤᱨ ᱨᱟᱺᱜᱤ ᱦᱤᱥᱟᱹ ᱥᱩᱭᱟᱹ ᱢᱟᱭ ᱫᱤᱯᱤᱞ ᱜᱤᱰᱤ ᱫᱚ᱾ ᱡᱟᱹᱦᱤᱨ ᱨᱟᱺᱜᱤ ᱦᱤᱥᱟᱹ ᱥᱩᱭᱟᱹ ᱢᱟᱭ ᱫᱤᱯᱤᱞ ᱜᱤᱰᱤ ᱫᱚ᱾ ᱦᱩᱨᱫᱩᱱ ᱟᱭᱳ ᱜᱩᱱ ᱟᱲᱟᱜ ᱢᱮᱥᱮ, ᱪᱷᱟᱴᱠᱟ ᱫᱩᱣᱟᱹᱨ ᱭᱳ ᱜᱩᱨᱤᱡ ᱢᱮᱥᱮ, ᱡᱟᱹᱦᱤᱨ ᱨᱟᱺᱜᱤ ᱜᱮᱞᱮ ᱵᱤᱞᱤᱭᱳ ᱟᱯᱮᱨ ᱱᱟᱯᱮᱨ ᱢᱮ᱾ ᱡᱟᱹᱦᱤᱨ ᱨᱟᱺᱜᱤ ᱜᱮᱞᱮ ᱵᱤᱞᱤᱭᱳ ᱟᱯᱮᱨ ᱱᱟᱯᱮᱨ ᱢᱮ᱾ ᱡᱟᱹᱦᱤᱨ ᱨᱟᱺᱜᱤ ᱜᱮᱞᱮ ᱵᱤᱞᱤᱭᱳ ᱟᱯᱮᱨ ᱱᱟᱯᱮᱨ ᱢᱮ᱾ ᱠᱚᱜᱮ ᱡᱚᱦᱟᱨ᱾ ᱟᱨ ᱥᱟᱱᱟᱢ ᱠᱚᱜᱮ ᱥᱟᱨᱦᱟᱣ, ᱤᱧᱟᱹᱜ ᱠᱟᱛᱷᱟ ᱱᱩᱱᱟᱹᱜ ᱜᱷᱟᱹᱲᱤᱡ ᱯᱮ ᱟᱸᱡᱚᱢ ᱠᱮᱜᱼᱟ, ᱚᱱᱟ ᱞᱟᱹᱜᱤᱫ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱹᱰᱤ ᱟᱭᱢᱟ ᱥᱟᱨᱦᱟᱣ ᱫᱟᱹᱭ, ᱟᱢ ᱫᱚ ᱟᱹᱰᱤ ᱫᱟᱢᱟᱱ ᱠᱟᱛᱷᱟ ᱠᱚᱢ ᱞᱟᱹᱭ ᱟᱸᱡᱚᱢᱟᱫ ᱵᱚᱱᱟ᱾ ᱟᱢ ᱫᱚ ᱵᱟᱦᱟ ᱨᱮᱱᱟᱝ ᱱᱟᱜᱟᱢ ᱥᱟᱶᱛᱮ ᱵᱚᱸᱜᱟ ᱨᱮᱭᱟᱜ ᱥᱟᱡᱽ ᱥᱟᱯᱟᱵ ᱥᱟᱯᱲᱟᱣ ᱠᱚ ᱮᱦᱚᱵ ᱠᱟᱛᱮ ᱱᱟᱭᱠᱮ ᱵᱟᱵᱟ ᱡᱟᱦᱮᱨ ᱥᱮᱴᱮᱨ ᱟᱨ ᱵᱚᱸᱜᱟ ᱵᱩᱨᱩ ᱨᱮᱱᱟᱝ ᱠᱟᱛᱷᱟ, ᱟᱨᱦᱚᱸ ᱪᱮᱫ ᱞᱮᱠᱟ ᱯᱷᱟᱹᱜᱩᱱ ᱵᱚᱸᱜᱟ ᱢᱩᱞᱩᱜ 5 ᱢᱟᱦᱟ ᱨᱮᱵᱚ ᱱᱟᱣᱟ ᱥᱟᱠᱟᱢ, ᱱᱟᱣᱟ ᱵᱟᱦᱟ, ᱱᱟᱣᱟ ᱡᱚ ᱛᱮ ᱵᱚᱸᱜᱟ ᱵᱩᱨᱩ ᱵᱚᱱ ᱯᱮᱨᱮᱡ ᱩᱢᱟᱹᱲ ᱠᱚᱣᱟ᱾ ᱟᱨ ᱤᱱᱟᱹ ᱛᱟᱭᱚᱢ ᱛᱮ ᱱᱟᱝ ᱱᱟᱣᱟ ᱡᱚ ᱵᱟᱦᱟ ᱵᱮᱵᱷᱟᱨ ᱨᱮᱵᱚ ᱟᱹᱜᱩᱭᱟ᱾ ᱟᱹᱰᱤ ᱱᱟᱯᱟᱭ ᱫᱟᱹᱭ, ᱟᱹᱰᱤ ᱜᱮ ᱱᱟᱯᱟᱭ ᱟᱨ ᱫᱟᱢᱟᱱ ᱠᱟᱛᱷᱟ ᱠᱚ ᱞᱟᱹᱭ ᱟᱸᱡᱚᱢᱟᱫ ᱵᱚᱱᱟ᱾ ᱟᱨ ᱩᱱᱟᱹᱜ ᱞᱤᱪᱟᱹᱲ ᱟᱲᱟᱝ ᱛᱮ ᱵᱟᱦᱟ ᱥᱮᱨᱮᱧ ᱠᱚᱢ ᱟᱸᱡᱚᱢᱟᱫ ᱵᱚᱱᱟ, ᱡᱟᱦᱟᱸᱛᱮ ᱢᱚᱱᱮ ᱡᱤᱣᱤ ᱠᱚ ᱨᱟᱹᱥᱠᱟᱹ ᱟᱥᱟ ᱛᱮ ᱥᱟᱨᱮᱲ ᱩᱛᱟᱹᱨ ᱜᱚᱫ ᱮᱱᱟ᱾ ᱥᱟᱹᱨᱤᱜᱮ ᱚᱱᱠᱟᱧ ᱟᱹᱭᱠᱟᱹᱣ ᱠᱮᱫᱟ, ᱯᱟᱞᱮᱱ ᱵᱚᱸᱜᱟ ᱵᱩᱨᱩ ᱠᱚᱦᱚᱸ ᱟᱵᱚᱣᱟᱜ ᱥᱟᱶᱦᱮᱫ ᱟᱠᱷᱲᱟ ᱨᱮᱠᱚ ᱥᱟᱹᱠᱷᱤ ᱥᱚᱵᱷᱟᱭᱮᱫ ᱜᱮᱭᱟ᱾ ᱟᱹᱰᱤ ᱟᱭᱢᱟ ᱥᱟᱨᱦᱟᱣ ᱫᱟᱹᱭ, ᱤᱧᱟᱹᱜ ᱚᱱᱛᱚᱨ ᱡᱤᱣᱤ ᱠᱷᱚᱱ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱛᱮᱥᱟᱨ ᱜᱟᱞᱚᱪᱤᱭᱟᱹ ᱞᱮᱠᱟᱛᱮ ᱵᱚᱱ ᱧᱟᱢ ᱟᱠᱟᱫᱮ ᱢᱟᱱᱚᱛᱟᱱ ᱞᱮᱰᱮᱢ ᱢᱟᱨᱰᱤ ᱜᱚᱢᱠᱮ, ᱡᱟᱦᱟᱸᱭ ᱫᱚ ᱵᱤᱫᱩ ᱪᱟᱸᱫᱟᱱ ᱜᱟᱲ ᱰᱟᱹᱰᱤ ᱠᱷᱚᱱ ᱟᱵᱚ ᱠᱚ ᱥᱟᱶ ᱡᱩᱲᱟᱹᱣ ᱢᱮᱱᱟᱭᱟ᱾ ᱟᱨ ᱵᱤᱫᱩ ᱪᱟᱸᱫᱟᱱ ᱰᱟᱹᱰᱤ ᱱᱟᱭᱠᱮ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱯᱟᱦᱴᱟ ᱠᱷᱚᱱ ᱥᱟᱱᱛᱟᱞᱤ ᱢᱟᱪᱮᱫ ᱞᱮᱠᱟᱛᱮ ᱜᱤᱫᱽᱨᱟᱹ ᱠᱚ ᱥᱤᱠᱷᱱᱟᱹᱛ ᱠᱟᱹᱢᱤ ᱦᱚᱨᱟ ᱨᱮ ᱟᱨ ᱚᱞᱪᱤᱠᱤ ᱯᱟᱥᱱᱟᱣ ᱠᱟᱹᱢᱤ ᱨᱮ ᱟᱹᱰᱤ ᱜᱮ ᱪᱷᱩᱴᱟᱹᱣ ᱢᱮᱱᱟᱭᱟ᱾ ᱢᱟ ᱮᱱᱠᱷᱟᱱ ᱵᱟᱦᱟ ᱵᱚᱸᱜᱟ ᱥᱟᱛᱟᱢ ᱤᱫᱤ ᱠᱟᱛᱮ ᱛᱮᱥᱟᱨ ᱦᱤᱞᱳᱜ ᱨᱮᱱᱟᱜ ᱠᱟᱛᱷᱟ ᱠᱚ ᱢᱮᱱᱫᱚ ᱟᱜ ᱨᱟᱲᱟ ᱥᱮ ᱵᱟᱦᱟ ᱥᱮᱸᱫᱽᱨᱟ ᱵᱟᱵᱚᱫ ᱞᱟᱹᱭ ᱞᱟᱹᱜᱤᱫ ᱛᱮ ᱛᱮᱥᱟᱨ ᱜᱟᱞᱚᱪᱤᱭᱟᱹ ᱢᱟᱱᱚᱛᱟᱱ ᱞᱮᱰᱮᱢ ᱢᱟᱨᱰᱤ ᱜᱚᱢᱠᱮ, ᱤᱧ ᱯᱟᱦᱴᱟ ᱠᱷᱚᱱ ᱱᱮᱦᱚᱨ ᱟᱨ ᱵᱟᱦᱟ ᱥᱮᱸᱫᱽᱨᱟ ᱵᱟᱵᱚᱫ ᱞᱟᱹᱭ ᱞᱟᱹᱜᱤᱫ ᱛᱮᱧ ᱫᱩᱞ ᱮᱫᱟ᱾ ᱢᱟ ᱮᱱᱠᱷᱟᱱ ᱞᱮᱰᱮᱢ ᱫᱟ, ᱟᱢᱟᱜ ᱠᱟᱛᱷᱟ ᱥᱟᱛᱟᱢ ᱪᱮᱛᱟᱱ ᱨᱮ ᱵᱟᱰᱟᱭ ᱦᱚᱪᱚ ᱵᱚᱱ ᱢᱮ᱾ ᱟᱹᱰᱤ ᱟᱹᱰᱤ ᱥᱟᱨᱦᱟᱣ ᱢᱟᱹᱭ᱾ ᱟᱫᱚ ᱢᱟ, ᱚᱠᱛᱚ ᱠᱚᱦᱚᱸ ᱟᱹᱰᱤ ᱡᱟᱹᱥᱛᱤ ᱜᱮ ᱦᱩᱭ ᱤᱫᱤ ᱜᱚᱫ ᱟᱠᱟᱱᱟ᱾ ᱟᱫᱚ ᱤᱧ ᱞᱟᱦᱟ ᱨᱮᱜᱮᱧ ᱠᱷᱚᱡᱚᱜᱼᱟ, ᱚᱠᱛᱚ ᱠᱚᱫᱚ ᱛᱤᱱᱟᱹᱜ ᱜᱟᱱᱤᱧ ᱧᱟᱢᱟ, ᱮᱱᱠᱷᱟᱱ ᱚᱱᱠᱟ ᱞᱮᱠᱟ ᱜᱮ ᱠᱟᱹᱡ ᱠᱷᱟᱴᱚ ᱢᱟᱪᱷᱟ ᱛᱤᱧ ᱞᱟᱹᱭᱟ, ᱟᱨ ᱵᱟᱝᱠᱷᱟᱱ ᱫᱚ ᱱᱚᱣᱟ ᱥᱮᱸᱫᱽᱨᱟ ᱦᱚᱸ ᱱᱚᱝᱠᱟᱱᱟᱜ ᱠᱟᱱᱟ, ᱡᱟᱦᱟᱸ ᱥᱟᱛᱟᱢ ᱱᱟᱦᱟᱜ ᱤᱧ ᱧᱟᱢ ᱟᱠᱟᱫ, ᱱᱚᱣᱟ ᱫᱚ ᱟᱹᱰᱤ ᱡᱤᱞᱤᱧ ᱪᱟᱞᱟᱜᱼᱟ᱾ ᱟᱫᱚ ᱚᱱᱟᱜᱮ ᱚᱠᱛᱚ ᱠᱚ ᱛᱤᱱᱟᱹᱜ ᱜᱟᱱᱤᱧ ᱧᱟᱢᱟ, ᱮᱱᱠᱷᱟᱡ ᱚᱱᱠᱟ ᱞᱮᱠᱟ ᱜᱤᱧ ᱞᱟᱹᱭ ᱛᱟᱵᱚᱱᱟ᱾ ᱦᱳᱭ᱾ ᱟᱫᱚ ᱡᱟᱠ, ᱦᱳᱭ, ᱞᱟᱹᱭ ᱮᱦᱚᱵ ᱢᱮ ᱫᱟ, ᱧᱮᱞᱟ ᱱᱟᱦᱟᱜ ᱵᱚᱱ᱾ ᱛᱮᱦᱮᱧᱟᱜ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱨᱮ ᱠᱷᱚᱱ ᱥᱟᱯᱲᱟᱣ ᱟᱠᱟᱱ ᱟᱨ ᱡᱟᱦᱮᱨ ᱛᱷᱟᱱ ᱠᱚᱨᱚᱱᱰᱤ ᱯᱟᱦᱴᱟ ᱠᱷᱚᱱ ᱥᱟᱯᱲᱟᱣ ᱟᱠᱟᱱ ᱱᱚᱣᱟ ᱣᱮᱵᱤᱱᱟᱨ ᱨᱮ ᱡᱟᱦᱟᱸᱭ ᱢᱟᱨᱟᱝ ᱯᱮᱲᱟ ᱞᱮᱠᱟ ᱛᱮᱵᱚᱱ ᱧᱟᱢ ᱟᱠᱟᱫᱮᱭᱟ, ᱟᱹᱰᱤ ᱜᱮ ᱜᱩᱱᱢᱟᱱ ᱦᱚᱲ, ᱟᱨ ᱤᱧ ᱯᱟᱦᱴᱟ ᱠᱷᱚᱱ ᱟᱭᱢᱟ ᱟᱭᱢᱟ ᱜᱩᱱᱢᱟᱱ ᱡᱚᱦᱟᱨᱤᱧ ᱪᱟᱞᱟᱭ ᱠᱟᱱᱟ᱾ ᱟᱨ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱢᱟᱹᱱᱟᱱ ᱯᱮᱲᱟ ᱞᱮᱠᱟ ᱛᱮᱵᱚᱱ ᱧᱟᱢ ᱟᱠᱟᱫᱮᱭᱟ, ᱥᱟᱶᱛᱮ ᱢᱮᱱ ᱜᱟᱱᱚᱜᱼᱟ ᱡᱟᱦᱟᱸᱭ ᱤᱧ ᱪᱟᱪᱚ ᱠᱷᱚᱱ ᱥᱩᱛᱩᱜ ᱠᱟᱛᱮ ᱱᱚᱰᱮ ᱫᱷᱟᱹᱵᱤᱡ ᱮ ᱥᱮᱴᱮᱨ ᱟᱠᱟᱫᱤᱧᱟ ᱯᱤᱛᱟᱢᱵᱚᱨ ᱛᱮᱧᱟᱝ, ᱱᱩᱭ ᱦᱚᱸ ᱤᱧ ᱯᱟᱦᱴᱟ ᱠᱷᱚᱱ ᱟᱭᱢᱟ ᱟᱭᱢᱟ ᱜᱚᱰ ᱡᱚᱦᱟᱨᱤᱧ ᱪᱟᱞᱟᱭ ᱠᱟᱱᱟ᱾ ᱟᱨ ᱥᱟᱶᱛᱮ ᱛᱮᱦᱮᱧ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱡᱟᱦᱟᱸ ᱛᱤᱱᱟᱹᱜ ᱜᱮ ᱜᱟᱹᱠᱷᱩᱲ ᱜᱚᱢᱠᱮ ᱠᱚ ᱢᱮᱱᱟᱜ ᱯᱮᱭᱟ, ᱩᱱᱠᱩ ᱴᱷᱮᱱ ᱤᱧᱟᱹᱜ ᱡᱚᱦᱟᱨᱤᱧ ᱪᱟᱞ ᱠᱮᱜᱼᱟ᱾ ᱥᱟᱶᱛᱮ ᱤᱧ ᱠᱷᱚᱱ ᱢᱟᱲᱟᱝ ᱛᱮ ᱡᱟᱦᱟᱸᱭ ᱜᱟᱞᱚᱪᱤᱭᱟᱹ ᱯᱨᱚᱯᱷᱮᱥᱚᱨ ᱨᱟᱢᱚ ᱴᱩᱰᱩ ᱜᱚᱢᱠᱮ ᱟᱨ ᱡᱚᱵᱟ ᱫᱟᱹᱭ ᱛᱤᱠᱤᱱ, ᱤᱧ ᱯᱟᱦᱴᱟ ᱠᱷᱚᱱ ᱜᱚᱰ ᱡᱚᱦᱟᱨᱤᱧ ᱪᱟᱞ ᱟᱹᱠᱤᱱ ᱠᱟᱱᱟ᱾ ᱟᱫᱚ ᱮᱛᱚᱦᱚᱵ ᱨᱮᱫᱚ ᱵᱟᱦᱟ ᱵᱚᱸᱜᱟ ᱠᱟᱱᱟ, ᱨᱟᱹᱥᱠᱟᱹ ᱢᱟ ᱵᱟᱭ ᱥᱟᱢᱵᱲᱟᱜ ᱠᱟᱱᱟ᱾ ᱟᱫᱚ ᱠᱷᱟᱴᱚ ᱢᱟᱪᱷᱟ ᱢᱤᱫᱴᱟᱝ ᱥᱮᱨᱮᱧ ᱠᱷᱚᱱᱤᱧ ᱮᱦᱚᱵᱟ, ᱰᱟᱦᱟᱨ ᱥᱮᱨᱮᱧ ᱠᱷᱚᱱ, ᱟᱨ ᱚᱱᱟ ᱯᱚᱨᱮ ᱤᱧᱟᱹᱜ ᱥᱟᱛᱟᱢ ᱥᱮᱫ ᱤᱧ ᱪᱟᱞᱟᱜᱼᱟ᱾ ᱥᱟᱨᱡᱚᱢ ᱵᱟᱦᱟ ᱢᱟᱛᱠᱚᱢ ᱜᱮᱞᱮ, ᱥᱟᱨᱡᱚᱢ ᱵᱟᱦᱟ ᱢᱟᱛᱠᱚᱢ ᱜᱮᱞᱮ, ᱵᱟᱦᱟ ᱱᱟᱣᱟ ᱜᱮᱞᱮ᱾ ᱥᱮᱨᱢᱟ ᱵᱚᱸᱜᱟ ᱵᱟᱵᱟ ᱛᱟᱵᱚᱱ᱾ ᱡᱟᱦᱮᱨ ᱟᱭᱳ ᱟᱭᱳ ᱛᱟᱵᱚᱱ᱾ ᱥᱟᱡᱟᱣ ᱞᱟᱹᱠᱤᱱ, ᱥᱟᱡᱟᱣ ᱞᱟᱹᱠᱤᱱ, ᱥᱟᱡᱟᱣ ᱞᱟᱹᱠᱤᱱ, ᱵᱩᱨᱩ ᱦᱟᱨᱟ ᱦᱚᱸ ᱫᱮᱡ ᱞᱟᱹᱜᱤᱫ, ᱵᱩᱨᱩ ᱦᱟᱨᱟ ᱦᱚᱸ ᱫᱮᱡ ᱞᱟᱹᱜᱤᱫ᱾ ᱡᱚᱦᱟᱨ ᱟᱵᱚᱱ ᱮᱱᱮᱡ ᱟᱵᱚᱱ᱾ ᱡᱚᱦᱟᱨ ᱟᱵᱚᱱ ᱮᱱᱮᱡ ᱟᱵᱚᱱ᱾ ᱦᱳᱭ, ᱟᱫᱚ ᱱᱚᱣᱟ ᱫᱚ ᱠᱷᱟᱴᱚ ᱢᱟᱪᱷᱟ ᱢᱤᱫᱴᱮᱱ ᱨᱟᱹᱥᱠᱟᱹ ᱨᱮᱱᱟᱜ ᱰᱟᱦᱟᱨ ᱥᱮᱨᱮᱧ ᱤᱧ ᱪᱟᱞ ᱠᱮᱜᱼᱟ᱾ ᱟᱫᱚ ᱛᱮᱦᱮᱧᱟᱜ ᱥᱟᱛᱟᱢ ᱥᱮᱫ ᱤᱧ ᱦᱤᱡᱩᱜ ᱠᱟᱱᱟ ᱛᱟᱵᱚᱱ᱾ ᱟᱵᱚ ᱠᱷᱮᱨᱣᱟᱞ ᱵᱚᱝᱥᱚ ᱯᱤᱞᱪᱩ ᱜᱟᱲᱟ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱵᱚᱣᱟᱜ ᱫᱚ ᱯᱟᱞᱮᱱ ᱥᱮᱨᱢᱟ ᱨᱮᱱᱟᱜ ᱯᱳᱭᱞᱳ ᱟᱨ ᱢᱟᱨᱟᱝ ᱯᱟᱨᱟᱵᱽ ᱫᱚ ᱵᱟᱦᱟ ᱵᱚᱸᱜᱟ ᱜᱮ ᱠᱟᱱᱟ᱾ ᱱᱚᱝᱠᱟ ᱦᱚᱸᱠᱚ ᱢᱮᱱᱟ, ᱵᱟᱝᱢᱟ ᱵᱟᱦᱟ ᱵᱚᱸᱜᱟ ᱨᱮᱫᱚ ᱥᱚᱨᱜᱚᱯᱩᱨᱤ ᱠᱷᱚᱱ ᱫᱮᱵ ᱫᱮᱣᱟᱞᱤ ᱠᱚ, ᱵᱚᱸᱜᱟ ᱵᱩᱨᱩ ᱠᱚ, ᱫᱮᱵ ᱜᱩᱱ ᱠᱚ ᱱᱚᱣᱟ ᱫᱷᱟᱹᱨᱛᱤ ᱯᱩᱨᱤ ᱨᱮᱠᱚ ᱟᱬᱜᱚ ᱠᱚᱜᱼᱟ᱾ ᱱᱩᱠᱩ ᱵᱚᱸᱜᱟ ᱵᱩᱨᱩ ᱫᱚ ᱢᱟᱜᱽ ᱵᱚᱸᱜᱟ ᱥᱟᱶ ᱛᱮᱜᱮ ᱢᱩᱞᱩᱜ 5 ᱢᱟᱦᱟ ᱠᱷᱚᱱ ᱵᱟᱦᱟ ᱵᱚᱸᱜᱟ ᱫᱷᱟᱹᱨᱤᱡ ᱫᱚ ᱫᱷᱟᱹᱨᱛᱤ ᱨᱮᱜᱮ ᱠᱚ ᱫᱟᱬᱟᱱᱟ᱾ ᱚᱱᱟ ᱛᱮᱜᱮ ᱚᱞ ᱜᱩᱨᱩ ᱯᱟᱹᱨᱥᱤ ᱥᱤᱧ ᱪᱟᱸᱫᱚ ᱵᱚᱸᱜᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱱᱚᱣᱟ ᱠᱟᱛᱷᱟ ᱫᱚᱭ ᱞᱟᱹᱭ ᱟᱠᱟᱫᱼᱟ ᱫᱷᱚᱨᱚᱢ ᱯᱩᱛᱷᱤ ᱦᱤᱛᱟᱹᱞ ᱨᱮ᱾ ᱞᱟᱹᱭ ᱟᱠᱟᱫᱼᱟᱭ ᱵᱟᱝᱢᱟ ᱡᱟᱦᱟᱸ ᱦᱤᱛᱟᱹᱞ ᱨᱮᱱᱟᱜ ᱞᱟᱥᱟᱬᱦᱮᱫ ᱜᱮ ᱫᱷᱚᱨᱢᱚ ᱞᱟᱥᱟᱬᱦᱮᱫ ᱡᱟᱦᱟᱸ ᱠᱟᱛᱷᱟᱭ ᱨᱚᱲ ᱟᱠᱟᱫᱼᱟ, ᱱᱚᱣᱟ ᱫᱚ ᱮᱛᱚᱦᱚᱵ ᱨᱮᱜᱮᱭ ᱞᱟᱹᱭ ᱟᱠᱟᱫᱼᱟ ᱡᱮ ᱦᱤᱛᱟᱹᱞ ᱨᱮᱱᱟᱜ ᱡᱟᱦᱟᱸ ᱚᱬᱦᱮ ᱠᱟᱱᱟ, ᱚᱱᱟ ᱫᱚ ᱢᱟᱜᱽ ᱵᱚᱸᱜᱟ ᱢᱩᱞᱩᱜ ᱠᱷᱚᱱ ᱵᱟᱦᱟ ᱵᱚᱸᱜᱟ ᱫᱷᱟᱹᱨᱤᱡ ᱫᱚ ᱡᱷᱟᱹᱛᱩᱨ ᱨᱟᱦᱟ ᱛᱮᱜᱮ ᱵᱚᱱ ᱥᱮᱨᱮᱧ ᱢᱟ, ᱟᱨ ᱮᱴᱟᱜ ᱫᱤᱱ ᱫᱚ ᱵᱤᱱᱛᱤ, ᱠᱟᱨᱟᱢ ᱟᱨ ᱡᱷᱟᱹᱨᱱᱤ ᱨᱟᱦᱟ ᱛᱮ᱾ ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱡᱮ ᱵᱚᱸᱜᱟ ᱵᱩᱨᱩ ᱢᱟᱜᱽ ᱵᱚᱸᱜᱟ ᱨᱮ ᱱᱚᱣᱟ ᱫᱷᱟᱹᱨᱛᱤ ᱨᱮᱠᱚ ᱟᱬᱜᱚ ᱦᱮᱡ ᱟᱠᱟᱱᱟ, ᱩᱱᱠᱩ ᱫᱚ ᱢᱟᱹᱱᱢᱤ ᱠᱚᱣᱟᱜ ᱫᱩᱠ ᱥᱩᱠ ᱧᱮᱞ ᱞᱟᱹᱜᱤᱫ ᱛᱮ ᱢᱟᱹᱱᱢᱤ ᱥᱟᱶ ᱜᱮ ᱢᱮᱱᱟᱜ ᱟᱠᱟᱫ ᱠᱚᱣᱟ᱾ ᱚᱱᱟᱛᱮ ᱦᱤᱛᱟᱹᱞ ᱨᱮᱱᱟᱜ ᱡᱩᱫᱤ ᱥᱮᱨᱮᱧ ᱡᱷᱟᱹᱛᱩᱨ ᱨᱟᱦᱟ ᱛᱮᱵᱚ ᱥᱮᱨᱮᱧᱟ, ᱤᱱᱟᱹᱠᱷᱟᱱ ᱵᱚᱸᱜᱟ ᱵᱩᱨᱩ ᱫᱚ ᱟᱹᱰᱤ ᱟᱞᱜᱟ ᱛᱮᱜᱮ ᱠᱚ ᱥᱚᱫᱚᱨᱚᱜᱼᱟ, ᱴᱷᱟᱹᱠᱩᱨ ᱠᱚᱠᱚ ᱥᱚᱫᱚᱨᱚᱜᱼᱟ᱾ ᱟᱫᱚ ᱡᱟᱠ, ᱛᱮᱦᱮᱧ ᱫᱚ ᱡᱟᱦᱟᱸ ᱟᱵᱚ ᱛᱟᱞᱟᱨᱮ ᱜᱟᱞᱚᱪᱤᱭᱟᱹ ᱠᱤᱱ ᱞᱟᱹᱭ ᱠᱮᱜᱼᱟ, ᱵᱟᱦᱟ ᱵᱚᱸᱜᱟ ᱫᱚ ᱯᱮ ᱢᱟᱦᱟ ᱚᱠᱟ ᱞᱮᱠᱟ ᱛᱮᱵᱚᱱ ᱵᱚᱸᱜᱟ ᱵᱩᱨᱩᱭᱟ, ᱯᱨᱚᱯᱷᱮᱥᱚᱨ ᱨᱟᱢᱚ ᱴᱩᱰᱩ ᱜᱚᱢᱠᱮ ᱟᱹᱰᱤ ᱡᱚᱛᱷᱟᱛ ᱠᱟᱛᱷᱟᱭ ᱞᱟᱹᱭᱟᱫ ᱵᱚᱱᱟ᱾ ᱮᱛᱚᱦᱚᱵ ᱨᱮᱱᱟᱜ ᱢᱟᱦᱟ ᱠᱷᱚᱱ ᱪᱮᱫ ᱞᱮᱠᱟ ᱱᱟᱭᱠᱮᱭ ᱥᱟᱯᱲᱟᱜᱼᱟ, ᱪᱮᱫ ᱞᱮᱠᱟ ᱡᱟᱦᱮᱨ ᱠᱚ ᱥᱟᱯᱲᱟᱣᱟ᱾ ᱟᱫᱚ ᱫᱚᱥᱟᱨ ᱦᱤᱞᱳᱜᱟᱜ ᱥᱟᱹᱨᱫᱤ ᱢᱟᱦᱟ ᱤᱫᱤ ᱠᱟᱛᱮ ᱦᱚᱸ ᱡᱚᱵᱟ ᱫᱟᱹᱭ ᱟᱹᱰᱤ ᱱᱟᱯᱟᱭ ᱜᱮᱭ ᱞᱟᱹᱭ ᱠᱮᱜᱼᱟ᱾ ᱟᱨ ᱱᱚᱣᱟ ᱠᱚᱫᱚ ᱤᱧ ᱡᱟᱦᱟᱸ ᱛᱤᱱᱟᱹᱜ ᱵᱟᱹᱧ ᱵᱟᱰᱟᱭᱟ, ᱡᱟᱦᱟᱸ ᱛᱤᱱᱟᱹᱜ ᱵᱟᱹᱧ ᱟᱸᱡᱚᱢ ᱞᱮᱜᱼᱟ, ᱨᱮ ᱜᱤᱫᱽᱨᱟᱹ ᱠᱤᱱ ᱦᱚᱧ ᱫᱩᱲᱩᱵ ᱟᱠᱟᱫ ᱠᱤᱱᱟ ᱡᱮ, "ᱵᱟᱹᱵᱩ, ᱱᱚᱣᱟ ᱫᱚ ᱵᱟᱦᱟ ᱵᱚᱸᱜᱟ ᱨᱮᱱᱟᱜ ᱟᱵᱚᱣᱟᱜ ᱠᱟᱹᱢᱤ ᱦᱚᱨᱟ ᱚᱠᱟ ᱞᱮᱠᱟᱛᱮ ᱥᱟᱨᱵᱷᱟᱨᱚᱜᱼᱟ, ᱚᱠᱟ ᱞᱮᱠᱟᱛᱮ ᱥᱚᱡᱷᱮᱜᱼᱟ", ᱱᱚᱣᱟ ᱤᱫᱤ ᱠᱟᱛᱮ ᱦᱚᱸ ᱱᱩᱠᱤᱱ ᱟᱹᱰᱤ ᱠᱟᱨᱦᱟᱲ ᱛᱮᱠᱤᱱ ᱟᱸᱡᱚᱢ ᱠᱮᱜᱼᱟ᱾ ᱟᱫᱚ ᱤᱧ ᱫᱩᱧ ᱢᱮᱱᱟ, ᱤᱧ ᱥᱩᱢᱩᱝ ᱫᱚ ᱵᱟᱝ, ᱡᱟᱦᱟᱸ ᱛᱤᱱᱟᱹᱜ ᱜᱮ ᱱᱚᱣᱟ ᱤᱧᱟᱹᱜ ᱣᱮᱵᱤᱱᱟᱨ ᱨᱮᱵᱚᱱ ᱥᱮᱞᱮᱫ ᱟᱠᱟᱱᱟ, ᱯᱚᱨᱤᱵᱟᱨ ᱨᱮᱱ ᱡᱮᱛᱮ ᱜᱮ, ᱠᱩᱲᱤ ᱠᱚᱲᱟ ᱦᱚᱸ ᱡᱩᱫᱤ ᱱᱚᱣᱟ ᱵᱚᱱ ᱟᱸᱡᱚᱢᱟ, ᱟᱹᱰᱤ ᱱᱟᱯᱟᱭᱚᱜᱼᱟ᱾ ᱟᱫᱚ ᱵᱟᱦᱟ ᱵᱚᱸᱜᱟ ᱨᱮᱱᱟᱜ ᱢᱩᱪᱟᱹᱫ ᱢᱟᱦᱟ ᱫᱚ ᱱᱟᱦᱟᱜ ᱟᱵᱚ ᱫᱚ ᱟᱜ ᱨᱟᱲᱟ ᱥᱮ ᱥᱟᱹᱜᱩᱱ ᱧᱮᱞ ᱨᱮᱱᱟᱜ ᱠᱟᱛᱷᱟ ᱜᱮ ᱱᱚᱣᱟ ᱨᱮᱫᱚ ᱨᱟᱠᱟᱵᱼᱟ᱾ ᱢᱩᱪᱟᱹᱫ ᱢᱟᱦᱟ ᱫᱚ ᱱᱟᱭᱠᱮ ᱚᱲᱟᱜ ᱨᱮ ᱵᱟᱹᱥᱭᱟᱹᱢ ᱵᱮᱲᱟ ᱟᱹᱛᱩ ᱨᱤᱱ ᱦᱟᱲᱟᱢ ᱦᱚᱲ ᱠᱚ ᱟᱨ ᱵᱟᱝ ᱠᱚᱲᱟ ᱠᱚ ᱡᱮᱛᱮ ᱠᱚ ᱡᱟᱣᱨᱟᱜᱼᱟ᱾ ᱱᱟᱭᱠᱮ ᱨᱟᱪᱟᱨᱮ ᱵᱮᱲᱦᱟᱭ ᱛᱮᱠᱚ ᱫᱩᱲᱩᱵᱼᱟ᱾ ᱟᱫᱚ ᱵᱮᱲᱦᱟᱭ ᱛᱮ ᱫᱩᱲᱩᱵ ᱠᱟᱛᱮ ᱱᱟᱭᱠᱮ ᱴᱷᱮᱱ ᱟᱨᱫᱟᱥ ᱠᱟᱛᱮ ᱚᱱᱟ ᱥᱟᱹᱜᱩᱱ ᱥᱩᱯᱟᱹᱲᱤ ᱠᱚ ᱧᱮᱞᱟ, ᱡᱮ ᱚᱱᱟ ᱥᱟᱹᱜᱩᱱ ᱥᱩᱯᱟᱹᱲᱤ ᱨᱮᱱᱟᱜ ᱫᱟᱜ ᱫᱚ ᱪᱮᱦᱮᱞ ᱪᱮᱯᱮᱞ ᱜᱮ ᱢᱮᱱᱟᱜᱼᱟ ᱥᱮ ᱟᱸᱡᱮᱫ ᱟᱠᱟᱱᱟ᱾ ᱱᱚᱣᱟ ᱥᱟᱹᱜᱩᱱ ᱥᱩᱯᱟᱹᱲᱤ ᱧᱮᱞ ᱠᱟᱛᱮ ᱚᱱᱮ ᱤᱧ ᱠᱷᱚᱱ ᱞᱟᱦᱟ ᱨᱤᱱᱤᱡ ᱜᱟᱞᱚᱪᱤᱭᱟᱹ ᱡᱚᱵᱟᱫᱮ ᱡᱟᱦᱟᱸᱭ ᱞᱟᱹᱭ ᱠᱮᱜᱼᱟ ᱡᱮ ᱱᱚᱣᱟ ᱥᱟᱹᱜᱩᱱ ᱥᱩᱯᱟᱹᱲᱤ ᱧᱮᱞ ᱠᱟᱛᱮ ᱟᱹᱛᱩ ᱨᱮ ᱡᱟᱦᱟᱸᱭ ᱠᱩᱲᱤ ᱜᱤᱫᱟᱹᱨ ᱠᱚ ᱢᱮᱱᱟᱜ ᱠᱚᱣᱟ, ᱡᱮ ᱱᱮᱥᱟᱜ ᱥᱟᱹᱜᱩᱱ ᱫᱚ ᱪᱮᱫ ᱞᱮᱠᱟ, ᱛᱤᱱᱟᱹᱜ ᱠᱩᱲᱤ ᱜᱤᱫᱽᱨᱟᱹ ᱠᱚ ᱥᱟᱹᱜᱩᱱ ᱛᱟᱞᱟᱛᱮ ᱮᱴᱟᱜ ᱚᱲᱟᱜ ᱠᱚ ᱪᱟᱞᱟᱜᱼᱟ, ᱱᱚᱝᱠᱟᱱᱟᱜ ᱦᱚᱸ ᱱᱚᱰᱮ ᱫᱚ ᱧᱮᱞ ᱜᱟᱱᱚᱜᱼᱟ᱾ ᱟᱨ ᱡᱟᱦᱟᱱᱟᱜ ᱠᱟᱛᱷᱟᱜ ᱠᱟᱱᱟ ᱟᱜ ᱨᱟᱲᱟ ᱨᱮᱱᱟᱜ, ᱱᱚᱣᱟ ᱫᱚ ᱦᱟᱲᱟᱢ ᱦᱚᱲ ᱠᱚ ᱟᱨ ᱠᱚᱲᱟ ᱠᱚ ᱡᱟᱦᱟᱸ ᱵᱚᱸᱜᱟ ᱵᱩᱨᱩ ᱥᱟᱯᱟᱵ ᱨᱮ ᱟᱵᱚ ᱡᱟᱦᱟᱸ ᱵᱚᱱ ᱥᱟᱡᱟᱣ ᱞᱮᱜᱼᱟ, ᱟᱜ ᱥᱟᱨ, ᱜᱷᱟᱱᱴᱤ, ᱠᱟᱹᱯᱤ ᱟᱨ ᱫᱟᱹᱣᱲᱟᱹ, ᱠᱟᱴᱠᱚᱢ ᱵᱟᱠᱷᱟᱡ ᱞᱩᱠᱩᱭ ᱡᱚᱱᱚᱜ, ᱟᱨ ᱱᱚᱣᱟ ᱥᱟᱠᱚᱢ ᱦᱩᱭᱱᱟ, ᱟᱨᱚ ᱥᱤᱠᱲᱤ ᱦᱩᱭᱱᱟ᱾ ᱟᱫᱚ ᱱᱚᱜᱼᱚ ᱱᱚᱣᱟ ᱠᱚ ᱢᱩᱫᱽ ᱨᱮᱜᱮ ᱡᱟᱦᱟᱸ ᱯᱷᱟᱹᱫᱤ ᱥᱩᱛᱟᱹᱢ ᱛᱮ ᱚᱱᱟ ᱟᱜ ᱮ ᱛᱚᱞ ᱞᱮᱜᱼᱟ ᱱᱟᱭᱠᱮ, ᱟᱫᱚ ᱚᱱᱟ ᱵᱚᱱ ᱨᱟᱲᱟᱭᱟ᱾ ᱟᱨ ᱨᱟᱲᱟ ᱠᱟᱛᱮ ᱚᱱᱟ ᱱᱟᱭᱠᱮ ᱡᱟᱦᱟᱸ ᱱᱟᱦᱟᱜ ᱟᱜ ᱮ ᱨᱟᱲᱟᱭᱟ, ᱟᱫᱚ ᱩᱱ ᱡᱚᱠᱷᱚᱡ ᱦᱚᱸ ᱟᱹᱰᱤ ᱞᱮᱠᱟᱱ ᱥᱮᱨᱮᱧ ᱛᱟᱞᱟᱛᱮ ᱚᱱᱟ ᱫᱚᱵᱚᱱ ᱵᱤᱱᱛᱤᱭᱟ᱾ ᱱᱤᱫᱷᱟᱱ ᱥᱤᱧ, ᱱᱟᱫᱷᱟᱱ ᱥᱤᱧ, ᱨᱟᱲᱟ ᱠᱟᱹᱧ ᱢᱮ ᱱᱟᱭᱠᱮ ᱦᱳ, ᱨᱟᱲᱟ ᱠᱟᱹᱧ ᱢᱮ᱾ ᱱᱚᱝᱠᱟ ᱜᱮ ᱥᱮᱨᱮᱧ ᱛᱟᱞᱟᱛᱮ ᱚᱱᱟ ᱟᱜ ᱨᱟᱲᱟ ᱨᱮᱱᱟᱝ ᱠᱟᱛᱷᱟ ᱢᱮᱱᱟᱜᱼᱟ᱾ ᱟᱨ ᱟᱜ ᱨᱟᱲᱟ ᱯᱚᱨᱮ ᱫᱚ ᱟᱹᱛᱩ ᱨᱤᱱ ᱡᱟᱦᱟᱸᱭ ᱡᱩᱣᱟᱹᱱ ᱠᱚᱲᱟ ᱠᱚ ᱟᱨ ᱵᱟᱝᱠᱷᱟᱱ ᱠᱚᱲᱟ ᱦᱚᱯᱚᱱ ᱠᱚᱫᱚ ᱥᱮᱸᱫᱽᱨᱟ ᱵᱤᱨ ᱥᱮᱫ ᱠᱚ ᱪᱟᱞᱟᱜᱼᱟ᱾ ᱟᱫᱚ ᱥᱮᱸᱫᱽᱨᱟ ᱵᱤᱨ ᱥᱮᱫ ᱪᱟᱞᱟᱜ ᱡᱚᱠᱷᱚᱱ ᱦᱚᱸ ᱟᱹᱰᱤ ᱞᱮᱠᱟᱱ ᱚᱱᱟ ᱵᱤᱨ ᱵᱚᱞᱚ, ᱥᱮᱸᱫᱽᱨᱟ ᱵᱤᱨ ᱥᱟᱯᱲᱟᱣ ᱨᱮᱱᱟᱝ, ᱥᱮᱸᱫᱽᱨᱟ ᱪᱟᱞᱟᱜ ᱨᱮᱱᱟᱝ, ᱚᱱᱟ ᱨᱮᱱᱟᱜ ᱦᱚᱸ ᱥᱮᱨᱮᱧ ᱢᱮᱱᱟᱜᱼᱟ᱾ ᱟᱫᱚ ᱚᱱᱟ ᱥᱮᱨᱮᱧ ᱫᱚ ᱩᱱᱟᱹᱜ ᱡᱤᱞᱤᱧ ᱛᱮᱫᱚ ᱵᱟᱹᱧ ᱞᱟᱹᱭᱮᱜᱼᱟ, ᱠᱷᱟᱴᱚ ᱢᱟᱪᱷᱟᱛᱮ᱾ ᱟᱫᱚ ᱠᱷᱟᱴᱚ ᱢᱟᱪᱷᱟᱛᱮ ᱚᱸᱰᱮ ᱥᱮᱨᱮᱧ ᱛᱟᱞᱟ ᱛᱮᱜᱮ ᱠᱚ ᱞᱟᱹᱭᱟ, ᱥᱮᱨᱮᱧ ᱛᱟᱞᱟ ᱛᱮᱜᱮ ᱱᱟᱭᱠᱮ ᱫᱚᱭ ᱚᱱᱟ ᱥᱮᱸᱫᱽᱨᱟ ᱵᱤᱨ ᱦᱚᱸᱭ ᱥᱟᱯᱲᱟᱜᱼᱟ᱾ ᱱᱚᱣᱟ ᱠᱟᱛᱷᱟ ᱨᱮ ᱢᱮᱱᱟᱜᱼᱟ, ᱮᱛᱚᱦᱚᱵ ᱨᱮ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱛᱮᱠᱚ ᱨᱤᱱ ᱦᱚᱱ ᱜᱟᱸᱰᱟ ᱠᱚ ᱥᱮᱸᱫᱽᱨᱟ ᱟᱨ ᱠᱟᱨᱠᱟ ᱠᱚ ᱪᱟᱞᱟᱣ ᱞᱮᱱᱟ᱾ ᱠᱚᱲᱟ ᱠᱚᱫᱚ ᱠᱚ ᱪᱟᱞᱟᱣ ᱮᱱᱟ ᱥᱮᱸᱫᱽᱨᱟ ᱛᱮ ᱟᱨ ᱠᱩᱲᱤ ᱠᱚᱫᱚ ᱠᱚ ᱪᱟᱞᱟᱣ ᱮᱱᱟ ᱠᱟᱨᱠᱟ ᱛᱮ᱾ ᱟᱫᱚ ᱱᱚᱝᱠᱟ ᱜᱮ ᱵᱤᱨ ᱵᱚᱞᱚᱱ ᱨᱮᱱᱟᱜ ᱥᱮᱨᱮᱧ ᱢᱮᱱᱟᱜᱼᱟ᱾ ᱵᱤᱨ ᱨᱮ ᱵᱤᱨ ᱡᱤᱞ ᱟᱨ ᱡᱚᱱᱛᱩ ᱡᱟᱱᱣᱟᱨ ᱠᱚ ᱛᱟᱲᱟᱜ ᱨᱮᱱᱟᱜ ᱦᱚᱸ ᱥᱮᱨᱮᱧ ᱢᱮᱱᱟᱜᱼᱟ᱾ ᱥᱮᱸᱫᱽᱨᱟ ᱵᱤᱨ ᱨᱮ ᱥᱮᱸᱫᱽᱨᱟ ᱵᱷᱟᱜᱟᱣ ᱠᱟᱛᱮ ᱡᱚᱠᱷᱚᱱ ᱩᱱᱠᱩ ᱡᱤᱞ ᱠᱚ ᱮᱢᱟᱱ ᱛᱮᱱ ᱡᱟᱱᱣᱟᱨ ᱠᱚ ᱜᱚᱡ ᱟᱹᱜᱩ ᱠᱚᱣᱟ, ᱟᱫᱚ ᱩᱱᱠᱩ ᱫᱚ ᱯᱷᱟᱹᱨᱭᱟᱹ ᱟᱹᱜᱩ ᱠᱟᱛᱮ ᱢᱟᱹᱡᱷᱤ ᱚᱲᱟᱜ ᱜᱮᱠᱚ ᱥᱮᱴᱮᱨ ᱠᱚᱣᱟ ᱵᱟᱦᱟ ᱥᱮᱸᱫᱽᱨᱟ ᱨᱮᱫᱚ᱾ ᱟᱨ ᱚᱸᱰᱮ ᱵᱟᱦᱟ ᱥᱮᱸᱫᱽᱨᱟ ᱨᱮ ᱢᱟᱹᱡᱷᱤ ᱚᱲᱟᱜ ᱨᱮ ᱥᱮᱴᱮᱨ ᱠᱟᱛᱮ ᱢᱟᱹᱡᱷᱤ ᱟᱭᱳ ᱫᱚ, ᱱᱟᱭᱠᱮ ᱟᱭᱳ ᱫᱚ, ᱩᱱᱤ ᱫᱚ ᱡᱮᱛᱮ ᱩᱱᱠᱩ ᱥᱤᱠᱟᱹᱨᱤᱭᱟᱹ ᱠᱚ ᱡᱟᱸᱜᱟᱭ ᱟᱹᱨᱩᱵ ᱠᱚᱣᱟ᱾ ᱟᱨ ᱡᱟᱸᱜᱟ ᱟᱹᱨᱩᱵ ᱠᱟᱛᱮ ᱩᱱᱤ ᱡᱟᱦᱟᱸᱭ ᱡᱚᱱᱛᱩ ᱡᱟᱦᱟᱸᱭ ᱠᱚ ᱜᱚᱡ ᱟᱹᱜᱩ ᱠᱟᱭᱟ, ᱩᱱᱤᱭᱟᱜ ᱡᱩᱫᱤ ᱥᱮᱬᱟ ᱡᱟᱱᱣᱟᱨᱮ ᱛᱟᱦᱮᱱᱟ, ᱠᱩᱞᱟᱹᱭᱮ ᱛᱟᱦᱮᱱᱟ, ᱥᱩᱠᱨᱤ ᱛᱟᱦᱮᱱᱟ, ᱟᱫᱚ ᱱᱚᱣᱟ ᱛᱤ ᱨᱮᱱᱟᱜ ᱯᱮ ᱠᱟᱹᱴᱩᱵ ᱡᱚᱠᱷᱟᱛᱮ ᱦᱚᱴᱚᱜ ᱨᱮᱱᱟᱜ ᱡᱤᱞ ᱠᱚ ᱜᱮᱫ ᱚᱰᱚᱠᱟ ᱟᱨ ᱚᱱᱟ ᱫᱚ ᱱᱟᱭᱠᱮ ᱟᱡ ᱞᱟᱹᱜᱤᱫ ᱠᱚ ᱮᱢᱟᱭᱟ᱾ ᱟᱨ ᱥᱟᱶᱛᱮ ᱡᱩᱫᱤ ᱚᱱᱠᱟᱱ ᱪᱮᱬᱮ ᱪᱤᱯᱨᱩ ᱠᱚ ᱜᱚᱡ ᱠᱟᱠᱚᱣᱟ, ᱤᱱᱟᱹᱠᱷᱟᱱ ᱵᱚᱦᱚᱜ ᱛᱮᱫ ᱫᱚᱭ ᱜᱷᱟᱹᱰᱤᱡᱟ ᱟᱨ ᱚᱱᱟ ᱫᱚ ᱱᱟᱭᱠᱮ ᱠᱚ ᱮᱢᱟᱭᱟ᱾ ᱟᱨ ᱩᱱᱠᱩ ᱱᱟᱭᱠᱮ ᱫᱚ ᱚᱱᱟ ᱡᱤᱞ ᱫᱚ ᱵᱤᱱ ᱥᱩᱱᱩᱢ ᱛᱮ ᱩᱛᱩ ᱤᱥᱤᱱ ᱠᱟᱛᱮ ᱩᱱᱠᱩ ᱡᱟᱦᱟᱸᱭ ᱥᱮᱸᱫᱽᱨᱟ ᱵᱚᱸᱜᱟ, ᱡᱟᱦᱟᱸᱭ ᱧᱩᱛᱩᱢ ᱠᱟᱛᱮ ᱥᱮᱸᱫᱽᱨᱟ ᱠᱚ ᱚᱰᱚᱠ ᱞᱮᱱᱟ, ᱩᱱᱠᱩᱭ ᱪᱟᱞ ᱟᱠᱚᱣᱟ᱾ ᱟᱨ ᱱᱚᱝᱠᱟ ᱜᱮ ᱥᱮᱸᱫᱽᱨᱟ ᱵᱤᱨ ᱨᱮᱦᱚᱸ ᱟᱭᱢᱟ ᱨᱟᱹᱥᱠᱟᱹ ᱞᱟᱹᱜᱤᱫ ᱛᱮ ᱟᱹᱰᱤ ᱞᱮᱠᱟᱱ ᱥᱮᱨᱮᱧ ᱢᱮᱱᱟᱜᱼᱟ᱾ ᱟᱫᱚ ᱩᱱᱟᱹᱜ ᱥᱮᱨᱮᱧ ᱥᱮᱫ ᱫᱚ ᱵᱟᱹᱧ ᱪᱟᱞᱟᱜ ᱠᱟᱱᱟ᱾ ᱢᱮᱱᱠᱷᱟᱱ ᱱᱚᱰᱮ ᱛᱮᱥᱟᱨ ᱫᱤᱱ ᱫᱚ ᱟᱹᱰᱤ ᱨᱟᱹᱥᱠᱟᱹ ᱨᱮᱱᱟᱜ ᱫᱤᱱ ᱠᱟᱱᱟ, ᱟᱹᱰᱤ ᱨᱟᱹᱥᱠᱟᱹ ᱨᱮᱱᱟᱜ ᱫᱤᱱ᱾ ᱡᱟᱦᱟᱸ ᱛᱤᱱᱟᱹᱜ ᱮᱱᱮᱡ ᱥᱮᱨᱮᱧ ᱢᱮᱱᱟᱜᱼᱟ, ᱚᱱᱟ ᱥᱟᱶᱛᱮ ᱱᱚᱣᱟ ᱟᱹᱛᱩ ᱨᱮ ᱡᱟᱦᱟᱸᱭ ᱜᱮ ᱱᱟᱦᱟᱜ ᱚᱲᱟᱜ ᱨᱮ ᱠᱚ ᱛᱟᱦᱮᱱᱟ, ᱟᱭᱳ ᱦᱚᱲ ᱠᱚ ᱟᱨ ᱵᱟᱝᱠᱷᱟᱱ ᱫᱚ ᱠᱚᱲᱟ ᱦᱚᱲ ᱠᱚ, ᱜᱟᱱᱚᱜ ᱥᱟᱹᱜᱟᱹᱭ ᱫᱚ ᱟᱫᱚ ᱤᱱᱟᱹ ᱦᱤᱞᱳᱜ ᱫᱚ ᱫᱟᱜ ᱠᱚ ᱫᱩᱯᱩᱞᱟ᱾ ᱟᱨ ᱫᱟᱜ ᱫᱩᱯᱩᱞ ᱥᱟᱶᱛᱮ ᱦᱟᱺᱰᱤ ᱦᱚᱸᱠᱚ ᱧᱩᱭᱟ ᱢᱤᱫ ᱴᱷᱮᱱ ᱫᱩᱲᱩᱵ ᱯᱟᱱᱛᱮ ᱠᱟᱛᱮ᱾ ᱟᱫᱚ ᱱᱚᱜᱼᱚ ᱱᱚᱝᱠᱟ ᱢᱟᱱᱮ ᱜᱚᱲᱚᱢᱮᱭᱟ ᱥᱟᱹᱜᱟᱹᱭ, ᱦᱤᱞᱤᱭᱟ ᱥᱟᱹᱜᱟᱹᱭ ᱛᱟᱞᱟᱨᱮ ᱱᱚᱜᱼᱚᱭ ᱡᱮ ᱢᱤᱫᱴᱟᱝ ᱮᱴᱟᱜ ᱡᱟᱹᱛ ᱨᱮᱫᱚ, ᱮᱴᱟᱜ ᱤᱭᱟᱹ ᱠᱚ ᱛᱟᱞᱟ ᱨᱮᱫᱚ ᱩᱱᱠᱩ ᱫᱚ ᱨᱚᱝ ᱛᱮᱠᱚ ᱮᱱᱮᱡᱼᱟ, ᱢᱮᱱᱠᱷᱟᱱ ᱟᱵᱚ ᱫᱚ ᱯᱨᱟᱠᱨᱤᱛᱤᱠ ᱨᱮᱱᱟᱜ ᱡᱟᱦᱟᱸ ᱤᱭᱟᱹ ᱠᱟᱱᱟ, ᱫᱟᱜ ᱛᱮᱵᱚᱱ ᱫᱩᱯᱩᱞᱟ᱾ ᱟᱨ ᱚᱱᱟ ᱥᱟᱶᱛᱮ ᱚᱸᱰᱮ ᱟᱹᱰᱤ ᱞᱮᱠᱟᱱ, ᱢᱟᱱᱮ, ᱪᱮᱫ ᱤᱧ ᱢᱮᱱᱟ, ᱡᱟᱦᱟᱸᱭ ᱠᱚ ᱥᱟᱶᱛᱮ ᱟᱹᱛᱩ ᱨᱮ ᱡᱩᱫᱤ ᱢᱟᱲᱟᱝ ᱠᱷᱚᱱ ᱦᱚᱸ ᱡᱟᱦᱟᱱᱟᱜ ᱛᱟᱹᱠᱤᱱ ᱮᱯᱮᱨᱦᱮᱸᱰᱮ ᱢᱮᱱᱟᱜᱼᱟ, ᱟᱫᱚ ᱤᱱᱟᱹ ᱦᱤᱞᱳᱜ ᱫᱚᱠᱤᱱ ᱟᱨᱦᱚᱸ ᱠᱤᱱ ᱯᱮᱲᱟ ᱨᱩᱣᱟᱹᱲ ᱮᱱᱟ᱾ ᱱᱚᱜᱼᱚᱭ ᱡᱮ ᱢᱤᱫᱴᱟᱝ ᱟᱵᱚ ᱛᱟᱞᱟᱨᱮ ᱥᱩᱞᱩᱠ ᱥᱟᱹᱜᱟᱹᱭ ᱟᱨ ᱢᱟᱱᱮ ᱢᱤᱫ ᱦᱚᱲ, ᱢᱟᱱᱮ ᱚᱠᱟ ᱞᱮᱠᱟᱛᱮ ᱱᱚᱰᱮ ᱵᱚᱱ ᱟᱯᱱᱟᱨᱮᱭᱟ, ᱱᱚᱣᱟ ᱨᱮᱱᱟᱜ ᱦᱚᱸ ᱟᱵᱚᱣᱟᱜ ᱥᱚᱢᱟᱡᱽ ᱨᱮᱱᱟᱜ ᱟᱹᱰᱤ ᱱᱟᱯᱟᱭ ᱥᱟᱹᱜᱟᱹᱭ ᱢᱮᱱᱟᱜᱼᱟ᱾ ᱟᱫᱚ ᱚᱱᱮ ᱡᱮ ᱥᱮᱸᱫᱽᱨᱟ ᱵᱤᱨ ᱠᱷᱚᱱ ᱠᱚ ᱦᱮᱡ ᱮᱱᱟ, ᱥᱮᱸᱫᱽᱨᱟ ᱵᱤᱨ ᱠᱷᱚᱱ ᱦᱮᱡ ᱠᱟᱛᱮ ᱟᱹᱛᱩ ᱨᱮ ᱩᱱᱠᱩ ᱥᱤᱠᱟᱹᱨᱤᱭᱟᱹ ᱠᱚ ᱡᱩᱫᱤ ᱥᱮᱬᱟ ᱫᱷᱟᱨᱟ ᱡᱚᱱᱛᱩ ᱠᱚ ᱜᱚᱡ ᱟᱹᱜᱩᱭᱮᱭᱟ, ᱟᱫᱚ ᱚᱱᱟ ᱡᱚᱱᱛᱩ ᱜᱚᱡ ᱟᱹᱜᱩ ᱨᱮᱫᱚ ᱡᱮᱛᱮ ᱦᱚᱲ ᱜᱮ ᱡᱤᱞ ᱨᱮᱱᱟᱜ ᱵᱷᱟᱜᱽ ᱫᱚ ᱥᱚᱢᱟᱱ ᱠᱚ ᱧᱟᱢᱟ᱾ ᱚᱠᱚᱭᱤᱡ ᱫᱚ ᱥᱮᱛᱟᱭ ᱪᱟᱞᱟᱣ ᱟᱠᱟᱱᱟ, ᱮᱱᱠᱷᱟᱡ ᱩᱱᱤ ᱦᱚᱸ ᱦᱚᱲ ᱵᱟᱨᱟᱵᱟᱨᱤ ᱜᱮ ᱵᱷᱟᱜᱽ ᱫᱚᱭ ᱧᱟᱢᱟ᱾ ᱚᱠᱚᱭ ᱪᱚ ᱡᱷᱟᱹᱞᱤᱭ ᱤᱫᱤ ᱟᱠᱟᱫᱼᱟ, ᱮᱱᱠᱷᱟᱡ ᱩᱱᱤ ᱡᱷᱟᱹᱞᱤ ᱵᱟᱞᱟ ᱦᱚᱸ ᱚᱱᱟ ᱡᱤᱞ ᱢᱟᱭ ᱧᱟᱢ ᱜᱮᱭᱟ ᱟᱡ ᱵᱟᱠᱷᱨᱟ ᱢᱟ, ᱢᱮᱱᱠᱷᱟᱱ ᱚᱱᱟ ᱡᱷᱟᱹᱞᱤ ᱵᱟᱠᱷᱨᱟ ᱦᱚᱸ ᱡᱤᱞ ᱠᱚ ᱮᱢᱟᱭᱟ᱾ ᱟᱫᱚ ᱱᱚᱜᱼᱚ ᱱᱚᱝᱠᱟᱱ ᱥᱩᱞᱩᱠ ᱟᱨ ᱥᱚᱢᱮᱨ ᱥᱟᱶᱛᱟ ᱱᱚᱝᱠᱟ ᱤᱭᱟᱹ ᱫᱚ ᱯᱟᱞᱮᱱ ᱮᱴᱟᱜ ᱤᱭᱟᱹ ᱡᱟᱹᱛᱤ ᱨᱮᱫᱚ ᱵᱟᱹᱱᱩᱜᱼᱟ᱾ ᱟᱫᱚ ᱚᱱᱮᱧ ᱢᱮᱱᱮᱫ, ᱟᱵᱚᱣᱟᱜ ᱥᱟᱱᱛᱟᱲ ᱥᱟᱶᱛᱟ ᱡᱟᱦᱟᱸᱭ ᱠᱷᱮᱨᱣᱟᱞ ᱵᱚᱝᱥᱚ ᱯᱤᱞᱪᱩ ᱜᱟᱲᱟ ᱡᱟᱦᱟᱸᱭ ᱟᱵᱚ ᱵᱚᱱ ᱢᱮᱱᱚᱜ ᱠᱟᱱᱟ, ᱟᱵᱚ ᱛᱟᱞᱟ ᱨᱮᱫᱚ ᱥᱩᱞᱩᱠ ᱪᱮ ᱟᱵᱚ ᱛᱟᱞᱟ ᱨᱮᱫᱚ ᱢᱤᱫᱴᱮᱱ ᱦᱚᱲ ᱛᱟᱞᱟᱨᱮ ᱯᱟᱹᱛᱭᱟᱹᱣ ᱨᱮᱱᱟᱜ ᱟᱹᱰᱤ ᱰᱷᱮᱨ ᱱᱚᱝᱠᱟᱱ ᱠᱟᱹᱢᱤ ᱦᱚᱨᱟ ᱠᱚ ᱢᱮᱱᱟᱜ ᱛᱟᱵᱚᱱᱟ᱾ ᱚᱱᱟ ᱛᱮᱜᱮ ᱟᱵᱚ ᱥᱟᱱᱛᱟᱲ ᱢᱩᱫᱽᱨᱮ ᱢᱟᱱᱮ ᱥᱩᱞᱩᱠ ᱟᱨ ᱟᱵᱚ ᱛᱟᱞᱟᱨᱮ ᱡᱟᱦᱟᱸ ᱥᱟᱹᱜᱟᱹᱭ ᱢᱮᱱᱟᱜᱼᱟ, ᱱᱚᱣᱟ ᱫᱚ ᱟᱹᱰᱤ ᱡᱚᱛᱷᱟᱛ ᱜᱮᱭᱟ᱾ ᱟᱫᱚ ᱢᱩᱪᱟᱹᱫ ᱥᱮᱫ ᱤᱧ ᱤᱫᱤᱭᱮᱫ ᱛᱟᱵᱚᱱᱟ᱾ ᱱᱚᱝᱠᱟ ᱜᱮ ᱡᱤᱞ ᱠᱚ ᱦᱟᱹᱴᱤᱧ ᱠᱟᱛᱮ ᱡᱩᱫᱤ ᱦᱩᱰᱤᱧ ᱡᱚᱱᱛᱩ ᱡᱟᱦᱟᱱᱤᱡ ᱪᱮᱬᱮ ᱪᱤᱯᱨᱩ ᱠᱚ ᱜᱚᱡ ᱠᱟᱭᱟ, ᱮᱱᱠᱷᱟᱱ ᱩᱱᱤ ᱫᱚ ᱢᱟᱹᱡᱷᱤ ᱚᱲᱟᱜ ᱨᱮᱜᱮ ᱠᱚ ᱥᱚᱲᱮᱭᱮᱭᱟ ᱟᱨ ᱠᱚ ᱡᱚᱢ ᱦᱟᱹᱴᱤᱧᱟ᱾ ᱟᱨ ᱡᱩᱫᱤ ᱚᱱᱠᱟ ᱥᱮᱬᱟ ᱥᱩᱠᱨᱤ ᱦᱩᱭᱩᱜᱼᱟ, ᱡᱤᱞᱮ ᱦᱩᱭᱩᱜᱼᱟ, ᱠᱩᱞᱟᱹᱭ ᱦᱩᱭᱩᱜᱼᱟ, ᱟᱫᱚ ᱚᱱᱟ ᱫᱚ ᱢᱤᱢᱤᱫ ᱠᱩᱴᱤ ᱨᱮᱦᱚᱸ ᱠᱚ ᱦᱟᱹᱴᱤᱧ ᱟᱠᱚ ᱜᱮᱭᱟ᱾ ᱟᱨ ᱱᱚᱜᱼᱚ ᱱᱚᱝᱠᱟ ᱥᱮᱸᱫᱽᱨᱟ ᱠᱷᱚᱱ ᱦᱮᱡ ᱠᱟᱛᱮ ᱟᱫᱚ ᱢᱟᱹᱡᱷᱤ ᱫᱚ, ᱡᱟᱦᱟᱸᱭ ᱱᱟᱭᱠᱮ ᱫᱚ ᱱᱟᱦᱟᱜ, ᱩᱱᱤᱭᱟᱜ ᱡᱟᱦᱟᱸ ᱛᱤᱱᱟᱹᱜ ᱟᱡᱟᱜ ᱚᱱᱟ ᱥᱟᱯᱟᱵ ᱠᱚ ᱛᱟᱦᱮᱱᱟ, ᱚᱱᱟ ᱠᱚᱫᱚ ᱟᱨᱦᱚᱸ ᱢᱟᱲᱟᱝ ᱡᱟᱦᱟᱸ ᱞᱮᱠᱟᱭ ᱚᱰᱚᱠ ᱞᱟᱜᱼᱟ, ᱚᱱᱠᱟ ᱜᱮ ᱟᱨᱦᱚᱸᱭ ᱵᱟᱭ ᱨᱩᱣᱟᱹᱲ ᱠᱟᱜᱼᱟ᱾ ᱟᱫᱚ ᱚᱸᱰᱮ ᱦᱚᱸ ᱥᱮᱨᱮᱧ ᱢᱮᱱᱟᱜᱼᱟ᱾ ᱚᱱᱟ ᱥᱮᱨᱮᱧ ᱫᱚ ᱱᱚᱝᱠᱟ ᱦᱚᱸᱠᱚ, ᱚᱠᱚᱭᱮ ᱡᱚᱜᱟᱲ ᱞᱮᱫ ᱥᱚᱱᱮᱜᱚᱲ, ᱥᱚᱱᱮᱜᱚᱲ ᱥᱤᱠᱲᱤ ᱫᱚ ᱚᱠᱚᱭᱮ ᱡᱚᱜᱟᱣ ᱞᱮᱫ, ᱚᱠᱚᱭᱮ ᱱᱚᱰᱚᱝ ᱞᱮᱫ ᱨᱩᱯᱮᱜᱚᱲ ᱢᱟᱹᱞᱤᱱ ᱫᱚ᱾ ᱟᱫᱚ ᱱᱚᱣᱟ ᱫᱚ ᱚᱱᱟ ᱱᱟᱭᱠᱮ ᱚᱲᱟᱜ ᱨᱮ ᱥᱮᱨᱮᱧ ᱠᱟᱛᱮ ᱟᱨᱦᱚᱸ ᱚᱱᱟ ᱥᱟᱯᱟᱵ ᱠᱚᱫᱚ ᱟᱨᱦᱚᱸ ᱠᱚ ᱵᱟᱭ ᱨᱩᱣᱟᱹᱲ ᱠᱟᱜᱼᱟ᱾ ᱱᱚᱜᱼᱚ ᱱᱚᱝᱠᱟ ᱛᱮ ᱢᱟᱱᱮ ᱥᱮᱸᱫᱽᱨᱟ, ᱡᱟᱦᱟᱸ ᱥᱮᱸᱫᱽᱨᱟ ᱠᱟᱨᱠᱟ ᱨᱮᱱᱟᱜ ᱠᱟᱹᱢᱤ ᱦᱚᱨᱟ ᱫᱚ ᱱᱤᱰᱮ ᱫᱷᱟᱹᱵᱤᱡ ᱜᱮ᱾ ᱟᱨᱦᱚᱸ ᱚᱱᱠᱟ ᱥᱮᱨᱮᱧ ᱛᱟᱞᱟᱛᱮ ᱡᱩᱫᱤ ᱞᱟᱹᱭ ᱞᱮᱠᱷᱟᱱ ᱫᱚ ᱟᱹᱰᱤ ᱜᱟᱱ ᱥᱮᱨᱮᱧ ᱜᱮ ᱢᱮᱱᱟᱜᱼᱟ᱾ ᱪᱮᱫᱟᱜ ᱥᱮ ᱵᱟᱦᱟ ᱵᱚᱸᱜᱟ ᱟᱨ ᱥᱚᱦᱨᱟᱭ ᱵᱚᱸᱜᱟ ᱜᱮ ᱟᱵᱚᱣᱟᱜ ᱱᱚᱝᱠᱟᱱ ᱵᱚᱸᱜᱟ ᱠᱟᱱᱟ, ᱡᱟᱦᱟᱸ ᱢᱤᱢᱤᱫᱴᱟᱝ ᱠᱟᱹᱢᱤ ᱦᱚᱨᱟ ᱯᱤᱪᱷᱤ ᱜᱮ ᱚᱱᱟ ᱵᱚᱸᱜᱟ ᱵᱩᱨᱩ ᱫᱚ ᱵᱚᱱ ᱰᱟᱠᱟᱣ ᱠᱚᱣᱟ ᱟᱨ ᱵᱚᱸᱜᱟ ᱵᱩᱨᱩ ᱞᱟᱹᱜᱤᱫ ᱵᱚᱱ ᱥᱮᱨᱮᱧᱟ᱾ ᱟᱫᱚ ᱢᱩᱪᱟᱹᱫ ᱨᱮᱫᱚ ᱢᱤᱫᱴᱟᱝ ᱚᱱᱟ ᱥᱮᱨᱮᱧ ᱛᱟᱵᱚᱱ ᱟᱸᱡᱚᱢ ᱟᱵᱚᱱ ᱠᱟᱱᱟ ᱟᱨ ᱥᱟᱛᱟᱢ ᱫᱚ ᱱᱟᱦᱟᱜ ᱤᱧ ᱛᱷᱟᱹᱯᱤᱛᱮᱜᱼᱟ᱾ ᱠᱷᱟᱴᱚ ᱢᱟᱪᱷᱟ ᱥᱮᱨᱮᱧ ᱥᱟᱶᱛᱮ ᱤᱧᱟᱹᱜ ᱥᱟᱛᱟᱢ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱟᱫᱚ ᱡᱟᱦᱟᱸ ᱤᱧᱤᱧ ᱥᱟᱯᱲᱟᱣ ᱞᱮᱜᱼᱟ, ᱡᱟᱦᱟᱸ ᱞᱮᱠᱟᱧ ᱥᱟᱯᱲᱟᱣ ᱞᱮᱜᱼᱟ ᱥᱮᱨᱮᱧ ᱛᱟᱞᱟᱛᱮ ᱟᱨᱦᱚᱸ ᱠᱟᱹᱡ ᱡᱤᱞᱤᱧ ᱫᱷᱟᱨᱟ, ᱟᱫᱚ ᱚᱱᱠᱟ ᱫᱚ ᱦᱟᱸᱜ ᱵᱟᱹᱧ ᱥᱚᱫᱚᱨ ᱫᱟᱲᱮᱭᱟᱫᱟ ᱛᱟᱵᱚ᱾ ᱟᱫᱚ ᱡᱟᱠ, ᱢᱟᱱᱮ ᱠᱷᱟᱴᱚ ᱢᱟᱪᱷᱟᱛᱮ ᱤᱧᱟᱹᱜ ᱥᱟᱛᱟᱢ ᱫᱚᱧ ᱢᱩᱪᱟᱹᱫ ᱠᱮᱜᱼᱟ᱾ ᱢᱟ ᱥᱟᱱᱟᱢ ᱠᱚ ᱡᱚᱦᱟᱨ᱾ ᱟᱹᱰᱤ ᱟᱭᱢᱟ ᱥᱟᱨᱦᱟᱣ ᱫᱟ, ᱟᱹᱰᱤ ᱜᱮ ᱱᱟᱯᱟᱭ, ᱟᱹᱰᱤ ᱫᱟᱢᱟᱱ ᱠᱟᱛᱷᱟ ᱠᱚᱢ ᱞᱟᱹᱭ ᱟᱸᱡᱚᱢᱟᱫ ᱵᱚᱱᱟ, ᱟᱹᱰᱤ ᱜᱟᱱ ᱱᱟᱣᱟ ᱠᱟᱛᱷᱟ ᱠᱚᱦᱚᱸᱢ ᱵᱟᱰᱟᱭ ᱦᱚᱪᱚ ᱠᱮᱫ ᱵᱚᱱᱟ᱾ ᱟᱨ ᱩᱱᱟᱹᱜ ᱱᱟᱯᱟᱭ ᱟᱲᱟᱝ ᱛᱮ ᱵᱟᱦᱟ ᱥᱮᱨᱮᱧ ᱟᱨ ᱰᱟᱦᱟᱨ ᱥᱮᱨᱮᱧ ᱠᱚᱢ ᱟᱸᱡᱚᱢᱟᱫ ᱵᱚᱱᱟ, ᱡᱟᱦᱟᱸᱛᱮ ᱢᱚᱱᱮ ᱡᱤᱣᱤ ᱠᱚ ᱨᱟᱹᱥᱠᱟᱹ ᱨᱟᱥᱟ ᱛᱮ ᱥᱟᱨᱮᱲ ᱩᱛᱟᱹᱨ ᱜᱚᱫ ᱮᱱᱟ᱾ ᱟᱨ ᱥᱟᱹᱨᱤᱜᱮ ᱟᱵᱚᱣᱟᱜ ᱞᱟᱠᱪᱟᱨ ᱫᱚ ᱟᱹᱰᱤ ᱜᱮ ᱫᱚᱲᱦᱚᱣᱟ, ᱟᱹᱰᱤ ᱜᱮ ᱠᱮᱴᱮᱡᱟ᱾ ᱟᱵᱚᱨᱤᱱ ᱦᱟᱯᱲᱟᱢ ᱠᱚ ᱩᱱᱟᱹᱜ ᱱᱟᱯᱟᱭ ᱱᱟᱜᱟᱢ ᱠᱚᱠᱚ ᱵᱮᱱᱟᱣ ᱦᱚᱴᱚ ᱟᱠᱟᱫᱟ, ᱚᱱᱟ ᱫᱚ ᱟᱹᱰᱤ ᱜᱮ ᱥᱟᱹᱜᱩᱱᱟ, ᱟᱹᱰᱤ ᱜᱮ ᱯᱩᱱᱟᱹᱭᱟ᱾ ᱟᱨ ᱚᱱᱮ ᱟᱢᱮᱢ ᱢᱮᱱ ᱠᱮᱫ ᱞᱮᱠᱟ, ᱱᱚᱣᱟ ᱱᱟᱜᱟᱢ ᱠᱚ ᱦᱟᱯᱮᱱ ᱫᱤᱱ ᱨᱮᱦᱚᱸ ᱟᱜᱟᱢ ᱨᱮᱱ ᱯᱤᱲᱦᱤ ᱠᱚᱵᱚ ᱪᱮᱫ ᱦᱚᱴᱚ ᱟᱠᱚᱣᱟ᱾ ᱟᱨ ᱡᱮᱢᱚᱱ ᱟᱵᱚᱣᱟᱜ ᱵᱚᱸᱜᱟ ᱵᱩᱨᱩ ᱱᱚᱝᱠᱟ ᱜᱮ ᱯᱩᱱᱟᱹᱭ ᱛᱮ, ᱥᱟᱹᱜᱩᱱ ᱛᱮ ᱟᱨ ᱥᱩᱞᱩᱠ ᱛᱟᱦᱮᱸ ᱠᱚᱜ ᱢᱟ᱾ ᱟᱹᱰᱤ ᱱᱟᱯᱟᱭ ᱫᱟ, ᱥᱟᱨᱦᱟᱣ ᱫᱟ᱾ ᱚᱠᱛᱚ ᱠᱚᱦᱚᱸ ᱯᱚᱞᱚᱢ ᱤᱫᱤ ᱜᱚᱫ ᱮᱱᱟ᱾ ᱟᱫᱚ ᱟᱵᱚᱣᱟᱜ ᱱᱚᱣᱟ ᱥᱟᱶᱦᱮᱫ ᱟᱠᱷᱲᱟ ᱢᱩᱪᱟᱹᱫ ᱥᱮᱫ ᱵᱚᱱ ᱚᱨ ᱤᱫᱤᱭᱟ᱾ ᱢᱩᱪᱟᱹᱫ ᱥᱮᱫ ᱤᱫᱤ ᱞᱟᱦᱟᱛᱮ ᱥᱟᱨᱦᱟᱣ ᱪᱟᱞ ᱞᱟᱹᱜᱤᱫ ᱛᱮ ᱱᱮᱦᱚᱨᱤᱭᱟᱹᱧ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱨᱤᱱᱤᱡ ᱡᱳᱜᱽ ᱯᱟᱨᱥᱮᱛ ᱢᱟᱱᱚᱛᱟᱱ ᱢᱤᱥᱚᱱ ᱦᱮᱢᱵᱨᱚᱢ ᱜᱚᱢᱠᱮ᱾ ᱢᱟ ᱮᱱᱠᱷᱟᱱ ᱢᱤᱥᱚᱱ ᱜᱚᱢᱠᱮ, ᱥᱟᱨᱦᱟᱣ ᱪᱟᱞ ᱛᱟᱵᱚᱱ ᱢᱮ᱾ ᱥᱟᱨᱦᱟᱣ ᱪᱟᱞ ᱞᱟᱦᱟᱨᱮ ᱤᱧᱟᱹᱜ ᱦᱚᱸ ᱢᱤᱫ ᱵᱟᱨ ᱠᱟᱛᱷᱟᱧ ᱫᱚᱦᱚᱭᱟ, ᱚᱱᱟ ᱥᱟᱶᱛᱮ ᱥᱟᱱᱟᱢ ᱠᱚᱧ ᱥᱟᱨᱦᱟᱣ ᱪᱟᱞ ᱯᱮᱭᱟ᱾ ᱱᱚᱜᱼᱚᱭ ᱵᱟᱦᱟ ᱵᱚᱸᱜᱟ ᱤᱫᱤ ᱠᱟᱛᱮ ᱡᱟᱦᱟᱸ ᱵᱚᱱ ᱜᱟᱞᱚᱪ ᱠᱮᱫ ᱫᱚ, ᱟᱹᱰᱤ ᱡᱚᱛᱷᱟᱛ ᱠᱟᱛᱷᱟ ᱠᱚᱜᱮ ᱵᱚᱱ ᱜᱟᱞᱚᱪ ᱟᱠᱟᱫᱼᱟ᱾ ᱤᱧ ᱫᱚ ᱚᱱᱟ ᱞᱟᱦᱟ ᱨᱮᱭᱟᱜ ᱠᱟᱛᱷᱟ ᱦᱚᱸ ᱠᱟᱹᱡ ᱫᱷᱟᱨᱟᱧ ᱞᱟᱹᱭ ᱧᱚᱜᱟ᱾ ᱡᱟᱦᱟᱸ ᱞᱮᱠᱟ ᱜᱮ ᱯᱷᱟᱹᱜᱩᱱ ᱵᱚᱸᱜᱟᱭ ᱵᱚᱞᱚ ᱞᱮᱱᱠᱷᱟᱱ ᱟᱵᱚᱨᱮᱱ ᱟᱹᱛᱩ ᱨᱮᱱ ᱢᱟᱹᱡᱷᱤ ᱱᱟᱭᱠᱮ ᱥᱮ ᱵᱟᱝ ᱟᱹᱛᱩ ᱨᱮᱱ ᱟᱭᱢᱟ ᱦᱚᱲ ᱠᱚ ᱟᱹᱰᱤ ᱥᱟᱨᱪᱟ ᱨᱮᱠᱚ ᱛᱟᱦᱮᱱᱟ᱾ ᱩᱱᱠᱩ ᱫᱚ ᱟᱹᱛᱩ ᱠᱷᱚᱱ ᱵᱟᱦᱨᱮ ᱟᱹᱰᱤ ᱞᱟᱹᱠᱛᱤ ᱮᱱᱟᱝ ᱜᱮᱠᱚ ᱚᱰᱚᱠᱚᱜᱼᱟ᱾ ᱢᱟᱹᱡᱷᱤ ᱟᱨ ᱱᱟᱭᱠᱮ ᱢᱟ ᱟᱹᱰᱤ ᱠᱚᱢ ᱩᱛᱟᱹᱨ ᱜᱮ, ᱡᱟᱦᱟᱸ ᱟᱹᱠᱤᱱᱟᱜ ᱥᱟᱯᱟᱵ ᱠᱚ ᱠᱤᱨᱤᱧ ᱞᱟᱹᱜᱤᱫ ᱦᱟᱴ ᱵᱟᱴ ᱪᱷᱟᱲᱟ ᱠᱟᱛᱮ ᱞᱟᱹᱠᱛᱤ ᱵᱟᱭ ᱦᱩᱭᱩᱜ ᱠᱷᱟᱱ ᱵᱟᱦᱨᱮ ᱫᱚ ᱵᱟᱝ ᱠᱚ ᱫᱟᱬᱟᱱᱟ᱾ ᱟᱨ 3-4 ᱢᱟᱦᱟ ᱢᱟᱲᱟᱝ ᱠᱷᱚᱱ ᱜᱮ ᱩᱱᱠᱩ ᱫᱚ ᱩᱢ ᱥᱚᱵᱚᱫ ᱨᱮᱠᱚ ᱛᱟᱦᱮᱱᱟ᱾ ᱵᱟᱝ ᱫᱟᱬᱟᱱ ᱨᱮᱭᱟᱜ ᱠᱟᱨᱚᱱ, ᱱᱟᱭᱠᱮ ᱠᱚᱫᱚ ᱱᱟᱣᱟ ᱥᱟᱠᱟᱢ, ᱱᱟᱣᱟ ᱵᱟᱦᱟ, ᱢᱟᱹᱡᱷᱤ ᱱᱟᱭᱠᱮ ᱥᱮ ᱟᱹᱛᱩ ᱨᱮᱱ ᱥᱟᱱᱟᱢ ᱦᱚᱲ ᱡᱟᱦᱟᱸᱭ ᱠᱚ ᱟᱵᱚᱣᱟᱜ ᱥᱟᱨᱱᱟ ᱫᱷᱚᱨᱚᱢ ᱵᱚᱸᱜᱟ ᱵᱩᱨᱩ ᱨᱮ ᱢᱟᱱᱟᱣ ᱵᱟᱛᱟᱣ ᱟᱨ ᱯᱟᱹᱛᱭᱟᱹᱣ ᱢᱮᱱᱟᱜᱼᱟ, ᱩᱱᱠᱩ ᱫᱚ ᱱᱚᱣᱟ ᱠᱚ ᱢᱟᱱᱟᱣ ᱵᱟᱛᱟᱣ ᱠᱟᱛᱮ ᱠᱚ ᱛᱟᱦᱮᱱᱟ᱾ ᱚᱱᱟ ᱛᱟᱭᱚᱢ ᱜᱮ ᱪᱮ ᱚᱱᱟ ᱛᱟᱞᱟ ᱛᱮᱜᱮ ᱵᱟᱦᱟ ᱵᱚᱸᱜᱟ ᱫᱚ ᱯᱟᱨᱚᱢᱚᱜᱼᱟ᱾ ᱟᱨ ᱵᱟᱦᱟ ᱵᱚᱱ ᱵᱚᱸᱜᱟ ᱞᱮᱱᱠᱷᱟᱱ ᱟᱫᱚ ᱦᱚᱨ ᱟᱲᱟᱜᱚᱜᱼᱟ, ᱱᱟᱣᱟ ᱥᱟᱠᱟᱢ ᱪᱮ ᱱᱟᱣᱟ ᱡᱚ ᱵᱟᱦᱟ ᱡᱚᱢ ᱜᱟᱱᱚᱜᱼᱟ᱾ ᱱᱚᱝᱠᱟ ᱠᱟᱛᱮ ᱠᱟᱹᱢᱤ ᱦᱚᱨᱟ᱾ ᱡᱟᱠ, ᱵᱟᱦᱟ ᱨᱮᱭᱟᱜ 3 ᱫᱤᱱ ᱨᱮᱭᱟᱜ ᱟᱹᱰᱤ ᱡᱚᱛᱷᱟᱛ ᱜᱟᱞᱚᱪᱤᱭᱟᱹ ᱵᱚᱱ ᱧᱟᱢ ᱞᱮᱫ ᱠᱚᱣᱟ, ᱚᱱᱟ ᱫᱚᱵᱚᱱ ᱯᱩᱨᱟᱹᱣ ᱠᱟᱜᱼᱟ᱾ ᱚᱱᱟ ᱛᱟᱞᱟᱛᱮ ᱛᱮᱦᱮᱧᱟᱜ ᱡᱟᱦᱟᱸ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱦᱚᱛᱮᱛᱮ ᱡᱟᱦᱟᱸ ᱣᱮᱵ ᱞᱟᱭᱤᱱ ᱦᱚᱛᱮᱛᱮ ᱵᱟᱦᱟ ᱵᱚᱸᱜᱟ ᱤᱫᱤ ᱨᱮᱭᱟᱜ ᱡᱟᱦᱟᱸ ᱜᱟᱞᱚᱪ ᱥᱟᱶᱦᱮᱫ ᱠᱟᱹᱢᱤ ᱦᱚᱨᱟ ᱫᱚᱦᱚ ᱞᱮᱱ ᱫᱚ, ᱱᱚᱣᱟ ᱨᱮ ᱟᱹᱰᱤ ᱜᱩᱱᱢᱟᱱ, ᱟᱹᱰᱤ ᱢᱟᱹᱱᱟᱱ ᱯᱮᱲᱟ ᱠᱚᱵᱚᱱ ᱧᱟᱢ ᱞᱮᱫ ᱠᱚᱣᱟ᱾ ᱚᱱᱟ ᱥᱟᱶᱛᱮ ᱛᱮᱦᱮᱧ ᱡᱟᱦᱟᱸ ᱵᱚᱱ ᱮᱦᱚᱵ ᱠᱮᱫ ᱫᱚ ᱵᱤᱫᱩ ᱪᱟᱸᱫᱟᱱ ᱫᱷᱚᱨᱚᱢ ᱛᱷᱟᱱ ᱫᱩᱠᱩ ᱴᱚᱞᱟ ᱨᱮᱱ ᱡᱟᱦᱟᱸ ᱦᱤᱛᱟᱹᱞ ᱚᱬᱦᱮ ᱠᱟᱛᱮ ᱛᱮᱦᱮᱧ ᱠᱚ ᱮᱦᱚᱵ ᱠᱮᱫ ᱛᱟᱵᱚᱱ ᱫᱚ, ᱩᱱᱠᱩ ᱚᱱᱛᱚᱨ ᱢᱚᱱᱮ ᱛᱤᱧ ᱥᱟᱨᱦᱟᱣ ᱠᱚᱣᱟ᱾ ᱱᱚᱣᱟ ᱥᱟᱹᱨᱤᱜᱮ ᱡᱟᱦᱟᱸ ᱛᱤᱱ ᱫᱷᱟᱣ ᱜᱮ ᱱᱚᱣᱟ ᱯᱨᱳᱜᱨᱟᱢ ᱠᱚ ᱪᱮ ᱱᱚᱝᱠᱟᱱᱟᱜ ᱡᱟᱦᱟᱱ ᱤᱭᱟᱹ ᱠᱚᱵᱚᱱ ᱠᱚᱨᱟᱣ ᱠᱟᱫᱟ, ᱚᱱᱟ ᱠᱚᱨᱮ ᱦᱤᱛᱟᱹᱞ ᱚᱬᱦᱮ ᱠᱟᱛᱮ ᱵᱚᱱ ᱮᱦᱚᱵ ᱟᱠᱟᱫᱼᱟ ᱟᱨ ᱟᱹᱰᱤ ᱜᱮ ᱥᱟᱨ ᱥᱟᱹᱜᱩᱱ ᱟᱠᱟᱱᱟ᱾ ᱱᱚᱣᱟ ᱛᱮᱦᱮᱧ ᱨᱮᱱ ᱡᱟᱦᱟᱸ ᱵᱤᱫᱩ ᱪᱟᱸᱫᱟᱱ ᱫᱷᱚᱨᱚᱢ ᱛᱷᱟᱱ ᱨᱮᱱ ᱡᱟᱦᱟᱸ ᱛᱤᱱᱟᱹᱜ ᱜᱮ ᱥᱮᱞᱮᱫᱤᱭᱟᱹ ᱠᱚᱠᱚ ᱛᱟᱦᱮᱸ ᱠᱟᱱᱟ, ᱩᱱᱠᱩ ᱠᱚ ᱤᱧ ᱯᱟᱦᱴᱟ ᱠᱷᱚᱱ ᱥᱟᱨᱦᱟᱣᱮᱫ ᱠᱚᱣᱟ᱾ ᱟᱨ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱪᱟᱸᱜᱟ ᱠᱷᱚᱱ ᱯᱟᱦᱴᱟ ᱥᱮᱫ ᱠᱷᱚᱱ ᱦᱚᱸᱧ ᱥᱟᱨᱦᱟᱣᱮᱫ ᱠᱚᱣᱟ᱾ ᱚᱱᱟ ᱥᱟᱶᱛᱮ ᱛᱮᱦᱮᱧ ᱯᱮᱲᱟ ᱠᱚᱭ ᱫᱟᱨᱟᱢ ᱠᱮᱫ ᱠᱚᱣᱟ ᱢᱟᱹᱭ ᱥᱟᱨᱚ ᱦᱟᱸᱥᱫᱟ᱾ ᱥᱟᱹᱨᱤᱜᱮ ᱱᱩᱭ ᱫᱚ ᱟᱹᱰᱤ ᱡᱚᱛᱷᱟᱛ ᱚᱱᱚᱞᱤᱭᱟᱹ ᱠᱟᱱᱟᱭ᱾ ᱟᱨ ᱚᱱᱟ ᱥᱟᱶᱛᱮ ᱯᱮᱲᱟ ᱠᱚ ᱛᱮᱦᱮᱧ ᱟᱹᱰᱤ ᱥᱩᱜᱩᱲ ᱥᱟᱺᱦᱤᱡ ᱮ ᱫᱟᱨᱟᱢ ᱫᱟᱜ ᱠᱮᱫ ᱠᱚᱣᱟ, ᱢᱤᱢᱤᱫᱴᱟᱝ ᱩᱴᱤ ᱩᱴᱤ ᱟᱠᱚᱣᱟᱜ ᱩᱯᱨᱩᱢ ᱮᱢ ᱠᱟᱛᱮ ᱫᱟᱨᱟᱢ ᱫᱟᱜ ᱠᱮᱫ ᱠᱚᱣᱟ᱾ ᱚᱱᱟ ᱢᱮᱱᱛᱮ ᱩᱱᱤ ᱥᱟᱨᱚ ᱢᱟᱹᱭ ᱦᱚᱸ ᱤᱧ ᱯᱟᱦᱴᱟ ᱥᱮᱫ ᱠᱷᱚᱱ ᱟᱨ ᱱᱚᱣᱟ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱤᱧ ᱥᱟᱨᱦᱟᱣᱮ ᱠᱟᱱᱟ᱾ ᱚᱱᱟ ᱥᱟᱶᱛᱮ ᱛᱮᱦᱮᱧ ᱨᱮᱱ ᱡᱟᱦᱟᱸᱭ ᱢᱟᱹᱱᱟᱱ ᱯᱮᱲᱟ, ᱜᱩᱱᱢᱟᱱ ᱯᱮᱲᱟ, ᱟᱡᱟᱜ ᱟᱭᱢᱟ ᱠᱟᱹᱢᱤ ᱵᱟᱹᱜᱤ ᱠᱟᱛᱮ ᱫᱟᱢᱟᱱ ᱚᱠᱛᱚ ᱛᱮᱦᱮᱧ ᱟᱵᱚ ᱮᱢ ᱟᱠᱟᱫ ᱵᱚᱣᱟ, ᱚᱱᱟ ᱤᱫᱤ ᱠᱟᱛᱮ ᱩᱱᱤᱧ ᱥᱟᱨᱦᱟᱣᱮᱭᱟ᱾ ᱱᱩᱭ ᱫᱚ ᱢᱟᱨᱟᱝ ᱵᱩᱨᱩᱣᱟᱜ ᱚᱲᱮ ᱚᱲᱯᱟᱛ ᱠᱟᱛᱷᱟ, ᱩᱱᱤᱭᱟᱜ ᱜᱩᱱ, ᱡᱟᱦᱮᱨ ᱟᱭᱳᱣᱟᱜ ᱜᱩᱱ, ᱩᱱᱤᱭᱟᱜ ᱛᱮᱛᱮᱫ, ᱥᱟᱶᱛᱮ ᱟᱵᱚᱣᱟᱜ ᱦᱚᱲᱢᱚ ᱥᱟᱞᱟᱜ ᱩᱱᱠᱩᱣᱟᱜ ᱪᱮᱫ ᱞᱮᱠᱟ ᱥᱟᱹᱜᱟᱹᱭ ᱛᱟᱦᱮᱸ ᱠᱟᱱ ᱛᱟᱠᱚᱣᱟ, ᱚᱱᱟ ᱥᱟᱱᱟᱢᱟᱜ ᱡᱤᱱᱤᱥᱮ ᱞᱟᱹᱭ ᱥᱚᱫᱚᱨ ᱟᱠᱟᱫᱼᱟ᱾ ᱚᱱᱟ ᱢᱮᱱᱛᱮ ᱟᱹᱰᱤ ᱜᱩᱱᱢᱟᱱᱤᱧ ᱥᱟᱨᱦᱟᱣᱮᱭᱟ ᱢᱟᱹᱱ ᱞᱚᱪᱷᱢᱚᱱ ᱠᱤᱥᱠᱩ᱾ ᱢᱟ, ᱟᱞᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱪᱟᱸᱜᱟ ᱯᱟᱦᱴᱟ ᱠᱷᱚᱱ ᱜᱩᱱᱢᱟᱱ ᱥᱟᱨᱦᱟᱣᱤᱧ ᱪᱟᱞ ᱠᱮᱜᱼᱟ᱾ ᱚᱱᱟ ᱥᱟᱶᱛᱮ ᱢᱟᱹᱱᱟᱱ ᱯᱮᱲᱟ ᱢᱟᱱᱚᱛᱟᱱ ᱯᱤᱛᱟᱢᱵᱚᱨ ᱢᱟᱹᱡᱷᱤ ᱦᱚᱸᱧ ᱥᱟᱨᱦᱟᱣᱮᱭᱟ᱾ ᱩᱱᱤ ᱫᱚ ᱵᱟᱦᱟ ᱯᱟᱨᱟᱵᱽ ᱨᱮᱭᱟᱜ ᱢᱚᱦᱚᱛ ᱤᱫᱤ ᱠᱟᱛᱮ ᱟᱵᱚ ᱥᱟᱢᱟᱝ ᱨᱮ ᱫᱚᱦᱚ ᱠᱮᱜᱼᱟᱭ᱾ ᱟᱵᱚᱣᱟᱜ ᱟᱭᱢᱟ ᱞᱮᱠᱟᱱᱟᱜ ᱯᱟᱨᱟᱵᱽ ᱯᱩᱱᱟᱹᱭ, ᱚᱱᱟ ᱠᱚᱨᱮ ᱚᱠᱟ ᱞᱮᱠᱟ ᱟᱵᱚᱨᱮᱱ ᱦᱚᱲ ᱠᱚ ᱢᱚᱱ ᱵᱚᱱ ᱫᱚᱦᱚ ᱦᱚᱪᱚ ᱠᱚᱣᱟ, ᱮᱴᱟᱜ ᱯᱟᱨᱟᱵᱽ ᱯᱩᱱᱟᱹᱭ ᱠᱚᱨᱮ ᱪᱮ ᱮᱴᱟᱜᱟᱜ ᱵᱚᱸᱜᱟ ᱵᱩᱨᱩ ᱠᱚᱨᱮ ᱠᱷᱚᱱ ᱟᱵᱚᱣᱟᱜ ᱯᱟᱨᱟᱵᱽ ᱯᱩᱱᱟᱹᱭ ᱪᱮᱫ ᱞᱮᱠᱟᱛᱮ ᱥᱚᱨᱮᱥᱟ, ᱪᱮᱫᱟᱜ ᱟᱵᱚ ᱚᱱᱟᱨᱮ ᱢᱚᱱ ᱵᱚᱱ ᱫᱚᱦᱚᱭᱟ, ᱱᱚᱣᱟ ᱤᱫᱤ ᱠᱟᱛᱮ ᱦᱚᱸ ᱟᱹᱰᱤ ᱟᱭᱢᱟ ᱠᱟᱛᱷᱟᱭ ᱨᱚᱲ ᱠᱮᱜᱼᱟ᱾ ᱟᱨ ᱢᱟᱹᱱ ᱯᱤᱛᱟᱢᱵᱚᱨ ᱢᱟᱹᱡᱷᱤ, ᱩᱱᱤ ᱦᱚᱸᱧ ᱥᱟᱨᱦᱟᱣᱮᱭᱟ ᱡᱮ ᱟᱹᱠᱤᱱ ᱦᱚᱸ ᱟᱹᱰᱤ ᱫᱟᱢᱟᱱ ᱚᱠᱛᱚ ᱱᱚᱰᱮ ᱠᱤᱱ ᱮᱢ ᱟᱠᱟᱜᱼᱟ᱾ ᱟᱹᱰᱤ ᱵᱤᱡᱤ ᱦᱚᱲ ᱠᱟᱱᱟ ᱠᱤᱱ, ᱮᱱᱛᱮ ᱨᱮᱦᱚᱸ ᱱᱚᱰᱮ ᱚᱠᱛᱚ ᱮᱢ ᱠᱟᱛᱮ ᱠᱤᱱ ᱥᱮᱴᱮᱨᱮᱱᱟ ᱟᱨ ᱟᱹᱠᱤᱱᱟᱜ ᱠᱟᱛᱷᱟ ᱠᱤᱱ ᱫᱚᱦᱚ ᱠᱮᱜᱼᱟ᱾ ᱟᱵᱚᱨᱮᱱ ᱟᱸᱡᱚᱢᱤᱭᱟᱹ ᱠᱚ ᱠᱤᱱ ᱟᱸᱡᱚᱢ ᱦᱚᱪᱚ ᱠᱮᱫ ᱠᱚᱣᱟ, ᱚᱱᱟ ᱞᱟᱹᱜᱤᱫ ᱛᱮ ᱩᱱᱠᱤᱱ ᱦᱚᱸ ᱟᱭᱢᱟ ᱥᱟᱨᱦᱟᱣ᱾ ᱚᱱᱟ ᱥᱟᱶᱛᱮ ᱛᱮᱦᱮᱧ ᱨᱤᱱ ᱱᱚᱣᱟ ᱟᱠᱷᱲᱟ ᱨᱤᱱ ᱡᱟᱦᱟᱸᱭ ᱯᱟᱨᱥᱮᱛ ᱢᱟᱱᱚᱛᱟᱱ ᱵᱤᱨ ᱯᱨᱚᱛᱟᱯ ᱢᱩᱨᱢᱩ, ᱱᱩᱠᱤᱱ ᱦᱚᱸᱧ ᱥᱟᱨᱦᱟᱣ ᱠᱤᱱᱟ᱾ ᱱᱚᱣᱟ ᱡᱟᱦᱟᱸ ᱜᱮ ᱠᱟᱹᱢᱤ ᱦᱚᱨᱟ ᱨᱮ ᱛᱮᱦᱮᱧ ᱠᱤᱱ ᱥᱟᱯᱲᱟᱣ ᱟᱠᱟᱜᱼᱟ, ᱡᱚᱛᱚ ᱦᱚᱲᱛᱮ ᱦᱚᱭᱛᱳ ᱥᱟᱯᱲᱟᱣ ᱟᱠᱟᱱ ᱨᱮᱦᱚᱸ, ᱱᱚᱣᱟ ᱥᱟᱛᱟᱢ ᱚᱠᱟ ᱞᱮᱠᱟᱛᱮ ᱥᱟᱡᱟᱣ ᱪᱮ ᱪᱮᱦᱨᱟ ᱧᱮᱞᱚᱜᱼᱟ, ᱪᱮᱦᱨᱟ ᱦᱩᱭᱩᱜᱼᱟ, ᱱᱚᱣᱟ ᱤᱫᱤ ᱠᱟᱛᱮ ᱟᱹᱰᱤ ᱠᱩᱨᱩᱢᱩᱴᱩ ᱠᱤᱱ ᱪᱷᱩᱴᱟᱹᱣ ᱞᱮᱱᱟ᱾ ᱚᱱᱟ ᱤᱫᱤ ᱠᱟᱛᱮ ᱢᱟᱱᱚᱛᱟᱱ ᱵᱤᱨ ᱯᱨᱚᱛᱟᱯ ᱢᱩᱨᱢᱩ ᱛᱤᱠᱤᱱ ᱦᱚᱸ ᱥᱟᱨᱦᱟᱣ ᱠᱤᱱᱟ᱾ ᱱᱩᱠᱤᱱ, ᱟᱹᱠᱤᱱᱟᱜ ᱵᱟᱦᱟ ᱨᱮᱭᱟᱜ ᱡᱟᱦᱟᱸ ᱢᱮᱱᱮᱛ, ᱵᱟᱦᱟ ᱪᱮᱫ ᱠᱟᱱᱟ, ᱚᱱᱟ ᱠᱟᱛᱷᱟ ᱦᱚᱸᱠᱤᱱ ᱥᱟᱶ ᱛᱮᱠᱤᱱ ᱫᱚᱦᱚ ᱠᱮᱜᱼᱟ᱾ ᱦᱮᱸ, ᱚᱱᱟᱨᱮ ᱡᱟᱹ ᱥᱟᱞᱟᱜ ᱚᱠᱟ ᱞᱮᱠᱟᱱ ᱥᱟᱹᱜᱟᱹᱭ ᱠᱚ ᱢᱮᱱᱟᱜᱼᱟ, ᱚᱱᱟ ᱥᱟᱹᱜᱟᱹᱭ ᱠᱚᱦᱚᱸ ᱟᱹᱠᱤᱱ ᱠᱤᱱ ᱥᱚᱫᱚᱨ ᱠᱮᱜᱼᱟ ᱱᱚᱰᱮ᱾ ᱚᱱᱟᱛᱮ ᱩᱱᱠᱤᱱ ᱦᱚᱸ ᱟᱹᱰᱤ ᱜᱩᱱᱢᱟᱱᱤᱧ ᱥᱟᱨᱦᱟᱣ ᱠᱤᱱᱟ᱾ ᱚᱱᱟ ᱥᱟᱶᱛᱮ ᱛᱮᱦᱮᱧ ᱱᱚᱣᱟ ᱜᱟᱞᱚᱪ ᱟᱠᱷᱲᱟ ᱨᱤᱱ ᱜᱟᱞᱚᱪᱤᱭᱟᱹ ᱢᱟᱹᱱᱤᱡ ᱡᱚᱵᱟ ᱢᱩᱨᱢᱩ, ᱱᱩᱠᱤᱱ ᱫᱚ ᱟᱹᱰᱤ ᱜᱩᱱᱢᱟᱱ ᱥᱟᱨᱦᱟᱣᱤᱧ ᱪᱟᱞ ᱠᱤᱱᱟ᱾ ᱥᱟᱨᱦᱟᱣ ᱪᱟᱞ ᱛᱟᱞᱟᱛᱮ ᱱᱩᱠᱤᱱ ᱡᱟᱦᱟᱸ ᱱᱟᱜᱟᱢ ᱠᱟᱱᱟ, ᱱᱚᱣᱟ ᱵᱟᱦᱟ ᱤᱫᱤ ᱠᱟᱛᱮ ᱥᱮ ᱱᱚᱣᱟ ᱤᱭᱟᱹ ᱨᱮᱭᱟᱜ ᱱᱟᱜᱟᱢ, ᱱᱚᱣᱟ ᱠᱚ ᱟᱹᱠᱤᱱ ᱠᱤᱱ ᱥᱚᱫᱚᱨ ᱠᱮᱜᱼᱟ᱾ ᱚᱠᱟ ᱞᱮᱠᱟᱛᱮ ᱱᱚᱣᱟ ᱵᱟᱦᱟ ᱮᱦᱚᱵ ᱮᱱᱟ, ᱥᱟᱶᱛᱮ ᱚᱱᱟ ᱨᱮᱭᱟᱜ ᱚᱲᱮ ᱚᱯᱟᱛ ᱠᱟᱛᱷᱟ, ᱵᱚᱸᱜᱟ ᱵᱩᱨᱩ ᱨᱮᱭᱟᱜ ᱠᱟᱛᱷᱟ, ᱵᱚᱸᱜᱟ ᱵᱩᱨᱩ ᱠᱚ ᱚᱠᱟ ᱞᱮᱠᱟᱱ ᱫᱟᱲᱮ, ᱩᱱᱠᱩᱣᱟᱜ ᱪᱮᱫ ᱠᱚ ᱠᱟᱹᱢᱤ, ᱱᱚᱣᱟ ᱠᱚᱠᱤᱱ ᱥᱚᱫᱚᱨ ᱠᱮᱜᱼᱟ᱾ ᱱᱚᱣᱟᱛᱮ ᱩᱱᱠᱤᱱ ᱦᱚᱸ ᱟᱹᱰᱤ ᱜᱩᱱᱢᱟᱱ ᱞᱤᱧ ᱥᱟᱨᱦᱟᱣ ᱠᱤᱱᱟ᱾ ᱥᱟᱶᱛᱮ ᱚᱱᱟ ᱞᱟᱦᱟᱨᱮ ᱢᱟᱱᱚᱛᱟᱱ ᱯᱨᱚᱯᱷᱮᱥᱚᱨ ᱨᱟᱢᱚ ᱴᱩᱰᱩ, ᱱᱩᱠᱤᱱ ᱫᱚ ᱢᱟᱲᱟᱝ ᱦᱤᱞᱳᱜᱟᱜ ᱠᱟᱛᱷᱟ ᱠᱤᱱ ᱞᱟᱹᱭ ᱠᱮᱜᱼᱟ, ᱚᱠᱟ ᱞᱮᱠᱟᱛᱮ ᱵᱟᱦᱟ ᱵᱚᱱ ᱮᱦᱚᱵ ᱠᱮᱜᱼᱟ᱾ ᱵᱟᱦᱟ ᱢᱟᱲᱟᱝ ᱦᱤᱞᱳᱜ ᱪᱮᱫ ᱞᱮᱠᱟ ᱵᱚᱸᱜᱟ ᱵᱩᱨᱩ ᱠᱚᱵᱚᱱ ᱩᱢ ᱱᱟᱲᱠᱟ ᱠᱮᱫ ᱠᱚᱣᱟ, ᱚᱠᱟ ᱞᱮᱠᱟᱛᱮ ᱚᱱᱟ ᱠᱚᱨᱮᱱᱟᱜ ᱛᱮᱛᱮᱫ ᱠᱟᱛᱷᱟ, ᱜᱮᱡ ᱜᱩᱨᱤᱡ ᱨᱮᱭᱟᱜ ᱠᱟᱛᱷᱟ, ᱞᱟᱲ ᱞᱟᱢᱟᱜ ᱨᱮᱭᱟᱜ ᱠᱟᱛᱷᱟ, ᱩᱢ ᱟᱹᱨᱩᱵ ᱨᱮᱭᱟᱜ ᱠᱟᱛᱷᱟ, ᱪᱮ ᱵᱚᱸᱜᱟ ᱵᱩᱨᱩ ᱠᱚᱨᱮᱱᱟᱜ ᱥᱟᱱᱟᱢ ᱞᱮᱠᱟᱱ ᱠᱟᱛᱷᱟ ᱥᱟᱶᱛᱮ ᱟᱹᱠᱤᱱ PPT ᱠᱤᱱ ᱛᱮᱭᱟᱨ ᱞᱮᱫ ᱛᱟᱦᱮᱸ ᱠᱟᱱᱟ, ᱚᱱᱟ ᱵᱟᱹᱠᱤᱱ ᱥᱚᱫᱚᱨ ᱫᱟᱲᱮᱭᱟᱫᱼᱟ᱾ ᱚᱱᱟᱨᱮ ᱟᱹᱠᱤᱱ ᱦᱚᱸ ᱫᱩᱠ ᱠᱤᱱ ᱥᱚᱫᱚᱨ ᱟᱠᱟᱫᱼᱟ᱾ ᱥᱟᱶᱛᱮ ᱱᱚᱣᱟ ᱟᱵᱚᱣᱟᱜ ᱡᱟᱦᱟᱸ ᱜᱨᱩᱯ ᱨᱮ ᱠᱤᱱ ᱥᱚᱫᱚᱨ ᱟᱠᱟᱫᱼᱟ, ᱚᱱᱟ ᱟᱯᱮ ᱛᱮᱯᱮ ᱧᱮᱞ ᱫᱟᱲᱮᱭᱟᱜᱼᱟ᱾ ᱚᱱᱟ ᱞᱟᱹᱜᱤᱫ ᱛᱮ ᱩᱱᱠᱤᱱ ᱟᱹᱰᱤ ᱜᱩᱱᱢᱟᱱ ᱥᱟᱨᱦᱟᱣ ᱞᱤᱧ ᱪᱟᱞᱟᱫ ᱠᱤᱱᱟ᱾ ᱢᱩᱪᱟᱹᱫ ᱨᱮ ᱞᱮᱫᱮᱢ ᱢᱟᱨᱰᱤ, ᱚᱱᱟ ᱢᱩᱪᱟᱹᱫ ᱦᱤᱞᱳᱜᱟᱜ ᱡᱟᱦᱟᱸ ᱠᱟᱛᱷᱟ ᱠᱤᱱ ᱫᱚᱦᱚ ᱠᱮᱜᱼᱟ, ᱱᱩᱠᱤᱱ ᱦᱚᱸ ᱟᱹᱰᱤ ᱜᱩᱱᱢᱟᱱ ᱞᱤᱧ ᱥᱟᱨᱦᱟᱣ ᱠᱤᱱᱟ᱾ ᱱᱩᱠᱤᱱ ᱫᱚ ᱟᱹᱰᱤ ᱡᱩᱡᱷᱟᱹᱨᱩ ᱦᱚᱲ ᱠᱟᱱᱟ ᱠᱤᱱ, ᱥᱟᱶᱛᱮ ᱛᱮᱦᱮᱧ ᱡᱟᱦᱟᱸ ᱠᱟᱛᱷᱟ ᱠᱤᱱ ᱫᱚᱦᱚ ᱠᱮᱫ ᱫᱚ ᱥᱮᱨᱮᱧ ᱟᱛᱮ, ᱱᱚᱣᱟ ᱫᱚ ᱟᱹᱰᱤ ᱟᱵᱚ ᱟᱸᱡᱚᱢ ᱠᱚ ᱯᱟᱞᱮᱫ ᱱᱚᱣᱟᱛᱮ ᱟᱹᱰᱤ ᱞᱟᱵᱷ ᱵᱚᱱ ᱧᱟᱢ ᱟᱠᱟᱫᱼᱟ, ᱚᱱᱟ ᱢᱮᱱᱛᱮ ᱞᱮᱫᱮᱢ ᱢᱟᱨᱰᱤ ᱛᱤᱠᱤᱱ ᱦᱚᱸ ᱥᱟᱨᱦᱟᱣ ᱞᱤᱧ ᱮᱢᱟ ᱠᱤᱱᱟ᱾ ᱥᱟᱶᱛᱮ ᱛᱟᱞᱟ ᱴᱩᱰᱩ ᱛᱤᱠᱤᱱ, ᱱᱩᱠᱤᱱ ᱦᱚᱸ ᱱᱚᱜᱼᱚᱭ ᱡᱮ ᱡᱟᱦᱟᱸ ᱛᱤᱱᱟᱹᱜ ᱠᱟᱹᱢᱤ ᱦᱚᱨᱟ ᱪᱟᱞᱟᱣ ᱮᱱᱟ, ᱱᱚᱣᱟ ᱠᱚ ᱟᱹᱠᱤᱱ ᱟᱹᱰᱤ ᱥᱩᱜᱩᱲ ᱛᱮᱠᱤᱱ ᱪᱟᱞᱟᱣ ᱠᱮᱜᱼᱟ, ᱠᱚᱨᱟᱣ ᱠᱮᱜᱼᱟ ᱠᱤᱱ, ᱱᱚᱣᱟ ᱢᱮᱱᱛᱮ ᱩᱱᱠᱤᱱ ᱦᱚᱸ ᱜᱩᱱᱢᱟᱱ ᱥᱟᱨᱦᱟᱣ ᱞᱤᱧ ᱮᱢᱟ ᱠᱤᱱᱟ᱾ ᱥᱟᱶᱛᱮ ᱚᱱᱟ ᱠᱷᱚᱱ ᱵᱟᱹᱲᱛᱤ ᱥᱟᱨᱦᱟᱣ ᱫᱚ ᱡᱟᱦᱟᱸ ᱛᱤᱱᱟᱹᱜ ᱜᱮ ᱟᱸᱡᱚᱢᱤᱭᱟᱹ ᱠᱚ ᱛᱟᱦᱮᱸ ᱠᱟᱱᱟ, ᱩᱱᱠᱩ ᱥᱟᱱᱟᱢ ᱠᱚᱞᱤᱧ ᱥᱟᱨᱦᱟᱣ ᱠᱚᱣᱟ᱾ ᱟᱨ ᱩᱱᱠᱩ ᱥᱟᱨᱦᱟᱣ ᱵᱮᱜᱚᱨ ᱵᱟᱝᱞᱤᱧ ᱦᱟᱹᱯᱤᱫ ᱫᱟᱲᱮᱭᱟᱜ ᱠᱟᱱᱟ᱾ ᱱᱩᱠᱩ ᱩᱱᱟᱹᱜ ᱜᱷᱟᱹᱲᱤᱡ ᱱᱚᱣᱟ ᱠᱟᱛᱷᱟ ᱠᱚ ᱟᱸᱡᱚᱢ ᱟᱠᱟᱫ ᱛᱟᱵᱚᱱᱟ, ᱥᱟᱱᱟᱢ ᱦᱚᱲ ᱠᱚ ᱟᱸᱡᱚᱢ ᱠᱮᱫ ᱛᱟᱵᱚᱱᱟ, ᱚᱱᱟ ᱢᱮᱱᱛᱮ ᱩᱱᱠᱩ ᱥᱟᱱᱟᱢ ᱠᱚᱞᱤᱧ ᱥᱟᱨᱦᱟᱣ ᱠᱚᱣᱟ᱾ ᱥᱟᱶᱛᱮ ᱱᱚᱰᱮ ᱟᱭᱢᱟ ᱜᱟᱱ ᱱᱩᱠᱩ ᱨᱤᱯᱳᱨᱴᱟᱨ ᱠᱚᱦᱚᱸ ᱢᱮᱱᱟᱜ ᱠᱚᱣᱟ, ᱱᱩᱠᱩ ᱦᱚᱸᱞᱤᱧ ᱥᱟᱨᱦᱟᱣ ᱠᱚᱣᱟ᱾ ᱛᱮᱦᱮᱧᱟᱜ ᱡᱟᱦᱟᱸ ᱜᱟᱹᱰᱤ ᱠᱚ ᱵᱟᱭ ᱠᱷᱟᱹᱲ ᱠᱟᱱᱟ᱾ ᱱᱤᱥᱚᱱ ᱵᱟᱹᱵᱩ ᱠᱟᱛᱷᱟ ᱪᱮᱫ ᱞᱮᱠᱟ ᱵᱟᱹᱵᱤᱱ ᱢᱩᱪᱟᱹᱫ? ᱦᱮᱞᱳ᱾ ᱱᱮᱴᱣᱟᱨᱠ ᱛᱮ ᱯᱨᱚᱵᱞᱮᱢ ᱮᱱᱟ ᱛᱟᱵᱮᱱ᱾ ᱦᱮᱞᱳ᱾ ᱦᱳᱭ ᱥᱟᱨ, ᱚᱱᱟ ᱢᱩᱪᱟᱹᱫ ᱵᱟᱝ ᱟᱸᱡᱚᱢ ᱞᱮᱱᱟ ᱛᱚ, ᱠᱟᱹᱡ ᱢᱚᱱᱮᱨᱮ ᱟᱸᱥ ᱛᱟᱦᱮᱸᱭᱮᱱᱟ᱾ ᱦᱳᱭ, ᱦᱳᱭ, ᱚᱱᱟᱜᱤᱧ ᱢᱮᱱᱟ᱾ ᱠᱟᱹᱡ ᱪᱮᱛᱟ ᱯᱨᱚᱵᱞᱮᱢ ᱠᱟᱱᱟ ᱯᱟᱞᱮᱱ, ᱢᱟ ᱡᱟᱦᱟᱸᱭ ᱜᱮ ᱢᱩᱪᱟᱹᱫ ᱠᱟᱜ ᱢᱟ᱾ ᱮᱱᱠᱷᱟᱡ ᱫᱚ ᱛᱮᱦᱮᱧᱤᱡ ᱯᱨᱮᱥᱤᱰᱮᱱᱴ, ᱯᱟᱨᱥᱮᱛ ᱯᱟᱦᱴᱟ ᱠᱷᱚᱱ ᱜᱮ ᱢᱩᱪᱟᱹᱫᱚᱜ ᱢᱟ᱾ ᱡᱟᱠ, ᱥᱟᱨᱦᱟᱣ ᱢᱟ ᱪᱟᱞ ᱠᱮᱫ ᱜᱮᱭᱟᱭ ᱢᱤᱥᱚᱱ ᱵᱟᱹᱵᱩ ᱥᱟᱱᱟᱢ ᱠᱚᱜᱮ᱾ ᱟᱫᱚ ᱤᱧ ᱯᱟᱦᱴᱟ ᱥᱮᱫ ᱠᱷᱚᱱ ᱦᱚᱸ ᱛᱮᱦᱮᱧ ᱡᱟᱦᱟᱸ ᱱᱚᱣᱟ ᱵᱚ ᱥᱟᱯᱲᱟᱣ ᱞᱮᱜᱼᱟ, ᱟᱨ ᱱᱚᱣᱟ ᱠᱟᱹᱢᱤ ᱦᱚᱨᱟ ᱢᱟᱱᱮ ᱟᱹᱰᱤ ᱱᱟᱭᱛᱮ ᱱᱟᱯᱟᱭ ᱛᱮᱵᱚᱱ ᱥᱟᱹᱛ ᱠᱮᱫᱟ᱾ ᱟᱨ ᱥᱟᱶᱛᱮ ᱡᱟᱦᱟᱸ ᱜᱮ ᱡᱟᱦᱟᱸ ᱞᱮᱠᱟ ᱟᱺᱜᱤᱵᱷᱟᱨ ᱵᱚ ᱮᱢᱟᱫ ᱠᱚᱣᱟ, ᱥᱟᱱᱟᱢ ᱠᱚᱜᱮ ᱟᱠᱚᱣᱟᱜ ᱠᱟᱹᱢᱤ ᱱᱟᱯᱟᱭ ᱥᱟᱺᱦᱤᱡ ᱛᱮᱠᱚ ᱛᱚᱨᱟᱣ ᱠᱮᱫᱟ᱾ ᱟᱨ ᱡᱟᱦᱟᱸ ᱤᱫᱤ ᱠᱟᱛᱮ ᱱᱚᱣᱟ ᱯᱩᱨᱵᱤ ᱥᱤᱝᱵᱷᱩᱢ ᱟᱭᱥᱣᱟ ᱵᱨᱟᱧᱪ ᱮ ᱟᱹᱰᱤ ᱢᱟᱱᱮ ᱜᱩᱱ ᱢᱟᱱᱟᱣ ᱥᱟᱨᱦᱟᱣ ᱠᱚᱣᱟᱭ ᱥᱟᱱᱟᱢ ᱠᱚᱜᱮ᱾ ᱟᱨ ᱟᱨᱦᱚᱸ ᱱᱚᱝᱠᱟ ᱜᱮ ᱛᱟᱭᱚᱢ ᱫᱟᱨᱟᱢ ᱱᱚᱝᱠᱟᱱ ᱥᱟᱛᱟᱢ ᱠᱚ ᱟᱹᱜᱩ ᱛᱮᱵᱚ ᱦᱤᱡᱩᱜᱼᱟ᱾ ᱟᱨ ᱟᱥᱟᱭᱟᱞᱤᱧ ᱱᱚᱝᱠᱟᱱᱟᱜ ᱠᱟᱹᱢᱤ ᱦᱚᱨᱟ ᱨᱮ ᱥᱟᱱᱟᱢ ᱠᱚᱣᱟᱜ ᱜᱮ ᱜᱚᱲᱚ ᱛᱟᱦᱮᱱᱟ ᱢᱮᱱᱛᱮ᱾ ᱦᱮᱸ, ᱟᱫᱚ ᱚᱱᱟᱛᱮ ᱟᱨᱦᱚᱸ ᱥᱟᱱᱟᱢ ᱠᱚᱜᱮ ᱡᱟᱦᱟᱸᱭ ᱠᱚᱣᱟᱜ ᱡᱩᱫᱤ ᱱᱚᱰᱮ ᱡᱩᱲᱟᱹᱣ ᱟᱠᱟᱱᱟ ᱵᱚᱱ, ᱧᱩᱛᱩᱢ ᱠᱚ ᱵᱟᱝ ᱞᱟᱹᱭ ᱟᱠᱟᱱᱟ, ᱟᱨ ᱮᱱᱛᱮ ᱨᱮᱦᱚᱸ ᱱᱚᱣᱟ ᱠᱟᱹᱢᱤ ᱦᱚᱨᱟ ᱨᱮᱵᱚᱱ ᱥᱮᱞᱮᱫ ᱟᱠᱟᱱᱟ, ᱮᱱᱠᱷᱟᱱ ᱫᱚᱦᱲᱟ ᱛᱮ ᱟᱹᱰᱤ ᱟᱹᱰᱤ ᱞᱤᱧ ᱥᱟᱨᱦᱟᱣ ᱵᱚᱱᱟ᱾ ᱟᱨ ᱱᱤᱭᱟᱹ ᱢᱮᱱ ᱠᱟᱛᱮ ᱱᱟᱜ ᱠᱟᱛᱷᱟ ᱞᱤᱧ ᱢᱩᱪᱟᱹᱫᱮᱜᱼᱟ᱾ ᱟᱨ ᱢᱟ ᱫᱚᱦᱲᱟ ᱛᱮ ᱡᱚᱦᱟᱨ᱾ ᱟᱢ ᱦᱚᱸ ᱥᱟᱨ ᱡᱚᱦᱟᱨ᱾ ᱦᱮᱸ, ᱡᱚᱦᱟᱨ ᱜᱮ ᱥᱟᱨ᱾ ᱟᱨ ᱱᱤᱥᱚᱱ ᱵᱟᱹᱵᱩ ᱦᱚᱸ ᱡᱚᱲᱟᱣ ᱮᱱᱟ, ᱴᱮᱠᱱᱤᱠᱮᱞ ᱯᱨᱚᱵᱞᱮᱢ ᱠᱚ ᱯᱟᱞᱮ ᱛᱟᱦᱮᱸ ᱠᱟᱱᱟ᱾ ᱦᱳᱭ, ᱟᱹᱰᱤ ᱫᱩᱠ ᱨᱮᱭᱟᱜ ᱠᱟᱛᱷᱟ, ᱤᱧᱟᱹᱜ ᱵᱮᱴᱨᱤ ᱦᱚᱸ ᱪᱟᱵᱟ ᱩᱛᱟᱹᱨ ᱮᱱᱟ, ᱚᱱᱟ ᱥᱟᱶ ᱥᱟᱶ ᱛᱮᱜᱮ ᱥᱟᱨᱦᱟᱣ᱾ ᱟᱨ ᱤᱧᱟᱹᱜ ᱦᱚᱸ ᱛᱟᱭᱱᱚᱢ ᱛᱤᱧ ᱪᱟᱵᱟ ᱩᱛᱟᱹᱨ ᱮᱱᱟ᱾ ᱛᱟᱭᱱᱚᱢ ᱛᱤᱧ ᱴᱨᱟᱭ ᱞᱮᱜᱟ ᱠᱮᱜᱼᱟ, ᱯᱤᱯᱤᱴᱤ ᱦᱚᱸ ᱱᱮᱴᱣᱟᱨᱠ ᱯᱨᱚᱵᱞᱮᱢ ᱛᱤᱧ ᱛᱟᱦᱮᱸᱭᱮᱱᱟ᱾ ᱟᱥᱚᱞ ᱨᱮ ᱩᱱᱟᱹᱜ ᱜᱷᱟᱹᱲᱤᱠ ᱤᱧ ᱛᱟᱦᱮᱸ ᱠᱟᱱᱟ ᱥᱮ, ᱦᱟᱱᱮ 10 ᱵᱟᱡᱮ ᱠᱷᱚᱱᱟᱜ ᱤᱧ ᱛᱟᱦᱮᱸ ᱠᱟᱱᱟ, ᱥᱮᱛᱟᱜ 10 ᱵᱟᱡᱮ ᱠᱷᱚᱱᱟᱜ᱾ ᱮᱱᱠᱷᱟᱱ ᱰᱮᱴᱟ ᱛᱤᱧ ᱟᱹᱰᱤ ᱠᱚᱢ ᱛᱟᱦᱮᱸ ᱠᱟᱱᱟ᱾ ᱱᱤᱛᱚᱝ ᱟᱨ ᱚᱱᱟ ᱵᱷᱟᱣᱪᱟᱨ ᱯᱮᱨᱮᱡ ᱠᱟᱛᱮ ᱱᱤᱛᱚᱝ ᱫᱚᱦᱲᱟᱧ ᱡᱚᱭᱮᱱ ᱟᱠᱟᱫᱼᱟ᱾ ᱥᱟᱨ, ᱚᱱᱟ ᱡᱟᱦᱟᱸ ᱥᱠᱨᱤᱱ ᱥᱮᱭᱟᱨ ᱵᱤᱱ ᱢᱮᱱᱮᱫᱼᱟ, ᱚᱱᱟ ᱫᱚ ᱪᱮᱫ ᱞᱮᱠᱟ ᱜᱨᱩᱯ ᱨᱮᱵᱤᱱ ᱰᱟᱞᱟᱣ ᱟᱠᱟᱫᱼᱟ ᱥᱮ? ᱜᱨᱩᱯ ᱨᱮ ᱮᱢ ᱟᱠᱟᱱᱟ, ᱜᱨᱩᱯ ᱨᱮ᱾ ᱟᱫᱚ ᱚᱸᱰᱮ ᱫᱚ ᱱᱟᱦᱟᱜ ᱨᱚᱲ ᱫᱚ ᱵᱟᱹᱱᱩᱜ ᱟᱱᱟᱝ᱾ ᱦᱳᱭ, ᱚᱱᱟ ᱧᱮᱞ ᱛᱚ ᱜᱟᱱᱚᱜᱼᱟ? ᱦᱮᱸ, ᱧᱮᱞ ᱫᱚ ᱜᱟᱱᱚᱜᱼᱟ᱾ ᱦᱮᱸ ᱥᱟᱨ, ᱟᱹᱰᱤ ᱟᱹᱰᱤ ᱥᱟᱨᱦᱟᱣ᱾ ᱟᱪᱪᱷᱟ, ᱯᱟᱞᱮᱱ ᱛᱮᱦᱮᱧᱟᱜ ᱯᱨᱳᱜᱨᱟᱢ ᱫᱚ, ᱛᱮᱦᱮᱧᱟᱜ ᱟᱠᱷᱲᱟ ᱫᱚ ᱯᱟᱞᱮ ᱱᱚᱰᱮ ᱜᱮᱵᱚᱱ ᱢᱩᱪᱟᱹᱫᱮᱜᱼᱟ ᱥᱮ ᱪᱮᱫ ᱞᱮᱠᱟ? ᱦᱳᱭ, ᱢᱩᱪᱟᱹᱫ᱾ ᱥᱟᱨᱦᱟᱣ ᱢᱟᱧ ᱥᱟᱨᱦᱟᱣ ᱯᱩᱨᱟᱹᱣ ᱠᱮᱫ ᱯᱮᱜᱮᱭᱟ, ᱢᱩᱪᱟᱹᱫ ᱫᱚ ᱵᱟᱹᱧ ᱢᱩᱪᱟᱹᱫ ᱫᱟᱲᱮᱭᱟᱜ ᱱᱟ᱾ ᱟᱨ ᱵᱟᱝ ᱜᱮ, ᱛᱷᱚᱲᱟ ᱚᱱᱛᱮ ᱦᱟᱸᱜ ᱟᱹᱞᱤᱧ ᱞᱤᱧ ᱤᱭᱟᱹ ᱠᱮᱜᱼᱟ᱾ ᱟᱪᱪᱷᱟ, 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 ᱴᱷᱤᱠ, ᱴᱷᱤᱠ᱾ ᱚᱱᱛᱮ ᱟᱹᱞᱤᱧ ᱴᱷᱤᱠ ᱪᱮᱫ ᱪᱚ ᱜᱚᱲᱵᱚᱲ ᱮᱱᱟ ᱦᱟᱸᱜ᱾ ᱦᱮᱸ᱾ ᱦᱮᱸ᱾ ᱚᱱᱟ ᱫᱚ ᱦᱚᱨᱚᱵᱚᱨᱚ ᱫᱷᱟᱨᱟᱧ ᱥᱟᱨᱦᱟᱣᱮᱫ ᱯᱮᱭᱟ ᱢᱚᱱᱮ ᱫᱚ, ᱟᱨ ᱮᱠᱫᱚᱢ ᱪᱟᱵᱟ ᱩᱛᱟᱹᱨ ᱮᱱᱟ᱾ ᱚᱱᱮ ᱞᱮ ᱴᱷᱤᱠᱟᱹᱭᱮᱫ ᱜᱮᱭᱟ, ᱢᱟᱱᱮ ᱯᱷᱳᱴᱳ ᱧᱮᱞᱚᱜ ᱠᱟᱱᱟ, ᱨᱚᱲ ᱵᱟᱭ ᱨᱚᱲᱮᱫᱼᱟ, ᱮᱱᱠᱷᱟᱱ ᱢᱟᱱᱮ ᱦᱟᱸᱜ ᱪᱮᱫ ᱪᱚᱝ ᱚᱥᱩᱵᱤᱫᱷᱟ ᱮᱱ ᱜᱮᱭᱟ᱾ ᱟᱫᱚ ᱚᱱᱠᱟ ᱛᱮᱫᱚ ᱢᱩᱪᱟᱹᱫ ᱠᱮᱜᱼᱟ ᱵᱚᱱ, ᱢᱩᱪᱟᱹᱫ ᱫᱚ᱾ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ᱾ ᱟᱢᱟᱜ ᱴᱟᱜ ᱜᱮ ᱵᱟᱹᱧ ᱟᱸᱡᱚᱢ ᱫᱟᱲᱮᱭᱟᱫᱟ, ᱰᱟᱴᱟ ᱯᱮᱨᱮᱡ ᱠᱟᱛᱮ ᱨᱮᱱᱩᱣᱟᱞ ᱨᱩᱣᱟᱹᱲ ᱛᱮᱧ ᱥᱚᱢᱚᱭ ᱞᱟᱜᱟᱣ ᱠᱮᱜᱼᱟ᱾ ᱚᱠᱟᱛᱮ ᱠᱚ ᱞᱮᱯᱷᱴ ᱦᱩᱭᱩᱜᱼᱟ ᱱᱚᱰᱮ? ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱡᱚᱦᱟᱨ᱾ ᱦᱮᱸ, ᱡᱚᱦᱟᱨ, ᱡᱚᱦᱟᱨ, ᱡᱚᱦᱟᱨ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱦᱚᱲ 81 ᱡᱚᱱ ᱜᱟᱱ ᱵᱚᱱ ᱛᱟᱦᱮᱸ ᱠᱟᱱᱟ, ᱚᱱᱟ ᱯᱚᱨᱮ ᱠᱟᱹᱡ ᱠᱟᱹᱡ ᱛᱮᱵᱚᱱ ᱠᱚᱢ ᱤᱫᱤᱭᱮᱱᱟ᱾ 90 ᱮᱵᱚᱵᱷ᱾ 90 ᱮᱵᱚᱵᱷ᱾ ᱟᱨᱚ ᱤᱭᱩᱴᱤᱭᱩᱵ ᱨᱮᱦᱚᱸ ᱠᱚ ᱛᱟᱦᱮᱸ ᱞᱮᱱ ᱜᱮᱭᱟ ᱟᱹᱰᱤ ᱦᱚᱲ᱾ ᱟᱪᱪᱷᱟ, ᱦᱮᱸ, ᱩᱱᱠᱩ ᱫᱚ ᱱᱟᱦᱟᱜ ᱵᱟᱝ ᱧᱮᱞ ᱦᱩᱭ ᱞᱮᱱᱟ᱾ ᱪᱚᱞᱚ, ᱴᱷᱤᱠ ᱜᱮᱭᱟ, ᱟᱵᱚ ᱛᱮᱜᱮ ᱵᱚᱱ ᱞᱟᱹᱭᱟ ᱱᱚᱣᱟ ᱯᱨᱳᱜᱨᱟᱢ ᱫᱚ ᱥᱚᱯᱷᱚᱞ ᱟᱠᱟᱱᱟ, ᱦᱚᱲ ᱫᱚ ᱱᱟᱦᱟᱜ ᱠᱚ ᱞᱟᱹᱭᱟ ᱥᱮ ᱵᱟᱝ᱾ ᱦᱳᱭ, ᱴᱷᱤᱠ ᱜᱮᱭᱟ, ᱦᱚᱲ ᱜᱮ ᱱᱟᱦᱟᱜ ᱠᱚ ᱞᱟᱹᱭ ᱟᱵᱚᱱ ᱜᱮᱭᱟ᱾ ᱵᱩᱜᱤ ᱵᱟᱹᱲᱤᱡ ᱡᱟᱦᱟᱸ᱾ ᱴᱷᱤᱠ ᱜᱮᱭᱟ, ᱢᱟ ᱛᱚᱵᱮ᱾ ᱴᱷᱤᱠ ᱜᱮᱭᱟ ᱛᱟᱦᱚᱞᱮ, ᱦᱮᱸ᱾ ᱦᱮᱸ, ᱢᱟ, ᱢᱟ, ᱥᱤᱸᱜᱟᱹᱲ ᱡᱚᱦᱟᱨ᱾ ᱡᱚᱦᱟᱨ᱾ ᱴᱷᱤᱠ ᱜᱮᱭᱟ ᱛᱚᱵᱮ᱾